ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱚᱣᱟ ᱜᱟᱢᱟᱢ ᱨᱮᱱᱟᱜ ᱢᱩᱪᱟᱹᱫ ᱯᱟᱴ ᱠᱟᱱᱟ, ᱦᱮᱸ ᱥᱮ᱾ ᱟᱨ ᱱᱚᱣᱟ ᱞᱮᱠᱟ ᱛᱮᱜᱮ ᱱᱚᱣᱟ ᱜᱟᱢᱟᱢ ᱨᱮᱱᱟᱜ ᱢᱩᱪᱟᱹᱫ ᱯᱟᱴ ᱵᱚᱱ ᱯᱟᱲᱟᱜᱼᱟ᱾ ᱟᱨ ᱚᱱᱟ ᱞᱮᱠᱟᱛᱮ ᱱᱚᱣᱟ ᱠᱷᱚᱱ ᱡᱟᱦᱟᱸ ᱞᱮᱠᱟᱱᱟᱜ ᱠᱩᱠᱞᱤ ᱠᱚᱫᱚ ᱞᱟᱦᱟᱛᱮ ᱡᱟᱦᱟᱸ ᱞᱮᱠᱟ ᱵᱚᱱ ᱜᱟᱞᱢᱟᱨᱟᱣ ᱠᱟᱫᱟ, ᱛᱚ ᱛᱮᱦᱮᱧ ᱦᱚᱸ ᱚᱱᱠᱟ ᱜᱮ ᱜᱟᱞᱢᱟᱨᱟᱣ ᱟᱵᱚᱱ ᱠᱩᱠᱞᱤ ᱛᱮᱞᱟ, ᱦᱮᱸ ᱥᱮ᱾ ᱱᱚᱰᱮ ᱡᱟᱦᱟᱸ ᱠᱚ ᱠᱩᱠᱞᱤ ᱠᱚ ᱦᱩᱭᱩᱜ ᱠᱟᱱᱟ, ᱡᱟᱦᱟᱸ ᱠᱚ ᱞᱟᱹᱭ ᱦᱩᱭᱩᱜ ᱠᱟᱱᱟ, ᱢᱮᱱᱫᱚ ᱱᱳᱴ ᱫᱚᱦᱚ ᱨᱮᱱᱟᱜ, ᱛᱚ ᱚᱱᱠᱟ ᱜᱮ ᱛᱮᱦᱮᱧ ᱦᱚᱸ ᱯᱟᱲᱦᱟᱣ ᱢᱩᱪᱟᱹᱫ ᱟᱵᱚᱱ᱾ ᱚᱱᱟ ᱞᱮᱠᱟᱛᱮ ᱤᱱᱟᱹ ᱯᱚᱨᱮ ᱯᱚᱨᱚᱵᱚᱨᱛᱤ ᱨᱮ ᱡᱟᱦᱟᱸ ᱜᱟᱢᱟᱢ ᱥᱮ ᱢᱮᱱᱟᱜ ᱟᱠᱟᱫᱟ ᱥᱮ ᱡᱟᱦᱟᱱᱟᱜ ᱜᱮ ᱜᱟᱭᱟᱱ, ᱛᱚ ᱚᱱᱟ ᱵᱚᱱ ᱯᱟᱲᱦᱟᱜᱼᱟ᱾ ᱛᱚ ᱦᱚᱞᱟ ᱡᱟᱦᱟᱸ ᱯᱟᱲᱦᱟᱣ ᱦᱩᱭ ᱞᱮᱱᱟ 93 ᱯᱟᱛᱟ ᱫᱷᱟᱹᱨᱤᱡ, ᱛᱚ ᱡᱟᱭᱦᱳᱠ ᱞᱟᱦᱟ ᱛᱟᱭᱚᱢᱚᱜ ᱠᱟᱱ ᱨᱮᱦᱚᱸ ᱠᱟᱹᱴᱤᱡ ᱧᱮᱞ ᱛᱟᱵᱚᱱ ᱯᱮ, ᱦᱮᱸ ᱥᱮ᱾ ᱛᱚ ᱢᱚᱱᱮ ᱦᱩᱭᱩᱜ ᱠᱟᱱᱟ ᱩᱱᱟᱹᱜ ᱫᱷᱟᱹᱨᱤᱡ ᱜᱮ ᱧᱮᱞ ᱦᱩᱭ ᱞᱮᱱ ᱛᱟᱦᱮᱸ ᱠᱟᱱᱟ, 93᱾ ᱛᱮᱦᱮᱧ ᱫᱚ ᱛᱟᱨᱯᱚᱨᱮ ᱠᱷᱚᱱ ᱵᱚᱱ ᱯᱟᱲᱦᱟᱜᱼᱟ, ᱡᱟᱦᱟᱸ ᱫᱚ ᱱᱚᱰᱮ ᱧᱮᱞᱚᱜ ᱠᱟᱱᱟ ᱡᱮ 94 ᱯᱟᱛᱟ, ᱦᱮᱸ ᱥᱮ᱾ ᱛᱚ ᱡᱟᱦᱟᱸ ᱫᱚ ᱥᱚᱵᱟ ᱱᱤᱛᱚᱜ ᱡᱟᱦᱟᱸ ᱨᱮ ᱢᱮᱱᱟᱭ ᱠᱟᱫᱮᱭᱟ ᱡᱟᱦᱟᱸᱭ ᱴᱷᱮᱱ ᱱᱟᱢᱟᱞ ᱫᱤᱥᱚᱢ ᱨᱮ, ᱩᱱᱤ ᱫᱚ ᱞᱚᱠᱠᱷᱤ, ᱮᱵᱚᱝ ᱩᱱᱤ ᱥᱟᱶᱛᱮ ᱚᱠᱟ ᱞᱮᱠᱟ ᱜᱟᱯᱟᱞᱢᱟᱨᱟᱣ ᱥᱮ ᱩᱱᱠᱤᱱᱟᱜ ᱢᱤᱫ ᱛᱮ ᱛᱟᱦᱮᱸ ᱨᱮᱱᱟᱜ ᱡᱟᱦᱟᱸ ᱜᱷᱚᱴᱚᱱᱟ ᱠᱚ ᱜᱷᱚᱴᱟᱜ ᱠᱟᱱᱟ, ᱩᱱ ᱚᱠᱛᱚ ᱚᱸᱰᱮ ᱵᱚᱱ ᱧᱮᱞᱟ ᱡᱮ ᱪᱮᱫ ᱪᱤᱠᱟᱹ ᱠᱟᱱᱟ ᱮᱵᱚᱝ ᱛᱟᱭᱚᱢ ᱵᱚᱨᱛᱤ ᱨᱮ ᱪᱤᱠᱟᱹᱜ ᱠᱟᱱᱟ, ᱡᱮ ᱚᱠᱟ ᱞᱮᱠᱟᱛᱮ ᱟᱡ ᱪᱤᱠᱟᱹᱭᱮᱫᱟᱭ, ᱟᱭᱟᱜ ᱡᱤᱭᱚᱱ ᱨᱮᱱᱟᱜ ᱡᱟᱦᱟᱸ ᱢᱩᱪᱟᱹᱫ ᱥᱮ ᱱᱚᱣᱟ ᱜᱟᱢᱟᱢ ᱨᱮᱱᱟᱜ ᱡᱟᱦᱟᱸ ᱢᱩᱪᱟᱹᱫ ᱡᱟᱦᱟᱸ ᱨᱮ, ᱚᱱᱟ ᱵᱚᱱ ᱱᱚᱰᱮ ᱵᱚᱱ ᱧᱮᱞ ᱞᱟᱹᱜᱤᱫ, ᱛᱟᱦᱚᱞᱮ ᱱᱚᱰᱮ ᱯᱟᱲᱦᱟᱣ ᱵᱚᱱ ᱮᱛᱚᱦᱚᱵ ᱞᱟᱹᱜᱤᱫ᱾ ᱛᱚ ᱱᱚᱰᱮ ᱠᱷᱚᱱᱟᱜ ᱜᱮ, 94 ᱯᱟᱛᱟ ᱠᱷᱚᱱᱟᱜ᱾ ᱛᱚ ᱱᱚᱰᱮ ᱫᱟᱭ, ᱥᱳᱵᱷᱟ ᱞᱩᱠᱷᱤᱭᱟᱜ ᱠᱟᱛᱷᱟ ᱟᱸᱡᱚᱢ ᱠᱟᱛᱮ ᱨᱟᱨᱟᱜ ᱥᱟᱱᱟ ᱠᱮᱫᱮᱭᱟ, ᱡᱟᱦᱟᱸ ᱫᱚ ᱟᱹᱠᱤᱱ ᱧᱤᱫᱟᱹ ᱵᱮᱲᱟ ᱠᱤᱱ ᱜᱤᱛᱤᱡ ᱢᱟᱲᱟᱝ ᱨᱮᱠᱤᱱ ᱪᱤᱠᱟᱹᱭᱮᱫ ᱠᱟᱱᱟ, ᱜᱟᱞᱢᱟᱨᱟᱣᱮᱫ ᱛᱟᱦᱮᱸ ᱠᱟᱱᱟ᱾ ᱛᱚ ᱡᱟᱦᱟᱸ ᱫᱚ ᱞᱟᱹᱭᱫᱟᱭ, ᱨᱟᱨᱟᱜ ᱥᱟᱱᱟ ᱠᱮᱫᱮᱭᱟ, ᱵᱟᱹᱭ ᱵᱟᱹᱭᱛᱮ ᱢᱟᱹᱦᱤᱨ ᱢᱟᱪᱷᱟᱭ ᱢᱮᱱᱟ, ᱫᱟᱹᱭ, ᱱᱤᱛᱚᱜ ᱱᱚᱣᱟ ᱫᱷᱟᱹᱨᱛᱤ ᱨᱮ ᱟᱢ ᱵᱮᱜᱚᱨ ᱤᱧ ᱨᱮᱱ ᱚᱠᱚᱭ ᱢᱮᱱᱟᱭᱟ? ᱟᱢ ᱟᱨ ᱠᱟᱛᱮ ᱯᱷᱳᱱ ᱨᱮᱱᱟᱜ ᱢᱮᱛᱟᱭᱟ ᱢᱟ᱾ ᱯᱷᱳᱱᱟᱹᱧᱟᱹ, ᱪᱟᱞᱟᱜ ᱢᱮ ᱫᱚ᱾ ᱛᱚ ᱡᱟᱦᱟᱸ ᱵᱚᱱ ᱞᱟᱹᱭᱮᱫ ᱛᱟᱦᱮᱸ ᱠᱟᱱᱟ ᱡᱮ ᱤᱧ ᱢᱤᱫ ᱮᱸᱜᱟᱛ ᱟᱜ ᱠᱩᱠᱷᱤ ᱨᱮ ᱵᱟᱞᱟᱝ ᱡᱚᱱᱚᱢ ᱟᱠᱟᱱ ᱨᱮᱦᱚᱸ ᱟᱢᱟᱜ ᱫᱩᱞᱟᱹᱲ ᱪᱟᱛᱚᱢ ᱩᱢᱩᱞ ᱨᱮ ᱡᱤᱣᱤ ᱦᱚᱲᱢᱚ ᱛᱤᱱᱟᱹᱜ ᱨᱮᱭᱟᱲ ᱟᱨ ᱱᱟᱯᱟᱭᱤᱧ ᱵᱩᱡᱽ ᱮᱫᱟ, ᱚᱱᱟ ᱫᱚ ᱪᱤᱠᱟᱹᱛᱤᱧ ᱵᱩᱡᱷᱟᱹᱣ ᱦᱚᱪᱚ ᱢᱮᱭᱟ? ᱡᱟᱦᱟᱸ ᱫᱚ ᱱᱚᱣᱟ ᱪᱮᱫ ᱮ ᱞᱟᱹᱭᱮᱫ ᱠᱟᱱᱟ, ᱡᱮ ᱥᱚᱵᱷᱟᱭ ᱞᱟᱹᱭᱮᱫ ᱠᱟᱱᱟ, ᱦᱮᱸ ᱥᱮ? ᱛᱚ ᱞᱚᱠᱠᱷᱤ ᱢᱮᱛᱟᱭ ᱠᱟᱱᱟᱭ ᱡᱮ ᱱᱚᱝᱠᱟ, ᱡᱮ ᱟᱢ ᱴᱷᱮᱱ ᱛᱟᱦᱮᱸ ᱠᱟᱛᱮ ᱡᱟᱦᱟᱸ ᱤᱧ ᱢᱤᱫᱴᱟᱝ ᱱᱟᱯᱟᱭ, ᱦᱮᱸ ᱥᱮ, ᱱᱟᱯᱟᱭᱤᱧ ᱵᱩᱡᱷᱟᱹᱣ ᱮᱫᱟ, ᱚᱱᱟ ᱪᱤᱠᱟᱹᱧ ᱵᱩᱡᱷᱟᱹᱣ ᱦᱚᱪᱚ ᱢᱮᱭᱟ? ᱱᱚᱣᱟ ᱨᱤᱱ ᱫᱚ ᱦᱟᱞᱟᱭᱟᱹᱧ ᱪᱤᱠᱟᱹᱛᱮ? ᱤᱧ ᱨᱮᱱ ᱟᱭᱳᱼᱵᱟᱵᱟ, ᱫᱟᱹᱭ ᱫᱟᱫᱟ ᱛᱟᱠᱚ ᱠᱷᱚᱱ ᱦᱩᱰᱤᱧ ᱤᱧ ᱢᱚᱱᱮ ᱢᱮᱭᱟ ᱪᱤᱠᱟᱹᱛᱮ? ᱦᱮᱸᱥᱮ? ᱡᱟᱦᱟᱸᱭᱟᱜ ᱢᱚᱱᱮ ᱡᱤᱣᱤ ᱢᱟᱨᱟᱝᱟ, ᱩᱱᱤ ᱫᱚ ᱚᱠᱚᱭ ᱠᱷᱚᱱᱟᱜ ᱦᱚᱸ ᱦᱩᱰᱤᱧ ᱦᱚᱸᱭ ᱦᱩᱰᱤᱧ ᱫᱟᱲᱮᱭᱟᱜᱼᱟ᱾ ᱠᱟᱛᱷᱟ ᱠᱚ ᱢᱮᱱᱟ, ᱢᱮᱱ ᱢᱮᱱ ᱛᱮᱜᱮ ᱥᱚᱵᱷᱟᱣᱟᱜ ᱨᱟᱦᱟ ᱦᱟᱢᱟᱞ ᱮᱱᱟ, ᱢᱮᱫ ᱫᱟᱜ ᱞᱤᱸᱜᱤᱭᱮᱱᱟ᱾ ᱛᱮ ᱰᱤᱵᱟᱹ ᱟᱞᱚ ᱧᱩᱨᱩ ᱧᱩᱨᱩ ᱡᱩᱞᱩᱜ ᱠᱟᱱ ᱛᱟᱦᱮᱸ ᱠᱟᱱᱟ᱾ ᱚᱠᱚᱭᱟᱜ ᱢᱩᱴᱷᱟᱹᱱ ᱦᱚᱸ ᱵᱟᱝᱠᱤᱱ ᱧᱮᱞ ᱧᱟᱢ ᱞᱮᱫᱟ᱾ ᱢᱮᱱᱠᱷᱟᱱ ᱵᱟᱱᱟ ᱦᱚᱲ ᱜᱮ ᱵᱟᱱᱟ ᱦᱚᱲᱟᱜ ᱚᱱᱛᱚᱨ ᱜᱟᱹᱦᱤᱨ ᱫᱚᱠᱤᱱ ᱧᱮᱞ ᱧᱟᱢᱮᱫ ᱛᱟᱦᱮᱸ ᱠᱟᱱᱟ᱾ ᱵᱟᱱᱟ ᱦᱚᱲᱟᱜ ᱢᱚᱱᱮ ᱡᱤᱣᱤ ᱜᱮ ᱛᱮᱦᱮᱧ ᱫᱚ ᱵᱤᱠᱞᱟᱹᱣ ᱟᱠᱟᱱᱟ᱾ ᱢᱤᱫ ᱜᱷᱟᱹᱲᱤᱡ ᱛᱟᱭᱚᱢ ᱞᱩᱠᱷᱤᱭ ᱢᱮᱱᱟ, "ᱢᱟᱹᱭ, ᱱᱚᱣᱟ ᱱᱟᱢᱟᱞ ᱨᱮ ᱦᱮᱡ ᱠᱟᱛᱮ ᱤᱧᱟᱹᱜ ᱦᱚᱸ ᱱᱟᱯᱟᱭ ᱛᱮ ᱵᱟᱧᱪᱟᱜ ᱤᱧ ᱨᱤᱠᱟᱹ ᱞᱮᱫᱟ, ᱢᱮᱱᱠᱷᱟᱱ ᱵᱟᱹᱧ ᱫᱟᱲᱮ ᱠᱟᱣᱫᱟ᱾ ᱠᱚᱲᱟ ᱦᱚᱯᱚᱱᱟᱜ ᱞᱟᱞᱚᱪ ᱥᱮᱸᱜᱮᱞ ᱨᱮᱧ ᱫᱚᱱ ᱪᱟᱰᱚ ᱟᱠᱟᱱᱟ᱾ ᱵᱟᱹᱧ ᱵᱩᱡᱷᱟᱹᱣ ᱫᱟᱲᱮᱭᱟᱫ ᱛᱟᱦᱮᱸᱫ, ᱦᱮᱸ, ᱱᱚᱣᱟ ᱨᱮᱭᱟᱜ ᱢᱩᱪᱟᱹᱫ ᱫᱚ ᱚᱠᱟᱨᱮ?" ᱱᱤᱛᱚᱜ ᱡᱤᱭᱚᱱ ᱨᱮᱭᱟᱜ ᱛᱟᱨᱟᱥᱤᱧ ᱵᱮᱲᱟ ᱟᱠᱟᱫ ᱵᱮᱲᱟ, ᱚᱱᱟ ᱠᱚ ᱦᱤᱥᱟᱹᱵ ᱞᱮᱠᱷᱟᱱ ᱦᱤᱥᱟᱹᱵ ᱫᱚ ᱵᱟᱝ ᱯᱟᱱᱛᱮ ᱧᱟᱢᱚᱜᱼᱟ, ᱵᱟᱝ ᱧᱟᱢᱚᱜᱼᱟ, ᱵᱟᱢ ᱧᱟᱢ ᱨᱮᱭᱟᱜ ᱥᱮᱸᱜᱮᱞ ᱱᱤᱛ ᱦᱚᱸ ᱪᱤᱠᱟᱹᱜᱼᱟ, ᱡᱩᱞᱩᱜ ᱠᱟᱱᱟ᱾ ᱛᱚ ᱡᱟᱦᱟᱸ ᱫᱚ ᱱᱚᱰᱮ ᱥᱚᱵᱷᱟ ᱟᱨ ᱞᱩᱠᱷᱤᱭᱟᱹ ᱠᱤᱱ ᱜᱟᱞᱢᱟᱨᱟᱣᱮᱫ ᱠᱟᱱᱟ, ᱡᱟᱦᱟᱸ ᱫᱚ ᱟᱹᱠᱤᱱᱟᱜ ᱡᱤᱭᱚᱱ ᱨᱮᱱᱟᱜ ᱠᱟᱛᱷᱟ ᱠᱚᱠᱤᱱ ᱛᱩᱞᱟᱹ ᱡᱚᱠᱷᱟᱭᱮᱫ ᱠᱟᱱᱟ ᱥᱮ ᱠᱤᱱ ᱦᱤᱥᱟᱹᱵᱮᱫ ᱠᱟᱱᱟ᱾ ᱡᱟᱦᱟᱸ ᱩᱫᱽᱫᱮᱥᱥᱚ ᱠᱟᱛᱮ ᱞᱩᱠᱷᱤ ᱫᱚ ᱠᱤᱱᱛᱩ ᱱᱚᱣᱟ ᱱᱟᱢᱟᱞ ᱫᱤᱥᱚᱢ ᱛᱮ ᱦᱮᱡ ᱞᱮᱱᱟ, ᱠᱤᱱᱛᱩ ᱱᱟᱯᱟᱭ ᱛᱮ ᱡᱤᱭᱚᱱᱮ ᱠᱷᱟᱸᱰᱟᱣᱟ, ᱢᱮᱱᱟᱭ, ᱠᱷᱟᱸᱰᱟᱣᱟᱭ ᱢᱮᱱᱛᱮ, ᱢᱮᱱᱠᱷᱟᱱ ᱱᱚᱰᱮ ᱠᱤᱱᱛᱩ ᱵᱟᱝ ᱮ ᱫᱟᱲᱮ ᱠᱟᱣᱫᱟ᱾ ᱡᱟᱦᱟᱸ ᱫᱚ ᱱᱚᱰᱮ ᱵᱚᱱ ᱧᱮᱞᱮᱫ ᱠᱚᱣᱟ ᱡᱮ ᱪᱚᱨᱚᱱ ᱦᱮᱡ ᱟᱠᱟᱱᱟᱭ, ᱢᱟᱱᱮ ᱡᱟᱦᱟᱸ ᱫᱚ ᱪᱚᱴᱟ ᱧᱩᱛ ᱟᱠᱟᱨ ᱛᱮ, ᱡᱟᱦᱟᱸ ᱫᱚ ᱟᱨᱚ ᱡᱟᱦᱟᱸ ᱴᱷᱮᱱ ᱞᱩᱠᱷᱤ ᱟᱡᱤᱡ ᱡᱟᱦᱟᱸᱭ ᱠᱤᱥᱟᱹᱬ ᱴᱷᱮᱱᱮ ᱠᱟᱹᱢᱤ ᱛᱟᱦᱮᱸ ᱠᱟᱱᱟ, ᱩᱱᱤ ᱠᱤᱥᱟᱹᱬ ᱴᱷᱮᱱ ᱡᱟᱦᱟᱸ ᱫᱚ ᱧᱮᱞᱚᱜ ᱠᱟᱱᱟ ᱡᱮ ᱩᱱᱤ ᱡᱟᱦᱟᱸᱭ ᱠᱤᱥᱟᱹᱬ ᱢᱤᱫᱴᱟᱝ ᱢᱩᱱᱤᱥ ᱢᱮᱱᱟᱭ ᱠᱟᱫᱮᱭᱟ, ᱩᱱᱤ ᱦᱚᱸ ᱠᱤᱱᱛᱩ ᱥᱚᱵᱷᱟ ᱧᱮᱞ ᱛᱮ ᱠᱤᱱᱛᱩ ᱡᱟᱦᱟᱸ ᱨᱮᱫᱚ ᱞᱳᱵᱷ ᱞᱟᱜᱟᱣ ᱠᱟᱫᱮᱭᱟ, ᱥᱮ ᱡᱟᱦᱟᱸ ᱩᱱᱤ ᱫᱚ ᱥᱮᱴᱤᱝ ᱨᱮᱱᱟᱜ ᱠᱟᱛᱷᱟᱭ ᱢᱮᱛᱟᱭ ᱠᱟᱱ ᱛᱟᱦᱮᱸᱫ, ᱦᱮᱸ ᱥᱮ, ᱡᱮ ᱟᱢ ᱛᱤᱱᱟᱹᱜ ᱴᱟᱠᱟᱢ ᱦᱟᱛᱟᱣᱟ, ᱛᱚ ᱱᱩᱭ ᱥᱟᱶᱛᱮ ᱤᱧᱟᱹᱜ ᱡᱟᱦᱟᱸ ᱥᱮᱴᱤᱝ ᱠᱟᱜ ᱢᱮ᱾ ᱱᱚᱰᱮ ᱡᱟᱦᱟᱸ ᱫᱚ ᱚᱱᱠᱟ ᱠᱤᱱ ᱜᱚᱞᱯᱚᱭᱮᱫ ᱠᱟᱱᱟ, ᱛᱚ ᱱᱚᱰᱮ ᱡᱟᱦᱟᱸᱭ ᱞᱩᱠᱷᱤ ᱞᱟᱹᱭᱮᱫ ᱠᱟᱱᱟᱭ ᱡᱮ ᱱᱚᱝᱠᱟ ᱜᱮ, ᱛᱚ ᱟᱡ ᱦᱚᱸᱭ ᱩᱭᱦᱟᱹᱨ ᱵᱷᱟᱵᱽᱱᱟ ᱞᱮᱫ ᱛᱟᱦᱮᱸ ᱠᱟᱱᱟ, ᱠᱤᱱᱛᱩ ᱚᱱᱠᱟᱱᱟᱜ ᱠᱳᱱᱳ ᱪᱤᱠᱟᱹ ᱡᱮ ᱡᱟᱦᱟᱸ ᱫᱚ ᱱᱚᱰᱮ ᱞᱮᱫᱟᱭ ᱠᱚᱲᱟ ᱦᱚᱯᱚᱱᱟᱜ ᱞᱟᱞᱚᱪ ᱥᱮᱸᱜᱮᱞ ᱨᱮ ᱫᱚᱱ ᱪᱟᱸᱰᱚ ᱟᱠᱟᱱᱟᱭ, ᱥᱮ ᱵᱟᱫᱽᱫᱷᱚ ᱟᱠᱟᱱᱟᱭ ᱥᱮ ᱚᱱᱠᱟᱱᱟᱜ ᱡᱤᱭᱚᱱ ᱠᱷᱟᱸᱰᱟᱣ ᱨᱮ, ᱦᱮᱸ ᱥᱮ᱾ ᱟᱨ ᱡᱟᱦᱟᱸ ᱟᱭᱟᱜ ᱛᱟᱭᱚᱢ ᱚᱲᱟᱜ, ᱡᱟᱦᱟᱸ ᱫᱚ ᱡᱟᱦᱟᱸ ᱡᱟᱶᱟᱭ ᱚᱲᱟᱜ ᱠᱷᱚᱱ ᱪᱤᱠᱟᱹ ᱞᱮᱠᱟᱛᱮ ᱫᱟᱹᱲ ᱠᱟᱫᱟ, ᱚᱱᱟ ᱦᱚᱸ ᱛᱚᱵᱚᱱ ᱵᱟᱰᱟᱭ ᱠᱟᱫ ᱜᱮᱭᱟ ᱞᱟᱦᱟᱨᱮ᱾ ᱛᱚ ᱱᱚᱰᱮ ᱱᱟᱢᱟᱞ ᱫᱤᱥᱚᱢ ᱨᱮᱱᱟᱜ ᱡᱟᱦᱟᱸ ᱚᱵᱚᱥᱛᱷᱟ, ᱠᱤᱱᱛᱩ ᱱᱚᱣᱟ ᱦᱚᱸ ᱠᱤᱱᱛᱩ ᱡᱟᱦᱟᱸ ᱫᱚ ᱧᱮᱞᱮᱫ ᱠᱟᱱᱟᱭ ᱟᱹᱰᱤ ᱱᱟᱯᱟᱭ ᱫᱚ ᱵᱟᱝ ᱠᱟᱱᱟ᱾ ᱠᱤᱱᱛᱩ ᱡᱟᱦᱟᱸ ᱞᱮᱠᱟᱛᱮ ᱢᱮᱱᱟᱭ ᱠᱟᱫᱮᱭᱟ, ᱚᱱᱟᱜᱮ ᱦᱩᱭᱩᱜ ᱠᱟᱱᱟ ᱢᱟᱨᱟᱝ ᱠᱟᱛᱷᱟ᱾ ᱢᱤᱫ ᱜᱷᱟᱹᱲᱤᱡ ᱛᱟᱭᱚᱢ ᱟᱨᱦᱚᱸᱭ ᱢᱮᱱᱟ, ᱚᱱᱠᱟ ᱵᱷᱟᱵᱽᱛᱮ ᱵᱟᱧᱪᱟᱣ ᱨᱮ ᱛᱤᱱᱟᱹᱜ ᱥᱩᱠ ᱫᱩᱠ, ᱚᱱᱟ ᱫᱚ ᱤᱧ ᱠᱷᱚᱱ ᱡᱟᱹᱱᱤᱡ ᱚᱠᱚᱭ ᱦᱚᱸ ᱡᱟᱹᱥᱛᱤ ᱫᱚ ᱵᱟᱠᱚ ᱵᱟᱰᱟᱭᱟ, ᱦᱮᱸ ᱥᱮ᱾ ᱟᱵᱚ ᱦᱚᱲ ᱥᱚᱢᱟᱡᱽ ᱨᱮ ᱛᱤᱨᱞᱟᱹ ᱦᱚᱯᱚᱱ ᱠᱚ ᱢᱟᱴᱷ ᱜᱷᱟᱴ ᱨᱮ ᱠᱷᱟᱴᱟᱣ ᱫᱟᱲᱮ ᱨᱮᱭᱟᱜ ᱛᱮᱵᱚᱱ ᱮᱴᱟᱜ ᱡᱟᱹᱛᱤ ᱛᱤᱨᱞᱟᱹ ᱦᱚᱯᱚᱱ ᱠᱚ ᱠᱷᱚᱱ ᱟᱵᱚᱣᱟᱜ ᱵᱚᱦᱚᱜ ᱛᱩᱞ ᱠᱟᱛᱮ ᱵᱟᱧᱪᱟᱣ ᱨᱮᱭᱟᱜ ᱰᱟᱦᱟᱨ ᱫᱚ ᱢᱮᱱᱟᱜᱼᱟ᱾ ᱟᱢ ᱫᱚ ᱵᱚᱦᱚᱜ ᱛᱩᱞ ᱠᱟᱛᱮ ᱵᱟᱧᱪᱟᱜ ᱦᱩᱭᱩᱜ ᱛᱟᱢᱟ᱾ ᱤᱧ ᱡᱚᱛᱚ ᱫᱤᱱ ᱵᱟᱧᱪᱟᱣ ᱤᱧ ᱛᱟᱦᱮᱱᱟ, ᱩᱱᱫᱤᱱ ᱟᱢᱟᱜ ᱡᱟᱦᱟᱱ ᱚᱥᱩᱵᱤᱫᱷᱟ ᱟᱨ ᱵᱤᱯᱚᱫ ᱜᱮ ᱵᱟᱝ ᱦᱩᱭᱩᱜ ᱛᱟᱢᱟ᱾ ᱡᱟᱦᱟᱸ ᱫᱚ ᱞᱚᱠᱠᱷᱤ ᱱᱚᱰᱮ ᱥᱚᱵᱷᱟ ᱢᱤᱫᱴᱟᱝ ᱥᱟᱦᱚᱥ ᱥᱮ ᱫᱟᱲᱮᱭ ᱮᱢᱟᱭ ᱠᱟᱱᱟ᱾ ᱥᱟᱱᱟᱢ ᱦᱳᱢ ᱵᱷᱟᱱᱰᱳ ᱤᱧ ᱜᱮᱧ ᱴᱮᱠᱟᱣ ᱫᱟᱨᱟᱢᱟ᱾ ᱱᱩᱱ ᱜᱷᱟᱹᱲᱤᱡ ᱥᱚᱵᱷᱟ ᱛᱷᱤᱨ ᱜᱮᱭ ᱛᱟᱦᱮᱸ ᱠᱟᱱᱟ᱾ ᱥᱮ ᱱᱩᱱ ᱜᱷᱟᱹᱲᱤᱡ ᱫᱚ ᱠᱤᱱᱛᱩ ᱥᱚᱵᱷᱟ ᱛᱷᱤᱨ ᱜᱮ ᱛᱟᱦᱮᱸ ᱠᱟᱱᱟ᱾ ᱞᱚᱠᱠᱷᱤᱭᱟᱜ ᱢᱚᱪᱟ ᱠᱷᱚᱱ ᱱᱚᱣᱟ ᱠᱟᱛᱷᱟ ᱠᱚ ᱟᱸᱡᱚᱢ ᱠᱟᱛᱮ ᱦᱟᱦᱟᱲᱟᱜ ᱮᱱᱟ᱾ ᱢᱮᱱᱟᱭ, ᱫᱤᱫᱤ, ᱟᱢᱟᱜ ᱠᱟᱛᱷᱟ ᱠᱚ ᱟᱸᱡᱚᱢ ᱠᱟᱛᱮ ᱟᱹᱰᱤ ᱡᱳᱨ ᱨᱟᱹᱥᱠᱟᱹᱧ ᱵᱩᱡᱽ ᱮᱫᱟ᱾ ᱢᱤᱨᱩ ᱵᱮᱜᱚᱨ ᱚᱠᱚᱭ ᱴᱷᱮᱱ ᱠᱷᱚᱱᱟᱜ ᱦᱚᱸ ᱱᱚᱝᱠᱟᱱ ᱥᱚᱦᱚᱯᱚᱫ ᱫᱚ ᱵᱟᱭ ᱧᱟᱢ ᱟᱠᱟᱫ ᱞᱮᱠᱟᱛᱮ ᱟᱹᱭᱠᱟᱹᱣᱮᱫ ᱠᱟᱱᱟ᱾ ᱤᱧᱟᱹᱜ ᱡᱟᱦᱟᱸ ᱢᱚᱞᱚᱝ ᱵᱟᱹᱲᱤᱡ ᱠᱷᱟᱹᱛᱤᱨ ᱡᱟᱹᱱᱤᱡ ᱢᱤᱨᱩᱣᱟᱜ ᱫᱩᱞᱟᱹᱲ ᱟᱥᱨᱚᱭ ᱠᱷᱚᱱ ᱫᱚᱧ ᱪᱷᱩᱰᱟᱹᱨ ᱟᱠᱟᱱᱟ᱾ ᱮᱱᱦᱚᱸ ᱤᱧᱟᱹᱜ ᱨᱟᱹᱥᱠᱟᱹ ᱫᱚ ᱱᱤᱭᱟᱹ ᱜᱮ, ᱟᱢ ᱞᱮᱠᱟᱱ ᱢᱟᱹᱱᱢᱤᱭᱟᱜ ᱫᱩᱞᱟᱹᱲ ᱪᱟᱛᱚᱢ ᱩᱢᱩᱞ ᱞᱟᱛᱟᱨ ᱨᱤᱧ ᱥᱮᱴᱮᱨ ᱟᱠᱟᱱᱟ᱾ ᱚᱱᱟ ᱫᱚ ᱛᱤᱱ ᱢᱟᱨᱟᱝ ᱧᱟᱢᱟᱢ ᱛᱮᱭᱟᱜ ᱠᱟᱱᱟ, ᱚᱱᱟ ᱫᱚ ᱚᱦᱚᱧ ᱞᱟᱹᱭ ᱯᱟᱥᱱᱟᱣ ᱠᱮᱭᱟ᱾ ᱞᱚᱠᱠᱷᱤᱭ ᱢᱮᱱᱟ, ᱱᱤᱭᱟᱹ ᱡᱤᱭᱚᱱ ᱨᱮ ᱵᱟᱨ ᱦᱚᱲ ᱴᱷᱮᱱ ᱤᱧ ᱫᱚ ᱨᱤᱱ ᱢᱤᱱᱟᱹᱧᱟ᱾ ᱱᱩᱠᱤᱱᱟᱜ ᱱᱚᱣᱟ ᱨᱤᱱ ᱛᱤᱥ ᱦᱚᱸ ᱵᱟᱝ ᱦᱟᱞᱟᱜᱼᱟ᱾ ᱢᱤᱫ ᱦᱚᱲᱟᱜ ᱠᱟᱛᱷᱟ ᱫᱚᱧ ᱞᱟᱹᱭ ᱟᱠᱟᱫ ᱢᱮᱭᱟ, ᱩᱱᱤ ᱫᱚ ᱩᱱᱤ ᱵᱩᱰᱷᱤ ᱟᱨ ᱢᱤᱫ ᱦᱚᱲ ᱫᱚ ᱤᱧ ᱨᱮᱱ ᱵᱚᱠᱚᱧ᱾ ᱦᱮᱸ ᱥᱮ, ᱱᱚᱰᱮ ᱡᱟᱦᱟᱸ ᱵᱚᱠᱚᱧ ᱨᱮᱱᱟᱜ ᱠᱟᱛᱷᱟ ᱦᱤᱡᱩᱜ ᱠᱟᱱᱟ, ᱛᱚ ᱱᱚᱣᱟ ᱤᱢᱯᱚᱨᱴᱮᱱᱴ ᱞᱟᱭᱤᱱ ᱠᱟᱱᱟ, ᱡᱟᱦᱟᱸ ᱫᱚ ᱱᱚᱰᱮ ᱟᱱᱰᱟᱨᱞᱟᱭᱤᱱ ᱠᱟᱛᱮ ᱦᱚᱸ ᱢᱮᱱᱟᱜ ᱟᱠᱟᱫᱟ᱾ ᱛᱚ ᱥᱟᱱᱟᱢ ᱠᱚᱜᱮ ᱱᱚᱣᱟ ᱞᱟᱭᱤᱱ ᱫᱚᱯᱮ ᱱᱳᱴᱟ ᱟᱨ ᱱᱳᱴ ᱠᱟᱛᱮ ᱫᱚᱦᱚᱭ ᱛᱟᱵᱚᱱ ᱯᱮ᱾ ᱦᱮᱸ ᱥᱮ, ᱟᱨ ᱱᱚᱣᱟ ᱠᱟᱛᱷᱟ ᱚᱠᱚᱭᱮ ᱢᱮᱱᱮᱫ ᱠᱟᱱᱟ, ᱱᱚᱣᱟ ᱛᱮᱯᱮ ᱧᱮᱞ ᱫᱟᱲᱮᱭᱟᱜ ᱠᱟᱱᱟ ᱡᱮ ᱞᱩᱠᱠᱷᱤ ᱢᱮᱱᱮᱫ ᱠᱟᱱᱟ᱾ ᱦᱮᱸ ᱥᱮ, ᱱᱚᱣᱟ ᱞᱮᱠᱟᱛᱮ ᱦᱩᱭᱩᱜ ᱠᱟᱱᱟ, ᱱᱚᱣᱟ ᱫᱚ ᱤᱢᱯᱚᱨᱴᱮᱱᱴ ᱢᱤᱫᱴᱟᱝ ᱞᱟᱭᱤᱱ ᱠᱟᱱᱟ᱾ ᱡᱩᱫᱤ ᱠᱩᱠᱞᱤ ᱦᱤᱡᱩᱜ ᱠᱷᱟᱱ ᱱᱚᱣᱟ ᱠᱷᱚᱱᱟᱜ, ᱛᱟᱦᱚᱞᱮ ᱱᱚᱝᱠᱟ ᱞᱮᱠᱟᱛᱮ ᱦᱮᱡ ᱫᱟᱲᱮᱭᱟᱜᱼᱟ, ᱡᱟᱦᱟᱸ ᱫᱚ ᱱᱚᱰᱮ ᱱᱚᱣᱟ ᱠᱟᱛᱷᱟ ᱚᱠᱚᱭᱮ ᱢᱮᱱ ᱠᱟᱫᱟ᱾ ᱦᱮᱸ ᱥᱮ, ᱟᱨ ᱱᱚᱣᱟ ᱨᱮᱱᱟᱜ ᱡᱟᱦᱟᱸ ᱡᱩᱫᱤ ᱵᱚᱱ ᱪᱤᱠᱟᱹᱭᱟ ᱡᱮ ᱵᱤᱥᱲᱤ ᱟᱵᱚᱱ ᱩᱱᱠᱤᱱᱟᱜ ᱡᱟᱦᱟᱸ ᱠᱟᱛᱷᱟᱭ ᱞᱟᱹᱭᱮᱫ ᱠᱟᱱᱟ, ᱚᱠᱚᱭ ᱠᱟᱱᱟ ᱠᱤᱱ, ᱢᱤᱫ ᱦᱚᱲ ᱫᱚ ᱡᱟᱦᱟᱸᱭ ᱞᱟᱹᱭ ᱠᱮᱫᱟ ᱩᱱᱤ ᱵᱩᱰᱷᱤ, ᱡᱟᱦᱟᱸ ᱫᱚ ᱟᱡ ᱮ ᱵᱟᱧᱪᱟᱣ ᱞᱮᱫᱮᱭᱟ ᱜᱚᱡ ᱜᱚᱡ ᱚᱠᱛᱚ ᱨᱮ, ᱟᱨ ᱡᱟᱦᱟᱸ ᱫᱚ ᱟᱡ ᱢᱤᱫᱴᱟᱝ ᱵᱚᱠᱚᱛ, ᱩᱱᱤ ᱵᱚᱠᱚᱛᱟᱜ ᱠᱟᱛᱷᱟ ᱠᱤᱱᱛᱩ ᱟᱹᱰᱤ ᱵᱚᱱ ᱵᱟᱲᱟᱭᱟ, ᱚᱱᱟ ᱵᱚᱱ ᱵᱟᱰᱟᱭᱟ᱾ ᱥᱚᱵᱷᱟ ᱦᱟᱦᱟᱲᱟᱜ ᱠᱟᱛᱮ ᱢᱮᱱᱟ, ᱵᱚᱠᱚᱢ, ᱦᱮᱸ, ᱟᱢᱨᱮᱱ ᱛᱚ ᱵᱚᱠᱚ ᱵᱚᱭᱦᱟ ᱵᱟᱹᱱᱩᱜ ᱠᱚᱣᱟ, ᱟᱢ ᱫᱚ ᱛᱚ ᱮᱥᱠᱟᱨ ᱜᱮᱭᱟᱢ᱾ ᱞᱩᱠᱠᱷᱤ ᱞᱟᱸᱫᱟ ᱵᱟᱦᱟᱲᱮ ᱢᱮᱱᱟᱭ, ᱵᱟᱝ, ᱟᱯᱱᱟᱨ ᱢᱤᱫ ᱞᱟᱡ ᱵᱚᱭᱦᱟ ᱫᱚᱭ ᱵᱟᱝ ᱠᱟᱱᱟ, ᱢᱮᱱᱠᱷᱟᱱ ᱟᱯᱱᱟᱨ ᱵᱚᱭᱦᱟ ᱠᱷᱚᱱ ᱦᱚᱸ ᱩᱱᱤ ᱫᱚ ᱵᱟᱭ ᱠᱚᱢᱟ᱾ ᱮᱥᱠᱟᱨ ᱤᱧ ᱨᱮᱱ ᱵᱚᱭᱦᱟ ᱫᱚ ᱵᱟᱝ, ᱩᱱᱤ ᱫᱚ ᱥᱟᱱᱟᱢ ᱨᱮᱸᱜᱮᱡ ᱱᱟᱪᱟᱨ ᱢᱟᱹᱱᱢᱤ ᱨᱮᱱ ᱠᱟᱱᱟᱭ᱾ ᱦᱩᱞ ᱥᱮᱸᱜᱮᱞ ᱛᱮ ᱩᱢ ᱠᱟᱛᱮ ᱛᱮᱭᱟᱨ ᱟᱠᱟᱱᱟᱭ ᱟᱨ ᱢᱤᱫᱴᱟᱝ ᱢᱟᱹᱱᱢᱤ, ᱡᱟᱦᱟᱸ ᱫᱚ ᱩᱱᱤ ᱢᱤᱫᱴᱟᱝ ᱫᱚ ᱥᱩᱫᱷᱩ ᱤᱧᱤᱡ ᱮᱠᱟᱭ ᱫᱚ ᱵᱚᱭᱦᱟ ᱫᱚ ᱵᱟᱝ ᱠᱟᱱᱟ, ᱛᱚ ᱟᱭᱢᱟ ᱦᱚᱲ ᱨᱮᱱ ᱜᱮ ᱱᱩᱭ ᱫᱚ ᱠᱤᱱᱛᱩ ᱵᱚᱭᱦᱟ ᱠᱟᱱᱟᱭ᱾ ᱟᱨ ᱚᱠᱚᱭ ᱞᱮᱠᱟᱱᱤᱡ ᱠᱟᱱᱟᱭ? ᱩᱱᱤ ᱫᱚ ᱨᱮᱸᱜᱮᱡ ᱱᱟᱪᱟᱨ ᱡᱟᱦᱟᱸ ᱱᱚᱝᱠᱟᱱ ᱨᱮᱱ ᱵᱚᱭᱦᱟ ᱢᱮᱱᱛᱮ ᱩᱱᱤ ᱫᱚ ᱠᱤᱱᱛᱩ ᱡᱟᱦᱟᱸ ᱩᱯᱨᱩᱢᱮ ᱞᱟᱹᱭᱮᱫ ᱛᱟᱭᱟ, ᱦᱮᱸ ᱥᱮ, ᱩᱱᱤ ᱫᱚ ᱥᱟᱱᱟᱢ ᱨᱮᱸᱜᱮᱡ ᱦᱚᱲ ᱨᱮᱱ ᱠᱤᱱᱛᱩ ᱵᱚᱭᱦᱟ ᱠᱟᱱᱟᱭ᱾ ᱡᱮ ᱱᱚᱝᱠᱟᱱ ᱡᱟᱦᱟᱸᱭ ᱮᱴᱠᱮᱴᱚᱬᱮ ᱥᱮ ᱟᱱᱟᱴ ᱨᱮ ᱡᱟᱦᱟᱸᱭ ᱠᱚ ᱧᱩᱨᱦᱟᱹᱣ ᱠᱟᱱᱟ, ᱛᱚ ᱩᱱᱠᱩ ᱨᱮᱱ ᱥᱮ ᱩᱱᱠᱩ ᱜᱚᱲᱚ ᱥᱚᱯᱚᱦᱚᱫ ᱞᱮᱠᱟᱛᱮ ᱡᱟᱦᱟᱸᱭ ᱩᱱᱤᱭᱟᱜ ᱠᱟᱹᱢᱤ ᱛᱟᱭ, ᱦᱮᱸ ᱥᱮ᱾ ᱥᱚᱵᱷᱟ ᱢᱮᱱᱟᱭᱟ, ᱚᱠᱟᱨᱮ ᱛᱟᱦᱮᱱᱟᱭ ᱟᱨ ᱪᱮᱫ ᱛᱟᱭ ᱧᱩᱛᱩᱢ? ᱞᱩᱠᱠᱷᱤ, ᱩᱱᱤ ᱫᱚ ᱱᱤᱛᱚᱜ ᱚᱠᱟᱨᱮ ᱢᱮᱱᱟᱭᱟ, ᱚᱠᱟᱨᱮ ᱛᱟᱦᱮᱱᱟᱭ, ᱚᱱᱟ ᱫᱚ ᱮᱠᱟᱞ ᱵᱟᱹᱧ ᱵᱟᱰᱟᱭᱟ, ᱦᱮᱸ ᱥᱮ᱾ ᱛᱚᱵᱮ 5 ᱥᱮᱨᱢᱟ ᱞᱟᱦᱟ ᱠᱳᱞᱠᱟᱛᱟ ᱨᱮᱭᱟᱜ ᱢᱤᱫᱴᱟᱝ ᱡᱤᱦᱟᱹᱞ ᱠᱷᱚᱱ ᱡᱤᱦᱟᱹᱞ ᱨᱟᱹᱯᱩᱫ ᱠᱟᱛᱮᱭ ᱫᱟᱹᱲ ᱟᱠᱟᱫᱟ, ᱦᱮᱸ ᱥᱮ᱾ ᱚᱱᱟ ᱫᱚ ᱱᱤᱛ ᱫᱷᱟᱹᱵᱤᱡ ᱵᱟᱠᱚ ᱥᱟᱵ ᱫᱟᱲᱮ ᱠᱟᱣᱫᱮᱭᱟ, ᱚᱠᱟᱨᱮ ᱢᱤᱫ ᱡᱟᱭᱜᱟ ᱨᱮ ᱛᱷᱤᱨ ᱵᱟᱭ ᱛᱟᱦᱮᱱᱟ᱾ ᱥᱚᱵᱷᱟ ᱞᱟᱹᱭᱟ, ᱪᱮᱫᱟᱜ ᱠᱚ ᱡᱤᱦᱟᱹᱞ ᱞᱮᱫᱮ ᱛᱟᱦᱮᱸ ᱠᱟᱱᱟ? ᱞᱩᱠᱠᱷᱤ ᱢᱚᱴᱟ ᱜᱮ ᱥᱟᱦᱮᱫ ᱠᱟᱛᱮ ᱢᱮᱱᱟ, ᱩᱱᱤ ᱫᱚ ᱨᱟᱡᱽ ᱟᱹᱨᱤ ᱨᱮᱱ ᱢᱟᱹᱱᱢᱤ ᱠᱟᱱᱟᱭ᱾ ᱩᱱᱤᱭᱟᱜ ᱧᱩᱛᱩᱢ ᱠᱚ ᱟᱸᱡᱚᱢ ᱞᱮᱠᱷᱟᱱ ᱢᱤᱫ ᱚᱠᱛᱚ ᱟᱹᱰᱤ ᱡᱩᱣᱟᱹᱱ ᱠᱚᱲᱟ ᱠᱩᱲᱤ ᱠᱚᱣᱟᱜ ᱠᱚᱲᱟᱢ ᱨᱮᱭᱟᱜ ᱢᱟᱭᱟᱢ ᱞᱚᱞᱚ ᱜᱚᱫᱚᱜ ᱠᱟᱱ ᱛᱟᱦᱮᱸ ᱠᱟᱱᱟ, ᱦᱮᱸ ᱥᱮ᱾ ᱛᱚ ᱱᱚᱰᱮ ᱡᱟᱦᱟᱸ ᱞᱟᱹᱭ ᱠᱟᱱᱟ ᱜᱩᱢᱫᱟᱹᱣᱟᱜ ᱠᱟᱛᱷᱟ ᱠᱟᱱᱟ, ᱛᱚ ᱜᱩᱢᱫᱟᱹ ᱚᱠᱟ ᱞᱮᱠᱟᱱᱟᱜ ᱠᱟᱱᱟᱭ, ᱛᱚ ᱱᱚᱣᱟ ᱵᱚᱱ ᱢᱤᱫ ᱢᱤᱫ ᱛᱮᱵᱚᱱ ᱵᱟᱰᱟᱭᱮᱫᱟ᱾ ᱛᱟᱯᱚᱨᱮ ᱞᱟᱹᱭᱟᱭ ᱡᱮ ᱩᱱᱤ ᱪᱮᱫᱠᱟ ᱥᱚᱵᱷᱟ ᱪᱮᱫ ᱛᱟᱭ ᱧᱩᱛᱩᱢ, ᱞᱩᱠᱷᱤ, ᱩᱱᱤᱭᱟᱜ ᱧᱩᱛᱩᱢ ᱫᱚ ᱦᱩᱭᱩᱜ ᱠᱟᱱᱟ ᱜᱩᱢᱫᱟᱹ᱾ ᱥᱚᱵᱷᱟ ᱦᱟᱦᱟᱲᱟᱜ ᱠᱟᱛᱮ ᱢᱮᱱᱟ, ᱜᱩᱢᱫᱟᱹ? ᱞᱩᱠᱷᱤ ᱞᱟᱹᱭᱟᱭ, ᱦᱳᱭ᱾ ᱥᱚᱵᱷᱟ ᱟᱹᱰᱤ ᱡᱳᱨᱮ ᱦᱟᱦᱟᱲᱟᱜ ᱮᱱᱟ᱾ ᱦᱮᱸ, ᱟᱹᱰᱤ ᱡᱳᱨᱮ ᱦᱟᱦᱟᱲᱟᱜ ᱮᱱᱟ, ᱪᱮᱫ ᱞᱟᱹᱭᱫᱟᱭ, ᱪᱚᱢᱠᱟᱣ ᱨᱟᱠᱟᱵ ᱮᱱᱟᱭ, ᱠᱟᱛᱷᱟ ᱠᱚ ᱵᱟᱭ ᱨᱚᱲ ᱫᱟᱲᱮᱭᱟᱫᱟ, ᱩᱫᱽᱜᱟᱹᱨ ᱜᱮᱭ ᱟᱴᱠᱟᱨ ᱮᱫᱟ᱾ ᱜᱩᱢᱫᱟᱹᱣᱟᱜ ᱢᱮᱫ ᱢᱩᱠᱷᱟᱹᱱ ᱟᱡ ᱥᱟᱢᱟᱝ ᱨᱮ ᱪᱟᱯᱮ ᱨᱟᱠᱟᱵ ᱮᱱᱟ, ᱟᱨ ᱪᱮᱫᱟᱜ ᱵᱟᱝ ᱨᱟᱠᱟᱵᱼᱟ? ᱜᱩᱢᱫᱟᱹ ᱫᱚ ᱥᱚᱵᱷᱟ ᱨᱮᱱ ᱜᱮ ᱤᱨᱤᱞ ᱛᱮᱫ ᱠᱚᱲᱟ᱾ ᱦᱮᱸᱥᱮ? ᱢᱮᱱᱠᱷᱟᱱ ᱚᱱᱟ ᱠᱟᱛᱷᱟ ᱫᱚ ᱵᱟᱭ ᱯᱨᱚᱠᱟᱥ ᱞᱮᱫᱟ᱾ ᱞᱩᱠᱷᱤ ᱢᱮᱱᱟ, ᱵᱟᱨ ᱯᱮ ᱥᱮᱨᱢᱟ ᱞᱟᱦᱟ ᱢᱤᱫ ᱫᱷᱟᱣ ᱤᱧ ᱟᱹᱰᱤ ᱢᱟᱨᱟᱝ ᱟᱡᱟᱨ ᱨᱤᱧ ᱯᱟᱲᱟᱣ ᱞᱮᱱᱟ᱾ ᱨᱳᱜᱽ ᱛᱟᱞᱟ ᱡᱟᱞᱟᱛᱤᱧ ᱵᱟᱹᱧ ᱠᱟᱹᱢᱤ ᱫᱟᱲᱮᱭᱟᱜ ᱠᱟᱱ ᱛᱟᱦᱮᱸᱫ᱾ ᱚᱠᱚᱭ ᱦᱚᱸ ᱵᱟᱠᱚ ᱧᱮᱞ ᱠᱟᱫᱤᱧᱟ᱾ ᱤᱧ ᱧᱮᱞ ᱛᱮᱠᱚ ᱥᱟᱦᱟ ᱥᱟᱺᱜᱤᱧ ᱟᱠᱟᱱᱟ᱾ ᱚᱵᱚᱥᱥᱚ ᱧᱮᱧᱮᱞ ᱦᱚᱲ ᱦᱚᱸᱛᱚ ᱵᱟᱠᱚ ᱛᱟᱦᱮᱸ ᱠᱟᱱ ᱛᱤᱧᱟ᱾ ᱚᱱᱟ ᱵᱮᱜᱚᱨ ᱡᱟᱦᱟᱸ ᱨᱳᱜᱽ ᱦᱩᱭ ᱟᱹᱫᱤᱧ ᱛᱟᱦᱮᱸᱫ, ᱚᱠᱚᱭ ᱦᱚᱸ ᱵᱚᱛᱚᱨ ᱛᱮ ᱵᱟᱠᱚ ᱥᱩᱨᱩᱜ ᱠᱟᱱ ᱛᱟᱦᱮᱸᱫ᱾ ᱦᱮᱸᱥᱮ? ᱚᱱᱟᱛᱮ ᱤᱧ ᱦᱚᱧ ᱜᱩᱡᱩᱜ ᱞᱟᱹᱜᱤᱫ ᱜᱮ ᱫᱤᱱ ᱠᱚᱦᱚᱧ ᱞᱮᱠᱷᱟᱭᱮᱫ ᱛᱟᱦᱮᱸ ᱠᱟᱱᱟ᱾ ᱢᱤᱫ ᱫᱤᱱ ᱠᱚᱭ ᱩᱰᱩᱠ ᱠᱟᱛᱮ ᱰᱟᱦᱟᱨ ᱫᱷᱟᱨᱮ ᱨᱤᱧ ᱦᱟᱲᱟᱜ ᱵᱷᱤᱸᱫᱟᱹᱲ ᱞᱮᱱᱟ᱾ ᱧᱮᱞ ᱠᱤᱫᱤᱧᱟᱭ ᱢᱤᱫᱴᱟᱝ ᱠᱚᱲᱟ ᱦᱚᱯᱚᱱ, ᱥᱟᱵ ᱨᱟᱠᱟᱵ ᱠᱤᱫᱤᱧᱟᱭ ᱠᱚᱲᱟ ᱢᱮᱱᱛᱮ, ᱞᱟᱹᱭᱟ ᱵᱚᱭᱮᱥ ᱠᱚᱲᱟ, ᱢᱚᱪᱟ ᱯᱮᱨᱮᱡ ᱫᱟᱲᱤᱭᱟᱹ᱾ ᱠᱟᱛᱷᱟ ᱠᱟᱛᱷᱟ ᱛᱤᱧ ᱵᱟᱲᱟᱭ ᱠᱮᱫᱟ ᱵᱟᱝᱢᱟ ᱩᱱᱤ ᱫᱚ ᱥᱟᱱᱛᱟᱲ ᱜᱤᱫᱽᱨᱟᱹ ᱜᱮ᱾ ᱤᱧᱟᱹᱜ ᱥᱟᱱᱟᱢ ᱠᱟᱛᱷᱟ ᱵᱟᱰᱟᱭ ᱠᱟᱛᱮ ᱤᱫᱤ ᱠᱤᱫᱤᱧᱟᱭ ᱰᱟᱠᱛᱟᱨ ᱴᱷᱮᱱ᱾ ᱟᱨ ᱪᱮᱫ ᱠᱟ ᱵᱷᱟᱵᱽᱛᱮ ᱡᱚᱛᱚᱱ ᱠᱟᱛᱮᱭ ᱵᱮᱥ ᱟᱠᱟᱫᱤᱧᱟ, ᱚᱱᱟ ᱫᱚ ᱟᱹᱰᱤ ᱦᱟᱦᱟᱲᱟᱜ ᱨᱮᱭᱟᱜ ᱠᱟᱛᱷᱟ᱾ ᱟᱹᱰᱤ ᱫᱷᱟᱣᱤᱧ ᱪᱤᱠᱟᱹ ᱠᱩᱞᱤ ᱠᱟᱫᱮᱭᱟ ᱥᱮ ᱠᱩᱞᱤ ᱟᱠᱟᱫᱮᱭᱟ ᱨᱮᱦᱚᱸ ᱯᱳᱭᱞᱳ ᱫᱚ ᱟᱭᱟᱜ ᱩᱯᱨᱩᱢ ᱵᱟᱭ ᱵᱟᱰᱟᱭ ᱚᱪᱚ ᱟᱠᱟᱫᱤᱧᱟ᱾ ᱛᱟᱭᱚᱢ ᱛᱮ ᱥᱟᱱᱟᱢ ᱮ ᱵᱟᱰᱟᱭ ᱚᱪᱚ ᱟᱠᱟᱫᱤᱧᱟ᱾ ᱮᱥᱠᱟᱨ ᱟᱭᱟᱜ ᱛᱟᱦᱮᱱ ᱴᱷᱤᱠᱟᱹᱱᱟ ᱜᱮ ᱵᱟᱭ ᱞᱟᱹᱭ ᱠᱟᱣᱫᱤᱧᱟ, ᱵᱟᱝᱢᱟ ᱱᱚᱠᱥᱟᱞ ᱥᱮ ᱪᱮᱞᱮ ᱠᱚ ᱥᱟᱶ ᱡᱚᱯᱲᱟᱣ ᱢᱮᱱᱟᱭᱟ᱾ ᱠᱚᱞᱮᱡᱽ ᱨᱮ ᱯᱟᱲᱦᱟᱣ ᱚᱠᱛᱚ ᱵᱟᱝᱢᱟ ᱠᱚ ᱡᱤᱦᱟᱹᱞ ᱞᱮᱫᱮᱭᱟ᱾ ᱩᱱᱤᱭᱟᱜ ᱠᱟᱛᱷᱟ ᱛᱤᱥ ᱦᱚᱸ ᱵᱟᱹᱧ ᱦᱤᱲᱤᱧ ᱫᱟᱲᱮᱭᱟᱜᱼᱟ᱾ ᱞᱩᱠᱷᱤᱭᱟᱜ ᱥᱟᱱᱟᱢ ᱠᱟᱛᱷᱟ ᱞᱩᱛᱩᱨ ᱵᱤᱫ ᱠᱟᱛᱮ ᱟᱸᱡᱚᱢ ᱠᱮᱫᱟ᱾ ᱠᱟᱛᱷᱟ ᱠᱚ ᱟᱸᱡᱚᱢ ᱠᱟᱛᱮ ᱢᱚᱴᱟ ᱜᱮᱭ ᱥᱟᱦᱮᱫ ᱠᱮᱫᱟ᱾ ᱵᱟᱹᱭ ᱵᱟᱹᱭ ᱛᱮ ᱢᱮᱱᱟ, ᱱᱮᱛᱟᱨᱮ ᱦᱤᱡᱩᱜ ᱜᱮᱭᱟ, ᱦᱮᱸᱥᱮ? ᱞᱩᱠᱷᱤ, ᱦᱳᱭ, ᱚᱠᱛᱚ ᱚᱠᱛᱚᱭ ᱦᱤᱡᱩᱜ ᱜᱮᱭᱟ᱾ ᱢᱤᱫ ᱜᱷᱟᱹᱲᱤᱡ ᱵᱟᱱᱟ ᱦᱚᱲ ᱜᱮ ᱛᱷᱤᱨ ᱠᱤᱱ ᱛᱟᱦᱮᱸᱭᱮᱱᱟ, ᱵᱟᱝᱠᱤᱱ ᱨᱚᱲ ᱫᱟᱲᱮᱭᱟᱫᱟ᱾ ᱞᱩᱠᱷᱤ ᱢᱤᱫ ᱜᱷᱟᱹᱲᱤᱡ ᱛᱟᱭᱚᱢ ᱥᱮ ᱨᱚᱲᱟᱭ, ᱢᱟ ᱟᱫᱚ ᱡᱟᱹᱯᱤᱫ ᱢᱮ, ᱟᱹᱰᱤ ᱩᱛᱟᱹᱨ ᱧᱤᱫᱟᱹᱭᱮᱱᱟ, ᱦᱮᱸᱥᱮ? ᱛᱚ ᱛᱚ ᱱᱚᱰᱮ ᱡᱟᱦᱟᱸ ᱢᱤᱫᱴᱟᱝ ᱜᱷᱚᱴᱚᱱᱟ ᱵᱚᱱ ᱧᱟᱢ ᱠᱮᱫᱟ, ᱡᱟᱦᱟᱸ ᱫᱚ ᱟᱨᱚ ᱜᱩᱢᱰᱟᱹᱣᱟᱜ ᱪᱩᱨᱤᱛ ᱮᱵᱚᱝ ᱜᱩᱢᱰᱟᱹ ᱚᱠᱟ ᱞᱮᱠᱟᱱᱤᱡ ᱠᱟᱱᱟᱭ, ᱠᱤᱱᱛᱩ ᱥᱚᱵᱷᱟ ᱫᱚ ᱠᱤᱱᱛᱩ ᱡᱟᱦᱟᱸ ᱫᱚ ᱟᱡ ᱨᱮᱱ ᱱᱤᱡᱮ ᱤᱨᱤᱞ ᱛᱮᱫ ᱠᱚᱲᱟ ᱜᱮ ᱦᱩᱭᱩᱜᱼᱟᱭ, ᱠᱤᱱᱛᱩ ᱱᱚᱣᱟ ᱫᱚ ᱱᱚᱝᱠᱟᱱᱟᱜ ᱡᱟᱦᱟᱸ ᱫᱚ ᱜᱩᱢᱰᱟᱹᱣᱟᱜ ᱪᱩᱨᱤᱛ ᱫᱚ ᱠᱤᱱᱛᱩ ᱵᱟᱰᱟᱭ ᱵᱟᱝ ᱛᱟᱦᱮᱸ ᱠᱟᱱ ᱛᱟᱭᱟ᱾ ᱛᱚ ᱱᱚᱣᱟ ᱫᱚ ᱠᱤᱱᱛᱩ ᱡᱟᱦᱟᱸ ᱫᱚ ᱞᱩᱠᱷᱤᱭᱟᱜ ᱠᱟᱛᱷᱟ ᱢᱚᱪᱟ ᱠᱷᱚᱱᱟᱜ ᱟᱸᱡᱚᱢ ᱦᱩᱭᱩᱜ ᱠᱟᱱ ᱛᱟᱭᱟ, ᱡᱟᱦᱟᱸ ᱞᱮᱠᱟᱛᱮ ᱩᱱᱤ ᱫᱚ ᱟᱹᱰᱤ ᱦᱟᱦᱟᱲᱟᱜ ᱮ ᱟᱴᱠᱟᱨ ᱟᱠᱟᱫᱟ, ᱦᱮᱸ ᱥᱮ᱾ ᱟᱨ ᱩᱱᱤ ᱫᱚ ᱟᱡ ᱡᱮᱦᱮᱛᱩᱭ ᱧᱮᱞ ᱟᱠᱟᱫᱮᱭᱟ, ᱥᱮ ᱟᱡ ᱡᱮᱦᱮᱛᱩ ᱩᱱᱤᱭᱟᱜ ᱡᱟᱦᱟᱸ ᱵᱷᱤᱛᱤᱨ ᱨᱮᱱᱟᱜ ᱥᱮ ᱨᱩᱯ ᱫᱚ ᱠᱤᱱᱛᱩ ᱵᱟᱭ ᱵᱟᱰᱟᱭ ᱛᱟᱭ ᱛᱟᱦᱮᱸᱫ, ᱦᱮᱸ ᱥᱮ᱾ ᱛᱚ ᱚᱱᱟ ᱞᱮᱠᱟᱛᱮ ᱢᱤᱫᱴᱟᱝ ᱥᱚᱵᱷᱟ ᱢᱚᱱᱮ ᱡᱟᱦᱟᱸ ᱫᱚ ᱢᱤᱫᱴᱟᱝ ᱟᱹᱱᱟᱹᱭᱠᱟᱹᱣ ᱠᱤᱱᱛᱩ ᱟᱞᱟᱫᱟ ᱞᱮᱠᱟ ᱦᱩᱭᱩᱜ ᱠᱟᱱᱟ, ᱡᱮ ᱟᱨ ᱩᱱᱤ ᱫᱚ ᱠᱤᱱᱛᱩ ᱪᱤᱠᱟᱹ ᱡᱮ ᱱᱚᱝᱠᱟᱱ ᱱᱟᱢᱟᱞ ᱫᱤᱥᱚᱢ ᱨᱮᱱ ᱡᱟᱦᱟᱸ ᱨᱮᱸᱜᱮᱡ ᱱᱟᱪᱟᱨ ᱢᱟᱹᱱᱢᱤ ᱠᱚ ᱥᱮ ᱱᱚᱝᱠᱟᱱ ᱞᱩᱠᱷᱤ ᱞᱮᱠᱟᱱ ᱛᱤᱨᱞᱟᱹ ᱠᱚ ᱪᱤᱠᱟᱹ ᱩᱱᱤ ᱫᱚ ᱵᱚᱭᱦᱟ ᱢᱮᱱᱛᱮ ᱡᱟᱦᱟᱸ ᱫᱚ ᱱᱚᱰᱮ ᱞᱩᱠᱷᱤ ᱞᱟᱹᱭᱮᱫ ᱠᱟᱱᱟᱭ, ᱦᱮᱸ, ᱡᱮ ᱩᱱᱤᱭᱟᱜ ᱡᱟᱦᱟᱸ ᱢᱤᱫᱴᱟᱝ ᱜᱩᱱ ᱥᱮ ᱱᱚᱝᱠᱟ ᱠᱟᱹᱢᱤ ᱠᱚᱨᱟᱣᱟᱭ ᱢᱮᱱᱛᱮ ᱥᱚᱵᱷᱟ ᱵᱟᱰᱟᱭ ᱵᱟᱝ ᱛᱟᱦᱮᱸ ᱠᱟᱱᱟ, ᱦᱮᱸ ᱥᱮ᱾ ᱤᱱᱟᱹ ᱯᱚᱨᱮ ᱡᱟᱦᱟᱸ ᱫᱚ ᱱᱚᱰᱮ ᱞᱟᱹᱭᱫᱟᱭ ᱡᱮ ᱥᱚᱵᱷᱟ ᱟᱹᱪᱩᱨ ᱠᱟᱛᱮ ᱜᱤᱛᱤᱡ ᱮᱱᱟ, ᱜᱩᱢᱫᱟᱹᱣᱟᱜ ᱢᱮᱫ ᱢᱩᱠᱷᱟᱹᱱ ᱟᱨᱦᱚᱸ ᱟᱭᱟᱜ ᱢᱚᱱᱮᱨᱮ ᱩᱯᱮᱞ ᱨᱟᱠᱟᱵ ᱮᱱᱟ᱾ ᱟᱹᱠᱤᱱᱟᱜ ᱵᱟᱯᱞᱟ ᱠᱤᱪᱷᱩ ᱫᱤᱱ ᱛᱟᱭᱚᱢ ᱢᱤᱫ ᱫᱤᱱ ᱧᱤᱫᱟᱹ ᱢᱤᱫᱴᱟᱝ ᱰᱷᱟᱸᱜᱟ ᱥᱟᱺᱦᱤᱡ ᱞᱚᱭᱟ ᱵᱚᱭᱚᱥ ᱠᱚᱲᱟ ᱟᱛᱳ ᱨᱮᱭᱟᱜ ᱚᱲᱟᱜ ᱛᱮᱭ ᱦᱮᱡ ᱞᱮᱱᱟ᱾ ᱢᱚᱪᱟ ᱯᱮᱨᱮᱡ ᱫᱟᱹᱲᱤᱭᱟᱹ᱾ ᱩᱱᱤ ᱧᱮᱞᱛᱮ ᱦᱚᱧᱦᱟᱨ ᱦᱟᱲᱟᱢ ᱟᱨ ᱦᱚᱧᱦᱟᱨ ᱵᱩᱰᱷᱤ ᱫᱚᱢᱮ ᱠᱤᱱ ᱨᱟᱜ ᱞᱮᱫᱟ᱾ ᱫᱟᱠᱟ ᱡᱚᱢ ᱵᱟᱲᱟ ᱠᱟᱛᱮᱫ ᱩᱱᱤ ᱫᱚ ᱟᱨᱦᱚᱸ ᱵᱷᱳᱨ ᱛᱮᱭ ᱪᱟᱞᱟᱣ ᱮᱱᱟ᱾ ᱩᱱᱤ ᱜᱮ ᱥᱚᱵᱷᱟ ᱨᱮᱱ ᱦᱩᱰᱤᱧᱤᱡ ᱤᱨᱤᱞ ᱛᱮᱫ ᱠᱚᱲᱟ ᱧᱩᱛᱩᱢ ᱫᱚ ᱜᱩᱢᱫᱟᱹ᱾ ᱧᱤᱫᱟᱹ ᱵᱮᱲᱟᱭ ᱧᱮᱞ ᱟᱠᱟᱫᱮ ᱵᱩᱜᱤ ᱥᱟᱺᱦᱤᱡ ᱩᱯᱨᱩᱢ ᱫᱚ ᱵᱟᱝ ᱦᱩᱭ ᱟᱠᱟᱱᱟ᱾ ᱢᱮᱱᱠᱷᱟᱱ ᱱᱤᱛᱚᱜ ᱩᱱᱤᱭᱟᱜ ᱚᱱᱟ ᱢᱮᱫ ᱢᱩᱠᱷᱟᱹᱱ ᱫᱚ ᱵᱟᱭ ᱦᱤᱲᱤᱧ ᱫᱟᱲᱮ ᱠᱟᱣᱫᱟ᱾ ᱜᱩᱢᱫᱟᱹᱣᱟᱜ ᱠᱟᱛᱷᱟ ᱢᱚᱫᱚᱱ ᱴᱷᱮᱱ ᱟᱸᱡᱚᱢ ᱟᱠᱟᱫᱟ᱾ ᱢᱚᱫᱚᱱ ᱜᱮ ᱢᱤᱫ ᱫᱤᱱ ᱢᱮᱱ ᱞᱮᱫᱟᱭ ᱜᱩᱢᱫᱟᱹ ᱤᱫᱤ ᱠᱟᱛᱮᱫ, ᱦᱚᱯᱚᱱ ᱫᱚ ᱚᱞᱚᱜ ᱯᱟᱲᱦᱟᱣ ᱨᱮ ᱟᱹᱰᱤ ᱵᱷᱟᱜᱮ ᱜᱤᱫᱽᱨᱟᱹᱭ ᱛᱟᱦᱮᱸ ᱠᱟᱱᱟ᱾ ᱥᱠᱩᱞ ᱠᱚᱨᱮ ᱟᱹᱰᱤ ᱡᱟᱹᱥᱛᱤ ᱱᱟᱢᱵᱟᱨᱮ ᱧᱟᱢ ᱠᱟᱛᱮ ᱯᱟᱥ ᱤᱫᱤ ᱟᱠᱟᱫᱟ᱾ ᱥᱟᱱᱟᱢ ᱢᱟᱥᱴᱟᱨ ᱜᱮ ᱫᱚᱢᱮ ᱠᱚ ᱵᱮᱥ ᱟᱭ ᱠᱟᱱ ᱛᱟᱦᱮᱸ ᱠᱟᱱᱟ᱾ ᱨᱟᱢᱯᱩᱨ ᱠᱚᱞᱮᱡᱽ ᱠᱷᱚᱱᱟᱜ ᱯᱷᱟᱥᱴ ᱠᱞᱟᱥ ᱧᱟᱢ ᱠᱟᱛᱮ ᱨᱟᱸᱪᱤ ᱢᱟᱨᱟᱝ ᱵᱤᱨᱫᱟᱹᱜᱟᱲ ᱨᱮᱭ ᱚᱞᱚᱜ ᱠᱟᱱ ᱛᱟᱦᱮᱸᱫ᱾ ᱚᱸᱰᱮ ᱜᱮ ᱪᱮᱞᱮ ᱩᱱᱠᱩ ᱱᱚᱠᱥᱟᱞ ᱥᱟᱶ ᱢᱮᱥᱟ ᱠᱟᱛᱮ ᱵᱟᱹᱲᱤᱡ ᱟᱠᱟᱱᱟᱭ᱾ ᱚᱞᱚᱜ ᱯᱟᱲᱦᱟᱣ ᱵᱟᱹᱜᱤ ᱠᱟᱛᱮ ᱩᱱᱠᱩ ᱥᱟᱶ ᱢᱮᱥᱟ ᱠᱟᱛᱮ ᱫᱤᱥᱚᱢ ᱵᱚᱫᱚᱞ ᱨᱮᱭᱟᱜ ᱠᱩᱠᱢᱩᱭ ᱠᱩᱠᱢᱩ ᱟᱠᱟᱫᱟᱭ᱾ ᱱᱟᱪᱟᱨ ᱢᱟᱹᱱᱢᱤᱭᱟᱜ ᱠᱟᱛᱷᱟ ᱵᱷᱟᱵᱽᱱᱟ ᱠᱟᱛᱮ ᱦᱩᱞ ᱥᱮᱸᱜᱮᱞ ᱨᱮᱠᱚ ᱩᱢ ᱟᱠᱟᱱᱟ᱾ ᱦᱮᱸᱥᱮ? ᱡᱟᱦᱟᱸ ᱫᱚ ᱱᱚᱰᱮ ᱢᱤᱫᱴᱟᱝ ᱜᱩᱢᱫᱟᱹ ᱠᱤᱱᱛᱩ ᱡᱮ ᱱᱚᱝᱠᱟ ᱢᱤᱫᱴᱟᱝ ᱵᱟᱹᱲᱤᱡ ᱪᱩᱨᱤᱛᱟᱱ ᱦᱚᱲ ᱥᱮ ᱵᱟᱹᱲᱤᱡ ᱢᱚᱱᱮᱭᱟᱱ ᱦᱚᱲ ᱠᱟᱱᱟᱭ, ᱠᱤᱱᱛᱩ ᱚᱱᱟ ᱫᱚ ᱵᱟᱝ ᱠᱟᱱᱟ᱾ ᱠᱤᱱᱛᱩ ᱡᱟᱦᱟᱸ ᱫᱚ ᱟᱡ ᱚᱞᱚᱜ ᱯᱟᱲᱦᱟᱣ ᱥᱮᱫ ᱫᱚ ᱠᱤᱱᱛᱩ ᱟᱹᱰᱤ ᱱᱟᱯᱟᱭ ᱮᱵᱚᱝ ᱞᱟᱥᱮᱨ ᱦᱟᱛᱟᱝ ᱮ ᱛᱟᱦᱮᱸ ᱠᱟᱱᱟ᱾ ᱡᱟᱦᱟᱸ ᱫᱚ ᱱᱚᱰᱮ ᱨᱟᱸᱪᱤ ᱵᱤᱨᱫᱟᱹᱜᱟᱲ ᱨᱮ ᱪᱤᱠᱟᱹ ᱯᱟᱲᱦᱟᱜ ᱚᱠᱛᱚ ᱜᱮ ᱠᱤᱱᱛᱩ ᱡᱟᱦᱟᱸ ᱫᱚ ᱱᱚᱣᱟ ᱱᱚᱠᱥᱟᱞ ᱥᱮ ᱱᱚᱝᱠᱟᱱᱟᱜ ᱵᱟᱹᱲᱤᱡ ᱠᱟᱹᱢᱤ ᱨᱮᱫᱚ ᱠᱤᱱᱛᱩ ᱪᱤᱠᱟᱹ ᱡᱚᱯᱲᱟᱣ ᱟᱠᱟᱱᱟᱭ, ᱦᱮᱸ ᱥᱮ᱾ ᱟᱨ ᱚᱸᱰᱮ ᱡᱮᱦᱮᱛᱩ ᱢᱤᱫᱴᱟᱝ ᱡᱟᱦᱟᱸ ᱟᱭᱟᱜ ᱢᱚᱱᱮᱨᱮ ᱢᱤᱫᱴᱟᱝ ᱠᱩᱠᱢᱩ ᱛᱟᱦᱮᱸ ᱠᱟᱱᱟ ᱡᱮ ᱱᱚᱝᱠᱟ ᱨᱮᱸᱜᱮᱡ ᱱᱟᱪᱟᱨ ᱦᱚᱲ ᱠᱚ ᱡᱟᱦᱟᱸ ᱞᱮᱠᱟ ᱠᱚ ᱥᱳᱥᱚᱱ ᱦᱚᱪᱚᱜ ᱠᱟᱱᱟ ᱥᱮᱠᱚ ᱨᱚᱰᱚᱡ ᱠᱚᱪᱞᱚᱱ ᱦᱚᱪᱚᱜ ᱠᱟᱱᱟ, ᱩᱱᱠᱩ ᱵᱤᱨᱩᱫᱽ ᱨᱮ ᱢᱤᱫᱴᱟᱝ ᱱᱚᱝᱠᱟᱱᱟᱜ ᱠᱟᱹᱢᱤ ᱮᱵᱚᱝ ᱟᱡ ᱡᱟᱦᱟᱸᱭ ᱧᱮᱞ ᱟᱠᱟᱫᱟ ᱢᱮᱫ ᱛᱮ, ᱦᱮᱸ ᱥᱮ, ᱟᱨ ᱚᱱᱟ ᱚᱱᱩᱵᱷᱚᱵ ᱠᱟᱛᱮᱫ ᱥᱮ ᱟᱹᱭᱠᱟᱹᱣ ᱠᱟᱛᱮᱫ ᱪᱤᱠᱟᱹ ᱠᱟᱫᱟᱭ ᱡᱮ ᱱᱚᱝᱠᱟᱱᱟᱜ ᱰᱟᱦᱟᱨ ᱫᱚᱭ ᱯᱟᱸᱡᱟ ᱞᱮᱫ ᱛᱟᱦᱮᱸ ᱠᱟᱱᱟ᱾ ᱡᱟᱦᱟᱸ ᱞᱮᱠᱟᱛᱮ ᱡᱮ ᱵᱚᱞᱛᱮ ᱢᱤᱫᱴᱟᱝ ᱢᱟᱹᱱᱢᱤ ᱪᱤᱠᱟᱹ ᱞᱮᱠᱟᱛᱮ ᱚᱱᱟ ᱪᱤᱠᱟᱹ ᱯᱚᱨᱤᱵᱚᱨᱛᱚᱱ ᱫᱟᱲᱮᱭᱟᱜᱼᱟ, ᱡᱟᱦᱟᱸ ᱫᱚ ᱥᱮ ᱢᱮᱱᱛᱮ ᱵᱟᱝ ᱜᱟᱱᱚᱜᱼᱟ, ᱡᱟᱦᱟᱸ ᱫᱚ ᱠᱤᱱᱛᱩ ᱚᱱᱟ ᱱᱚᱣᱟ ᱱᱚᱝᱠᱟᱱᱟᱜ ᱠᱟᱹᱢᱤ ᱫᱟᱨᱟᱭ ᱛᱮ ᱦᱚᱭᱛᱳ ᱟᱡ ᱫᱚᱭ ᱪᱤᱠᱟᱹ ᱞᱮᱫᱟ, ᱯᱟᱞᱴᱟᱣ ᱨᱮᱱᱟᱜ ᱢᱤᱫᱴᱟᱝ ᱨᱤᱠᱟᱹ ᱞᱮᱫ ᱛᱟᱦᱮᱸ ᱠᱟᱱᱟ, ᱦᱮᱸ ᱥᱮ᱾ ᱛᱟᱨᱯᱚᱨᱮ ᱪᱮᱫ ᱞᱟᱹᱭᱫᱟᱭ ᱡᱮ ᱠᱩᱠᱢᱩ ᱠᱟᱫᱟᱭ ᱱᱟᱪᱟᱨ ᱢᱟᱹᱱᱢᱤᱭᱟᱜ ᱠᱟᱛᱷᱟ ᱵᱷᱟᱵᱽᱱᱟ ᱠᱟᱛᱮ ᱦᱩᱞ ᱥᱮᱸᱜᱮᱞ ᱨᱮᱠᱚ ᱩᱢ ᱟᱠᱟᱱᱟ, ᱢᱮᱱᱠᱷᱟᱱ ᱩᱱᱤ ᱫᱚ ᱵᱟᱭ ᱵᱟᱰᱟᱭ ᱟᱠᱟᱭᱟ᱾ ᱟᱠᱚᱣᱟᱜ ᱵᱟᱨᱭᱟ ᱯᱮᱭᱟ ᱢᱟᱹᱱᱢᱤ ᱟᱛᱮᱫ ᱱᱩᱱ ᱢᱟᱨᱟᱝ ᱵᱩᱨᱩ ᱯᱟᱹᱴᱩᱵ ᱠᱟᱛᱮᱫ ᱫᱷᱟᱥᱟᱣ ᱫᱚ ᱵᱟᱝ ᱥᱚᱞᱦᱮᱭᱟ᱾ ᱚᱞᱚᱜ ᱯᱟᱲᱦᱟᱣ ᱨᱮ ᱵᱷᱟᱜᱮ ᱜᱤᱫᱽᱨᱟᱹ ᱠᱟᱱᱟᱢ ᱡᱚᱠᱷᱚᱱ ᱩᱫᱚᱱ ᱪᱮᱫ ᱡᱟᱹᱨᱩᱲ ᱢᱮᱱᱟᱜᱼᱟ ᱨᱟᱡᱽᱟᱹᱨᱤ ᱨᱮ ᱵᱚᱦᱚᱜ ᱛᱟᱵ ᱨᱮᱭᱟᱜ? ᱥᱚᱵᱷᱟ ᱡᱚᱠᱷᱚᱱ ᱢᱚᱫᱚᱱᱟᱜ ᱢᱚᱪᱟ ᱠᱷᱚᱱ ᱱᱚᱣᱟ ᱠᱚ ᱠᱟᱛᱷᱟᱭ ᱟᱸᱡᱚᱢ ᱟᱠᱟᱫᱟ, ᱩᱱᱫᱚ ᱜᱩᱢᱫᱟᱹ ᱡᱤᱦᱟᱹᱞ ᱠᱷᱚᱱᱟᱜ ᱮ ᱫᱟᱹᱲ ᱟᱠᱟᱫᱟ᱾ ᱦᱮᱸᱥᱮ? ᱜᱩᱢᱫᱟᱹᱣᱟᱜ ᱠᱟᱛᱷᱟ ᱠᱚ ᱟᱸᱡᱚᱢ ᱠᱟᱛᱮᱫ ᱟᱹᱰᱤ ᱫᱷᱟᱣ ᱩᱱᱤ ᱧᱮᱧᱮᱞ ᱵᱩᱡᱷᱟᱹᱣ ᱟᱠᱟᱫᱮᱭᱟ᱾ ᱥᱚᱵᱷᱟ ᱨᱟᱡᱽᱟᱹᱨᱤ ᱨᱮᱭᱟᱜ ᱪᱮᱫ ᱦᱚᱸ ᱵᱟᱭ ᱵᱟᱰᱟᱭᱟ, ᱢᱮᱱᱠᱷᱟᱱ ᱪᱮᱫᱟᱜ ᱱᱚᱝᱠᱟ ᱟᱯᱱᱟᱨᱟᱜ ᱡᱤᱣᱤ ᱟᱞᱟᱭ ᱠᱟᱛᱮᱫ ᱫᱤᱥᱚᱢ ᱨᱮᱭᱟᱜ ᱠᱟᱛᱷᱟ ᱠᱚ ᱵᱷᱟᱵᱽᱱᱟᱜ ᱠᱟᱱᱟ? ᱜᱩᱢᱫᱟᱹᱣᱟᱜ ᱠᱟᱛᱷᱟ ᱛᱤᱱᱟᱹᱜ ᱮᱢ ᱟᱸᱡᱚᱢ ᱟᱫᱟ, ᱩᱱᱟᱹᱜ ᱜᱮ ᱟᱡ ᱵᱷᱤᱛᱨᱤ ᱨᱮᱦᱚᱸ ᱢᱤᱫᱴᱟᱝ ᱦᱩᱞ ᱥᱮᱸᱜᱮᱞ ᱡᱩᱞ ᱨᱟᱠᱟᱵ ᱠᱟᱱᱟ ᱞᱮᱠᱟᱭ ᱵᱩᱡᱽ ᱮᱫᱟ᱾ ᱦᱮᱸᱥᱮ? ᱜᱩᱢᱫᱟᱹ ᱟᱹᱰᱤ ᱫᱤᱱ ᱥᱚᱵᱷᱟ ᱴᱷᱮᱱ ᱫᱚ ᱦᱤᱲᱤᱧ ᱨᱮᱜᱮᱭ ᱛᱟᱦᱮᱸ ᱠᱟᱱᱟ᱾ ᱛᱮᱦᱮᱧ ᱟᱨᱦᱚᱸ ᱱᱚᱣᱟ ᱠᱟᱨᱛᱮ ᱜᱩᱢᱫᱟᱹ ᱪᱮᱛᱟᱱ ᱢᱤᱫᱴᱟᱝ ᱟᱞᱟᱫᱟ ᱯᱟᱹᱛᱭᱟᱹᱣ ᱨᱤᱦᱤᱴ ᱮᱱᱟ᱾ ᱦᱮᱸᱥᱮ? ᱜᱩᱢᱫᱟᱹ ᱠᱤ ᱟᱡ ᱮ ᱩᱨᱩᱢ ᱫᱟᱲᱮᱭᱟᱭᱟ? ᱥᱚᱵᱷᱟ ᱱᱚᱰᱮ ᱠᱤᱱᱛᱩ ᱟᱡ ᱮ ᱢᱚᱱᱮ ᱢᱚᱱᱮᱛᱮ ᱩᱭᱦᱟᱹᱨ ᱮᱫᱟᱭ ᱥᱮ ᱜᱩᱢᱫᱟᱹᱣᱟᱜ ᱤᱫᱤ ᱠᱟᱛᱮᱫ ᱡᱟᱦᱟᱸ ᱫᱚ ᱩᱱᱤ ᱫᱚ ᱟᱹᱰᱤ ᱫᱤᱱ ᱠᱷᱚᱱ ᱜᱮ ᱡᱟᱦᱟᱸ ᱫᱚ ᱠᱤᱱᱛᱩ ᱩᱱᱤ ᱥᱟᱶᱛᱮ ᱧᱮᱯᱮᱞ ᱨᱚᱯᱚᱲ ᱵᱟᱹᱱᱩᱜ ᱟᱠᱟᱫᱟ᱾ ᱦᱮᱸ, ᱡᱮ ᱱᱤᱛᱚᱜ ᱦᱚᱭᱛᱳ ᱥᱚᱵᱷᱟ ᱜᱩᱢᱫᱟᱹᱭ ᱩᱨᱩᱢ ᱫᱟᱲᱮᱭᱟᱭᱟ ᱥᱮ ᱵᱟᱝ, ᱵᱟ ᱜᱩᱢᱫᱟᱹ ᱜᱮ ᱥᱚᱵᱷᱟᱭ ᱩᱨᱩᱢ ᱫᱟᱲᱮᱭᱟᱭᱟ ᱥᱮ ᱵᱟᱝ, ᱡᱩᱫᱤ ᱧᱟᱯᱟᱢ ᱦᱩᱭᱩᱜ ᱛᱟᱹᱠᱤᱱᱟ, ᱛᱟᱦᱚᱞᱮ ᱪᱤᱠᱟᱹ ᱞᱮᱠᱟᱛᱮᱭ ᱩᱨᱩᱢᱮᱭᱟ? ᱚᱱᱟᱜᱮ ᱟᱭᱟᱜ ᱢᱚᱱᱮᱨᱮ ᱩᱭᱦᱟᱹᱨᱮᱫ ᱠᱟᱱᱟᱭ᱾ ᱩᱱᱤ ᱠᱤ ᱵᱟᱰᱟᱭᱟᱭ ᱱᱚᱣᱟ ᱪᱟᱯᱟᱰᱟᱣ ᱨᱮᱭᱟᱜ ᱠᱟᱛᱷᱟ? ᱥᱚᱵᱷᱟ ᱢᱚᱱᱮ ᱢᱚᱱᱮ ᱱᱤᱭᱟᱹ ᱜᱮᱭ ᱜᱚᱴᱟ ᱠᱮᱫᱟ, ᱜᱩᱢᱫᱟᱹ ᱥᱟᱶ ᱧᱟᱯᱟᱢ ᱦᱩᱭ ᱞᱮᱱ ᱨᱮᱦᱚᱸ ᱛᱤᱥ ᱦᱚᱸ ᱟᱯᱱᱟᱨᱟᱜ ᱩᱯᱨᱩᱢ ᱫᱚ ᱵᱟᱭ ᱮᱢᱟ, ᱞᱩᱠᱷᱤ ᱦᱚᱸ ᱵᱟᱭ ᱢᱮᱛᱟᱭᱟ᱾ ᱜᱩᱢᱫᱟᱹ ᱥᱟᱶ ᱟᱭᱟᱜ ᱥᱚᱢᱯᱚᱨᱠᱚ ᱨᱮᱭᱟᱜ ᱠᱟᱛᱷᱟ, ᱜᱩᱢᱫᱟᱹᱣᱟᱜ ᱠᱟᱛᱷᱟ ᱛᱤᱱᱟᱹᱜ ᱮᱢ ᱵᱷᱟᱵᱽᱱᱟᱭᱟ, ᱩᱱᱟᱹᱜ ᱜᱮ ᱩᱱᱤ ᱪᱮᱛᱟᱱ ᱨᱮ ᱢᱤᱫᱴᱟᱝ ᱟᱞᱟᱫᱟ ᱢᱟᱹᱱ ᱥᱮᱴᱮᱨᱚᱜᱼᱟ᱾ ᱡᱟᱦᱟᱸ ᱫᱚ ᱱᱚᱰᱮ ᱵᱚᱱ ᱧᱮᱞᱮᱫ ᱠᱟᱱᱟ ᱡᱮ ᱜᱩᱢᱰᱟᱹ ᱚᱠᱟ ᱞᱮᱠᱟᱱ ᱪᱤᱠᱟᱹ ᱦᱚᱲ ᱠᱟᱱᱟᱭ ᱟᱨ ᱩᱱᱤᱭᱟᱜ ᱡᱟᱦᱟᱸ ᱠᱟᱹᱢᱤ ᱠᱟᱨᱫᱷᱟᱹᱱᱤ ᱠᱟᱛᱷᱟ ᱡᱟᱦᱟᱸ ᱫᱚ ᱦᱩᱭᱩᱜ ᱠᱟᱱᱟ, ᱚᱱᱟᱜᱮᱭ ᱞᱟᱹᱭᱮᱫ ᱠᱟᱱᱟᱭ᱾ ᱱᱮᱛᱟᱨ ᱫᱚ ᱠᱤᱥᱟᱹᱲ ᱠᱟᱹᱢᱤ ᱠᱷᱚᱱ ᱨᱩᱣᱟᱹᱲ ᱠᱟᱛᱮ ᱤᱥᱤᱱ ᱵᱟᱥᱟᱝ ᱛᱚᱨᱟ ᱡᱚᱢ ᱠᱟᱛᱮ ᱠᱤᱱ ᱜᱤᱛᱤᱡ ᱠᱟᱱᱟ᱾ ᱚᱲᱟᱜ ᱠᱚᱪᱟᱨᱮ ᱰᱤᱵᱟᱹ ᱟᱞᱚ ᱡᱩᱞ ᱜᱮ ᱛᱟᱦᱮᱸ ᱠᱟᱱᱟ᱾ ᱞᱩᱠᱷᱤ ᱜᱤᱛᱤᱡ ᱠᱟᱛᱮ ᱛᱤ ᱞᱟᱦᱟ ᱠᱟᱛᱮ ᱟᱞᱚᱭ ᱤᱬᱤᱡ ᱠᱮᱫᱟ᱾ ᱧᱩᱛ ᱜᱚᱴᱟ ᱜᱮ ᱧᱩᱛ, ᱡᱟᱦᱟᱸ ᱫᱚ ᱪᱤᱛᱟᱹᱨ ᱞᱮᱫᱟᱭ᱾ ᱞᱩᱠᱷᱤ ᱥᱚᱵᱷᱟ ᱥᱮᱫ ᱟᱹᱪᱩᱨ ᱠᱟᱛᱮ ᱜᱤᱛᱤᱡ ᱞᱮᱱᱟ᱾ ᱢᱮᱱᱟᱭ, ᱟᱹᱰᱤ ᱫᱤᱱ ᱜᱩᱢᱫᱟᱹ ᱵᱚᱠᱚᱧ ᱵᱟᱭ ᱦᱮᱡ ᱟᱠᱟᱱᱟ, ᱟᱠᱚ ᱵᱟᱲᱟᱭ ᱪᱮᱫ ᱞᱮᱠᱟ ᱢᱮᱱᱟᱭᱟ᱾ ᱚᱱᱟ ᱠᱟᱛᱷᱟ ᱟᱸᱡᱚᱢ ᱠᱟᱛᱮ ᱥᱚᱵᱷᱟᱭ ᱠᱟᱹᱡ ᱵᱚᱛᱚᱨᱮᱱᱟ᱾ ᱡᱩᱫᱤ ᱱᱚᱰᱮ ᱦᱤᱡᱩᱜ ᱠᱷᱟᱱ ᱜᱩᱢᱫᱟᱹ ᱵᱟᱭ ᱴᱷᱟᱹᱣᱠᱟᱹᱭᱮᱭᱟ ᱛᱚ, ᱩᱱᱫᱚᱭ ᱪᱤᱠᱟᱹᱭᱟ? ᱡᱟᱦᱟᱱ ᱡᱩᱫᱤ ᱠᱩᱞᱤᱭᱮ ᱠᱷᱟᱱ, ᱦᱮᱸ ᱥᱮ? ᱱᱤᱝᱠᱟᱹ ᱟᱹᱰᱤ ᱞᱮᱠᱟᱱ ᱵᱚᱛᱚᱨ, ᱥᱚᱵᱷᱟᱭ ᱵᱚᱛᱚᱨᱮᱱᱟ᱾ ᱥᱚᱵᱷᱟ ᱞᱩᱠᱷᱤ ᱪᱮᱫ ᱦᱚᱸ ᱵᱟᱭ ᱢᱮᱱ ᱫᱟᱲᱮᱭᱟᱫᱮᱭᱟ᱾ ᱢᱮᱛᱟᱭ ᱠᱟᱱᱟᱭ, ᱪᱤᱠᱟᱹᱛᱮ ᱟᱨ ᱜᱩᱢᱫᱟᱹ ᱡᱟᱭ ᱨᱟᱹᱜᱤᱭᱮᱢᱟ, ᱢᱟ ᱟᱡ ᱫᱟᱫᱟ ᱜᱮ ᱟᱞᱚᱭ ᱫᱟᱞ ᱛᱚᱞᱮᱢᱟ᱾ ᱥᱚᱵᱷᱟ ᱞᱩᱠᱷᱤᱭ ᱠᱩᱞᱤ ᱠᱮᱫᱮᱭᱟ, ᱟᱪᱪᱷᱟ ᱫᱤᱫᱤ, ᱜᱩᱢᱫᱟᱹ ᱱᱚᱰᱮᱭ ᱦᱤᱡᱩᱜ ᱜᱮᱭᱟ? ᱞᱩᱠᱷᱤ ᱞᱟᱹᱭ, ᱦᱳᱭ, ᱦᱤᱡᱩᱜ ᱜᱮᱭᱟᱭ, ᱟᱞᱮ ᱠᱟᱞᱮ᱾ ᱛᱚ ᱥᱚᱵᱷᱟ ᱛᱟᱦᱮᱱ ᱜᱮᱭᱟᱭ, ᱟᱨ ᱚᱲᱟᱜ ᱢᱟᱛᱚ ᱦᱚᱯᱚᱱ ᱦᱚᱯᱚᱱ, ᱜᱤᱛᱤᱡ ᱜᱮᱭᱟᱭ ᱚᱠᱟᱨᱮ? ᱞᱩᱠᱷᱤ ᱠᱟᱹᱴᱤᱡ ᱞᱟᱸᱫᱟ ᱠᱟᱛᱮᱭ ᱢᱮᱱᱟ, ᱩᱱᱤᱭᱟᱜ ᱟᱵᱟᱨ ᱜᱤᱛᱤᱡ ᱡᱟᱭᱜᱟ ᱨᱮᱭᱟᱜ ᱵᱷᱟᱵᱽᱱᱟ? ᱩᱱᱤ ᱫᱚ ᱫᱟᱨᱮ ᱵᱩᱴᱟᱹ ᱨᱮᱛᱟᱢ ᱟᱨ ᱚᱲᱟᱜ ᱨᱮᱛᱟᱢ ᱡᱚᱛᱚ ᱡᱟᱭᱜᱟ ᱨᱮᱜᱮᱭ ᱡᱟᱹᱯᱤᱫ ᱫᱟᱲᱮᱭᱟᱜᱼᱟ᱾ ᱱᱚᱰᱮᱭ ᱦᱮᱡ ᱞᱮᱱᱠᱷᱟᱱ ᱯᱤᱸᱰᱟᱹ ᱨᱮᱜᱮᱭ ᱜᱤᱛᱤᱡ ᱜᱮᱭᱟ᱾ ᱛᱚ ᱡᱟᱦᱟᱸ ᱱᱚᱰᱮ ᱞᱩᱠᱷᱤᱭᱟᱜ ᱚᱲᱟᱜ ᱨᱮ ᱡᱟᱦᱟᱸ ᱫᱚ ᱱᱮᱛᱟᱨ ᱦᱚᱸᱭ ᱦᱤᱡᱩᱜ ᱜᱮᱭᱟ, ᱡᱟᱦᱟᱸ ᱫᱚ ᱥᱚᱵᱷᱟ ᱱᱚᱰᱮ ᱠᱤᱱᱛᱩ ᱵᱚᱛᱚᱨᱚᱜ ᱠᱟᱱᱟ ᱥᱮ ᱡᱩᱫᱤ ᱦᱮᱡ ᱞᱮᱱᱠᱷᱟᱱ ᱦᱚᱭᱛᱳ ᱟᱡ ᱮ ᱴᱷᱟᱹᱣᱠᱟᱹ ᱫᱟᱲᱮᱭᱟᱭᱟ, ᱮᱵᱚᱝ ᱡᱩᱫᱤ ᱦᱚᱭᱛᱳ ᱴᱷᱟᱹᱣᱠᱟᱹ ᱠᱟᱛᱮ ᱡᱩᱫᱤ ᱱᱚᱝᱠᱟ ᱟᱭᱟᱜ ᱚᱵᱚᱥᱛᱷᱟ ᱦᱚᱭᱛᱳ ᱡᱟᱦᱟᱸ ᱫᱚ ᱟᱡ ᱫᱟᱫᱟ ᱪᱮᱛᱟᱱ ᱨᱮ ᱨᱟᱹᱜᱤ, ᱠᱤᱱᱛᱩ ᱚᱱᱟ ᱦᱚᱭᱛᱳᱭ ᱫᱟᱞ ᱛᱚᱞ ᱨᱮᱱᱟᱜ ᱠᱟᱛᱷᱟ ᱦᱚᱸ ᱠᱤᱱᱛᱩ ᱵᱷᱟᱵᱽᱱᱟᱭᱮᱫ ᱠᱟᱱᱟ ᱥᱮ ᱩᱭᱦᱟᱹᱨᱮᱫ ᱠᱟᱱᱟᱭ ᱥᱚᱵᱷᱟ ᱫᱚ, ᱦᱮᱸ ᱥᱮ᱾ ᱥᱚᱵᱷᱟ ᱩᱱᱤ ᱫᱚ ᱱᱮᱛᱟᱨ ᱚᱠᱟᱨᱮ ᱛᱟᱦᱮᱱᱟᱭ ᱵᱟᱰᱟᱭᱟᱢ? ᱟᱨ ᱪᱤᱠᱟᱹ ᱛᱮᱜᱮ ᱪᱟᱞᱟᱜ ᱠᱟᱱ ᱛᱟᱭᱟ? ᱞᱩᱠᱷᱤ ᱱᱚᱣᱟ ᱱᱟᱢᱟᱞ ᱨᱮᱜᱮ ᱱᱚᱰᱮ ᱠᱷᱚᱱ 6 ᱢᱟᱭᱤᱞ ᱥᱟᱺᱜᱤᱧ ᱨᱮ ᱢᱤᱫᱴᱟᱝ ᱟᱥᱨᱚᱢ ᱮ ᱛᱮᱭᱟᱨ ᱟᱠᱟᱫᱟ, ᱦᱮᱸ ᱥᱮ᱾ ᱱᱚᱰᱮ ᱡᱟᱦᱟᱸ ᱫᱚ ᱢᱤᱫᱴᱟᱝ ᱱᱟᱣᱟ ᱦᱚᱲᱟᱜ ᱨᱮᱱᱟᱜ ᱡᱟᱦᱟᱸ ᱠᱟᱛᱷᱟ ᱠᱟᱱᱟ ᱡᱮ ᱢᱤᱫᱴᱟᱝ ᱪᱮᱫ ᱮ ᱞᱟᱹᱭᱮᱫ ᱠᱟᱱᱟ ᱡᱮ 6 ᱠᱤᱞᱳᱢᱤᱴᱟᱨ ᱥᱟᱺᱜᱤᱧ ᱨᱮ ᱢᱤᱫᱴᱟᱝ ᱟᱥᱨᱚᱢ ᱪᱤᱠᱟᱹ ᱠᱟᱫᱟ, ᱛᱮᱭᱟᱨ ᱟᱠᱟᱫᱟ᱾ ᱚᱸᱰᱮ ᱟᱥᱨᱚᱢ ᱨᱮ ᱨᱮᱸᱜᱮᱡ ᱜᱤᱫᱽᱨᱟᱹᱭ ᱯᱟᱲᱦᱟᱣ ᱠᱚᱣᱟ, ᱚᱠᱛᱚ ᱚᱠᱛᱮ ᱦᱟᱸᱰᱮ ᱱᱟᱰᱮᱭ ᱠᱟᱹᱢᱤᱭᱟ ᱟᱨ ᱪᱮᱫ ᱪᱤᱠᱚᱭ ᱪᱤᱠᱟᱹᱭᱟ ᱚᱱᱟ ᱫᱚ ᱵᱟᱹᱧ ᱵᱟᱰᱟᱭᱟ, ᱛᱚᱵᱮ ᱚᱠᱚᱭ ᱦᱚᱸ ᱵᱟᱠᱚ ᱵᱟᱰᱟᱭᱟ ᱩᱱᱤ ᱫᱚ ᱚᱠᱚᱭ ᱠᱟᱱᱟᱭ ᱢᱮᱱᱛᱮ, ᱦᱮᱸᱥᱮ᱾ ᱥᱚᱵᱷᱟᱣᱟᱜ ᱫᱤᱥ ᱦᱮᱡ ᱮᱱᱟ᱾ ᱢᱚᱫᱚᱱ ᱜᱮ ᱢᱮᱱ ᱞᱮᱫᱟ ᱵᱟᱝᱢᱟ ᱢᱮᱴᱨᱤᱠ ᱯᱟᱥ ᱛᱟᱭᱚᱢ ᱠᱟᱜᱚᱡᱽ ᱨᱮ ᱪᱷᱚᱵᱤ ᱨᱟᱠᱟᱵ ᱞᱮᱱ ᱛᱟᱦᱮᱸ᱾ ᱥᱚᱵᱷᱟ, ᱟᱪᱪᱷᱟ ᱫᱤᱫᱤ, ᱜᱩᱢᱫᱟᱹ ᱱᱚᱝᱠᱟ ᱵᱷᱟᱵᱽᱛᱮ ᱛᱟᱦᱮᱱᱟ, ᱱᱚᱣᱟ ᱨᱮᱭᱟᱜ ᱥᱩᱠ ᱫᱚ ᱪᱮᱫ? ᱞᱩᱠᱷᱤ, ᱚᱱᱟ ᱫᱚ ᱵᱟᱹᱧ ᱵᱟᱰᱟᱭᱟ, ᱛᱚᱵᱮ ᱩᱱᱤᱭᱟᱜ ᱢᱚᱪᱟᱨᱤᱧ ᱟᱸᱡᱚᱢ ᱟᱠᱟᱫᱟ ᱵᱟᱝᱢᱟ ᱡᱟᱦᱟᱸᱭ ᱦᱩᱞ ᱞᱟᱹᱜᱤᱫ ᱠᱤᱨᱭᱟᱹ ᱠᱚ ᱦᱟᱛᱟᱣᱟ, ᱩᱱᱠᱩ ᱫᱚ ᱟᱯᱱᱟᱨ ᱥᱩᱠ ᱨᱮᱭᱟᱜ ᱠᱟᱛᱷᱟ ᱫᱚ ᱵᱟᱝ ᱠᱚ ᱵᱷᱟᱵᱽᱱᱟᱜᱼᱟ, ᱦᱮᱸᱥᱮ᱾ ᱛᱚ ᱱᱚᱝᱠᱟᱱᱟᱜ ᱠᱟᱛᱷᱟ ᱠᱟᱱᱟ, ᱡᱟᱦᱟᱸ ᱫᱚ ᱟᱹᱰᱤ ᱦᱚᱲ ᱴᱷᱮᱱ ᱜᱮ ᱢᱤᱫᱴᱟᱝ ᱠᱩᱠᱞᱤ, ᱥᱮ ᱡᱟᱦᱟᱸ ᱫᱚ ᱢᱤᱫᱴᱟᱝ ᱟᱯᱱᱟᱨ ᱱᱚᱰᱮ ᱡᱟᱦᱟᱸ ᱞᱩᱠᱷᱤ ᱞᱟᱹᱭᱮᱫ ᱠᱟᱱᱟ, ᱡᱟᱦᱟᱸᱭ ᱫᱚ ᱥᱚᱛᱛᱤ ᱥᱚᱛᱛᱤ ᱦᱩᱞ ᱨᱮᱱᱟᱜ ᱡᱟᱦᱟᱸ ᱠᱤᱨᱭᱟᱹ ᱠᱚ ᱦᱟᱛᱟᱣᱟ, ᱩᱱᱠᱩ ᱫᱚ ᱠᱤᱱᱛᱩ ᱥᱩᱠ ᱨᱮᱭᱟᱜ ᱠᱟᱛᱷᱟ ᱫᱚ, ᱟᱠᱚᱣᱟᱜ ᱥᱮ ᱟᱯᱱᱟᱨᱟᱜ ᱥᱩᱠ ᱫᱚ ᱠᱤᱱᱛᱩ ᱵᱟᱠᱚ ᱩᱭᱦᱟᱹᱨ ᱵᱷᱟᱵᱽᱱᱟᱭᱟ, ᱦᱮᱸᱥᱮ᱾ ᱛᱚ ᱩᱱᱠᱩ ᱫᱚ ᱦᱚᱲᱟᱜ ᱥᱩᱠ ᱞᱟᱹᱜᱤᱫ ᱜᱮ ᱱᱚᱝᱠᱟᱱᱟᱜ ᱫᱤᱥᱚᱢ ᱤᱫᱤ ᱠᱟᱛᱮᱫ ᱥᱮ ᱫᱤᱥᱚᱢ ᱨᱮᱱ ᱢᱟᱹᱱᱢᱤ ᱠᱚ ᱤᱫᱤ ᱠᱟᱛᱮᱫ ᱡᱟᱦᱟᱸ ᱞᱮᱠᱟᱱᱟᱜ ᱩᱭᱦᱟᱹᱨ ᱵᱷᱟᱵᱽᱱᱟ ᱠᱟᱱ ᱛᱟᱠᱚᱣᱟ, ᱦᱮᱸᱥᱮ᱾ ᱛᱚ ᱱᱚᱰᱮ ᱢᱤᱫᱴᱟᱝ ᱡᱟᱦᱟᱸ ᱵᱚᱱ ᱧᱮᱞᱮᱫ ᱠᱟᱱᱟ, ᱡᱟᱦᱟᱸᱭ ᱫᱚ ᱚᱱᱠᱟᱱᱟᱜ ᱩᱭᱦᱟᱹᱨ ᱵᱷᱟᱵᱽᱱᱟ ᱫᱚ ᱱᱚᱰᱮ ᱞᱟᱹᱭᱮᱫ ᱠᱟᱱᱟ, ᱡᱟᱦᱟᱸ ᱫᱚ ᱟᱵᱚ ᱡᱚᱠᱷᱚᱱ ᱟᱨᱚ ᱵᱚᱱ ᱧᱮᱞ ᱮᱫᱟ ᱥᱮ ᱥᱚᱵᱷᱟ ᱟᱨᱦᱚᱸ ᱠᱤᱱᱛᱩ ᱡᱟᱦᱟᱸ ᱫᱚ ᱜᱩᱢᱫᱟᱹᱣᱟᱜ ᱪᱩᱨᱤᱛ ᱤᱫᱤ ᱠᱟᱛᱮᱫ ᱥᱮ ᱚᱠᱟ ᱞᱮᱠᱟᱱ ᱢᱟᱹᱱᱢᱤ ᱠᱟᱱᱟᱭ ᱩᱱᱤ ᱤᱫᱤ ᱠᱟᱛᱮᱫ ᱡᱮ ᱢᱤᱫᱴᱟᱝ ᱪᱤᱠᱟᱹᱜ ᱠᱟᱱᱟ, ᱟᱨᱦᱚᱸ ᱠᱤᱱᱛᱩ ᱦᱟᱦᱟᱲᱟᱫᱚᱜ ᱠᱟᱱᱟ᱾ ᱡᱟᱦᱟᱸ ᱫᱚ ᱱᱚᱰᱮ ᱟᱨᱦᱚᱸ ᱵᱚᱱ ᱧᱮᱞ ᱫᱟᱲᱮᱭᱟᱜ ᱠᱟᱱᱟ ᱢᱤᱫᱴᱟᱝ ᱡᱮ ᱩᱱᱤ ᱱᱚᱝᱠᱟᱱ ᱢᱤᱫᱴᱟᱝ ᱥᱠᱩᱞᱮ ᱵᱮᱱᱟᱣ ᱠᱟᱫᱟ, ᱡᱟᱦᱟᱸ ᱫᱚ ᱚᱸᱰᱮ ᱫᱚ ᱠᱤᱱᱛᱩ ᱡᱟᱦᱟᱸ ᱫᱚ ᱨᱮᱸᱜᱮᱡ ᱱᱟᱪᱟᱨ ᱜᱤᱫᱽᱨᱟᱹ ᱠᱚ ᱞᱟᱹᱜᱤᱫ, ᱦᱮᱸ, ᱚᱞᱚᱜ ᱯᱟᱲᱦᱟᱣ ᱨᱮᱱᱟᱜ ᱡᱟᱦᱟᱸ ᱵᱚᱱᱫᱮᱡᱽ ᱠᱟᱱᱟ, ᱦᱮᱸ ᱥᱮ᱾ ᱛᱚ ᱢᱟᱹᱱᱢᱤ ᱟᱨ ᱥᱚᱢᱟᱡᱽ ᱜᱮ ᱩᱱᱠᱩ ᱴᱷᱮᱱ ᱫᱚ ᱢᱟᱨᱟᱝᱟ, ᱚᱱᱟ ᱛᱮᱜᱮ ᱡᱤᱣᱤ ᱟᱞᱟᱭ ᱨᱮ ᱵᱟᱠᱚ ᱵᱚᱛᱚᱨᱚᱜᱼᱟ, ᱦᱮᱸ, ᱵᱟᱹᱲᱤᱡᱟᱜ ᱵᱤᱨᱩᱫᱽ ᱨᱮ ᱩᱱᱠᱩ ᱠᱚ ᱞᱟᱹᱲᱦᱟᱹᱭᱮᱫᱟ, ᱦᱮᱸ ᱥᱮ᱾ ᱟᱫᱚ ᱠᱤᱱᱛᱩ ᱦᱩᱭᱩᱜ ᱠᱟᱱᱟ ᱩᱱᱠᱩ ᱱᱚᱠᱥᱟᱞᱵᱟᱫᱤ ᱢᱤᱫᱴᱟᱝ ᱫᱚ ᱡᱟᱦᱟᱸ ᱫᱚ ᱦᱩᱭᱩᱜ ᱠᱟᱱᱟ ᱡᱮ ᱥᱚᱨᱠᱟᱨᱟᱜ ᱡᱩᱫᱤ ᱱᱚᱝᱠᱟᱱᱟᱜ ᱵᱟᱹᱲᱤᱡ ᱠᱟᱹᱢᱤ ᱮᱵᱚᱝ ᱚᱱᱟᱨᱮ ᱠᱤᱱᱛᱩ ᱩᱱᱠᱩ ᱠᱚ ᱪᱤᱠᱟᱹᱭᱟ, ᱡᱟᱦᱟᱸ ᱫᱚ ᱵᱟᱢ ᱯᱨᱚᱛᱤᱵᱟᱫ ᱫᱟᱲᱮᱭᱟᱜᱼᱟ ᱥᱚᱨᱠᱟᱨᱟᱜ ᱱᱤᱭᱚᱢ ᱞᱮᱠᱟᱛᱮ, ᱡᱟᱦᱟᱸ ᱫᱚ ᱟᱢ ᱡᱚᱱᱚᱛᱟ ᱢᱮᱱᱫᱚ ᱥᱟᱫᱷᱟᱨᱚᱱ ᱦᱚᱲ ᱠᱟᱱᱟ ᱠᱚ ᱡᱟᱦᱟᱸᱭ ᱠᱟᱱᱟ, ᱩᱱᱠᱩ ᱫᱚ ᱠᱤᱱᱛᱩ ᱪᱤᱠᱟᱹ ᱟᱱᱫᱳᱞᱚᱱ ᱥᱮ ᱱᱚᱝᱠᱟ ᱠᱚ ᱪᱤᱠᱟᱹ ᱫᱟᱲᱮᱭᱟᱜᱼᱟ, ᱵᱤᱨᱳᱫᱷ ᱫᱟᱲᱮᱭᱟᱜᱼᱟ᱾ ᱠᱤᱱᱛᱩ ᱡᱩᱫᱤ ᱥᱚᱨᱠᱟᱨ ᱡᱩᱫᱤ ᱚᱱᱮ ᱦᱮᱸᱭᱟᱭ ᱥᱮ ᱵᱟᱭ ᱫᱟᱲᱮᱭᱟᱜᱼᱟ, ᱛᱚ ᱠᱤᱱᱛᱩ ᱡᱟᱦᱟᱸ ᱫᱚ ᱱᱩᱠᱩ ᱫᱚ ᱠᱤᱱᱛᱩ ᱡᱟᱦᱟᱸ ᱰᱟᱭᱨᱮᱠᱴ ᱚᱱᱟ ᱨᱮᱱᱟᱜ ᱡᱟᱦᱟᱸ ᱫᱚ ᱱᱩᱠᱩᱣᱟᱜ ᱡᱟᱦᱟᱸ ᱵᱷᱟᱥᱟ ᱠᱟᱱᱟ, ᱡᱮ ᱚᱱᱠᱟ ᱜᱚᱡ ᱜᱚᱯᱚᱡ ᱠᱟᱛᱮᱫ ᱥᱮ ᱚᱱᱠᱟ ᱞᱟᱹᱲᱦᱟᱹᱭ ᱠᱟᱛᱮᱫ, ᱦᱮᱸ, ᱛᱚ ᱥᱚᱨᱠᱟᱨ ᱵᱚᱛᱚᱨ ᱥᱮ ᱱᱚᱝᱠᱟᱱᱟᱜ ᱠᱟᱹᱢᱤ ᱠᱚ ᱡᱟᱦᱟᱸ ᱠᱚ ᱠᱚᱨᱟᱣᱮᱫ ᱠᱟᱱᱟ ᱱᱚᱠᱥᱟᱞᱵᱟᱫᱤ, ᱦᱮᱸ ᱥᱮ᱾ ᱚᱠᱚᱭ ᱦᱚᱸ ᱵᱟᱹᱠᱤᱱ ᱨᱚᱲ ᱞᱮᱫᱟ᱾ ᱢᱤᱫ ᱜᱷᱟᱹᱲᱤᱡ ᱛᱟᱭᱚᱢ ᱩᱫᱩᱨ ᱟᱸᱡᱚᱢᱮᱱᱟ᱾ ᱥᱚᱵᱷᱟ ᱫᱚ ᱜᱤᱛᱤᱡ ᱛᱷᱤᱨ ᱨᱮᱜᱮᱭ ᱛᱟᱦᱮᱸᱭᱮᱱᱟ᱾ ᱥᱚᱵᱷᱟ ᱰᱤᱵᱟᱹᱭ ᱩᱥᱠᱩᱨᱟᱜ ᱛᱮ ᱟᱫᱚ ᱧᱩ ᱠᱮᱫᱟ, ᱫᱟᱜ ᱮ ᱧᱩ ᱠᱮᱫᱟ᱾ ᱴᱟᱺᱰᱤ ᱥᱤᱞᱯᱤᱧ ᱵᱷᱟᱜᱮ ᱴᱷᱤᱠᱮ ᱴᱮᱸᱜᱷᱟᱱ ᱠᱟᱛᱮ ᱜᱤᱛᱤᱡ ᱮᱱᱟ᱾ ᱛᱤᱨᱮᱭ ᱡᱟᱹᱯᱤᱫ ᱠᱮᱫᱟ ᱫᱤᱥᱟᱹ ᱵᱟᱝ ᱦᱮᱡ ᱞᱮᱱᱟ᱾ ᱟᱪᱠᱟ ᱜᱮ ᱪᱚᱢᱠᱟᱣ ᱮᱵᱷᱮᱱ ᱮᱱᱟᱭ᱾ ᱵᱩᱡᱷᱟᱹᱣ ᱠᱮᱫᱟᱭ ᱚᱠᱚᱭ ᱪᱚᱠᱚ ᱚᱛᱟ ᱟᱠᱟᱫᱮᱭᱟ᱾ ᱢᱚᱪᱟ ᱦᱚᱸ ᱜᱮᱸᱫᱟᱜ ᱛᱮᱠᱚ ᱚᱛᱟ ᱟᱠᱟᱫ ᱛᱟᱭᱟ᱾ ᱜᱳᱞᱢᱟᱞ ᱨᱟᱜ ᱨᱮᱭᱟᱜ ᱩᱯᱟᱹᱭ ᱵᱟᱹᱱᱩᱜᱼᱟ᱾ ᱛᱤ ᱡᱟᱸᱜᱟ ᱞᱟᱲᱟᱣᱮᱫ ᱢᱮᱱᱠᱷᱟᱱ ᱵᱟᱭ ᱪᱷᱟᱲᱟᱣ ᱫᱟᱲᱮᱭᱟᱜ ᱠᱟᱱᱟ᱾ ᱱᱚᱛᱮ ᱞᱩᱠᱷᱤᱭᱟᱜ ᱨᱚᱲ ᱦᱚᱸ ᱵᱟᱝ ᱟᱸᱡᱚᱢᱚᱜ ᱠᱟᱱᱟ᱾ ᱮᱥᱠᱟᱨ ᱜᱚᱜᱚᱜ ᱠᱟᱱᱟᱭ᱾ ᱥᱳᱵᱷᱟ ᱵᱮᱨᱮᱫ ᱨᱮᱭᱟᱜ ᱮ ᱠᱤᱭᱟᱹᱣ ᱞᱮᱠᱟ, ᱢᱮᱱᱠᱷᱟᱱ ᱵᱟᱭ ᱫᱟᱲᱮᱭᱟᱫᱟ᱾ ᱡᱟᱹᱱᱤᱡ ᱵᱟᱨ ᱦᱚᱲ ᱛᱮᱠᱤᱱ ᱥᱟᱵ ᱟᱠᱟᱫᱮᱭᱟ᱾ ᱢᱤᱫ ᱦᱚᱲ ᱵᱟᱝᱞᱟᱛᱮ ᱢᱮᱱ ᱮᱫᱟ, "ᱮᱠᱟᱞ ᱟᱞᱚᱢ ᱜᱳᱞᱟ, ᱜᱚᱡ ᱩᱛᱟᱹᱨ ᱢᱮᱭᱟᱞᱟᱝ᱾" ᱥᱳᱵᱷᱟᱭ ᱵᱩᱡᱷᱟᱹᱣ ᱠᱮᱫᱟ, ᱱᱩᱭ ᱫᱚ ᱟᱫᱚ ᱚᱠᱚᱭ ᱦᱚᱸ ᱵᱟᱝ ᱠᱟᱱᱟᱭ, ᱱᱩᱭ ᱫᱚ ᱦᱟᱹᱱᱤ ᱫᱤᱠᱩ ᱠᱚᱲᱟ᱾ ᱫᱷᱟᱯ ᱢᱮᱱᱛᱮ ᱢᱤᱫᱴᱟᱝ ᱥᱟᱰᱮ ᱟᱸᱡᱚᱢᱮᱱᱟ᱾ ᱚᱱᱟ ᱛᱟᱭᱚᱢ ᱞᱩᱠᱷᱤᱭᱟᱜ ᱜᱳᱞ, "ᱚᱠᱚᱭ ᱚᱠᱟᱨᱮ ᱢᱮᱱᱟᱜ ᱯᱮᱭᱟ ᱜᱳ, ᱵᱟᱧᱪᱟᱣ ᱞᱤᱧ ᱯᱮ, ᱜᱚᱡ ᱠᱮᱫ ᱞᱤᱧᱟ ᱠᱚ, ᱜᱚᱡ ᱞᱤᱧᱟ ᱠᱚ", ᱦᱮᱸᱥᱮ᱾ ᱛᱚ ᱞᱩᱠᱷᱤ ᱥᱟᱵ ᱨᱮᱭᱟᱜ ᱠᱚ ᱨᱤᱠᱟᱹ ᱠᱮᱫᱟ, ᱢᱮᱱᱠᱷᱟᱱ ᱢᱚᱪᱟ ᱵᱟᱠᱚ ᱮᱥᱮᱫ ᱫᱟᱲᱮᱭᱟᱜ ᱛᱟᱭᱛᱮ ᱛᱟᱭᱚᱜ ᱠᱟᱱᱟ᱾ ᱟᱨᱦᱚᱸ ᱠᱚ ᱜᱳᱞ ᱠᱮᱫᱟ, ᱵᱟᱨ ᱯᱮ ᱵᱟᱨᱮ ᱜᱮᱫ ᱥᱮᱛᱟ ᱠᱚ ᱵᱷᱩᱜ ᱠᱮᱫᱟ᱾ ᱚᱱᱟ ᱛᱟᱭᱚᱢ ᱯᱟᱥ ᱚᱲᱟᱜ ᱠᱷᱚᱱᱟᱜ ᱡᱟᱦᱟᱸ ᱫᱚ ᱪᱤᱠᱟᱹᱭᱮᱱᱟ, ᱯᱟᱥ ᱚᱲᱟᱜ ᱨᱮ ᱪᱤᱠᱟᱹ ᱞᱮᱫᱟᱭ, ᱜᱳᱞᱢᱟᱞ ᱟᱸᱡᱚᱢᱮᱱᱟ᱾ ᱚᱠᱚᱭ ᱪᱚᱝ ᱚᱱᱟ ᱠᱚ ᱯᱟᱨᱛᱷᱟᱲᱟᱭ ᱢᱮᱱᱛᱮ ᱠᱚ ᱡᱷᱤᱡ ᱠᱮᱫᱟ᱾ ᱛᱤ ᱡᱟᱸᱜᱟ ᱟᱞᱜᱟ ᱧᱟᱢ ᱠᱟᱛᱮ ᱥᱳᱵᱷᱟ ᱡᱳᱨ ᱛᱮᱭ ᱢᱤᱫ ᱦᱚᱲ ᱫᱤᱥᱟᱹ ᱠᱟᱛᱮᱭ ᱛᱷᱤᱭᱟᱹ ᱠᱮᱫᱟ᱾ ᱚᱠᱚᱭ ᱪᱚᱭ ᱛᱷᱤᱭᱟᱹ ᱵᱟᱡᱟᱣ ᱠᱮᱫᱮᱭᱟ᱾ ᱡᱟᱦᱟᱸᱭᱮ ᱵᱟᱡᱟᱣ ᱞᱮᱫᱮᱭᱟ ᱩᱱᱤ ᱫᱚ ᱩᱞᱴᱟᱹᱣ ᱮᱱᱟᱭ ᱟᱨ ᱢᱤᱫ ᱫᱷᱟᱣ ᱫᱷᱟᱯ ᱢᱮᱱᱛᱮᱭ ᱥᱟᱰᱮᱭᱮᱱᱟ᱾ ᱚᱠᱚᱭ ᱪᱚᱭ ᱵᱷᱤᱸᱫᱟᱹᱲ ᱮᱱᱟ᱾ ᱞᱩᱠᱷᱤᱭᱟᱜ ᱟᱲᱟᱝ ᱵᱟᱝ ᱟᱸᱡᱚᱢᱚᱜ ᱠᱟᱱᱟ᱾ ᱟᱫᱚ ᱴᱟᱹᱴᱤ ᱥᱤᱞᱯᱤᱧ ᱡᱷᱤᱡ ᱠᱟᱛᱮ ᱩᱱᱠᱩ ᱡᱚᱛᱚ ᱠᱚ ᱫᱟᱹᱲ ᱩᱰᱩᱠ ᱮᱱᱟ᱾ ᱥᱳᱵᱷᱟᱭ ᱦᱚᱦᱚ ᱠᱮᱫᱟ, "ᱫᱤᱫᱤ, ᱫᱤᱫᱤ!" ᱮᱱᱦᱚᱸ ᱞᱩᱠᱷᱤᱭᱟᱜ ᱟᱲᱟᱝ ᱵᱟᱝ ᱟᱸᱡᱚᱢ ᱞᱮᱱᱟ᱾ ᱥᱳᱵᱷᱟ ᱦᱟᱹᱛᱲᱟᱹᱣ ᱦᱟᱹᱛᱲᱟᱹᱣ ᱛᱮ ᱫᱤᱭᱟᱹ ᱥᱟᱞᱟᱭ ᱯᱟᱸᱡᱟ ᱧᱟᱢ ᱠᱟᱛᱮ ᱰᱤᱵᱟᱹᱭ ᱫᱷᱚᱨᱟᱣ ᱠᱮᱫᱟ᱾ ᱧᱮᱞᱮᱭᱟᱭ ᱞᱩᱠᱷᱤ ᱪᱩᱞᱦᱟᱹ ᱪᱮᱛᱟᱱ ᱨᱮ ᱢᱩ ᱥᱩᱸᱰᱨᱤ ᱠᱟᱛᱮᱭ ᱩᱱᱴᱷᱟᱹᱣ ᱟᱠᱟᱱᱟ᱾ ᱢᱚᱪᱟ ᱠᱷᱚᱱᱟᱜ ᱢᱟᱭᱟᱢ ᱩᱰᱩᱠᱚᱜ ᱠᱟᱱᱟ᱾ ᱚᱲᱟᱜ ᱵᱷᱤᱛᱤᱨ ᱨᱮ ᱟᱛᱳ ᱦᱚᱲ ᱠᱚ ᱵᱚᱞᱚᱭᱮᱱᱟ᱾ ᱡᱚᱛᱚ ᱦᱚᱲ ᱛᱤ ᱨᱮᱜᱮ ᱡᱟᱦᱟᱸ ᱵᱟᱝ ᱡᱟᱦᱟᱱ ᱦᱟᱹᱛᱭᱟᱹᱨ᱾ ᱟᱹᱰᱤ ᱦᱟᱦᱟᱲᱟᱜ ᱜᱮ ᱦᱟᱦᱟᱲᱟᱜ ᱠᱚᱠᱚ ᱠᱩᱞᱤ ᱠᱮᱫᱮᱭᱟ, ᱠᱩᱢᱵᱽᱲᱩ ᱥᱮ ᱪᱮᱛᱟ ᱩᱨᱩᱢ ᱫᱟᱲᱮᱭᱟᱫ ᱠᱚᱣᱟᱭ᱾ ᱥᱳᱵᱷᱟ ᱞᱚᱜᱚᱱ ᱞᱩᱠᱷᱤ ᱥᱟᱵ ᱨᱟᱠᱟᱵ ᱠᱮᱫᱮᱭᱟᱭ᱾ ᱞᱩᱠᱷᱤᱭᱟᱜ ᱜᱮᱭᱟᱱ ᱵᱟᱹᱱᱩᱜᱼᱟ᱾ ᱥᱳᱵᱷᱟ ᱦᱚᱦᱚᱭᱟᱭ, "ᱫᱤᱫᱤ, ᱫᱤᱫᱤ, ᱟᱸᱡᱚᱢ ᱮᱫᱟᱢ ᱫᱤᱫᱤ?" ᱮᱱᱦᱚᱸ ᱞᱩᱠᱷᱤᱭᱟᱜ ᱨᱚᱲ ᱵᱟᱝ ᱩᱰᱩᱠ ᱞᱮᱱᱟ᱾ ᱟᱛᱳ ᱦᱚᱲ ᱠᱚ ᱠᱚᱭᱚᱜ ᱟᱠᱟᱫᱮᱭᱟ ᱞᱩᱠᱷᱤ ᱥᱮᱫ᱾ ᱛᱩᱱᱩᱢ ᱪᱟᱯᱚ ᱵᱟᱲᱟ ᱠᱟᱛᱮ ᱠᱟᱱᱟ ᱠᱚ᱾ ᱟᱛᱳ ᱨᱮᱱ ᱢᱤᱫ ᱵᱟᱨ ᱠᱩᱲᱤ ᱦᱚᱯᱚᱱ ᱦᱚᱸᱠᱚ ᱡᱟᱣᱨᱟ ᱜᱚᱫ ᱞᱮᱱ ᱜᱮᱭᱟ᱾ ᱵᱟᱨ ᱯᱮ ᱦᱚᱲ ᱥᱟᱵ ᱠᱟᱛᱮ ᱩᱰᱩᱠ ᱠᱮᱫᱮᱭᱟᱠᱚ ᱯᱤᱸᱰᱟᱹ ᱛᱮ᱾ ᱢᱟᱭᱟᱢ ᱡᱚᱫ ᱵᱟᱲᱟ ᱠᱟᱛᱮ ᱫᱟᱜ ᱡᱷᱟᱯᱴᱟ ᱵᱟᱲᱟ ᱟᱫᱮᱭᱟ᱾ ᱮᱱᱦᱚᱸ ᱜᱮᱭᱟᱱ ᱫᱚ ᱵᱟᱝ ᱨᱩᱣᱟᱹᱲ ᱞᱮᱱᱟ᱾ ᱟᱛᱳ ᱨᱮᱱ ᱢᱤᱫᱴᱟᱝ ᱵᱚᱭᱚᱥᱟᱱ ᱦᱚᱲᱮ ᱢᱮᱱ ᱠᱮᱫᱟ, "ᱱᱤᱛᱚᱜ ᱫᱚ ᱟᱞᱚᱯᱮ ᱦᱚᱦᱚᱣᱟᱭᱟ, ᱜᱮᱭᱟᱱ ᱵᱟᱹᱱᱩᱜ ᱟᱠᱟᱫ ᱛᱟᱭᱟ, ᱦᱟᱯᱮ ᱢᱤᱫ ᱜᱷᱟᱹᱲᱤᱡ ᱧᱮᱞ ᱦᱟᱛᱟᱲᱮ ᱯᱮ, ᱤᱧ ᱫᱚ ᱨᱟᱱ ᱛᱟᱱᱟᱜ ᱤᱧ ᱯᱟᱸᱡᱟ ᱟᱹᱜᱩ ᱞᱮᱜᱮ", ᱦᱮᱸᱥᱮ᱾ ᱡᱟᱦᱟᱸ ᱫᱚ ᱱᱚᱜᱼᱚᱭ ᱢᱤᱫᱴᱟᱝ ᱱᱟᱦᱟᱪᱟᱨ ᱛᱤᱨᱞᱟᱹ ᱪᱮᱛᱟᱱ ᱨᱮ ᱡᱮ ᱱᱚᱰᱮ ᱠᱚ ᱵᱟᱰᱟᱭ ᱛᱟᱦᱮᱸᱫ ᱟᱹᱰᱤ ᱦᱚᱲ ᱜᱮ ᱡᱮ ᱱᱚᱝᱠᱟᱱᱟᱜ, ᱡᱮ ᱱᱚᱰᱮ ᱫᱚ ᱠᱤᱱᱛᱩ ᱡᱟᱦᱟᱸ ᱫᱚ ᱮᱴᱮᱠ ᱨᱮᱱᱟᱜ ᱠᱟᱛᱷᱟ ᱠᱟᱱᱟ᱾ ᱡᱟᱦᱟᱸ ᱫᱚ ᱢᱤᱫᱴᱟᱝ ᱱᱚᱰᱮ ᱥᱚᱵᱷᱟᱭ ᱢᱮᱱᱮᱫ ᱠᱟᱱᱟ ᱡᱮ ᱡᱟᱦᱟᱸ ᱫᱚ ᱟᱡ ᱧᱮᱞᱛᱮ ᱦᱚᱭᱛᱳ ᱠᱩᱥᱤᱭᱟᱫᱮ ᱛᱟᱦᱮᱸ ᱠᱟᱱᱟ ᱨᱚᱲ ᱨᱚᱯᱚᱲ ᱞᱟᱹᱜᱤᱫ ᱛᱮ, ᱡᱟᱦᱟᱸ ᱫᱚ ᱞᱚᱠᱠᱷᱤ ᱜᱮ ᱠᱤᱱᱛᱩ ᱩᱱᱤ ᱢᱤᱫᱴᱟᱝ ᱵᱟᱨᱚᱱ ᱞᱮᱫᱮ ᱛᱟᱦᱮᱸ ᱠᱟᱱᱟ, ᱦᱮᱸᱥᱮ᱾ ᱡᱮ ᱟᱨ ᱡᱟᱦᱟᱸ ᱫᱚ ᱱᱚᱰᱮ ᱧᱮᱞᱚᱜ ᱠᱟᱱᱟ ᱡᱮ ᱚᱱᱠᱟᱱ ᱠᱚᱲᱟ ᱠᱚᱣᱟᱜ ᱡᱟᱦᱟᱸ ᱫᱚ ᱵᱟᱹᱲᱤᱡ ᱱᱚᱡᱚᱨ ᱢᱮᱱᱫᱚ ᱥᱚᱵᱷᱟ ᱪᱮᱛᱟᱱ ᱨᱮ ᱮᱵᱚᱝ ᱚᱱᱟ ᱵᱟᱫ ᱠᱟᱛᱮ ᱡᱟᱦᱟᱸ ᱫᱚ ᱞᱚᱠᱠᱷᱤ ᱪᱮᱛᱟᱱ ᱨᱮ ᱛᱟᱦᱮᱸ ᱠᱟᱱᱟ᱾ ᱠᱤᱱᱛᱩ ᱞᱚᱠᱠᱷᱤ ᱫᱚ ᱥᱮᱫᱟᱭ ᱫᱚ ᱡᱟᱦᱟᱸ ᱞᱮᱠᱟᱱ ᱢᱤᱫᱴᱟᱝ ᱵᱮᱵᱚᱦᱟᱨ ᱛᱟᱦᱮᱸ ᱠᱟᱱ ᱛᱟᱭ ᱨᱮᱦᱚᱸ, ᱡᱟᱦᱟᱸ ᱫᱚ ᱞᱟᱹᱭᱮᱫ ᱠᱟᱱᱟ ᱡᱮ ᱠᱚᱨᱟᱨ ᱠᱤᱪᱷᱩ ᱡᱚᱠᱷᱚᱱ ᱦᱮᱡ ᱱᱚᱰᱮ ᱯᱳᱭᱞᱳ, ᱠᱤᱱᱛᱩ ᱤᱧ ᱦᱚᱸ ᱢᱚᱱᱮ ᱞᱮᱫᱟᱹᱧ ᱠᱤᱱᱛᱩ ᱱᱚᱝᱠᱟ ᱱᱟᱯᱟᱭ ᱛᱮ ᱡᱤᱭᱚᱱᱮ ᱠᱷᱟᱸᱰᱟᱣᱟ, ᱠᱤᱱᱛᱩ ᱡᱟᱦᱟᱸ ᱫᱚ ᱠᱤᱱᱛᱩ ᱩᱱᱠᱩᱣᱟᱜ ᱞᱳᱵᱷ ᱞᱟᱞᱚᱪ ᱨᱮ ᱠᱤᱱᱛᱩ ᱪᱟᱰᱚ ᱛᱮ ᱵᱟᱫᱽᱫᱷᱚ ᱦᱩᱭ ᱞᱮᱱ ᱛᱟᱭᱟ, ᱥᱮ ᱚᱱᱟ ᱠᱟᱹᱢᱤ ᱛᱮ ᱫᱟᱦᱨᱟᱣ ᱵᱟᱫᱽᱫᱷᱚ ᱦᱩᱭ ᱞᱮᱱ ᱛᱟᱭᱟ᱾ ᱱᱤᱛᱚᱜ ᱡᱮᱦᱮᱛᱩ ᱥᱚᱵᱷᱟ ᱦᱮᱡ ᱟᱠᱟᱱ ᱠᱷᱟᱹᱛᱤᱨ ᱛᱮ ᱡᱟᱦᱟᱸ ᱫᱚ ᱟᱭᱟᱜ ᱢᱤᱫᱴᱟᱝ ᱟᱞᱟᱫᱟ ᱩᱭᱦᱟᱹᱨ ᱵᱷᱟᱵᱽᱱᱟ ᱠᱤᱱᱛᱩ ᱯᱟᱞᱴᱟᱣ ᱟᱠᱟᱱ ᱛᱟᱭᱟ, ᱥᱮ ᱩᱭᱦᱟᱹᱨ ᱵᱷᱟᱵᱽᱱᱟ ᱯᱟᱞᱴᱟᱣ ᱠᱟᱛᱮ ᱠᱤᱱᱛᱩ ᱟᱞᱟᱫᱟ ᱞᱮᱠᱟᱛᱮ ᱵᱟᱧᱪᱟᱣ ᱨᱮᱱᱟᱜ ᱮ ᱠᱩᱨᱩᱢᱩᱴᱩᱭᱮᱫ ᱛᱟᱦᱮᱸ ᱠᱟᱱᱟ᱾ ᱠᱤᱱᱛᱩ ᱡᱟᱦᱟᱸ ᱫᱚ ᱵᱟᱭ ᱫᱟᱲᱮ ᱠᱟᱣᱫᱟ, ᱠᱤᱱᱛᱩ ᱡᱟᱦᱟᱸ ᱫᱚ ᱚᱱᱟ ᱨᱮᱦᱚᱸ ᱠᱤᱱᱛᱩ ᱡᱟᱦᱟᱸ ᱵᱚᱱ ᱧᱮᱞᱮᱫ ᱠᱟᱱᱟ, ᱥᱮ ᱡᱟᱦᱟᱸ ᱵᱟᱰᱟᱭ ᱧᱟᱢᱚᱜ ᱠᱟᱱᱟ ᱡᱮ ᱱᱚᱝᱠᱟᱱᱟᱜ ᱢᱤᱫᱴᱟᱝ ᱵᱮᱵᱟᱹᱲᱤᱡ ᱜᱷᱚᱴᱚᱱᱟ ᱥᱮ ᱩᱱᱠᱤᱱ ᱜᱚᱡ ᱨᱮᱱᱟᱜ ᱡᱟᱦᱟᱸ ᱦᱩᱢᱠᱤ, ᱦᱮᱸ, ᱥᱮ ᱱᱚᱝᱠᱟ ᱚᱲᱟᱜ ᱨᱮ ᱠᱩᱢᱵᱽᱲᱩ ᱞᱮᱠᱟᱛᱮ ᱵᱚᱞᱚ ᱠᱟᱛᱮ ᱡᱟᱦᱟᱸ ᱫᱚ ᱜᱚᱡ ᱨᱮᱱᱟᱜ ᱠᱚ ᱨᱤᱠᱟᱹ ᱟᱠᱟᱫᱟ᱾ ᱡᱟᱦᱟᱸ ᱞᱮᱠᱟᱛᱮ ᱱᱤᱛᱚᱜ ᱞᱚᱠᱠᱷᱤᱭᱟᱜ ᱚᱵᱚᱥᱛᱷᱟ ᱡᱟᱦᱟᱸ ᱫᱚ ᱱᱚᱰᱮ ᱠᱟᱱᱟ ᱡᱮ ᱩᱱᱤ ᱪᱤᱠᱟᱹ ᱠᱟᱱᱟ, ᱢᱚᱪᱟ ᱠᱷᱚᱱᱟᱜ ᱢᱟᱭᱟᱝ ᱛᱩᱫ ᱟᱠᱟᱱ ᱛᱟᱭᱟ, ᱱᱚᱝᱠᱟ ᱢᱤᱫᱴᱟᱝ ᱡᱟᱦᱟᱸ ᱫᱚ ᱜᱮᱭᱟᱱ ᱦᱚᱸ ᱠᱤᱱᱛᱩ ᱟᱹᱣᱨᱤ ᱦᱤᱡᱩᱜ ᱵᱟᱝ ᱛᱟᱭᱟ᱾ ᱛᱚ ᱱᱚᱰᱮ ᱟᱛᱳ ᱨᱮᱱ ᱦᱚᱲ ᱢᱤᱫ ᱦᱚᱲ ᱥᱚᱵᱷᱟᱭ ᱠᱩᱞᱤ ᱠᱮᱫᱮᱭᱟ, ᱡᱟᱦᱟᱸᱭ ᱠᱚ ᱵᱚᱞᱚ ᱞᱮᱱᱟ ᱩᱱᱠᱩ ᱢᱩᱫᱽᱨᱮ ᱛᱮᱦᱮᱧ ᱧᱤᱫᱟᱹ ᱵᱷᱤᱛᱨᱤ ᱨᱮ ᱛᱮᱞᱮ ᱥᱮᱸᱫᱽᱨᱟ ᱠᱚᱣᱟ᱾ ᱢᱮᱱ ᱛᱮᱜᱮ ᱟᱛᱳ ᱨᱮᱱ ᱟᱨ ᱢᱤᱫ ᱦᱚᱲ ᱠᱚᱲᱟ ᱠᱚ ᱞᱚᱞᱚ ᱜᱚᱫ ᱮᱱᱟ᱾ ᱢᱮᱱ ᱠᱮᱫᱟ ᱠᱚ, "ᱵᱟᱵᱚᱱ ᱟᱲᱟᱜ ᱠᱚᱣᱟ, ᱟᱛᱳ ᱟᱛᱳ ᱵᱚᱱ ᱜᱤᱨᱟᱹᱭᱟ, ᱵᱤᱨ ᱡᱤᱭᱟᱹᱞᱤ ᱞᱮᱠᱟ ᱵᱚᱱ ᱥᱮᱸᱫᱽᱨᱟ ᱠᱚᱣᱟ᱾ ᱢᱟ ᱞᱟᱹᱭ ᱢᱮ ᱢᱟᱹᱭ, ᱞᱟᱹᱭ ᱢᱮ, ᱴᱷᱟᱹᱣᱠᱟᱹ ᱫᱟᱲᱮ ᱟᱫ ᱠᱚᱣᱟ ᱥᱮ ᱵᱟᱝ?" ᱥᱚᱵᱷᱟ ᱠᱚ ᱠᱩᱠᱞᱤᱭᱮ ᱠᱟᱱᱟ ᱡᱮ ᱱᱚᱰᱮ ᱡᱚᱛᱚ ᱡᱟᱦᱟᱸᱭ ᱠᱚ ᱦᱮᱡ ᱞᱮᱱ ᱛᱟᱦᱮᱸ ᱠᱟᱱᱟ, ᱛᱤᱱ ᱦᱚᱲ ᱠᱚ ᱦᱮᱡ ᱞᱮᱱ ᱛᱟᱦᱮᱸ ᱠᱟᱱᱟ, ᱵᱟ ᱱᱩᱠᱩ ᱡᱩᱫᱤᱢ ᱴᱷᱟᱹᱣᱠᱟᱹ ᱫᱟᱲᱮᱭᱟᱠᱚᱣᱟ ᱥᱮ ᱵᱟᱝ, ᱛᱟᱦᱚᱞᱮ ᱩᱱᱠᱩ ᱪᱤᱠᱟᱹ ᱠᱚᱣᱟ ᱵᱚᱱ ᱡᱮ ᱵᱟᱵᱚᱱ ᱟᱲᱟᱜ ᱜᱤᱰᱤ ᱠᱟᱠᱚᱣᱟ, ᱡᱮ ᱩᱱᱠᱩ ᱫᱚ ᱥᱮᱸᱫᱽᱨᱟ ᱠᱚᱣᱟ ᱵᱚᱱ, ᱦᱮᱸ ᱥᱮ, ᱡᱟᱦᱟᱸ ᱫᱚ ᱟᱵᱚ ᱥᱮᱸᱫᱽᱨᱟ ᱜᱤᱨᱟᱹ ᱨᱮᱱᱟᱜ ᱠᱟᱛᱷᱟ ᱱᱚᱰᱮᱭ ᱞᱟᱹᱭᱮᱫ ᱠᱟᱱᱟᱭ᱾ ᱚᱱᱟ ᱚᱠᱛᱚ ᱢᱤᱫᱴᱟᱝ ᱦᱚᱲ ᱞᱟᱹᱴᱷᱤ ᱥᱟᱵ ᱠᱟᱛᱮᱭ ᱵᱚᱞᱚᱱᱟ, ᱟᱹᱣᱨᱤ ᱢᱟᱨᱥᱟᱞᱚᱜᱼᱟ, ᱮᱱᱦᱚᱸ ᱟᱛᱳ ᱦᱚᱲ ᱡᱟᱦᱟᱸ ᱰᱤᱵᱟᱹ ᱦᱟᱨᱟᱠᱤᱱ ᱟᱞᱚ ᱠᱚᱠᱚ ᱟᱹᱜᱩ ᱞᱮᱫᱟ, ᱚᱱᱟᱛᱮ ᱨᱟᱪᱟ ᱥᱮᱫ ᱫᱚ ᱠᱟᱹᱡ ᱢᱟᱨᱥᱟᱞ ᱞᱮᱱᱟ᱾ ᱡᱷᱚᱛᱚ ᱦᱚᱲ ᱩᱱᱤ ᱦᱟᱲᱟᱢ ᱥᱮᱫ ᱠᱚᱭᱚᱜ ᱠᱮᱫᱟ᱾ ᱩᱱᱤ ᱛᱤᱨᱮ ᱴᱷᱤᱠ ᱞᱟᱹᱴᱷᱤ ᱫᱚ ᱵᱟᱝ ᱠᱟᱱᱟ, ᱵᱟᱲᱜᱮ ᱨᱮᱭᱟᱜ ᱮᱴᱮᱫ ᱠᱷᱚᱱᱟᱜ ᱢᱤᱫᱴᱟᱝ ᱠᱷᱩᱱᱴᱤ ᱩᱯᱲᱟᱹᱣ ᱟᱹᱜᱩ ᱛᱚᱨᱟ ᱟᱠᱟᱫᱟ᱾ ᱥᱳᱵᱷᱟ ᱩᱱᱤ ᱥᱮᱫ ᱠᱚᱭᱚᱜ ᱠᱮᱫᱟᱭ᱾ ᱥᱳᱵᱷᱟᱣᱟᱜ ᱦᱚᱲᱢᱚ ᱡᱤᱣᱤ ᱨᱮᱭᱟᱲ ᱜᱚᱫ ᱮᱱ ᱞᱮᱠᱟᱭ ᱵᱩᱡᱽ ᱠᱮᱫᱟ᱾ ᱥᱳᱵᱷᱟᱭ ᱵᱩᱡᱷᱟᱹᱣ ᱠᱮᱫᱟ, 5 ᱥᱮᱨᱢᱟ ᱞᱟᱦᱟ ᱧᱤᱫᱟᱹ ᱵᱮᱲᱟ ᱡᱟᱦᱟᱸᱭ ᱢᱤᱫ ᱫᱷᱟᱣ ᱜᱮᱭ ᱧᱮᱞ ᱞᱮᱫᱮᱭᱟ, ᱧᱮᱞ ᱞᱮᱫᱮ ᱛᱟᱦᱮᱸᱫ, ᱱᱚᱣᱟ ᱧᱤᱫᱟᱹ ᱵᱮᱲᱟ ᱨᱮᱦᱚᱸ ᱩᱱᱤᱭᱟᱜ ᱢᱮᱫ ᱢᱩᱠᱷᱟᱹᱱ ᱢᱤᱫ ᱫᱷᱟᱣ ᱧᱮᱞ ᱨᱮᱜᱮᱭ ᱵᱩᱡᱽ ᱠᱮᱫᱟ, ᱱᱩᱭ ᱫᱚ ᱚᱠᱚᱭ ᱦᱚᱸ ᱵᱟᱝ ᱠᱟᱱᱟᱭ, ᱱᱩᱭ ᱫᱚ ᱜᱩᱢᱫᱟᱹ᱾ ᱚᱱᱠᱟ ᱠᱚᱲᱟᱢ ᱯᱷᱩᱞᱟᱹᱣ ᱠᱟᱛᱮ ᱟᱨᱚ ᱵᱚᱦᱚᱜ ᱛᱩᱞ ᱠᱟᱛᱮ ᱛᱟᱲᱟᱢ ᱱᱩᱭ ᱵᱮᱜᱚᱨ ᱥᱳᱵᱷᱟ ᱚᱠᱚᱭ ᱦᱚᱸ ᱵᱟᱭ ᱧᱮᱞ ᱟᱠᱟᱫ ᱠᱚᱣᱟ᱾ ᱚᱱᱟ ᱚᱱᱠᱟ ᱵᱟᱨᱭᱟ ᱦᱟᱯᱲᱟᱜ ᱢᱮᱫ ᱚᱠᱚᱭᱟᱜ ᱦᱚᱸ ᱵᱟᱭ ᱧᱮᱞ ᱟᱠᱟᱫᱟ᱾ ᱥᱳᱵᱷᱟ ᱥᱮᱫ ᱢᱤᱫ ᱫᱷᱟᱣ ᱠᱚᱭᱚᱜ ᱛᱟᱭᱚᱢ ᱞᱩᱠᱷᱤᱭᱟᱜ ᱛᱤ ᱱᱟᱹᱴᱠᱟᱹᱭ ᱛᱩᱱᱩᱢ ᱠᱮᱫᱟ᱾ ᱟᱛᱳ ᱨᱮᱱ ᱜᱮ ᱢᱤᱫᱴᱟᱝ ᱟᱫᱷᱟ ᱵᱚᱭᱮᱥᱟᱱ ᱦᱚᱲ ᱠᱩᱞᱤᱭᱮᱭᱟ, "ᱜᱩᱢᱫᱟᱹ ᱵᱟᱹᱵᱩ, ᱟᱢ ᱫᱚᱢ ᱟᱸᱡᱚᱢ ᱠᱮᱫᱟ ᱪᱤᱠᱟᱹᱛᱮ?" ᱠᱩᱞᱤᱭᱮᱭᱟᱭ ᱡᱮ, "ᱟᱢ ᱫᱚᱢ ᱟᱸᱡᱚᱢ ᱠᱮᱫᱟ ᱪᱤᱠᱟᱹᱛᱮ?" ᱛᱚ, ᱱᱚᱝᱠᱟᱱᱟᱜ ᱠᱟᱛᱷᱟ ᱞᱟᱹᱭᱫᱟᱭ᱾ ᱜᱩᱢᱫᱟᱹ ᱢᱚᱴᱟ ᱨᱟᱦᱟᱛᱮᱭ ᱢᱮᱱᱟ, "ᱱᱚᱰᱮ ᱜᱤᱧ ᱦᱤᱡᱩᱜ ᱠᱟᱱ ᱛᱟᱦᱮᱸ ᱠᱟᱱᱟ, ᱟᱛᱳ ᱨᱮᱭᱟᱜ ᱚᱱᱟ ᱵᱟᱸᱫᱷ ᱴᱷᱮᱱ ᱡᱚᱠᱷᱚᱱᱤᱧ ᱦᱮᱡ ᱜᱚᱫ ᱟᱠᱟᱱᱟ, ᱚᱸᱰᱮ ᱜᱮ ᱜᱳᱞᱢᱟᱞᱤᱧ ᱟᱸᱡᱚᱢ ᱠᱮᱫᱟ᱾ ᱵᱩᱡᱷᱟᱹᱣ ᱠᱤᱫᱟᱹᱧ ᱱᱚᱸᱰᱮ ᱜᱮ ᱡᱟᱦᱟᱱᱟᱜ ᱜᱷᱚᱴᱟᱣ ᱟᱠᱟᱱᱟ᱾" ᱦᱮᱸ, ᱛᱚ ᱜᱷᱚᱴᱟᱣ ᱟᱠᱟᱱᱟ᱾ ᱛᱮ ᱟᱛᱳ ᱨᱮᱱ ᱢᱤᱫ ᱠᱚᱲᱟᱭ ᱢᱮᱱᱟ, "ᱜᱩᱢᱫᱟᱹ, ᱟᱢ ᱫᱟᱹᱭᱟᱜ ᱡᱟᱦᱟᱸᱭ ᱮ ᱱᱚᱝᱠᱟ ᱚᱵᱚᱥᱛᱟ ᱟᱠᱟᱫᱟ, ᱩᱱᱤ ᱫᱚ ᱵᱟᱵᱚᱱ ᱟᱲᱟᱜᱮᱭᱟ᱾" ᱜᱩᱢᱫᱟᱹ ᱵᱚᱦᱚᱜ ᱛᱩᱞ ᱠᱟᱛᱮᱭ ᱠᱚᱭᱚᱜ ᱠᱮᱫᱟ ᱩᱱᱤ ᱠᱚᱲᱟ ᱥᱮᱫ, ᱠᱷᱟᱹᱞᱤ ᱢᱮᱱ ᱠᱮᱫᱟᱭ, "ᱦᱩᱸ, ᱡᱟᱦᱟᱸᱭ ᱨᱟᱱ ᱯᱟᱸᱡᱟᱭ ᱪᱟᱞᱟᱣ ᱞᱮᱱᱟ, ᱩᱱᱤ ᱫᱚ ᱨᱟᱱ ᱟᱛᱮᱭ ᱦᱮᱡ ᱮᱱᱟ, ᱡᱟᱦᱟᱸ ᱴᱷᱮᱱ ᱵᱟᱡᱟᱣ ᱟᱠᱟᱱᱟᱭ, ᱚᱸᱰᱮᱭ ᱞᱟᱜᱟᱣ ᱟᱫᱮᱭᱟ ᱚᱱᱟ ᱨᱟᱱ᱾" ᱜᱩᱢᱫᱟᱹᱭ ᱠᱩᱞᱤ ᱠᱮᱫ ᱠᱚᱣᱟ, ᱥᱩᱨ ᱨᱮ ᱰᱟᱠᱛᱟᱨ ᱚᱲᱟᱜ ᱢᱮᱱᱟᱜᱼᱟ ᱥᱮ ᱡᱟᱦᱟᱸ ᱨᱟᱱᱮ ᱞᱟᱴᱷᱟᱣᱟᱭ ᱠᱟᱱᱟ ᱛᱟᱦᱮᱸ? ᱩᱱᱤᱜᱮᱭ ᱢᱮᱱ ᱠᱮᱫᱟ, "ᱵᱟᱝ, ᱥᱩᱨ ᱨᱮᱫᱚ ᱰᱟᱠᱛᱟᱨ ᱵᱟᱹᱱᱩᱜ ᱟᱠᱟᱫ ᱠᱚᱣᱟ᱾" ᱡᱚᱛᱚ ᱠᱚ ᱛᱷᱤᱨ ᱛᱷᱟᱨ ᱮᱱᱛᱮ ᱦᱟᱱᱛᱮ ᱱᱟᱛᱮ ᱨᱟᱪᱟ ᱠᱚᱨᱮ ᱠᱚ ᱫᱩᱲᱩᱵ ᱵᱟᱲᱟᱭᱮᱱᱟ᱾ ᱡᱚᱛᱚ ᱜᱮ ᱛᱟᱺᱜᱤ ᱟᱠᱟᱫᱟ ᱠᱚ ᱛᱤᱱᱨᱮ ᱞᱩᱠᱷᱤᱭᱟᱜ ᱜᱮᱭᱟᱱ ᱦᱤᱡᱩᱜᱼᱟ, ᱢᱟᱨᱥᱟᱞᱚᱜ ᱛᱮ ᱵᱤᱞᱚᱢ ᱜᱮᱭᱟ᱾ ᱟᱛᱳ ᱠᱚᱲᱟ ᱠᱚ ᱡᱟᱦᱟᱸ ᱠᱚ ᱪᱤᱠᱟᱹᱭᱮᱫᱟ ᱡᱮ ᱡᱷᱩᱠᱟᱹᱣ ᱜᱚᱫ ᱞᱮᱱᱟ ᱱᱚᱣᱟ ᱨᱮᱭᱟᱜ ᱦᱟᱞᱟ ᱦᱟᱛᱟᱣ ᱞᱟᱹᱜᱤᱫ, ᱛᱚᱵᱮ ᱜᱩᱢᱫᱟᱹ ᱥᱮᱫ ᱠᱚᱭᱚᱜ ᱥᱮᱫ ᱠᱷᱚᱱ ᱡᱟᱦᱟᱱ ᱥᱟᱭ ᱵᱟᱠᱚ ᱧᱟᱢ ᱞᱮᱫ ᱛᱮ ᱡᱚᱛᱚ ᱠᱚ ᱛᱷᱤᱨ ᱛᱷᱟᱨ ᱮᱱᱟ᱾ ᱱᱚᱣᱟ ᱠᱟᱛᱷᱟ ᱮᱞᱟᱠᱟ ᱨᱮ ᱪᱤᱠᱟᱹ ᱥᱟᱱᱟᱢ ᱥᱟᱱᱛᱟᱲ ᱜᱩᱢᱫᱟᱹ ᱫᱚᱠᱚ ᱩᱨᱩᱢᱮ ᱜᱮᱭᱟ ᱟᱨ ᱠᱚ ᱜᱩᱱ ᱢᱟᱱᱟᱣᱮ ᱜᱮᱭᱟ᱾ ᱵᱟᱰᱟᱭᱟᱠᱚ ᱜᱩᱢᱫᱟᱹ ᱫᱚ ᱥᱟᱱᱛᱟᱲ ᱥᱚᱢᱟᱡᱽ ᱫᱚᱨᱚᱫᱤᱭᱟᱹ, ᱢᱟᱹᱱᱢᱤ ᱫᱚᱨᱚᱫᱤᱭᱟᱹ ᱟᱨ ᱦᱩᱞᱜᱟᱹᱨᱤᱭᱟᱹ ᱠᱟᱱᱟᱭ᱾ ᱦᱮᱸ ᱥᱮ, ᱦᱩᱞᱜᱟᱹᱨᱤᱭᱟᱹ ᱠᱟᱱᱟᱭ᱾ ᱟᱪᱠᱟ ᱜᱮ ᱫᱤᱠᱩ ᱯᱟᱲᱟ ᱢᱟᱱᱮ ᱢᱟᱨᱟᱝ ᱠᱤᱥᱟᱹᱲᱟᱜ ᱠᱟᱛᱷᱟ ᱠᱷᱚᱱᱟᱜ ᱨᱟᱜ ᱜᱳᱞᱢᱟᱞ ᱟᱸᱡᱚᱢ ᱮᱱᱟ᱾ ᱪᱷᱟᱴᱠᱟ ᱥᱮᱫ ᱩᱰᱩᱠ ᱠᱟᱛᱮ ᱟᱹᱰᱤ ᱦᱟᱦᱟᱲᱟᱜ ᱚᱱᱛᱮ ᱠᱚ ᱠᱚᱭᱚᱜ ᱠᱮᱫᱟ᱾ ᱵᱟᱠᱚ ᱵᱩᱡᱷᱟᱹᱣ ᱫᱟᱲᱮᱭᱟᱜ ᱠᱟᱱᱟ ᱪᱮᱫ ᱪᱤᱠᱟᱹ ᱟᱠᱟᱱᱟ ᱢᱮᱱᱛᱮ᱾ ᱞᱩᱠᱷᱤᱭᱟᱜ ᱜᱮᱭᱟᱱ ᱟᱹᱣᱨᱤ ᱦᱤᱡᱩᱜᱼᱟ᱾ ᱢᱤᱫ ᱵᱟᱨ ᱦᱚᱲ ᱵᱮᱜᱚᱨ ᱥᱟᱱᱟᱢ ᱜᱮ ᱟᱯᱟᱱ ᱟᱹᱯᱤᱱ ᱚᱲᱟᱜ ᱛᱮᱠᱚ ᱪᱟᱞᱟᱣ ᱮᱱᱟ᱾ ᱥᱚᱵᱷᱟ ᱞᱩᱠᱷᱤ ᱵᱚᱦᱚᱜ ᱴᱷᱮᱱ ᱟᱨ ᱜᱩᱢᱫᱟᱹ ᱞᱩᱠᱷᱤ ᱥᱩᱨ ᱨᱮᱜᱮᱭ ᱫᱩᱲᱩᱵ ᱟᱠᱟᱱᱟ᱾ ᱵᱟᱨ ᱦᱚᱲ ᱜᱮ ᱠᱚᱭᱚᱜ ᱟᱠᱟᱫᱟ ᱠᱤᱱ ᱞᱩᱠᱷᱤ ᱥᱮᱫ, ᱵᱷᱳᱨ ᱥᱮᱫ᱾ ᱟᱨ ᱢᱤᱫ ᱜᱷᱟᱹᱲᱤᱡ ᱞᱟᱹᱜᱤᱫ ᱜᱮᱭᱟᱱ ᱦᱮᱡ ᱮᱱᱟ ᱞᱩᱠᱷᱤ᱾ ᱜᱮᱭᱟᱱ ᱦᱮᱡ ᱥᱟᱶ ᱥᱟᱶᱛᱮ ᱠᱚᱭᱚᱜ ᱠᱮᱫᱟᱭ ᱟᱸᱰᱟᱨ ᱩᱸᱰᱩᱨ ᱥᱚᱵᱷᱟ ᱥᱮᱫ᱾ ᱵᱷᱟᱜᱮ ᱴᱷᱤᱠ ᱮ ᱠᱚᱭᱚᱜ ᱠᱮᱫᱟ᱾ ᱚᱱᱟ ᱛᱟᱭᱚᱢ ᱜᱩᱢᱫᱟᱹ ᱥᱮᱫ᱾ ᱵᱟᱹᱭ ᱵᱟᱹᱭᱛᱮᱭ ᱜᱟᱹᱣᱤᱡ ᱠᱮᱫᱟ᱾ ᱵᱟᱹᱭ ᱵᱟᱹᱭᱛᱮ ᱢᱮᱱᱟ, "ᱵᱚᱠᱚᱧ, ᱟᱢᱮᱢ ᱥᱮᱴᱮᱨ ᱟᱠᱟᱱᱟ, ᱫᱚᱢᱮ ᱜᱮ ᱵᱷᱟᱹᱜᱤ ᱟᱠᱟᱱᱟ᱾ ᱚᱠᱛᱚ ᱱᱟᱹᱯᱤᱛ ᱜᱮᱢ ᱥᱮᱴᱮᱨ ᱟᱠᱟᱱᱟ᱾ ᱱᱚᱣᱟ ᱫᱷᱟᱹᱨᱛᱤ ᱨᱮ ᱤᱧᱟᱹᱜ ᱵᱟᱧᱪᱟᱣ ᱛᱟᱦᱮᱱ ᱥᱚᱠ ᱫᱚ ᱡᱟᱹᱱᱤᱡ ᱢᱩᱪᱟᱹᱫ ᱟᱠᱟᱱᱟ᱾ ᱵᱷᱟᱵᱽᱱᱟ ᱫᱚ ᱱᱩᱭ ᱞᱟᱹᱜᱤᱫ ᱜᱮ᱾" ᱞᱩᱠᱷᱤ ᱩᱫᱩᱜ ᱠᱮᱫᱮᱭᱟᱭ ᱥᱚᱵᱷᱟ ᱥᱮᱫ᱾ "ᱵᱷᱟᱵᱽᱱᱟ ᱫᱚ ᱱᱩᱭ ᱞᱟᱹᱜᱤᱫ ᱜᱮ᱾ ᱛᱚᱵᱮ ᱟᱸᱡᱚᱢ, ᱟᱢ ᱡᱚᱠᱷᱚᱱᱮᱢ ᱦᱮᱡ ᱟᱠᱟᱱᱟ, ᱩᱱᱫᱚ ᱵᱷᱟᱵᱽᱱᱟ ᱠᱟᱹᱡ ᱨᱟᱣᱟᱞ ᱮᱱ ᱛᱤᱧᱟ᱾" ᱡᱟᱦᱟᱸ ᱫᱚ ᱱᱚᱰᱮ ᱞᱩᱠᱷᱤ ᱚᱵᱚᱥᱛᱷᱟ, ᱡᱟᱦᱟᱸ ᱫᱚ ᱱᱩᱭ ᱨᱮᱱ ᱟᱯᱱᱟᱨ ᱢᱮᱱᱛᱮ ᱚᱠᱚᱭ ᱦᱚᱸ ᱵᱟᱹᱱᱩᱜ ᱟᱠᱟᱫ ᱠᱚᱣᱟ᱾ ᱜᱩᱢᱫᱟᱹ ᱫᱤᱫᱤ, ᱮᱠᱟᱞ ᱟᱞᱚᱢ ᱨᱚᱲᱟ, ᱡᱟᱦᱟᱸ ᱫᱚ ᱱᱚᱰᱮ ᱜᱩᱢᱫᱟᱹᱭ ᱞᱟᱹᱭᱮᱫ ᱠᱟᱱᱟ, ᱟᱞᱚᱢ ᱨᱚᱲᱟ᱾ ᱛᱚ ᱡᱤᱨᱟᱹᱣ ᱞᱮᱱ ᱢᱮ, ᱞᱟᱹᱭ ᱞᱩᱠᱷᱤ ᱵᱟᱹᱵᱩ, ᱵᱩᱡᱷᱟᱹᱣ ᱮᱫᱟᱹᱧ, ᱵᱟᱹᱭ ᱵᱟᱹᱭᱛᱮ ᱤᱧᱟᱹᱜ ᱨᱚᱲ ᱵᱚᱱᱫᱚᱜ ᱠᱟᱱᱟ, ᱞᱟᱹᱭ ᱛᱮᱭᱟᱜ ᱫᱚ ᱞᱟᱹᱭ ᱚᱪᱚᱣᱟᱹᱧ ᱢᱮ, ᱦᱮᱸᱥᱮ᱾ ᱡᱟᱦᱟᱸ ᱱᱚᱰᱮ ᱞᱟᱹᱭᱮᱫ ᱠᱟᱱᱟ, ᱥᱚᱵᱷᱟ ᱥᱮᱫ ᱠᱚᱭᱚᱜ ᱠᱟᱛᱮ ᱢᱮᱱᱟ, ᱱᱩᱭ ᱢᱟᱹᱭ, ᱟᱢ ᱫᱟᱹᱭ ᱫᱚ ᱟᱫᱚ ᱛᱤᱥ ᱦᱚᱸ ᱟᱢᱟᱜ ᱵᱤᱯᱚᱫ ᱨᱮ ᱵᱟᱭ ᱥᱩᱨ ᱫᱟᱲᱮᱭᱟᱜᱼᱟ, ᱤᱠᱟᱹ ᱠᱟᱭ ᱢᱮ, ᱦᱮᱸᱥᱮ᱾ ᱢᱮᱱ ᱢᱮᱱ ᱛᱮᱜᱮ ᱞᱩᱠᱷᱤᱭ ᱟᱸᱜᱮᱱ ᱮᱱᱟ᱾ ᱵᱮᱲᱟ ᱨᱟᱠᱟᱵ ᱨᱟᱠᱟᱵ ᱚᱠᱛᱚ ᱡᱟᱭᱡᱩᱜᱽ ᱞᱟᱹᱜᱤᱫ ᱞᱩᱠᱷᱤ ᱫᱚᱭ ᱡᱟᱹᱯᱤᱫ ᱠᱮᱫᱟ᱾ ᱥᱚᱵᱷᱟ ᱫᱚᱢᱮᱭ ᱨᱟᱜ ᱠᱮᱫᱟ᱾ ᱛᱚ ᱡᱟᱦᱟᱸ ᱫᱚ ᱱᱚᱰᱮ ᱢᱤᱫᱴᱟᱝ ᱡᱟᱦᱟᱸ ᱜᱷᱚᱴᱚᱱᱟ ᱜᱷᱚᱴᱟᱣ ᱮᱱᱟ, ᱢᱮᱱᱫᱚ ᱡᱟᱦᱟᱸᱭ ᱥᱟᱶᱛᱮ ᱢᱟᱱᱮ ᱥᱚᱵᱷᱟ ᱛᱟᱦᱮᱱ ᱨᱮᱱᱟᱜ ᱮ ᱦᱮᱡ ᱞᱮᱱᱟ, ᱛᱚ ᱱᱩᱭ ᱥᱟᱶᱛᱮ ᱱᱚᱰᱮ ᱦᱚᱸ ᱠᱤᱱᱛᱩ ᱧᱮᱞ ᱫᱚ ᱡᱟᱦᱟᱸ ᱫᱚ ᱦᱩᱭᱩᱜ ᱠᱟᱱᱟ ᱡᱮ ᱥᱚᱵᱷᱟᱣᱟᱜ ᱡᱤᱭᱚᱱ ᱥᱮ ᱩᱱᱤᱭᱟᱜ ᱢᱚᱞᱚᱝ ᱨᱮᱱᱟᱜ ᱡᱟᱦᱟᱸ ᱫᱚ ᱥᱚᱵᱷᱟ ᱟᱡ ᱦᱚᱸᱭ ᱞᱟᱹᱭ ᱠᱟᱫᱟ ᱟᱹᱰᱤ ᱵᱟᱨ ᱜᱮ ᱡᱮ ᱫᱟ ᱤᱧᱟᱹᱜ ᱢᱚᱞᱚᱝ ᱜᱮ ᱱᱚᱝᱠᱟ ᱦᱚᱭᱛᱳ ᱵᱟᱝ ᱱᱟᱯᱟᱭᱟ ᱥᱮ ᱵᱟᱹᱲᱤᱡ ᱜᱮᱛᱤᱧᱟ, ᱡᱮ ᱡᱟᱦᱟᱸ ᱨᱮ ᱤᱧᱤᱧ ᱪᱟᱞᱟᱜ ᱠᱟᱱᱟ ᱛᱚ ᱚᱸᱰᱮ ᱦᱚᱸ ᱠᱤᱱᱛᱩ ᱤᱧᱟᱹᱜ ᱟᱥᱨᱚᱭ ᱞᱮᱠᱟ ᱫᱚ ᱠᱤᱱᱛᱩ ᱵᱟᱝ ᱦᱩᱭᱩᱜ ᱠᱟᱱᱟ᱾ ᱦᱮᱸ ᱥᱮ, ᱡᱮᱢᱚᱱ ᱟᱡ ᱡᱟᱦᱟᱸ ᱨᱮ ᱞᱟᱹᱭ, ᱞᱟᱦᱟ ᱨᱮᱵᱚᱱ ᱵᱟᱰᱟᱭ ᱠᱟᱫᱟ ᱡᱮ ᱩᱱᱤ ᱞᱟᱹᱭ ᱠᱟᱫᱟᱭ ᱡᱮ ᱤᱧᱟᱹᱜ ᱱᱚᱣᱟ ᱡᱟᱦᱟᱸ ᱛᱟᱲᱟᱢ ᱰᱟᱦᱟᱨ ᱦᱟᱸᱰᱮ ᱱᱟᱰᱮ ᱫᱟᱹᱲ ᱵᱟᱲᱟ ᱡᱮ ᱛᱤᱥ ᱢᱩᱪᱟᱹᱫᱚᱜᱼᱟ ᱵᱟ ᱚᱠᱟᱨᱮ ᱢᱩᱪᱟᱹᱫᱚᱜᱼᱟ, ᱠᱤᱱᱛᱩ ᱡᱟᱦᱟᱸ ᱫᱚ ᱟᱡ ᱢᱚᱱᱮ ᱨᱮᱦᱚᱸ ᱱᱚᱝᱠᱟᱱᱟᱜ ᱮ ᱪᱤᱠᱟᱹᱭᱮᱫᱟ᱾ ᱱᱚᱰᱮ ᱠᱤᱱᱛᱩ ᱡᱟᱦᱟᱸ ᱫᱚ ᱧᱮᱞᱚᱜ ᱠᱟᱱ ᱛᱟᱦᱮᱸ ᱠᱟᱱᱟ ᱡᱮ ᱞᱚᱠᱠᱷᱤ ᱰᱟᱹᱱ ᱦᱮᱡ ᱠᱟᱛᱮ ᱦᱚᱭᱛᱳ ᱢᱤᱫᱴᱟᱝ ᱜᱷᱟᱨᱚᱸᱡᱽ ᱥᱮ ᱢᱤᱫᱴᱟᱝ ᱟᱹᱠᱤᱱ ᱜᱮ ᱵᱚᱭᱦᱟ ᱞᱮᱠᱟ ᱛᱮᱜᱮ ᱠᱤᱱᱛᱩ ᱛᱟᱦᱮᱸ ᱨᱮᱱᱟᱜ ᱡᱟᱦᱟᱸ ᱠᱤᱱ ᱨᱤᱠᱟᱹ ᱞᱮᱫ ᱛᱟᱦᱮᱸ ᱠᱟᱱᱟ, ᱱᱚᱰᱮ ᱦᱚᱸ ᱠᱤᱱᱛᱩ ᱡᱟᱦᱟᱸ ᱫᱚ ᱧᱮᱞᱚᱜ ᱠᱟᱱᱟ ᱡᱮ ᱞᱚᱠᱠᱷᱤᱭᱟᱜ ᱱᱚᱰᱮ ᱠᱤᱱᱛᱩ ᱥᱚᱵᱷᱟ ᱦᱮᱡ ᱯᱚᱨᱮ ᱜᱮ ᱠᱤᱱᱛᱩ ᱞᱚᱠᱠᱷᱤᱭᱟᱜ ᱦᱚᱸ ᱢᱤᱫᱴᱟᱝ ᱡᱟᱦᱟᱸ ᱡᱤᱭᱚᱱ ᱨᱮᱱᱟᱜ ᱢᱤᱫᱴᱟᱝ ᱱᱚᱝᱠᱟᱱ ᱵᱟᱹᱲᱤᱡ ᱜᱷᱚᱴᱚᱱᱟ ᱜᱷᱚᱴᱟᱣ ᱟᱠᱟᱱᱟ᱾ ᱦᱮᱸ ᱥᱮ, ᱡᱮ ᱡᱟᱦᱟᱸ ᱫᱚ ᱱᱚᱰᱮ ᱫᱚᱵᱚᱱ ᱧᱮᱞ ᱠᱮᱫᱟ ᱡᱮ ᱞᱚᱠᱠᱷᱤ ᱫᱚ ᱠᱤᱱᱛᱩ ᱦᱟᱱᱟ ᱯᱩᱨᱤᱭᱮᱱᱟ ᱥᱮ ᱜᱚᱡ ᱮᱱᱟᱭ᱾ ᱛᱚ ᱡᱟᱦᱟᱸ ᱫᱚ ᱱᱚᱰᱮ ᱩᱱ ᱚᱠᱛᱚ ᱨᱮᱜᱮ ᱡᱟᱦᱟᱸ ᱫᱚ ᱞᱟᱹᱭᱮᱫ ᱠᱟᱱᱟ ᱡᱮ ᱜᱩᱢᱫᱟᱹ ᱥᱟᱢᱟᱝ ᱨᱮᱜᱮ ᱠᱤᱱᱛᱩ ᱦᱮᱡ ᱠᱟᱛᱮ ᱡᱟᱦᱟᱸ ᱫᱚ ᱜᱩᱢᱫᱟᱹ ᱦᱮᱡ ᱯᱚᱨᱮ ᱜᱮ ᱚᱱᱟ ᱥᱟᱱᱟᱢ ᱜᱷᱚᱴᱚᱱᱟᱭ ᱞᱟᱹᱭ ᱦᱚᱪᱚ ᱟᱫᱮᱭᱟ ᱡᱮ ᱥᱚᱵᱷᱟ ᱤᱫᱤ ᱠᱟᱛᱮ ᱡᱮ ᱟᱢ ᱜᱮ ᱱᱩᱭ ᱫᱚ, ᱦᱮᱸ, ᱤᱭᱟᱹᱭᱮᱢ, ᱮᱵᱚᱝ ᱥᱚᱵᱷᱟ ᱴᱷᱮᱱ ᱦᱚᱸ ᱟᱡ ᱞᱟᱹᱭᱫᱟᱭ ᱡᱮ ᱤᱧ ᱫᱚ ᱟᱢ ᱫᱚ ᱟᱫᱚ ᱵᱟᱹᱧ ᱪᱤᱠᱟᱹ ᱫᱟᱲᱮᱭᱟᱢᱟ᱾ ᱮᱵᱚᱝ ᱱᱚᱣᱟ ᱦᱚᱸᱭ ᱞᱟᱹᱭ ᱞᱮᱫᱟ ᱡᱮ ᱡᱚᱠᱷᱚᱱ ᱥᱚᱵᱷᱟ ᱯᱳᱭᱞᱳ ᱡᱚᱠᱷᱚᱱᱮ ᱦᱤᱡᱩᱜᱼᱟ ᱞᱚᱠᱠᱷᱤ ᱴᱷᱮᱱ, ᱡᱟᱦᱟᱸ ᱫᱚᱭ ᱞᱟᱹᱭ ᱞᱮᱫ ᱛᱟᱦᱮᱸ ᱠᱟᱱᱟ ᱡᱮ ᱤᱧ ᱛᱟᱦᱮᱱ ᱛᱮ ᱟᱢᱟᱜ ᱠᱳᱱᱳ ᱚᱥᱩᱵᱤᱫᱷᱟ ᱵᱟᱝ ᱦᱩᱭᱩᱜ ᱛᱟᱢᱟ, ᱠᱤᱱᱛᱩ ᱛᱮᱦᱮᱧ ᱫᱚ ᱡᱟᱦᱟᱸ ᱫᱚ ᱠᱤᱱᱛᱩ ᱟᱡ ᱜᱮ ᱵᱟᱹᱱᱩᱭ ᱠᱟᱫᱮᱭᱟᱭ᱾ ᱦᱮᱸ, ᱟᱫᱚ ᱟᱡ ᱥᱚᱵᱷᱟ ᱚᱠᱚᱭᱮ ᱨᱩᱠᱷᱟᱹᱭᱮᱭᱟ, ᱚᱱᱟ ᱞᱟᱹᱜᱤᱫ ᱛᱮ ᱡᱟᱦᱟᱸ ᱫᱚ ᱜᱩᱢᱫᱟᱹ ᱴᱷᱮᱱ ᱚᱱᱟ ᱟᱺᱜᱤᱵᱷᱟᱨᱮ ᱞᱟᱫᱮ ᱦᱚᱴᱚ ᱠᱟᱜ ᱠᱟᱱᱟ᱾ ᱦᱮᱸ ᱥᱮ, ᱥᱚᱵᱷᱟ ᱟᱯᱱᱟᱨ ᱜᱮ ᱫᱳᱥᱤ ᱢᱚᱱᱮᱜ ᱠᱟᱱᱟ, ᱟᱡ ᱵᱟᱭ ᱦᱮᱡ ᱞᱮᱱᱠᱷᱟᱱ ᱡᱟᱹᱱᱤᱡ ᱞᱚᱠᱠᱷᱤᱭᱟᱜ ᱱᱚᱝᱠᱟᱱ ᱚᱵᱚᱥᱛᱷᱟ ᱫᱚ ᱵᱟᱝ ᱦᱩᱭ ᱠᱚᱜᱼᱟ᱾ ᱥᱚᱵᱷᱟᱭ ᱵᱩᱡᱷᱟᱹᱣ ᱮᱫᱟᱭ ᱟᱭᱟᱜ ᱡᱟᱸᱜᱟ ᱞᱟᱛᱟᱨ ᱨᱮᱱᱟᱜ ᱢᱤᱫ ᱨᱩᱛᱤ ᱛᱤᱸᱜᱩᱱ ᱞᱟᱹᱜᱤᱫ ᱛᱮ ᱡᱟᱦᱟᱸ ᱦᱟᱥᱟ ᱛᱟᱦᱮᱸ ᱠᱟᱱᱟ, ᱚᱱᱟ ᱫᱚ ᱥᱚᱦᱚᱨ ᱥᱟᱦᱟᱭᱮᱱᱟ᱾ ᱱᱚᱰᱮ ᱟᱫᱚ ᱛᱟᱦᱮᱱᱟᱭ ᱪᱤᱠᱟᱹᱛᱮ? ᱟᱭᱟᱜ ᱢᱚᱞᱚᱝ ᱨᱮ ᱱᱚᱝᱠᱟ ᱜᱮ ᱚᱞ ᱢᱮᱱᱟᱜ ᱟᱠᱟᱫᱟ, ᱚᱠᱟ ᱨᱮᱦᱚᱸ ᱠᱤ ᱛᱷᱤᱨ ᱠᱟᱛᱮ ᱵᱟᱭ ᱛᱷᱟᱢ ᱜᱟᱹᱰᱤ ᱫᱟᱲᱮᱭᱟᱜᱼᱟ? ᱟᱹᱰᱤ ᱞᱮᱠᱟᱱ ᱠᱩᱠᱞᱤ ᱥᱚᱵᱷᱟᱣᱟᱜ ᱢᱚᱱᱮᱨᱮ᱾ ᱞᱚᱠᱠᱷᱤᱭᱟᱜ ᱜᱚᱡ ᱢᱟᱹᱲᱤ ᱥᱮᱫ ᱠᱚᱭᱚᱜ ᱠᱟᱛᱮ ᱚᱱᱟ ᱠᱚ ᱠᱟᱛᱷᱟᱭ ᱵᱷᱟᱵᱽᱱᱟᱜ ᱠᱟᱱᱟ᱾ ᱵᱟᱝ, ᱟᱭᱟᱜ ᱵᱷᱟᱵᱽᱱᱟ ᱛᱤᱥ ᱦᱚᱸ ᱵᱟᱝ ᱢᱩᱪᱟᱹᱫᱚᱜᱼᱟ ᱡᱟᱹᱱᱤᱡ᱾ ᱱᱚᱛᱮ ᱥᱮᱛᱟᱜ ᱵᱮᱲᱟ ᱟᱸᱡᱚᱢᱮᱱᱟ ᱵᱟᱝᱢᱟ ᱢᱟᱨᱟᱝ ᱠᱤᱥᱟᱹᱬ ᱨᱮᱱ ᱠᱚᱲᱟ ᱜᱤᱫᱽᱨᱟᱹ ᱚᱠᱚᱭ ᱪᱚᱝ ᱪᱤᱠᱟᱹᱭ? ᱛᱤᱱᱟᱹᱜ ᱮ ᱦᱟᱛᱟᱣ ᱮᱫᱟ? ᱡᱩᱛ ᱦᱚᱪᱚᱭ, ᱛᱟᱨᱯᱚᱨᱮ ᱮᱢᱟᱢ ᱦᱤᱡᱩᱜ ᱢᱮ᱾ ᱪᱟᱞᱟᱜ ᱠᱟᱹᱱᱟᱹᱧ ᱪᱚ, ᱡᱩᱛ ᱦᱚᱪᱚᱱᱤᱡ ᱫᱚ᱾ ᱪᱮᱫ? ᱱᱚᱝᱠᱟᱱ ᱦᱤᱡᱩᱜ ᱢᱮ, ᱡᱩᱛ ᱦᱚᱪᱚ ᱞᱮᱠᱷᱟᱱ ᱦᱤᱡᱩᱜ ᱢᱮ᱾ ᱛᱟᱨᱯᱚᱨᱮ ᱡᱟᱦᱟᱸ ᱫᱚ ᱞᱟᱹᱭᱮᱫ ᱠᱟᱱᱟ ᱠᱤᱥᱟᱹᱬ ᱠᱚᱨᱮᱱ ᱪᱤᱠᱟᱹ, ᱚᱠᱚᱭ ᱪᱚ ᱪᱤᱠᱟᱹᱭᱮᱱᱟᱭ, ᱚᱠᱚᱭᱟᱜ ᱠᱚᱲᱟᱢ ᱨᱮᱠᱚ ᱫᱟᱞ ᱜᱚᱡ ᱟᱠᱟᱫᱮᱭᱟ, ᱠᱩᱰᱟᱹᱢ ᱨᱮᱠᱚ ᱫᱟᱞ ᱜᱚᱡ ᱟᱠᱟᱫᱮᱭᱟ᱾ ᱥᱮ ᱱᱚᱜᱼᱚᱭ ᱢᱤᱫᱴᱟᱝ ᱡᱟᱦᱟᱸ ᱪᱤᱛᱟᱹᱨ ᱢᱮᱱᱫᱚ ᱠᱤᱥᱟᱹᱬ ᱨᱤᱡ ᱡᱟᱦᱟᱸᱭ ᱢᱩᱱᱤᱥ ᱮ ᱛᱟᱦᱮᱸ ᱠᱟᱱ ᱛᱟᱭᱟ, ᱠᱤᱱᱛᱩ, ᱦᱮᱸ, ᱠᱤᱥᱟᱹᱬ ᱠᱚᱲᱟ ᱜᱤᱫᱽᱨᱟᱹ ᱟᱡ ᱚᱠᱚᱭ ᱪᱚᱝ ᱠᱤᱥᱟᱹᱬ ᱨᱮᱱ ᱠᱚᱲᱟ ᱜᱤᱫᱽᱨᱟᱹ ᱚᱠᱚᱭ ᱪᱚᱠᱚ ᱪᱤᱠᱟᱹ ᱠᱩᱰᱟᱹᱢ ᱨᱮᱠᱚ ᱫᱟᱞ ᱜᱚᱡ ᱟᱠᱟᱫᱮᱭᱟ᱾ ᱯᱩᱞᱤᱥ ᱠᱚ ᱦᱮᱡ ᱮᱱᱟ᱾ ᱥᱚᱵᱷᱟ ᱱᱚᱣᱟ ᱠᱟᱛᱷᱟ ᱟᱸᱡᱚᱢ ᱠᱟᱛᱮ ᱵᱚᱦᱚᱜ ᱟᱹᱪᱩᱨᱮᱱ ᱛᱟᱭᱟ ᱞᱮᱠᱟᱭ ᱵᱩᱡᱷᱟᱹᱣ ᱠᱮᱫᱟ᱾ ᱠᱚᱭᱚᱜ ᱠᱮᱫᱟᱭ ᱜᱩᱢᱫᱟᱹ ᱥᱮᱫ, ᱢᱮᱱᱠᱷᱟᱱ ᱢᱚᱪᱟ ᱛᱮᱫᱚ ᱪᱮᱫ ᱦᱚᱸ ᱵᱟᱭ ᱞᱟᱹᱭ ᱞᱮᱫᱟ᱾ ᱦᱮᱸᱥᱮ? ᱡᱟᱦᱟᱸ ᱫᱚ ᱠᱤᱱᱛᱩ ᱟᱛᱳ ᱦᱚᱲ ᱠᱚ ᱞᱟᱹᱭᱮᱫ ᱛᱟᱦᱮᱸ ᱠᱟᱱᱟ ᱥᱮ ᱡᱮ ᱡᱟᱦᱟᱸᱭ ᱢᱟᱱᱮ ᱞᱩᱠᱠᱷᱤ ᱪᱮᱛᱟᱱ ᱡᱟᱦᱟᱸᱭ ᱱᱚᱝᱠᱟᱭ ᱱᱟᱦᱟᱪᱟᱨ ᱠᱟᱫᱟ ᱥᱮ ᱞᱩᱠᱠᱷᱤᱭᱟᱜ ᱡᱤᱭᱚᱱ ᱡᱟᱦᱟᱸᱭ ᱦᱟᱛᱟᱣ ᱠᱟᱫᱟ, ᱠᱤᱱᱛᱩ ᱱᱚᱣᱟ ᱟᱛᱳ ᱨᱮᱱ ᱦᱚᱲ ᱠᱚ ᱪᱮᱫ ᱠᱚ ᱢᱚᱱᱮ ᱞᱮᱫ ᱛᱟᱦᱮᱸ ᱠᱟᱱᱟ ᱡᱮ ᱟᱵᱚ ᱦᱚᱸ ᱠᱤᱱᱛᱩ ᱱᱚᱣᱟ ᱨᱮᱱᱟᱜ ᱥᱳᱫᱷ ᱵᱚᱱ ᱦᱟᱞᱟᱭᱟ᱾ ᱠᱤᱱᱛᱩ ᱛᱟᱦᱚᱞᱮ ᱚᱴᱳᱢᱮᱴᱤᱠᱞᱤ ᱡᱟᱦᱟᱸ ᱱᱚᱰᱮ ᱧᱮᱞᱚᱜ ᱠᱟᱱᱟ ᱡᱮ ᱵᱟᱝᱢᱟ ᱡᱮ ᱠᱤᱥᱟᱹᱬᱟᱜ ᱚᱲᱟᱜ ᱠᱷᱚᱱᱟᱜ ᱡᱟᱦᱟᱸ ᱜᱳᱞᱢᱟᱞ ᱨᱟᱜ ᱟᱸᱡᱚᱢᱚᱜ ᱠᱟᱱ ᱛᱟᱦᱮᱸ ᱠᱟᱱᱟ ᱡᱮ ᱩᱱᱤ ᱜᱤᱫᱽᱨᱟᱹ ᱚᱠᱚᱭ ᱪᱚᱠᱚ ᱫᱟᱞ ᱜᱚᱡ ᱟᱠᱟᱫᱮᱭᱟ᱾ ᱛᱟᱦᱚᱞᱮ ᱠᱤᱱᱛᱩ ᱜᱩᱢᱴᱷᱟᱹ ᱟᱜ ᱡᱟᱦᱟᱸ ᱱᱚᱰᱮ ᱥᱚᱵᱷᱟ ᱡᱟᱦᱟᱸᱭ ᱛᱟᱦᱚᱞᱮ ᱠᱤᱱᱛᱩ ᱥᱚᱵᱷᱟ ᱟᱨᱚ ᱪᱤᱱᱛᱟᱹ ᱪᱤᱠᱟᱹᱭᱮᱱᱟ, ᱵᱟᱹᱲᱛᱤ ᱥᱮ ᱵᱚᱛᱚᱨ ᱢᱤᱫᱴᱟᱝ ᱮ ᱧᱟᱢ ᱵᱩᱡᱷᱟᱹᱣ ᱠᱮᱫᱟ ᱜᱩᱢᱫᱟᱹ ᱡᱮ ᱥᱚᱵᱷᱟ ᱨᱮᱱ ᱮᱨᱮᱞ ᱛᱮᱫ ᱠᱟᱱᱟ, ᱟᱡ ᱠᱚᱲᱟ ᱠᱟᱱᱟᱭ ᱥᱚᱵᱷᱟ, ᱡᱮ ᱜᱩᱢᱫᱟᱹ ᱴᱷᱟᱹᱣᱠᱟᱹ ᱟᱠᱟᱫᱮᱭᱟ, ᱚᱱᱟ ᱫᱚ ᱥᱚᱵᱷᱟ ᱮᱠᱟᱞ ᱜᱮ ᱜᱳᱯᱚᱱ ᱨᱮᱜᱮ ᱫᱚᱦᱚ ᱠᱮᱫᱟ᱾ ᱟᱨ ᱵᱩᱡᱷᱟᱹᱣ ᱦᱚᱸ ᱵᱟᱭ ᱵᱩᱡᱷᱟᱹᱣ ᱦᱚᱪᱚ ᱫᱟᱲᱮᱭᱟᱫᱮᱭᱟ᱾ ᱚᱱᱟ ᱦᱤᱞᱳᱜ ᱛᱟᱨᱟᱥᱤᱧ ᱵᱮᱲᱟ ᱞᱩᱠᱷᱤᱭᱟᱜ ᱥᱟᱱᱟᱢ ᱠᱟᱹᱢᱤ ᱢᱩᱪᱟᱹᱫ ᱠᱟᱛᱮ ᱜᱩᱢᱫᱟᱹ ᱥᱚᱵᱷᱟ ᱴᱷᱮᱱ ᱦᱮᱡ ᱠᱟᱛᱮ ᱢᱮᱱ ᱠᱮᱫᱟ, "ᱢᱟᱹᱭ, ᱟᱢᱨᱮᱱ ᱛᱚ ᱚᱠᱚᱭ ᱦᱚᱸ ᱵᱟᱹᱱᱩᱜ ᱟᱠᱟᱫ ᱠᱚᱣᱟ ᱥᱮ ᱪᱮᱫ? ᱚᱱᱟ ᱫᱚ ᱫᱤᱫᱤ ᱴᱷᱮᱱ ᱜᱤᱧ ᱟᱸᱡᱚᱢ ᱟᱠᱟᱫᱟ᱾ ᱟᱢ ᱠᱤ ᱤᱧ ᱛᱩᱞᱩᱡ ᱮᱢ ᱪᱟᱞᱟᱜᱼᱟ?" ᱥᱚᱵᱷᱟᱭ ᱠᱚᱭᱚᱜ ᱨᱟᱠᱟᱵ ᱠᱟᱛᱮ ᱢᱮᱱ ᱠᱮᱫᱟ, "ᱢᱤᱫᱴᱟᱝ ᱠᱟᱛᱷᱟ, ᱪᱮᱫ ᱦᱚᱸ ᱟᱞᱚᱢ ᱢᱚᱱᱮᱭᱟ, ᱤᱧ ᱫᱚ ᱢᱟᱹᱭ ᱢᱮᱱᱛᱮ ᱟᱞᱚᱢ ᱦᱚᱦᱚᱣᱟᱹᱧᱟ᱾ ᱦᱮᱸ, ᱤᱧ ᱫᱚ ᱵᱟᱹᱦᱩ ᱢᱮᱱᱛᱮ ᱜᱮ ᱦᱚᱦᱚᱣᱟᱹᱧ ᱢᱮ᱾" ᱡᱟᱦᱟᱸ ᱫᱚ ᱱᱚᱰᱮ ᱠᱤᱱᱛᱩ ᱪᱮᱫ ᱧᱮᱞᱚᱜ ᱠᱟᱱᱟ ᱡᱮ ᱡᱟᱦᱟᱸ ᱫᱚ ᱞᱟᱹᱭᱫᱟᱭ ᱵᱟᱹᱦᱩ ᱢᱮᱱᱛᱮ ᱜᱮ ᱦᱚᱦᱚᱣᱟᱹᱧ ᱢᱮ, ᱠᱤᱱᱛᱩ ᱥᱚᱵᱷᱟ ᱠᱤᱱᱛᱩ ᱟᱫᱚ ᱦᱚᱭᱛᱳ ᱟᱭᱟᱜ ᱩᱯᱨᱩᱢ ᱠᱤᱱᱛᱩ ᱪᱤᱠᱟᱹ ᱵᱟᱭ ᱛᱩᱠᱩ ᱫᱚᱦᱚᱭ ᱞᱟᱹᱜᱤᱫ ᱢᱮᱱᱛᱮ᱾ ᱥᱚᱵᱷᱟ ᱚᱠᱟ ᱠᱟᱛᱷᱟ ᱵᱟᱭ ᱯᱟᱥᱱᱟᱣ ᱞᱮᱫᱟ, ᱜᱩᱢᱫᱟᱹ ᱵᱚᱦᱚᱜ ᱫᱚᱞᱮ ᱠᱟᱛᱮ ᱢᱮᱱ ᱠᱮᱫᱟ, "ᱦᱳᱭ, ᱮᱱᱛᱮ ᱠᱷᱟᱱ ᱦᱤᱞᱤ ᱢᱮᱱᱛᱮ ᱜᱤᱧ ᱦᱚᱦᱚᱣᱟᱢᱟ᱾" ᱟᱫᱚ ᱦᱚᱭᱛᱳ ᱠᱤᱱᱛᱩ ᱱᱚᱰᱮ ᱥᱚᱵᱷᱟ ᱡᱮᱦᱮᱛᱩ ᱢᱟᱱᱮ ᱟᱨᱦᱚᱸ ᱥᱚᱵᱷᱟᱭ ᱢᱮᱱ ᱠᱮᱫᱟ, "ᱟᱢ ᱴᱷᱮᱱ ᱟᱢ ᱛᱩᱞᱩᱡ ᱤᱧ ᱪᱟᱞᱟᱣ ᱞᱮᱱᱠᱷᱟᱱ ᱟᱢᱟᱜ ᱚᱠᱟ ᱚᱥᱩᱵᱤᱫᱷᱟ ᱵᱟᱝ ᱦᱩᱭᱩᱜᱼᱟ?" ᱥᱚᱵᱷᱟ ᱠᱤᱱᱛᱩ ᱜᱩᱢᱫᱟᱹᱭ ᱠᱩᱞᱤᱭᱮ ᱠᱟᱱᱟ ᱥᱮ ᱢᱮᱛᱟᱭ ᱠᱟᱱᱟᱭ ᱡᱮ, "ᱤᱧ ᱡᱩᱫᱤ ᱟᱢ ᱥᱟᱶᱛᱤᱧ ᱪᱟᱞᱟᱜᱼᱟ, ᱥᱮ ᱟᱢᱟᱜ ᱚᱱᱠᱟᱱᱟᱜ ᱚᱥᱩᱵᱤᱫᱷᱟ ᱦᱩᱭᱩᱜᱼᱟ ᱥᱮ ᱵᱟᱝ ᱦᱩᱭᱩᱜᱼᱟ?" ᱜᱩᱢᱫᱟᱹ ᱟᱨᱦᱚᱸ ᱵᱚᱦᱚᱜ ᱞᱟᱲᱟᱣ ᱠᱟᱛᱮ ᱢᱮᱱ ᱠᱮᱫᱟ, "ᱵᱟᱝ, ᱚᱥᱩᱵᱤᱫᱷᱟ ᱫᱚ ᱵᱟᱹᱱᱩᱜ ᱟᱠᱟᱫᱟ᱾" ᱟᱫᱚ ᱚᱠᱟ ᱠᱟᱛᱷᱟ ᱦᱚᱸ ᱥᱚᱵᱷᱟ ᱵᱮᱥᱤ ᱵᱟᱭ ᱨᱚᱲ ᱞᱮᱫᱟ᱾ ᱟᱭᱟᱜ ᱥᱟᱱᱟᱢ ᱥᱟᱯᱟᱵ ᱢᱤᱫᱴᱟᱝ ᱠᱤᱪᱨᱤᱡ ᱨᱮ ᱜᱷᱮᱸᱴ ᱠᱮᱫᱟ᱾ ᱟᱛᱳ ᱨᱮᱫᱚ ᱠᱩᱲᱤ ᱦᱚᱯᱚᱱ, ᱵᱟᱹᱦᱩ ᱮᱨᱟ, ᱠᱚᱲᱟ ᱦᱚᱯᱚᱱ ᱡᱷᱚᱛᱚ ᱠᱚ ᱡᱟᱣᱨᱟ ᱞᱮᱱᱟ᱾ ᱥᱟᱱᱟᱢ ᱠᱚᱣᱟᱜ ᱢᱚᱱᱮ ᱨᱮᱜᱮ ᱢᱤᱫᱴᱟᱝ ᱫᱩᱠ ᱨᱮᱭᱟᱜ ᱛᱤᱨᱭᱳ ᱢᱟᱹᱦᱤᱨ ᱢᱟᱪᱷᱟᱛᱮ ᱥᱟᱰᱮ ᱠᱟᱱᱟ᱾ ᱥᱚᱵᱷᱟ ᱪᱟᱞᱟᱜ ᱠᱟᱛᱷᱟ ᱵᱟᱰᱟᱭ ᱠᱟᱛᱮ ᱥᱟᱱᱟᱢ ᱦᱚᱲ ᱠᱚᱣᱟᱜ ᱠᱚᱲᱟᱢ ᱨᱮᱜᱮ ᱛᱟᱨᱠᱚᱜ ᱠᱟᱱᱟ ᱫᱩᱠ ᱨᱮᱭᱟᱜ ᱨᱟᱹᱲ᱾ ᱟᱨ ᱪᱮᱫᱟᱜ ᱜᱮ ᱵᱟᱝ ᱛᱟᱨᱠᱚᱜᱼᱟ, ᱥᱚᱵᱷᱟ ᱚᱠᱚᱭᱟᱜ ᱦᱚᱸ ᱵᱟᱹᱲᱤᱡ ᱛᱚ ᱵᱟᱭ ᱵᱟᱹᱲᱤᱡ ᱟᱠᱟᱫᱟ᱾ ᱟᱛᱳ ᱨᱮᱱ ᱥᱟᱱᱟᱢ ᱛᱤᱨᱞᱟᱹ ᱦᱚᱯᱚᱱ ᱛᱩᱞᱩᱡ ᱜᱮ ᱵᱩᱜᱤ ᱵᱮᱣᱦᱟᱨ ᱡᱟᱦᱟᱸ ᱫᱚ ᱟᱠᱟᱫᱟᱭ, ᱟᱯᱱᱟᱨ ᱨᱮᱱ ᱥᱩᱨ ᱥᱚᱢᱯᱚᱨᱠᱚ ᱦᱚᱲ ᱛᱩᱞᱩᱡ ᱡᱮᱞᱮᱠᱟ ᱵᱩᱜᱤ ᱵᱮᱣᱦᱟᱨ ᱟᱠᱟᱫᱟᱭ, ᱚᱱᱠᱟᱜᱮ ᱱᱚᱣᱟ ᱨᱮ 90 ᱢᱟᱦᱟ ᱵᱷᱤᱛᱤᱨ ᱨᱮᱜᱮ ᱱᱚᱣᱟ ᱟᱛᱳ ᱨᱮᱱ ᱥᱟᱱᱟᱢ ᱦᱚᱲ ᱟᱯᱱᱟᱨ ᱨᱮᱭᱟᱜ ᱠᱚ ᱨᱤᱠᱟᱹ ᱟᱠᱟᱫᱟ᱾ ᱦᱚᱞᱟ ᱧᱤᱫᱟᱹ ᱠᱷᱚᱱᱟᱜ ᱱᱤᱛ ᱫᱷᱟᱹᱵᱤᱡ ᱱᱚᱣᱟ ᱦᱚᱲ ᱟᱛᱳ ᱨᱮ ᱦᱚᱢᱚᱨ ᱦᱟᱞᱟᱝ ᱦᱩᱭᱩᱜ ᱠᱟᱱᱟ ᱱᱚᱣᱟ ᱱᱩᱱ ᱢᱟᱨᱟᱝ ᱜᱷᱚᱴᱚᱱᱟ ᱞᱟᱹᱜᱤᱫ᱾ ᱥᱚᱵᱷᱟ ᱜᱷᱮᱴ ᱥᱟᱵ ᱠᱟᱛᱮ ᱚᱰᱚᱠ ᱮᱱᱟ, ᱥᱟᱶᱛᱮ ᱞᱟᱛᱟᱨ ᱨᱮ ᱠᱷᱩᱱᱴᱤ ᱥᱟᱵ ᱠᱟᱛᱮ ᱛᱤᱸᱜᱩᱭᱮᱱᱟ᱾ ᱚᱲᱟᱜ ᱥᱮᱫ ᱠᱚᱭᱚᱜ ᱠᱮᱫᱟᱭ, ᱞᱚᱠᱠᱷᱤ ᱵᱟᱹᱱᱩᱜ ᱟᱠᱟᱫᱮᱭᱟ᱾ ᱱᱚᱣᱟ ᱠᱟᱛᱷᱟ ᱢᱚᱱᱮᱨᱮ ᱦᱮᱡ ᱥᱟᱶ ᱥᱟᱶᱛᱮ ᱠᱚᱲᱟᱢ ᱵᱷᱤᱛᱤᱨ ᱯᱷᱟᱸᱠᱟ ᱯᱷᱟᱸᱠᱟ ᱜᱮ ᱟᱴᱠᱟᱨ ᱠᱮᱫᱟ᱾ ᱵᱚᱦᱚᱜ ᱛᱤᱨᱩᱵ ᱠᱟᱛᱮ ᱨᱟᱜ ᱠᱮᱫᱟᱭ᱾ ᱟᱛᱳ ᱨᱮᱱ ᱛᱤᱨᱞᱟᱹ ᱦᱚᱯᱚᱱ ᱟᱭᱟᱜ ᱨᱟᱜ ᱧᱮᱞ ᱠᱟᱛᱮ ᱢᱮᱫ ᱫᱟᱜ ᱠᱚ ᱡᱚᱨᱚ ᱠᱮᱫᱟ᱾ ᱟᱛᱳ ᱨᱮᱱ ᱢᱤᱫᱴᱟᱝ ᱟᱫᱷᱟ ᱵᱚᱭᱚᱥᱤ ᱠᱩᱲᱤ ᱦᱚᱯᱚᱱᱮ ᱢᱮᱱ ᱠᱮᱫᱟ, ᱡᱟᱦᱟᱸ ᱫᱚ ᱪᱮᱫ ᱞᱟᱹᱭᱮᱫ ᱠᱟᱱᱟ, "ᱢᱟᱹᱭ, ᱟᱞᱮ ᱫᱚ ᱮᱠᱟᱞ ᱟᱞᱚᱢ ᱦᱤᱲᱤᱧ ᱞᱮᱭᱟ᱾ ᱚᱠᱛᱚᱢ ᱧᱟᱢ ᱞᱮᱠᱷᱟᱱ ᱦᱤᱨᱤ ᱞᱮᱢ, ᱱᱟᱯᱟᱭ ᱛᱮ ᱛᱟᱦᱮᱱ ᱢᱮ, ᱦᱳᱭ," ᱢᱮᱱᱛᱮ ᱩᱱᱤ ᱛᱤᱨᱞᱟᱹ ᱦᱚᱯᱚᱱᱟᱜ ᱨᱟᱜ ᱩᱛᱟᱹᱨ ᱠᱮᱫᱟ᱾ ᱛᱟᱨᱯᱚᱨᱮ ᱥᱳᱵᱷᱟ ᱪᱤᱠᱟᱹ ᱠᱮᱫᱟᱭ ᱡᱮ ᱵᱟᱹᱭ ᱵᱟᱹᱭᱛᱮ ᱯᱟᱹᱣᱲᱤᱭ ᱜᱤᱰᱤ ᱠᱮᱫᱟ, ᱞᱟᱦᱟ ᱜᱤᱰᱤ ᱠᱮᱫᱟ᱾ ᱜᱩᱢᱫᱟᱹ ᱞᱟᱦᱟ ᱟᱠᱟᱱᱟᱭ᱾ ᱥᱳᱵᱷᱟ ᱜᱩᱢᱫᱟᱹ ᱛᱩᱞᱩᱡ ᱪᱟᱞᱟᱜ ᱨᱮ ᱢᱤᱫ ᱨᱩᱛᱤ ᱦᱚᱸ ᱵᱟᱭ ᱦᱤᱫᱤᱡ ᱟᱠᱟᱱᱟ᱾ ᱵᱟᱭ ᱦᱤᱫᱤᱡ ᱟᱠᱟᱱᱟ ᱱᱤᱭᱟᱹ ᱵᱷᱟᱵᱽᱱᱟ ᱠᱟᱛᱮ ᱡᱮ ᱜᱩᱢᱫᱟᱹ ᱫᱚ ᱟᱡ ᱨᱮᱱ ᱮᱨᱮᱞ ᱛᱮᱫ ᱠᱚᱲᱟ ᱠᱟᱱᱟᱭ᱾ ᱵᱩᱜᱤ ᱪᱩᱨᱤᱛᱟᱱ ᱢᱟᱹᱱᱢᱤ ᱠᱟᱱᱟᱭ᱾ ᱟᱛᱳ ᱨᱮᱭᱟᱜ ᱫᱚ ᱫᱚᱵᱷᱟᱹᱛᱤ ᱴᱷᱮᱱ ᱦᱮᱡ ᱠᱟᱛᱮ ᱟᱛᱳ ᱨᱮᱱ ᱛᱤᱨᱞᱟᱹ ᱦᱚᱯᱚᱱ ᱜᱤᱫᱽᱨᱟᱹ ᱥᱟᱱᱟᱢ ᱠᱚᱜᱮ ᱥᱳᱵᱷᱟ ᱠᱚ ᱠᱚᱭᱚᱜ ᱟᱠᱟᱫᱮᱭᱟ᱾ ᱥᱳᱵᱷᱟ ᱜᱩᱢᱫᱟᱹ ᱛᱟᱭᱚᱢ ᱛᱟᱭᱚᱢ ᱛᱮ ᱵᱟᱹᱭ ᱵᱟᱹᱭ ᱛᱮᱭ ᱛᱟᱲᱟᱢ ᱟᱠᱟᱫᱟ᱾ ᱟᱹᱭᱩᱵ ᱜᱚᱫ ᱮᱱᱟ᱾ ᱥᱳᱵᱷᱟ ᱛᱟᱭᱚᱢ ᱥᱮᱫ ᱟᱹᱰᱤ ᱫᱷᱟᱣ ᱩᱱᱠᱩ ᱟᱹᱪᱩᱨ ᱟᱹᱪᱩᱨ ᱛᱮᱭ ᱠᱚᱭᱚᱜ ᱠᱮᱫ ᱠᱚᱣᱟ᱾ ᱛᱤᱱ ᱫᱷᱟᱹᱵᱤᱡ ᱮ ᱠᱚᱭᱚᱜ ᱠᱮᱫ ᱠᱚᱣᱟ, ᱩᱱ ᱫᱷᱟᱹᱵᱤᱡ ᱜᱮ ᱧᱮᱞ ᱠᱚᱣᱟᱭ ᱡᱮ ᱩᱱᱠᱩ ᱠᱚ ᱠᱚᱭᱚᱜ ᱟᱠᱟᱫᱟ᱾ ᱥᱳᱵᱷᱟ ᱛᱟᱲᱟᱢ ᱛᱟᱲᱟᱢ ᱛᱮ ᱢᱚᱴᱟ ᱜᱮᱭ ᱥᱟᱦᱮᱫ ᱠᱮᱫᱟ᱾ ᱵᱩᱡᱷᱟᱹᱣ ᱠᱮᱫᱟᱭ ᱱᱚᱣᱟ ᱠᱚ ᱮᱞᱟᱠᱟ ᱨᱮ ᱜᱩᱢᱫᱟᱹ ᱫᱚ ᱥᱟᱱᱟᱢ ᱜᱮᱠᱚ ᱢᱟᱱᱟᱣᱮᱭᱟ, ᱥᱟᱱᱟᱢ ᱵᱷᱤᱛᱨᱤ ᱵᱷᱤᱛᱨᱤ ᱛᱮᱠᱚ ᱵᱚᱛᱚᱨᱟᱭᱟ᱾ ᱱᱤᱭᱟᱹ ᱠᱟᱹᱴᱤᱡ ᱠᱚᱴᱟ ᱫᱤᱱ ᱟᱛᱳ ᱨᱮ ᱥᱟᱱᱟᱢ ᱦᱚᱲ ᱥᱳᱵᱷᱟ ᱥᱟᱱᱟᱢ ᱜᱮᱠᱚ ᱟᱯᱱᱟᱨ ᱞᱮᱱᱟ᱾ ᱱᱚᱣᱟ ᱜᱮᱛᱚ ᱢᱟᱹᱱᱢᱤᱭᱟᱜ ᱫᱷᱚᱨᱚᱢ᱾ ᱥᱳᱵᱷᱟ ᱛᱟᱲᱟᱢ ᱟᱠᱟᱫᱟᱭ ᱟᱨ ᱢᱤᱫᱴᱟᱝ ᱰᱟᱦᱟᱨ ᱛᱮ, ᱢᱤᱫ ᱨᱩᱛᱤ ᱴᱷᱟᱶ ᱞᱟᱹᱜᱤᱫ, ᱢᱤᱫ ᱨᱩᱛᱤ ᱥᱩᱠ ᱞᱟᱹᱜᱤᱫ᱾ ᱢᱮᱱᱠᱷᱟᱱ ᱱᱚᱣᱟ ᱨᱮᱭᱟᱜ ᱢᱩᱪᱟᱹᱫ ᱫᱚ ᱚᱠᱟᱨᱮ? ᱡᱟᱦᱟᱸ ᱫᱚ ᱱᱚᱣᱟ ᱫᱚ ᱠᱤᱱᱛᱩ ᱥᱳᱵᱷᱟ ᱦᱚᱸ ᱠᱤᱱᱛᱩ ᱵᱟᱨ ᱵᱟᱨ ᱟᱡ ᱛᱮᱜᱮᱭ ᱠᱩᱠᱞᱤ ᱠᱟᱱᱟᱭ, ᱥᱮ ᱟᱡ ᱴᱷᱮᱱ ᱡᱟᱦᱟᱸ ᱞᱮᱠᱟᱱᱟᱜ ᱠᱩᱠᱞᱤ ᱵᱟᱨ ᱵᱟᱨ ᱱᱚᱣᱟ ᱫᱚ ᱠᱤᱱᱛᱩ ᱜᱩᱨᱞᱟᱹᱣ ᱨᱟᱠᱟᱵ ᱟᱠᱟᱱᱟ᱾ ᱟᱨ ᱡᱟᱦᱟᱸ ᱵᱚᱱ ᱧᱮᱞᱮᱫ ᱠᱟᱱᱟ ᱡᱮ ᱥᱳᱵᱷᱟ ᱡᱟᱦᱟᱸ ᱴᱷᱮᱱ ᱜᱮ ᱦᱮᱡ ᱟᱠᱟᱱᱟᱭ ᱮᱵᱚᱝ ᱚᱸᱰᱮᱱᱟᱜ ᱡᱟᱦᱟᱸ ᱢᱤᱫᱴᱟᱝ ᱚᱱᱠᱟᱱᱟᱜ ᱵᱮᱵᱟᱹᱲᱤᱡ ᱜᱷᱚᱴᱚᱱᱟ ᱠᱚᱫᱚ ᱪᱤᱠᱟᱹ ᱜᱷᱚᱴᱟᱣ ᱟᱠᱟᱱᱟ, ᱦᱮᱸ ᱥᱮ? ᱥᱮ ᱜᱷᱚᱴᱟᱣ ᱟᱠᱟᱫ ᱜᱮ ᱢᱮᱱᱟᱜ ᱟᱠᱟᱫᱟ ᱱᱤᱛᱚᱜ ᱦᱚᱸ᱾ ᱱᱤᱛᱚᱜ ᱡᱟᱦᱟᱸ ᱫᱚᱵᱚᱱ ᱧᱮᱞᱮᱫ ᱠᱟᱱᱟ ᱜᱩᱢᱫᱟᱹ ᱥᱟᱶᱛᱮ ᱥᱮ ᱟᱡ ᱨᱮᱱ ᱮᱨᱮᱞ ᱛᱮᱫ ᱠᱚᱲᱟ ᱥᱟᱶᱛᱮ ᱡᱟᱦᱟᱸ ᱫᱚ ᱱᱚᱣᱟ ᱱᱟᱢᱟᱞ ᱫᱤᱥᱚᱢ ᱠᱷᱚᱱ ᱚᱠᱟᱛᱮ ᱪᱟᱞᱟᱜ ᱠᱟᱱᱟᱭ, ᱱᱚᱣᱟ ᱫᱚ ᱯᱚᱨᱮᱛᱮ ᱵᱚᱱ ᱵᱟᱰᱟᱭ ᱤᱫᱤᱭᱟ, ᱵᱟᱰᱟᱭᱟ, ᱦᱮᱸ ᱥᱮ᱾ ᱡᱟᱦᱟᱸ ᱫᱚ ᱱᱚᱰᱮ ᱯᱚᱨᱮᱨ ᱯᱟᱴ ᱨᱮ ᱡᱟᱦᱟᱸ ᱵᱚᱱ ᱧᱮᱞᱮᱫ ᱠᱟᱱᱟ ᱡᱮ ᱜᱩᱢᱫᱟᱹ ᱟᱛᱳ ᱨᱮᱭᱟᱜ ᱢᱩᱪᱟᱹᱫ ᱩᱛᱟᱹᱨ ᱨᱮ ᱢᱤᱫᱴᱟᱝ ᱦᱟᱲᱟᱢ ᱴᱷᱮᱱ ᱢᱮᱱᱟᱭᱟ᱾ ᱦᱟᱲᱟᱢ ᱫᱚᱭ ᱦᱚᱯᱚᱱ ᱵᱟ, ᱟᱭᱟᱜ ᱧᱩᱛᱩᱢ ᱛᱟᱭ ᱫᱚ ᱨᱟᱛᱩ᱾ ᱚᱸᱰᱮ ᱢᱤᱫᱴᱟᱝ ᱡᱟᱦᱟᱸ ᱟᱨᱚ ᱨᱟᱛᱩ ᱢᱤᱫᱴᱟᱝ ᱵᱚᱭᱚᱥᱠᱚ ᱦᱚᱲ, ᱡᱚᱛᱚ ᱜᱮ ᱨᱟᱛᱩ ᱦᱟᱲᱟᱢ ᱜᱮᱠᱚ ᱢᱮᱛᱟᱭᱟ᱾ ᱟᱯᱱᱟᱨ ᱢᱮᱱᱛᱮ ᱫᱚ ᱨᱟᱛᱩ ᱦᱟᱲᱟᱢ ᱨᱮᱱ ᱜᱮ ᱜᱩᱢᱫᱟᱹ ᱜᱮ᱾ ᱚᱱᱟ ᱵᱮᱜᱚᱨ ᱚᱠᱚᱭ ᱦᱚᱸ ᱵᱟᱹᱱᱩᱜ ᱟᱠᱟᱫ ᱠᱚᱣᱟ ᱟᱛᱳ ᱨᱮ᱾ ᱨᱟᱛᱩ ᱦᱟᱲᱟᱢ ᱜᱩᱢᱫᱟᱹ ᱟᱯᱱᱟᱨ ᱵᱷᱟᱹᱪᱟᱹᱛ ᱢᱮᱱᱛᱮᱭ ᱩᱯᱨᱩᱢ ᱮᱢ ᱟᱠᱟᱫ ᱠᱚᱣᱟ᱾ ᱨᱟᱛᱩ ᱦᱟᱲᱟᱢᱟᱜ ᱠᱤᱪᱷᱩ ᱦᱟᱥᱟ ᱛᱟᱦᱮᱸ ᱠᱟᱱᱟ, ᱚᱱᱟ ᱠᱚᱜᱮ ᱜᱩᱢᱫᱟᱹᱭ ᱧᱮᱞ ᱥᱟᱢᱴᱟᱣᱟ᱾ ᱟᱨ ᱚᱸᱰᱮ ᱜᱮ ᱜᱩᱢᱫᱟᱹ ᱢᱤᱫᱴᱟᱝ ᱟᱥᱨᱚᱢ ᱞᱮᱠᱟᱭ ᱛᱮᱭᱟᱨ ᱟᱠᱟᱫᱟ᱾ ᱴᱷᱤᱠ ᱟᱥᱨᱚᱢ ᱫᱚ ᱵᱟᱝ ᱢᱮᱱ ᱜᱟᱱᱚᱜᱼᱟ, ᱪᱮᱫᱟᱜ ᱵᱟᱝᱢᱟ ᱚᱸᱰᱮ ᱫᱚ ᱥᱟᱹᱫᱷᱩ ᱵᱟᱠᱚ ᱛᱟᱦᱮᱱᱟ᱾ ᱥᱩᱫᱷᱩ ᱥᱮᱛᱟᱜ ᱵᱮᱲᱟ ᱱᱚᱣᱟ ᱟᱛᱳ ᱨᱮᱱ ᱨᱮᱸᱜᱮᱡ ᱜᱤᱫᱽᱨᱟᱹ ᱯᱟᱲᱦᱟᱜ ᱠᱚ ᱦᱤᱡᱩᱜᱼᱟ᱾ ᱟᱨ ᱢᱤᱫ ᱧᱤᱫᱟᱹ ᱟᱠᱟᱱ ᱥᱮ ᱟᱹᱰᱤ ᱞᱮᱠᱟᱱ ᱦᱚᱲᱟᱜ ᱟᱱᱟᱜᱚᱱᱟ ᱵᱷᱤᱛᱨᱤ ᱵᱷᱤᱛᱨᱤ ᱛᱮ ᱪᱮᱫ ᱥᱚᱵᱷᱟ ᱠᱚ ᱪᱟᱞᱟᱜᱼᱟ᱾ ᱢᱤᱫᱴᱟᱝ ᱚᱲᱟᱜ ᱟᱹᱰᱤ ᱞᱮᱠᱟᱱ ᱨᱟᱱ ᱛᱮ ᱯᱮᱨᱮᱡ ᱢᱮᱱᱟᱜᱼᱟ᱾ ᱜᱩᱢᱫᱟᱹ ᱚᱱᱟ ᱠᱚ ᱪᱤᱠᱟᱹᱛᱮ ᱟᱨ ᱚᱠᱟ ᱠᱷᱚᱱᱮ ᱡᱚᱜᱟᱲ ᱟᱠᱟᱫᱟ, ᱥᱚᱵᱷᱟ ᱫᱚ ᱵᱟᱭ ᱵᱟᱰᱟᱭᱟ, ᱦᱮᱸᱥᱮ᱾ ᱮᱥᱠᱟᱨ ᱱᱤᱭᱟᱹᱭ ᱵᱟᱰᱟᱭᱟ ᱟᱠᱟᱫᱟ, ᱡᱟᱦᱟᱸ ᱠᱷᱚᱱᱟᱜ ᱨᱮᱸᱜᱮᱡ ᱢᱟᱹᱱᱢᱤ ᱥᱚᱦᱚᱯᱚᱫ ᱧᱟᱢ ᱞᱟᱹᱜᱤᱫ ᱠᱚ ᱦᱮᱡ ᱞᱮᱱᱠᱷᱟᱱ ᱟᱹᱰᱤ ᱠᱚᱢ ᱯᱩᱭᱥᱟᱹ ᱛᱮ ᱨᱟᱱ ᱠᱚ ᱧᱟᱢᱟ᱾ ᱟᱹᱭᱩᱵ ᱵᱮᱲᱟ ᱚᱞᱚᱜ ᱵᱟᱝ ᱵᱟᱲᱟᱭᱟᱱ ᱢᱟᱹᱱᱢᱤ ᱞᱟᱹᱜᱤᱫ ᱥᱮᱪᱮᱫ ᱨᱮᱭᱟᱜ ᱵᱮᱵᱚᱥᱛᱷᱟ ᱦᱚᱸ ᱢᱮᱱᱟᱜᱼᱟ᱾ ᱜᱩᱢᱫᱟᱹ ᱡᱟᱦᱟᱸ ᱚᱲᱟᱜ ᱨᱮᱭ ᱛᱟᱦᱮᱱᱟ, ᱚᱱᱟ ᱚᱲᱟᱜ ᱨᱮ ᱡᱟᱦᱟᱱ ᱥᱟᱯᱟᱵ ᱠᱷᱚᱱᱟᱜ ᱟᱹᱰᱤ ᱞᱮᱠᱟᱱ ᱯᱩᱛᱷᱤ ᱜᱮ ᱡᱟᱹᱥᱛᱤ ᱢᱮᱱᱟᱜ ᱟᱠᱟᱫᱼᱟ᱾ ᱚᱠᱟ ᱦᱚᱸ ᱵᱩᱜᱤ ᱥᱟᱺᱦᱤᱡ ᱥᱟᱢᱴᱟᱣ ᱵᱟᱹᱱᱩᱜ ᱟᱠᱟᱫᱟ᱾ ᱥᱚᱵᱷᱟ ᱱᱚᱰᱮ ᱵᱟᱨᱥᱤᱧ ᱯᱮ ᱢᱟᱦᱟ ᱦᱩᱭᱮᱱ ᱨᱮᱦᱚᱸ ᱵᱟᱭ ᱵᱩᱡᱷᱟᱹᱣ ᱫᱟᱲᱮᱭᱟᱜ ᱠᱟᱱᱟ ᱡᱮ ᱪᱮᱫ ᱵᱟᱭ ᱵᱩᱡᱷᱟᱹᱣ ᱫᱟᱲᱮᱭᱟᱜ ᱠᱟᱱᱟ ᱡᱮ ᱱᱚᱰᱮ ᱵᱷᱤᱛᱨᱤ ᱵᱷᱤᱛᱨᱤ ᱪᱮᱫ ᱠᱚ ᱦᱩᱭᱩᱜᱼᱟ ᱢᱮᱱᱛᱮ᱾ ᱛᱚᱵᱮ ᱱᱤᱭᱟᱹ ᱫᱚᱭ ᱵᱩᱡᱷᱟᱹᱣ ᱟᱠᱟᱫᱟ ᱡᱮ ᱜᱩᱢᱫᱟᱹ ᱪᱮᱛᱟᱱ ᱥᱟᱱᱟᱢᱟᱜ ᱵᱟᱰᱟᱭ ᱫᱚ ᱵᱟᱝ ᱥᱚᱦᱚᱡᱟ᱾ ᱜᱩᱢᱫᱟᱹ ᱟᱫᱷᱮᱱ ᱚᱠᱛᱚ ᱜᱮᱭ ᱯᱟᱲᱦᱟᱜᱼᱟ ᱟᱨ ᱵᱟᱝᱠᱷᱟᱱᱮ ᱚᱞᱟ᱾ ᱚᱠᱛᱚ ᱚᱠᱛᱚ ᱚᱠᱟᱛᱮᱭ ᱪᱟᱞᱟᱜᱼᱟ, ᱥᱚᱵᱷᱟ ᱵᱟᱭ ᱵᱟᱰᱟᱭᱟ᱾ ᱥᱚᱵᱷᱟ ᱱᱚᱰᱮ ᱦᱮᱡ ᱠᱟᱛᱮ ᱤᱥᱤᱱ ᱵᱟᱥᱟᱝ ᱨᱮᱭᱟᱜ ᱵᱷᱟᱨ ᱫᱚ ᱦᱟᱛᱟᱣ ᱟᱠᱟᱫᱟᱭ᱾ ᱱᱩᱱᱫᱤᱱ ᱨᱟᱛᱩ ᱦᱟᱲᱟᱢ ᱵᱟᱝᱠᱷᱟᱱ ᱜᱩᱢᱫᱟᱹ ᱜᱮ ᱤᱥᱤᱱ ᱵᱟᱥᱟᱝ ᱟᱠᱟᱫᱟ ᱠᱤᱱ᱾ ᱜᱩᱢᱫᱟᱹ ᱥᱚᱵᱷᱟ ᱢᱮᱱ ᱠᱮᱫᱮᱭᱟᱭ, "ᱦᱤᱞᱤ, ᱱᱚᱣᱟ ᱚᱲᱟᱜ ᱨᱮ ᱛᱤᱨᱞᱟᱹ ᱦᱚᱯᱚᱱ ᱢᱮᱱᱛᱮ ᱟᱢᱜᱮ ᱟᱨ ᱱᱚᱣᱟ ᱥᱚᱝᱥᱟᱨ ᱨᱮᱭᱟᱜ ᱢᱤᱫ ᱵᱟᱨ ᱫᱟᱭᱵᱷᱟᱨ ᱜᱮ ᱜᱚᱜ ᱦᱩᱭᱩᱜ ᱛᱟᱢᱟ᱾ ᱟᱨ ᱦᱮᱸ, ᱚᱲᱟᱜ ᱨᱮ ᱟᱹᱰᱤ ᱞᱮᱠᱟᱱ ᱯᱩᱛᱷᱤ ᱢᱮᱱᱟᱜᱼᱟ, ᱯᱟᱲᱦᱟᱣ ᱥᱮᱬᱟᱭ ᱦᱩᱭᱩᱜ ᱛᱟᱢᱟ᱾ ᱟᱨ ᱯᱟᱲᱦᱟᱜ ᱟᱢ, ᱯᱟᱲᱦᱟᱣ ᱵᱟᱢ ᱥᱮᱬᱟ ᱞᱮᱠᱷᱟᱱ ᱱᱚᱣᱟ ᱥᱚᱢᱟᱡᱽ, ᱱᱚᱣᱟ ᱫᱤᱥᱚᱢ ᱨᱮᱱ ᱨᱮᱸᱜᱮᱡ ᱢᱟᱹᱱᱢᱤᱭᱟᱜ ᱠᱟᱛᱷᱟ ᱫᱚ ᱵᱟᱢ ᱵᱟᱰᱟᱭ ᱫᱟᱲᱮᱭᱟᱜᱼᱟ ᱪᱤᱠᱟᱹᱛᱮ?" ᱟᱵᱚ ᱠᱷᱮᱨᱣᱟᱞ ᱦᱚᱯᱚᱱ ᱛᱤᱱᱟᱹᱜ ᱱᱤᱫᱷᱟᱹᱱ ᱱᱟᱪᱟᱨ ᱨᱮ ᱢᱮᱱᱟᱜ ᱵᱚᱱᱟ, ᱚᱱᱟ ᱛᱚ ᱟᱯᱱᱟᱨ ᱢᱮᱱᱛᱮ ᱜᱮᱢ ᱧᱮᱞ ᱧᱟᱢ ᱮᱫᱟ᱾ ᱛᱤᱱᱟᱹᱜ ᱛᱤᱞᱠᱟᱹ ᱢᱟᱹᱡᱷᱤ, ᱥᱤᱫᱩ ᱠᱟᱹᱱᱦᱩ, ᱵᱤᱨᱥᱟᱹ ᱵᱤᱨ ᱥᱚᱢᱟᱡᱽ ᱛᱟᱞᱟᱨᱮ ᱵᱚᱦᱚᱜ ᱛᱩᱞ ᱠᱟᱛᱮ ᱵᱟᱧᱪᱟᱣ ᱨᱮᱭᱟᱜ ᱰᱟᱦᱟᱨ ᱠᱚ ᱯᱟᱸᱡᱟ ᱞᱮᱫᱟ, ᱚᱱᱟ ᱦᱚᱠ ᱱᱮᱛᱟᱨ ᱦᱚᱸ ᱵᱟᱵᱚᱱ ᱦᱟᱢᱮᱴ ᱫᱟᱲᱮ ᱠᱟᱣᱫᱟ᱾ ᱱᱚᱣᱟ ᱥᱚᱢᱟᱡᱽ ᱛᱟᱞᱟᱨᱮ ᱱᱟᱯᱟᱭ ᱛᱮ ᱵᱟᱧᱪᱟᱣ ᱨᱮᱭᱟᱜ ᱥᱟᱱᱟᱢ ᱦᱚᱠ ᱟᱢ ᱛᱮᱜᱮ ᱦᱟᱢᱮᱴ ᱦᱩᱭᱩᱜ ᱛᱟᱢᱟ᱾ ᱦᱮᱸ, ᱥᱚᱵᱷᱟ ᱚᱠᱟ ᱠᱟᱛᱷᱟ ᱦᱚᱸ ᱵᱟᱭ ᱢᱮᱱ ᱞᱮᱠᱟᱫᱟ᱾ ᱮᱥᱠᱟᱨ ᱜᱩᱢᱫᱟᱹᱣᱟᱜ ᱢᱚᱪᱟ ᱥᱮᱫ ᱜᱮᱭ ᱠᱚᱭᱚᱜ ᱟᱠᱟᱫᱟ᱾ ᱛᱟᱭᱚᱢ ᱛᱮ ᱥᱚᱵᱷᱟ ᱜᱮ ᱜᱩᱢᱫᱟᱹ ᱴᱷᱮᱱ ᱥᱤᱠᱟᱹᱨ ᱟᱠᱟᱫᱟᱭ, ᱟᱡ ᱱᱟᱥᱮ ᱱᱟᱥᱮ ᱚᱞᱚᱜ ᱮ ᱵᱟᱰᱟᱭᱟ᱾ ᱟᱸᱡᱚᱢ ᱠᱟᱛᱮᱫ ᱜᱩᱢᱫᱟᱹ ᱟᱹᱰᱤ ᱡᱳᱨᱮ ᱨᱟᱹᱥᱠᱟᱹ ᱟᱠᱟᱱᱟ᱾ ᱱᱮᱛᱟᱨ ᱫᱚ ᱥᱚᱵᱷᱟ ᱚᱠᱛᱚᱭ ᱧᱟᱢ ᱞᱮᱠᱷᱟᱱ ᱜᱮ ᱜᱩᱢᱫᱟᱹᱣᱟᱜ ᱚᱲᱟᱜ ᱠᱷᱚᱱᱟᱜ ᱯᱩᱛᱷᱤ ᱟᱹᱜᱩ ᱠᱟᱛᱮᱭ ᱯᱟᱲᱦᱟᱜ ᱜᱮᱭᱟ᱾ ᱡᱚᱛᱚ ᱦᱚᱲ ᱢᱤᱫᱴᱟᱝ ᱜᱩᱢᱫᱟᱹᱣᱟᱜ ᱢᱚᱪᱟ ᱠᱷᱚᱱ ᱡᱟᱦᱟᱸ ᱠᱟᱛᱷᱟ ᱟᱸᱡᱚᱢᱮᱱᱟ ᱡᱮ ᱵᱟᱝᱢᱟ ᱡᱮ ᱱᱚᱝᱠᱟᱱᱟᱜ ᱡᱩᱫᱤ ᱟᱢᱟᱜ ᱡᱟᱦᱟᱸ ᱟᱵᱚᱣᱟᱜ ᱡᱟᱦᱟᱸ ᱪᱤᱠᱟᱹ ᱟᱹᱭᱫᱟᱹᱨ ᱨᱮᱱᱟᱜ ᱡᱟᱦᱟᱸ ᱠᱟᱛᱷᱟ ᱠᱟᱱᱟ, ᱦᱮᱸ ᱥᱮ, ᱵᱟᱹᱭ ᱵᱟᱹᱭ ᱛᱮ ᱠᱤᱱᱛᱩ ᱡᱟᱦᱟᱸ ᱫᱚ ᱞᱟᱹᱭᱫᱟᱭ ᱥᱚᱵᱷᱟᱭ ᱢᱮᱛᱟᱭ ᱠᱟᱱᱟ ᱡᱮ ᱫᱤᱥᱚᱢ ᱫᱩᱱᱤᱭᱟᱹ ᱨᱮᱱᱟᱜ ᱡᱟᱦᱟᱸ ᱠᱟᱛᱷᱟ ᱠᱚ ᱵᱳᱭ ᱨᱮ ᱯᱩᱛᱷᱤ ᱛᱟᱞᱟᱛᱮ ᱵᱟᱢ ᱵᱟᱰᱟᱭ ᱫᱟᱲᱮᱭᱟᱜ ᱠᱷᱟᱱ, ᱯᱟᱲᱦᱟᱜ ᱡᱩᱫᱤ ᱵᱟᱢ ᱵᱟᱰᱟᱭ ᱠᱷᱟᱱ, ᱵᱟᱰᱟᱭ ᱢᱮ, ᱥᱮ ᱵᱟᱢ ᱵᱟᱰᱟᱭ ᱠᱷᱟᱱ ᱱᱚᱣᱟ ᱠᱷᱚᱱᱟᱜ ᱜᱮ ᱵᱟᱰᱟᱭ ᱫᱟᱲᱮᱭᱟᱜᱼᱟ ᱡᱮ ᱟᱵᱚ ᱚᱠᱟ ᱞᱮᱠᱟ ᱵᱷᱟᱵᱽ ᱛᱮᱵᱚᱱ ᱪᱤᱠᱟᱹᱜ ᱠᱟᱱᱟ, ᱥᱳᱥᱚᱱ ᱦᱚᱪᱚᱜ ᱠᱟᱱᱟ ᱵᱚᱱ, ᱨᱚᱰᱚᱡ ᱠᱚᱪᱞᱚᱱ ᱦᱚᱪᱚᱜ ᱠᱟᱱᱟ ᱵᱚᱱ, ᱡᱟᱦᱟᱸ ᱫᱚ ᱥᱮᱫᱟᱭ ᱠᱷᱚᱱᱟᱜ ᱛᱤᱞᱠᱟᱹ ᱢᱟᱹᱡᱷᱤ, ᱵᱤᱨ ᱥᱤᱫᱩ ᱠᱟᱹᱱᱦᱩ, ᱵᱤᱨᱥᱟᱹ ᱵᱤᱨ ᱠᱚ ᱞᱟᱹᱲᱦᱟᱹᱭ ᱞᱮᱫ ᱛᱟᱦᱮᱸ ᱠᱟᱱᱟ ᱟᱠᱚᱣᱟᱜ ᱱᱤᱡᱮᱨᱟᱜ ᱦᱚᱠ ᱟᱹᱭᱫᱟᱹᱨ ᱧᱟᱢ ᱞᱟᱹᱜᱤᱫ ᱛᱮ᱾ ᱠᱤᱱᱛᱩ ᱛᱟᱹᱣ ᱨᱮᱦᱚᱸ ᱠᱤᱱᱛᱩ ᱱᱤᱛᱚᱜ ᱫᱷᱟᱹᱨᱤᱡ ᱟᱵᱚ ᱵᱚᱱ ᱞᱟᱹᱲᱦᱟᱹᱭ ᱤᱫᱤᱭᱮᱫ ᱠᱟᱱᱟ ᱡᱮ ᱟᱵᱚᱣᱟᱜ ᱡᱤᱭᱚᱱ ᱨᱮ ᱠᱤᱱᱛᱩ ᱱᱚᱝᱠᱟᱱᱟᱜ ᱠᱟᱛᱷᱟ ᱠᱚ ᱡᱮ ᱩᱭᱦᱟᱹᱨᱟᱭ ᱠᱟᱱᱟᱭ ᱥᱮ ᱞᱟᱹᱭᱟᱭ ᱠᱟᱱᱟᱭ᱾ ᱛᱚ ᱱᱤᱛᱚᱜ ᱡᱟᱦᱟᱸ ᱧᱮᱞᱚᱜ ᱠᱟᱱᱟ ᱡᱮ ᱯᱩᱛᱷᱤ ᱯᱟᱲᱦᱟᱣ ᱞᱟᱹᱜᱤᱫ ᱛᱮ ᱡᱟᱦᱟᱸ ᱫᱚ ᱥᱚᱵᱷᱟ ᱠᱤᱱᱛᱩ ᱵᱚᱲᱦᱮ ᱠᱟᱱᱟ, ᱥᱮ ᱡᱟᱦᱟᱸ ᱫᱚ ᱱᱚᱰᱮ ᱫᱚ ᱠᱤᱱᱛᱩ ᱱᱩᱭᱟᱜ ᱠᱟᱛᱷᱟ ᱞᱮᱠᱟ ᱛᱮᱜᱮ ᱠᱤᱱᱛᱩ ᱯᱟᱲᱦᱟᱜ ᱮ ᱱᱮᱛᱟᱨ ᱫᱚᱭ ᱮᱛᱚᱦᱚᱵ ᱟᱠᱟᱫᱟ᱾ ᱟᱨ ᱡᱟᱦᱟᱸ ᱚᱱᱟ ᱟᱥᱨᱚᱢ ᱨᱮ ᱡᱟᱦᱟᱸ ᱫᱚ ᱥᱚᱵᱷᱟ ᱮᱠᱞᱟ ᱜᱮ ᱢᱤᱫᱴᱟᱝ ᱛᱤᱨᱞᱟᱹ ᱮᱵᱚᱝ ᱞᱟᱹᱴᱩ ᱦᱟᱲᱟᱢ ᱮᱵᱚᱝ ᱡᱟᱦᱟᱸ ᱫᱚ ᱚᱱᱟ ᱥᱚᱝᱥᱟᱨ ᱨᱮᱱᱟᱜ ᱫᱟᱭᱵᱷᱟᱨ ᱫᱚ ᱫᱟᱠᱟ ᱤᱥᱤᱱ ᱠᱷᱚᱱ ᱮᱛᱚᱦᱚᱵ ᱠᱟᱛᱮ ᱚᱲᱟᱜ ᱡᱚᱜ ᱯᱷᱟᱨᱪᱟ ᱮᱵᱚᱝ ᱱᱚᱝᱠᱟᱱᱟᱜ ᱠᱟᱹᱢᱤ ᱫᱚ ᱠᱤᱱᱛᱩ ᱥᱚᱵᱷᱟ ᱜᱮ ᱦᱟᱢᱮᱴ, ᱢᱟᱱᱮ ᱦᱟᱛᱟᱣ ᱠᱟᱫᱟᱭ ᱫᱟᱭᱤᱛᱛᱚ ᱞᱮᱠᱟᱛᱮ ᱥᱮ ᱮᱢ ᱠᱟᱣᱫᱮᱭᱟᱭ᱾ ᱛᱟᱵᱚᱞᱮ ᱞᱟᱹᱴᱩ ᱦᱟᱲᱟᱢ ᱚᱱᱠᱟᱱ ᱨᱮᱦᱚᱸ ᱫᱚᱢᱮ ᱫᱚ ᱵᱟᱭ ᱦᱟᱲᱟᱢ ᱟᱠᱟᱱᱟ, ᱡᱮ ᱜᱩᱢᱫᱟᱹ ᱧᱮᱞᱛᱮ ᱥᱚᱵᱷᱟ ᱦᱚᱸ ᱞᱟᱹᱴᱩ ᱦᱟᱲᱟᱢ ᱦᱚᱯᱚᱱ ᱵᱟ ᱢᱮᱱᱛᱮ ᱦᱚᱦᱚᱣᱟᱭ ᱠᱟᱱᱟ᱾ ᱞᱟᱹᱴᱩ ᱦᱟᱲᱟᱢ ᱥᱚᱵᱷᱟᱣᱟᱜ ᱢᱤᱫ ᱵᱟᱨ ᱠᱟᱛᱷᱟᱭ ᱵᱟᱲᱟᱭ ᱠᱟᱫᱟ ᱜᱩᱢᱫᱟᱹ ᱴᱷᱮᱱ ᱠᱷᱚᱱᱟᱜ᱾ ᱚᱱᱟᱛᱮ ᱞᱟᱹᱴᱩ ᱦᱟᱲᱟᱢ ᱜᱮ ᱵᱩᱜᱤ ᱢᱮᱫ ᱨᱮᱜᱮ ᱥᱚᱵᱷᱟᱭ ᱯᱟᱲᱟᱣ ᱟᱠᱟᱱᱟ᱾ ᱵᱤᱴᱤ ᱢᱮᱱᱛᱮ ᱜᱮ ᱦᱚᱦᱚ ᱟᱫᱮᱭᱟ᱾ ᱥᱚᱵᱷᱟ ᱦᱩᱰᱤᱧ ᱠᱷᱚᱱᱟᱜ ᱜᱮ ᱢᱤᱫᱴᱟᱝ ᱡᱤᱱᱤᱥ ᱵᱩᱜᱤ ᱜᱮᱭ ᱥᱮᱬᱟ ᱟᱠᱟᱫᱟ᱾ ᱚᱱᱟ ᱫᱚ ᱚᱠᱚᱭ ᱪᱮᱫ ᱞᱮᱠᱟ ᱵᱷᱟᱵᱽᱛᱮ ᱢᱟᱱᱟᱣ ᱜᱩᱱᱟᱹᱣ ᱦᱩᱭᱩᱜᱼᱟ, ᱩᱱᱤ ᱫᱚ ᱚᱱᱠᱟ ᱵᱷᱟᱵᱽ ᱛᱮᱜᱮ ᱢᱟᱱᱟᱣ ᱜᱩᱱᱟᱹᱣᱮᱭᱟ᱾ ᱥᱚᱵᱷᱟ ᱦᱚᱲ ᱞᱮᱠᱟᱜᱮ ᱥᱮᱵᱟ ᱡᱚᱛᱚᱱᱮ ᱮᱛᱚᱦᱚᱵ ᱠᱮᱫᱟ᱾ ᱚᱱᱠᱟ ᱜᱮ ᱧᱮᱞ ᱠᱟᱛᱮ ᱨᱟᱹᱛᱩ ᱦᱟᱲᱟᱢ ᱢᱤᱫ ᱫᱤᱱ ᱢᱮᱱ ᱠᱮᱫᱟᱭ, "ᱦᱮᱸ ᱵᱤᱴᱤ, ᱪᱮᱫ ᱞᱮᱠᱟᱱ ᱦᱚᱧᱦᱟᱨᱮᱢ ᱥᱮ ᱦᱟᱱᱦᱟᱨ ᱛᱟᱹᱠᱤᱱ ᱟᱢ ᱞᱮᱠᱟᱱ ᱠᱩᱲᱤ ᱜᱤᱫᱽᱨᱟᱹ ᱡᱟᱭᱜᱟ ᱵᱟᱹᱠᱤᱱ ᱮᱢ ᱫᱟᱲᱮ ᱠᱟᱣᱫᱮᱭᱟ?" ᱟᱨᱦᱚᱸ ᱢᱤᱫ ᱜᱷᱟᱹᱲᱤᱡ ᱛᱟᱭᱚᱢᱮ ᱢᱮᱱ ᱠᱮᱫᱟ, "ᱱᱚᱣᱟ ᱫᱷᱟᱹᱨᱛᱤ ᱨᱮ ᱚᱠᱚᱭ ᱦᱚᱸ ᱚᱠᱚᱭᱟᱜ ᱠᱟᱛᱷᱟ ᱫᱚ ᱵᱟᱵᱚᱱ ᱵᱩᱡᱷᱟᱹᱣᱟ, ᱢᱟᱹᱱᱢᱤ ᱪᱤᱱᱦᱟᱹᱣ ᱜᱮᱵᱚᱱ ᱦᱤᱲᱤᱧᱟ᱾" ᱦᱮᱸ ᱥᱮ, ᱡᱟᱦᱟᱸ ᱫᱚ ᱱᱚᱰᱮ ᱢᱤᱫᱴᱟᱝ ᱥᱚᱵᱷᱟ ᱱᱚᱰᱮ ᱦᱮᱡ ᱠᱟᱛᱮ, ᱡᱟᱦᱟᱸ ᱟᱥᱨᱚᱢ ᱦᱮᱡ ᱠᱟᱛᱮ ᱡᱮ ᱡᱟᱦᱟᱸ ᱞᱮᱠᱟ ᱟᱪᱟᱨ ᱵᱮᱵᱚᱦᱟᱨ ᱥᱮ ᱠᱟᱹᱢᱤ ᱠᱟᱹᱥᱱᱤ ᱧᱮᱞ ᱠᱟᱛᱮ ᱠᱤᱱᱛᱩ ᱱᱩᱭ ᱨᱟᱹᱛᱩ ᱦᱟᱲᱟᱢ ᱢᱮᱱᱫᱚ ᱢᱤᱫᱴᱟᱝ ᱵᱚᱭᱚᱥᱟᱱ ᱦᱟᱲᱟᱢ, ᱡᱟᱦᱟᱸ ᱫᱚ ᱱᱚᱰᱮ ᱵᱚᱱ ᱧᱮᱞᱮᱫ ᱠᱟᱱᱟ ᱡᱮ ᱩᱱᱤᱭᱟᱜ ᱡᱟᱦᱟᱸ ᱪᱤᱱᱛᱟᱹ ᱵᱷᱟᱵᱽᱱᱟ ᱥᱮ ᱥᱚᱵᱷᱟ ᱡᱟᱦᱟᱸ ᱞᱮᱠᱟᱱ ᱟᱪᱟᱨ ᱵᱮᱵᱚᱦᱟᱨ ᱧᱮᱞ ᱠᱟᱛᱮ ᱡᱟᱦᱟᱸ ᱫᱚ ᱱᱚᱰᱮ ᱞᱟᱹᱭᱮᱫ ᱠᱟᱱᱟᱭ ᱡᱮ ᱟᱢ ᱞᱮᱠᱟᱱ ᱠᱩᱲᱤ ᱜᱤᱫᱽᱨᱟᱹ ᱥᱮ ᱟᱢᱨᱮᱱ ᱦᱚᱧᱦᱟᱨ ᱦᱟᱱᱦᱟᱨ ᱛᱤᱱ ᱪᱤᱠᱟᱹ ᱪᱤᱠᱟᱹ ᱟᱢ ᱞᱮᱠᱟᱱ ᱠᱩᱲᱤ ᱜᱤᱫᱽᱨᱟᱹ ᱡᱟᱭᱜᱟ ᱵᱟᱹᱠᱤᱱ ᱮᱢ ᱫᱟᱲᱮ ᱠᱟᱣᱫᱮᱭᱟ᱾ ᱦᱮᱸ ᱥᱮ, ᱡᱟᱦᱟᱸ ᱫᱚ ᱚᱲᱟᱜ ᱠᱷᱚᱱ ᱟᱢ ᱦᱚᱭᱛᱳ ᱡᱟᱦᱟᱸ ᱫᱚ ᱟᱢ ᱱᱚᱰᱮ ᱱᱤᱛᱚᱜ ᱮᱢ ᱦᱮᱡ ᱟᱠᱟᱱᱟ, ᱡᱟᱦᱟᱸ ᱫᱚ, ᱦᱮᱸ ᱥᱮ, ᱟᱨ ᱱᱚᱰᱮ ᱟᱨ ᱢᱤᱫᱴᱟᱝ ᱡᱟᱦᱟᱸ ᱠᱟᱛᱷᱟ ᱞᱟᱹᱭᱮᱫ ᱠᱟᱱᱟ ᱡᱮ ᱱᱚᱣᱟ ᱫᱷᱟᱹᱨᱛᱤ ᱨᱮ ᱚᱠᱚᱭ ᱚᱠᱚᱭᱟᱜ ᱠᱟᱛᱷᱟ ᱦᱚᱸ ᱵᱟᱵᱚᱱ ᱵᱩᱡᱷᱟᱹᱣᱟ, ᱢᱟᱹᱱᱢᱤ ᱪᱤᱱᱦᱟᱹ ᱜᱮᱵᱚᱱ ᱦᱤᱲᱤᱧᱟ᱾ ᱦᱮᱸ ᱥᱮ, ᱱᱚᱣᱟ ᱫᱚ ᱠᱤᱱᱛᱩ ᱢᱤᱫᱴᱟᱝ ᱟᱹᱰᱤ ᱤᱢᱯᱚᱨᱴᱮᱱᱴ ᱮᱵᱚᱝ ᱵᱷᱮᱨᱤ ᱵᱷᱮᱨᱤ ᱤᱢᱯᱚᱨᱴᱮᱱᱴ ᱠᱟᱛᱷᱟ ᱠᱟᱱᱟ ᱡᱮ ᱱᱚᱣᱟ ᱫᱷᱟᱹᱨᱛᱤ ᱨᱮ ᱚᱠᱚᱭᱟᱜ ᱠᱟᱛᱷᱟ ᱦᱚᱸ ᱠᱤᱱᱛᱩ ᱵᱟᱵᱚᱱ ᱵᱩᱡᱷᱟᱹᱣᱟ, ᱢᱟᱹᱱᱢᱤ ᱪᱤᱱᱦᱟᱹ ᱜᱮᱵᱚᱱ ᱦᱤᱲᱤᱧᱮᱫ ᱠᱟᱱᱟ᱾ ᱚᱱᱟ ᱫᱚ ᱵᱟᱥᱛᱚᱵ ᱡᱤᱭᱚᱱ ᱨᱮᱦᱚᱸ ᱮᱵᱚᱝ ᱡᱟᱦᱟᱸ ᱱᱚᱣᱟ ᱠᱟᱛᱷᱟ ᱨᱮᱱᱟᱜ ᱡᱟᱦᱟᱸ ᱫᱚ ᱠᱤᱱᱛᱩ, ᱦᱮᱸ, ᱟᱹᱰᱤ ᱢᱟᱨᱟᱝ ᱵᱮᱠᱠᱷᱟ ᱢᱮᱱᱟᱜ ᱟᱠᱟᱫᱟ, ᱥᱮ ᱵᱮᱠᱠᱷᱟ ᱥᱮ ᱛᱩᱞᱟᱹᱡᱚᱠᱷᱟ ᱜᱟᱱᱚᱜᱼᱟ᱾ ᱱᱚᱣᱟ ᱠᱤᱱᱛᱩ ᱵᱷᱮᱨᱤ ᱤᱢᱯᱚᱨᱴᱮᱱᱴ ᱞᱟᱭᱤᱱ ᱠᱟᱱᱟ, ᱱᱚᱣᱟ ᱱᱳᱴ ᱛᱟᱵᱚᱱ ᱯᱮ, ᱦᱮᱸ ᱥᱮ᱾ ᱟᱨ ᱱᱚᱣᱟ ᱞᱮᱠᱟᱛᱮ ᱥᱚᱵᱷᱟ ᱛᱟᱨᱯᱚᱨᱮ ᱱᱩᱱ ᱜᱷᱟᱹᱲᱤᱡ ᱯᱤᱸᱰᱟᱹ ᱫᱩᱲᱩᱵ ᱫᱩᱲᱩᱵ ᱟᱲᱟᱜ ᱮ ᱥᱟᱞᱟᱭᱮᱫ ᱛᱟᱦᱮᱸ ᱠᱟᱱᱟ ᱟᱨ ᱨᱟᱹᱛᱩ ᱦᱟᱲᱟᱢ ᱯᱤᱸᱰᱟᱹ ᱨᱮ ᱢᱤᱫ ᱫᱷᱟᱨᱮ ᱨᱮ ᱪᱚᱴᱟᱭ ᱧᱩᱭᱮᱫ ᱛᱟᱦᱮᱸ ᱠᱟᱱᱟ᱾ ᱥᱚᱵᱷᱟ ᱨᱟᱹᱛᱩ ᱦᱟᱲᱟᱢᱟᱜ ᱠᱟᱛᱷᱟ ᱟᱸᱡᱚᱢ ᱠᱟᱛᱮ ᱢᱮᱱ ᱠᱮᱫᱟ, "ᱦᱚᱯᱚᱱ ᱵᱟ, ᱤᱧᱟᱹᱜ ᱢᱚᱞᱚᱝ ᱜᱮ ᱡᱟᱹᱱᱤᱡ ᱱᱚᱝᱠᱟᱱᱟ, ᱵᱟᱝᱠᱷᱟᱱ ᱪᱮᱫᱟᱜ ᱚᱠᱟ ᱨᱮᱦᱚᱸ ᱤᱧᱟᱹᱜ ᱴᱷᱟᱶ ᱵᱟᱝ ᱦᱩᱭᱩᱜ ᱠᱟᱱᱟ?" ᱡᱟᱦᱟᱸ ᱱᱚᱰᱮ ᱦᱚᱸ ᱠᱤᱱᱛᱩ ᱥᱚᱵᱷᱟ ᱠᱤᱱᱛᱩ ᱟᱭᱟᱜ ᱠᱟᱛᱷᱟ ᱨᱟᱹᱛᱩ ᱦᱟᱲᱟᱢ ᱴᱷᱮᱱᱮ ᱥᱚᱫᱚᱨᱮᱫ ᱠᱟᱱᱟ᱾ ᱪᱮᱫᱟᱜ ᱮ ᱥᱚᱫᱚᱨᱮᱫ ᱠᱟᱱᱟ? ᱮᱵᱚᱝ ᱱᱚᱰᱮ ᱪᱮᱫ ᱞᱮᱫᱟ, ᱨᱟᱹᱛᱩ ᱦᱟᱲᱟᱢ ᱵᱟᱨ ᱫᱷᱟᱣ ᱪᱚᱴᱟ ᱚᱨ ᱠᱟᱛᱮᱫ ᱢᱩ ᱥᱮᱫ ᱛᱮ ᱫᱷᱩᱣᱟᱹᱭ ᱟᱲᱟᱜ ᱠᱮᱫ ᱛᱮ ᱠᱚᱭᱚᱜ ᱠᱮᱫᱟᱭ ᱥᱚᱵᱷᱟ ᱥᱮᱫ᱾ ᱵᱟᱹᱭ ᱵᱟᱹᱭ ᱛᱮ ᱢᱮᱱ ᱠᱮᱫᱟᱭ, "ᱵᱤᱴᱤ, ᱡᱟᱦᱟᱸᱭ ᱱᱩᱱᱟᱹᱜ ᱫᱩᱠ ᱮ ᱥᱟᱦᱟᱣ ᱫᱟᱲᱮᱭᱟᱜᱼᱟ, ᱩᱱᱤ ᱫᱚ ᱡᱟᱦᱟᱸ ᱛᱤᱱᱟᱹᱜ ᱫᱩᱠ ᱮ ᱧᱟᱢ ᱨᱮᱦᱚᱸ ᱩᱱᱤᱭᱟᱜ ᱚᱱᱟ ᱥᱟᱦᱟᱣ ᱫᱟᱲᱮ ᱫᱚ ᱢᱮᱱᱟᱜᱼᱟ᱾ ᱟᱨ ᱢᱤᱫ ᱫᱤᱱ ᱵᱟᱝ ᱢᱤᱫ ᱫᱤᱱ ᱪᱟᱸᱫᱚ ᱵᱚᱸᱜᱟ ᱩᱱᱤ ᱥᱮᱫ ᱠᱚᱭᱚᱜᱟ, ᱩᱱᱤ ᱫᱚ ᱚᱱᱟ ᱫᱩᱠ ᱥᱟᱦᱟᱣ ᱨᱮᱜᱮ ᱨᱟᱹᱥᱠᱟᱹ᱾ ᱱᱩᱭ ᱜᱩᱢᱫᱟᱹ ᱜᱮ ᱧᱮᱞᱮ ᱢᱮᱥᱮ, ᱪᱮᱫ ᱞᱮᱠᱟ ᱟᱯᱱᱟᱨ ᱨᱮᱱ ᱟᱭᱳᱼᱵᱟᱵᱟ ᱵᱚᱠᱚ ᱵᱚᱭᱦᱟ ᱵᱟᱹᱜᱤ ᱠᱟᱛᱮ ᱫᱤᱥᱚᱢ ᱥᱩᱥᱟᱹᱨ ᱞᱟᱹᱜᱤᱫ ᱡᱤᱣᱤᱭ ᱟᱞᱟᱭ ᱟᱠᱟᱫᱟ᱾ ᱡᱟᱦᱟᱸ ᱛᱤᱱᱟᱹᱜ ᱫᱩᱠ ᱨᱮᱦᱚᱸ ᱚᱱᱟ ᱠᱟᱹᱢᱤ ᱨᱮᱜᱮ ᱟᱭᱟᱜ ᱨᱟᱹᱥᱠᱟᱹ ᱫᱚ, ᱚᱱᱟ ᱜᱮᱛᱟᱭ ᱥᱩᱠ᱾" ᱥᱚᱵᱷᱟ ᱨᱟᱹᱛᱩ ᱦᱟᱲᱟᱢ ᱥᱮᱫ, ᱦᱟᱲᱟᱢᱮ ᱠᱩᱞᱤ ᱠᱮᱫᱮᱭᱟ, "ᱟᱪᱪᱷᱟ ᱦᱚᱯᱚᱱ ᱵᱟ, ᱜᱩᱢᱫᱟᱹ ᱟᱡ ᱟᱭᱳᱼᱵᱟᱵᱟ ᱴᱷᱮᱱ ᱪᱟᱞᱟᱜ ᱜᱮᱭᱟᱭ ᱥᱮ?" ᱛᱚ ᱞᱟᱹᱭᱫᱟ ᱦᱟᱲᱟᱢ ᱫᱚ ᱦᱮᱸ ᱪᱟᱞᱟᱜ ᱜᱮᱭᱟᱭ᱾ ᱥᱚᱵᱷᱟ, ᱟᱪᱪᱷᱟ, ᱩᱱᱠᱩᱣᱟᱜ ᱵᱮᱯᱟᱨ ᱛᱮ ᱡᱟᱦᱟᱱ ᱠᱷᱚᱵᱚᱨ ᱠᱚᱢ ᱵᱟᱰᱟᱭ ᱜᱮᱭᱟᱢ ᱥᱮ? ᱨᱟᱹᱛᱩ ᱦᱟᱲᱟᱢ ᱞᱟᱹᱭᱫᱟ, ᱦᱮᱸ, ᱪᱷᱚᱲᱮ ᱪᱷᱚᱲᱮᱧ ᱵᱟᱰᱟᱭᱟ᱾ ᱟᱡ ᱟᱭᱳ ᱞᱟᱦᱟ ᱨᱮᱜᱮᱭ ᱜᱚᱛᱚ ᱟᱠᱟᱱᱟ᱾ ᱟᱡ ᱵᱟᱵᱟ ᱢᱮᱱᱟᱭᱟᱭ ᱜᱩᱢᱫᱟᱹ, ᱟᱡ ᱛᱮᱧᱟᱝ ᱟᱨ ᱟᱡ ᱫᱟᱹᱭ ᱛᱟᱠᱚ ᱚᱸᱰᱮ ᱜᱮ ᱦᱮᱡ ᱠᱟᱛᱮᱫ ᱢᱮᱱᱟᱜ ᱠᱚᱣᱟ᱾ ᱡᱟ ᱩᱰᱟᱹᱝ ᱠᱷᱮᱛ ᱦᱟᱥᱟ ᱢᱮᱱᱟᱜᱼᱟ, ᱚᱱᱟ ᱫᱚ ᱩᱱᱠᱤᱱ ᱜᱮᱠᱤᱱ ᱧᱮᱞ ᱥᱟᱢᱴᱟᱣ ᱮᱫᱟ᱾ ᱟᱨ ᱟᱡ ᱫᱟᱫᱟ ᱠᱳᱞᱠᱟᱛᱟ ᱨᱮ ᱢᱮᱱᱟᱭ ᱨᱮᱦᱚᱸ ᱚᱲᱟᱜ ᱨᱮᱭᱟᱜ ᱚᱠᱟ ᱠᱷᱚᱵᱚᱨ ᱜᱮ ᱵᱟᱭ ᱫᱚᱦᱚᱭᱟ᱾ 5-6 ᱪᱟᱸᱫᱚ ᱞᱟᱦᱟ ᱜᱩᱢᱫᱟᱹ ᱠᱳᱞᱠᱟᱛᱟᱭ ᱪᱟᱞᱟᱣ ᱞᱮᱱᱟ᱾ ᱚᱸᱰᱮ ᱟᱸᱡᱚᱢ ᱟᱠᱟᱫᱟᱭ ᱵᱟᱝᱢᱟ ᱟᱡ ᱫᱟᱫᱟ, ᱨᱟᱹᱛᱩ ᱦᱟᱲᱟᱢ ᱠᱟᱛᱷᱟ ᱢᱩᱪᱟᱹᱫ ᱞᱟᱦᱟ ᱨᱮᱜᱮ ᱥᱚᱵᱷᱟᱭ ᱵᱚᱛᱚᱨ ᱥᱟᱞᱟᱜ ᱮ ᱠᱩᱞᱤ ᱠᱮᱫᱮᱭᱟ, ᱪᱤᱠᱟᱹ ᱟᱠᱟᱱᱟᱭ ᱟᱡ ᱫᱟᱫᱟ ᱫᱚ? ᱨᱟᱹᱛᱩ ᱦᱟᱲᱟᱢ ᱠᱩᱢᱵᱽᱲᱩ ᱵᱮᱯᱟᱨ ᱨᱮ ᱡᱚᱦᱚᱲᱟᱣ ᱟᱠᱟᱱᱟᱭ, ᱪᱟᱹᱠᱨᱤ ᱪᱟᱵᱟ ᱟᱠᱟᱱ ᱛᱟᱭᱟ᱾ ᱥᱚᱵᱷᱟ ᱦᱟᱦᱟᱲᱟᱜ ᱠᱟᱛᱮᱭ ᱢᱮᱱ ᱠᱮᱫᱟ, ᱪᱟᱹᱠᱨᱤ ᱪᱟᱵᱟ ᱟᱠᱟᱱ ᱛᱟᱭᱟ ᱠᱩᱢᱵᱽᱲᱩ ᱦᱚᱛᱮᱡ ᱛᱮ? ᱨᱟᱹᱛᱩ ᱦᱟᱲᱟᱢ ᱞᱟᱹᱭᱫᱟ, ᱦᱳᱭ ᱵᱤᱴᱤ ᱥᱚᱵᱷᱟ, ᱟᱫᱚ ᱚᱠᱟᱨᱮ ᱢᱮᱱᱟᱭᱟ? ᱨᱟᱹᱛᱩ ᱦᱟᱲᱟᱢ ᱞᱟᱹᱭᱫᱟ, ᱚᱠᱟᱨᱮ ᱢᱮᱱᱟᱭᱟ ᱚᱱᱟ ᱫᱚ ᱜᱩᱢᱫᱟᱹ ᱵᱟᱭ ᱵᱟᱰᱟᱭᱟ, ᱛᱚᱵᱮ ᱡᱟᱦᱟᱸ ᱴᱷᱮᱱ ᱛᱟᱦᱮᱸ ᱠᱟᱱᱟ ᱚᱸᱰᱮ ᱪᱟᱞᱟᱣ ᱞᱮᱱᱟᱭ, ᱵᱟᱝᱢᱟ ᱵᱩᱲᱠᱤ ᱮᱨᱟ ᱞᱟᱦᱟᱨᱮ ᱢᱚᱱᱮ ᱫᱩᱠ ᱛᱮ ᱥᱟᱦᱟᱣ ᱟᱠᱟᱱᱟ᱾ ᱪᱷᱩᱴᱠᱤ ᱮᱨᱟ ᱦᱮᱡ ᱥᱟᱶ ᱥᱟᱶᱛᱮ ᱥᱟᱱᱟᱢᱟᱜ ᱵᱷᱤᱛᱤᱨ ᱵᱷᱤᱛᱤᱨ ᱛᱮᱭ ᱥᱟᱦᱟᱣ ᱞᱮᱫᱟ᱾ ᱢᱚᱫᱚᱱᱟᱜ ᱪᱟᱹᱠᱨᱤ ᱪᱟᱵᱟᱜ ᱥᱟᱶ ᱥᱟᱶᱛᱮ ᱩᱱᱤ ᱦᱚᱸᱭ ᱩᱰᱩᱠ ᱟᱠᱟᱱᱟ᱾ ᱥᱚᱵᱷᱟ ᱢᱚᱫᱚᱱᱟᱜ ᱠᱷᱚᱵᱚᱨ ᱟᱸᱡᱚᱢ ᱠᱟᱛᱮ ᱢᱚᱴᱟ ᱜᱮ ᱥᱟᱦᱮᱫ ᱠᱮᱫᱟ᱾ ᱢᱚᱫᱚᱱ ᱱᱚᱝᱠᱟᱱ ᱚᱵᱚᱥᱛᱷᱟ ᱨᱮ ᱟᱸᱡᱚᱢ ᱠᱟᱛᱮ ᱢᱚᱱᱮ ᱵᱷᱤᱛᱨᱤ ᱨᱮ ᱫᱩᱠ ᱮ ᱟᱴᱠᱟᱨ ᱠᱮᱫᱟ, ᱢᱮᱱᱠᱷᱟᱱ ᱚᱠᱟ ᱠᱟᱛᱷᱟ ᱦᱚᱸ ᱵᱟᱭ ᱞᱟᱹᱭ ᱯᱟᱥᱱᱟᱣ ᱞᱮᱫᱟ᱾ ᱦᱮᱸᱥᱮ? ᱥᱚᱵᱷᱟ ᱟᱹᱰᱤ ᱫᱤᱱ ᱢᱚᱫᱚᱱᱟᱜ ᱠᱟᱛᱷᱟᱭ ᱦᱤᱲᱤᱧ ᱞᱮᱫᱟ ᱟᱨ ᱦᱤᱲᱤᱧ ᱨᱮᱭᱟᱜ ᱦᱚᱸᱭ ᱨᱤᱠᱟᱹ ᱞᱮᱫᱟ᱾ ᱱᱟᱣᱟ ᱠᱟᱨᱛᱮ ᱱᱟᱣᱟ ᱵᱷᱟᱵᱽᱛᱮ ᱵᱟᱧᱪᱟᱣ ᱨᱮᱭᱟᱜ ᱮ ᱨᱤᱠᱟᱹ ᱞᱮᱫᱟ᱾ ᱢᱮᱱᱠᱷᱟᱱ ᱨᱟᱹᱛᱩ ᱦᱟᱲᱟᱢᱟᱜ ᱢᱚᱪᱟ ᱠᱷᱚᱱ ᱥᱟᱱᱟᱢ ᱠᱟᱛᱷᱟ ᱟᱸᱡᱚᱢ ᱠᱟᱛᱮ ᱢᱚᱫᱚᱱ ᱪᱮᱛᱟᱱ ᱨᱮ ᱫᱩᱠ ᱦᱚᱸ ᱠᱟᱹᱴᱤᱡ ᱮ ᱟᱴᱠᱟᱨ ᱠᱮᱫᱟ᱾ ᱚᱠᱚ ᱵᱟᱰᱟᱭ ᱚᱠᱟᱨᱮ ᱪᱮᱫ ᱞᱮᱠᱟ ᱢᱮᱱᱟᱭᱟ, ᱪᱮᱫ ᱠᱚ ᱵᱷᱟᱵᱽᱛᱮ ᱫᱤᱱᱮ ᱠᱷᱮᱢᱟᱣ ᱮᱫᱟ᱾ ᱥᱚᱵᱷᱟ ᱱᱩᱱᱟᱹᱜ ᱫᱩᱠᱮ ᱧᱟᱢ ᱠᱟᱛᱮᱫ ᱦᱚᱸ ᱢᱚᱫᱚᱱ ᱪᱮᱛᱟᱱ ᱨᱮ ᱵᱮᱥᱤ ᱵᱟᱭ ᱨᱟᱹᱜᱤ ᱫᱟᱲᱮᱭᱟᱫᱟ᱾ ᱨᱟᱹᱜᱤᱜᱼᱟᱭ ᱪᱤᱠᱟᱹᱛᱮ? ᱢᱚᱫᱚᱱ ᱟᱡ ᱛᱮᱜᱮ ᱟᱭᱟᱜ ᱠᱟᱹᱢᱤ ᱠᱩᱲᱟᱹᱭᱮ ᱧᱟᱢ ᱟᱠᱟᱫᱟ᱾ ᱛᱮᱦᱮᱧ ᱥᱟᱨᱟᱫᱤᱱ ᱥᱚᱵᱷᱟ ᱢᱚᱫᱚᱱᱟᱜ ᱠᱟᱛᱷᱟ ᱜᱮᱭ ᱵᱷᱟᱵᱽᱱᱟᱭᱮᱱᱟ᱾ ᱢᱚᱱᱮ ᱢᱚᱱᱮᱭ ᱨᱤᱠᱟᱹ ᱠᱮᱫᱟ, ᱢᱤᱫ ᱫᱤᱱ ᱜᱩᱢᱫᱟᱹ ᱢᱚᱫᱚᱱᱟᱜ ᱵᱮᱯᱟᱨ ᱛᱮ ᱥᱟᱱᱟᱢ ᱟᱹᱪᱩᱨ ᱠᱟᱛᱮᱭ ᱠᱩᱠᱞᱤᱭᱮᱭᱟ᱾ ᱦᱮᱸᱥᱮ? ᱛᱚ ᱱᱚᱰᱮ ᱡᱟᱦᱟᱸ ᱯᱚᱨᱮ ᱯᱟᱴ ᱨᱮᱭᱟᱜ ᱵᱚᱱ ᱧᱮᱞ ᱮᱫᱟ ᱡᱮ ᱡᱟᱦᱟᱸ ᱫᱚ ᱱᱚᱰᱮ ᱢᱤᱫᱴᱟᱝ ᱟᱨᱚ ᱡᱟᱦᱟᱸ ᱫᱚ ᱥᱚᱵᱷᱟ ᱩᱭᱦᱟᱹᱨ ᱵᱷᱟᱵᱽᱱᱟ ᱢᱮᱱᱫᱚ ᱡᱟᱦᱟᱸ ᱫᱚ ᱱᱚᱰᱮ ᱨᱟᱹᱛᱩ ᱦᱟᱲᱟᱢᱟᱜ ᱢᱚᱪᱟ ᱠᱷᱚᱱ ᱡᱟᱦᱟᱸᱭ ᱟᱸᱡᱚᱢ ᱠᱮᱫᱟ ᱡᱮ ᱥᱚᱵᱷᱟ ᱛᱟᱠᱚᱣᱟᱜ ᱚᱲᱟᱜ ᱜᱷᱟᱨᱚᱸᱡᱽ ᱨᱮᱱᱟᱜ ᱵᱮᱯᱟᱨ, ᱦᱮᱸ, ᱥᱮ ᱜᱩᱢᱫᱟᱹ ᱨᱮᱱ ᱟᱡ ᱫᱟᱫᱟ ᱡᱟᱦᱟᱸ ᱠᱷᱩᱵ ᱵᱮᱯᱟᱨ, ᱚᱱᱟ ᱢᱮᱱᱫᱚ ᱢᱚᱫᱚᱱᱟᱜ᱾ ᱛᱟᱨᱯᱚᱨᱮ ᱚᱸᱰᱮ ᱡᱟᱦᱟᱸ ᱞᱮᱫᱟᱭ ᱥᱚᱵᱷᱟ ᱞᱮᱫᱟ, ᱧᱮᱞ ᱧᱮᱞᱛᱮ ᱱᱚᱣᱟ ᱟᱛᱳ ᱨᱮ ᱥᱚᱵᱷᱟ ᱢᱤᱫ ᱪᱟᱸᱫᱳᱭ ᱯᱟᱨᱚᱢ ᱠᱮᱫᱟ᱾ ᱱᱚᱣᱟ ᱥᱚᱝᱥᱟᱨ ᱨᱮ ᱥᱚᱵᱷᱟ ᱱᱟᱣᱟ ᱠᱟᱨᱛᱮ ᱛᱚᱞ ᱮᱱᱟ᱾ ᱱᱚᱣᱟ ᱮᱞᱟᱠᱟ ᱨᱮᱱ ᱢᱟᱹᱱᱢᱤ ᱛᱩᱞᱩᱡ ᱱᱟᱣᱟ ᱠᱟᱨᱛᱮ ᱩᱯᱨᱩᱢ ᱮᱱᱟ᱾ ᱱᱮᱛᱟᱨ ᱫᱚ ᱧᱤᱫᱟᱹ ᱵᱮᱲᱟ ᱟᱡᱜᱮ ᱦᱚᱲᱟᱜ ᱟᱛᱳ ᱨᱮᱱ ᱠᱩᱲᱤ ᱦᱚᱯᱚᱱᱮ ᱯᱟᱲᱦᱟᱣ ᱠᱮᱫ ᱠᱚᱣᱟ᱾ ᱥᱮᱬᱟ ᱟᱠᱚ ᱠᱟᱱᱟᱭ ᱪᱮᱫ ᱵᱷᱟᱵᱽᱛᱮ ᱨᱩᱣᱟᱹ ᱦᱟᱹᱥᱩ ᱨᱮ ᱵᱤᱨ ᱨᱮᱭᱟᱜ ᱨᱟᱱ ᱨᱮᱦᱮᱫ ᱵᱮᱣᱦᱟᱨ ᱨᱮ ᱦᱩᱭᱩᱜᱼᱟ᱾ ᱚᱱᱟ ᱠᱚ ᱥᱟᱱᱟᱢᱟᱜ ᱥᱮᱬᱟ ᱟᱠᱟᱫᱟᱭ ᱜᱩᱢᱫᱚ ᱴᱷᱮᱱ ᱠᱷᱚᱱ᱾ ᱜᱩᱢᱫᱚ ᱢᱮᱱ ᱟᱠᱟᱫᱟᱭ, ᱠᱩᱲᱤ ᱦᱚᱯᱚᱱ ᱠᱚ ᱟᱹᱰᱤ ᱠᱤᱪᱷᱩ ᱥᱮᱬᱟ ᱟᱠᱚ ᱨᱮᱭᱟᱜ ᱡᱟᱹᱨᱩᱲ ᱢᱮᱱᱟᱜᱼᱟ᱾ ᱠᱤᱪᱷᱩ ᱠᱤᱪᱷᱩ ᱨᱩᱣᱟᱹ ᱦᱟᱹᱥᱩ ᱥᱮ ᱪᱮᱫ ᱵᱷᱟᱵᱽᱛᱮ ᱥᱚᱢᱟᱫᱷᱟᱱ ᱦᱩᱭᱩᱜᱼᱟ, ᱚᱱᱟ ᱠᱚ ᱮᱠᱟᱞ ᱵᱟᱰᱟᱭ ᱡᱟᱹᱨᱩᱲ ᱢᱮᱱᱟᱜᱼᱟ᱾ ᱟᱵᱚ ᱜᱮ ᱚᱠᱟ ᱵᱟᱹᱲᱤᱡ, ᱚᱱᱟ ᱥᱮᱬᱟ ᱨᱮᱭᱟᱜ ᱡᱟᱹᱨᱩᱲ ᱥᱮᱴᱮᱨ ᱟᱠᱟᱱᱟ᱾ ᱥᱚᱢᱟᱡᱽ ᱡᱟᱦᱟᱸ ᱵᱩᱜᱤᱭᱟ, ᱡᱟᱦᱟᱸ ᱥᱚᱢᱟᱡᱽ ᱵᱟᱭ ᱠᱷᱚᱛᱤᱭᱟ, ᱚᱱᱟ ᱡᱤᱭᱟᱹᱲ ᱫᱚᱦᱚ, ᱟᱨ ᱡᱟᱦᱟᱸ ᱵᱟᱹᱲᱤᱡᱼᱟ, ᱚᱱᱟ ᱥᱚᱢᱟᱡᱽ ᱡᱟᱦᱟᱸᱭ ᱠᱷᱚᱛᱤᱭᱟ, ᱚᱱᱟ ᱴᱷᱮᱞᱟᱣ ᱥᱟᱦᱟᱣ ᱱᱟᱦᱟᱜ ᱥᱚᱢᱟᱡᱽ ᱨᱮ ᱟᱹᱰᱤ ᱡᱟᱹᱨᱩᱲ ᱢᱮᱱᱟᱜ ᱟᱠᱟᱫᱟ᱾ ᱱᱚᱣᱟ ᱠᱤᱱᱛᱩ ᱟᱹᱰᱤ ᱤᱢᱯᱚᱨᱴᱮᱱᱴ ᱥᱮ ᱠᱩᱠᱞᱤ ᱱᱚᱰᱮ ᱠᱷᱚᱱ ᱦᱮᱡ ᱫᱟᱲᱮᱭᱟᱜᱼᱟ, ᱡᱟᱦᱟᱸ ᱱᱚᱰᱮ ᱠᱟᱛᱷᱟᱭ ᱢᱮᱱᱮᱫ ᱠᱟᱱᱟ, ᱦᱮᱸ ᱥᱮ, ᱜᱩᱢᱫᱟᱹᱣᱟᱜ ᱠᱟᱛᱷᱟ ᱞᱮᱠᱟᱛᱮ ᱱᱚᱰᱮ ᱡᱟᱦᱟᱸᱭ ᱢᱮᱱᱮᱫ ᱠᱟᱱᱟ ᱡᱮ ᱥᱚᱢᱟᱡᱽ ᱨᱮᱱᱟᱜ ᱡᱟᱦᱟᱸ ᱵᱩᱜᱤᱭᱟᱜ, ᱚᱱᱟ ᱫᱚ ᱡᱤᱭᱟᱹᱲ ᱫᱚᱦᱚ ᱨᱮᱱᱟᱜ ᱡᱮᱢᱚᱱ ᱡᱟᱹᱨᱩᱲ ᱢᱮᱱᱟᱜ ᱟᱠᱟᱫᱟ, ᱟᱨ ᱡᱟᱦᱟᱸ ᱫᱚ ᱦᱩᱭᱩᱜ ᱠᱟᱱᱟ ᱥᱚᱢᱟᱡᱽ ᱨᱮᱱᱟᱜ ᱵᱟᱹᱲᱤᱡᱟᱜ ᱥᱮ ᱠᱷᱚᱛᱤᱭᱟᱭ ᱥᱚᱢᱟᱡᱽ, ᱚᱱᱟ ᱫᱚ ᱠᱤᱱᱛᱩ ᱥᱟᱦᱟ ᱜᱤᱰᱤ ᱨᱮᱱᱟᱜ ᱡᱟᱹᱨᱩᱲ ᱢᱮᱱᱟᱜ ᱟᱠᱟᱫᱟ᱾ ᱱᱚᱣᱟ ᱜᱮ ᱡᱟᱦᱟᱸ ᱫᱚ ᱟᱵᱚᱣᱟᱜ ᱥᱚᱢᱟᱡᱽ ᱱᱤᱛ ᱯᱚᱨᱡᱚᱱᱛᱚ ᱠᱤᱱᱛᱩ ᱟᱵᱚ ᱥᱚᱢᱟᱡᱽ ᱠᱤᱱᱛᱩ ᱡᱟᱦᱟᱸ ᱫᱚ, ᱮᱵᱚᱝ ᱟᱵᱚ ᱥᱚᱢᱟᱡᱽ ᱵᱮᱛᱤᱛᱚ ᱮᱴᱟᱜ ᱥᱚᱢᱟᱡᱽ ᱡᱩᱫᱤ ᱵᱚᱱ ᱧᱮᱞᱟ, ᱡᱟᱦᱟᱸ ᱫᱚ ᱱᱚᱣᱟ ᱜᱮ ᱠᱤᱱᱛᱩ ᱟᱵᱚ ᱵᱟᱵᱚᱱ ᱴᱷᱤᱠᱟᱹ ᱫᱟᱲᱮᱭᱟᱜ ᱠᱟᱱᱟ᱾ ᱦᱮᱸ, ᱥᱮ ᱚᱠᱚᱭ ᱞᱮᱠᱟᱛᱮ ᱵᱚᱱ ᱴᱷᱤᱠᱟᱹᱭᱟ, ᱠᱤᱱᱛᱩ ᱱᱚᱣᱟ ᱦᱚᱸ ᱠᱤᱱᱛᱩ ᱵᱟᱵᱚᱱ ᱠᱩᱨᱩᱢᱩᱴᱩᱭᱮᱫ ᱠᱟᱱᱟ᱾ ᱡᱟᱦᱟᱸ ᱞᱮᱠᱟᱛᱮ ᱥᱩᱫᱷᱩ ᱟᱵᱚ ᱥᱟᱱᱟᱢ ᱦᱚᱲ ᱜᱮᱵᱚᱱ ᱞᱟᱹᱭᱟ ᱡᱮ ᱥᱚᱢᱟᱡᱽ ᱵᱟᱹᱲᱤᱡᱼᱟ, ᱦᱚᱲ ᱠᱚ ᱵᱟᱹᱲᱤᱡᱼᱟ, ᱠᱤᱱᱛᱩ ᱚᱠᱚᱭ ᱦᱚᱸ ᱡᱟᱦᱟᱸ ᱫᱚ ᱠᱤᱱᱛᱩ ᱟᱵᱚ ᱚᱱᱟ ᱥᱩᱫᱷᱟᱹᱨ ᱨᱮᱱᱟᱜ ᱫᱚ ᱠᱤᱱᱛᱩ ᱚᱠᱚᱭ ᱦᱚᱸ ᱵᱟᱵᱚᱱ ᱨᱤᱠᱟᱹ ᱟᱠᱟᱫᱟ᱾ ᱡᱟᱦᱟᱸ ᱫᱚ ᱱᱚᱣᱟ ᱫᱚ ᱢᱤᱫᱴᱟᱝ ᱱᱚᱣᱟ ᱜᱟᱢᱟᱢ ᱛᱟᱞᱟᱛᱮ ᱱᱚᱣᱟ ᱡᱟᱦᱟᱸ ᱵᱷᱮᱨᱤ ᱤᱢᱯᱚᱨᱴᱮᱱᱴ ᱠᱩᱠᱞᱤ ᱠᱟᱱᱟ, ᱡᱟᱦᱟᱸ ᱫᱚ ᱵᱟᱥᱛᱚᱵ ᱡᱤᱭᱚᱱ ᱨᱮᱱᱟᱜ ᱥᱮ ᱥᱚᱢᱟᱡᱽ ᱨᱮᱱᱟᱜ ᱵᱟᱥᱛᱚᱵ ᱪᱤᱛᱟᱹᱨ ᱡᱟᱦᱟᱸ ᱠᱟᱛᱷᱟ ᱱᱚᱰᱮ ᱜᱩᱢᱫᱟᱹᱭ ᱢᱮᱱᱮᱫ ᱠᱟᱱᱟ, ᱦᱮᱸ ᱥᱮ᱾ ᱮᱵᱚᱝ ᱱᱚᱣᱟ ᱫᱚ ᱠᱤᱱᱛᱩ ᱡᱟᱹᱨᱩᱲ ᱠᱟᱱᱟ, ᱞᱟᱹᱠᱛᱤ, ᱥᱮ ᱥᱟᱱᱟᱢ ᱠᱚᱜᱮ ᱩᱭᱦᱟᱹᱨ ᱵᱷᱟᱵᱽᱱᱟ ᱠᱟᱛᱮ ᱱᱚᱝᱠᱟᱱᱟᱜ ᱡᱟᱦᱟᱸ ᱫᱚ ᱟᱵᱚᱣᱟᱜ ᱥᱚᱢᱟᱡᱽ ᱨᱮᱱᱟᱜ ᱥᱮ ᱟᱹᱨᱤᱪᱟᱹᱞᱤ ᱞᱮᱠᱟᱛᱮ ᱡᱟᱦᱟᱸ ᱫᱚ ᱵᱟᱹᱲᱤᱡᱟᱜ ᱠᱚ ᱢᱮᱱᱟᱜᱼᱟ, ᱚᱱᱟ ᱫᱚ ᱠᱤᱱᱛᱩ ᱵᱷᱟᱞᱮᱭᱟᱜ ᱫᱚ ᱡᱟᱦᱟᱸ ᱫᱚ ᱡᱤᱭᱟᱹᱲ ᱫᱚᱦᱚ ᱨᱮᱱᱟᱜ ᱞᱟᱹᱠᱛᱤ ᱢᱮᱱᱟᱜᱼᱟ, ᱡᱟᱦᱟᱸ ᱫᱚ ᱞᱟᱹᱭᱮᱫ ᱠᱟᱱᱟᱭ, ᱟᱨ ᱡᱟᱦᱟᱸ ᱫᱚ ᱵᱟᱹᱲᱤᱡᱟᱜ ᱠᱟᱱᱟ ᱥᱮ ᱠᱷᱚᱛᱤᱭᱮᱫ ᱠᱟᱱᱟ, ᱚᱱᱟ ᱠᱤᱱᱛᱩ ᱥᱟᱦᱟ ᱜᱤᱰᱤ ᱮᱠᱵᱟᱨ ᱫᱚᱨᱠᱟᱨ ᱠᱟᱱᱟ᱾ ᱡᱟᱦᱟᱸ ᱫᱚ ᱟᱵᱚ ᱱᱤᱛᱚᱜ ᱢᱟ ᱡᱟᱦᱟᱸ ᱜᱮᱵᱚᱱ ᱥᱮᱪᱮᱫ ᱟᱠᱟᱱ ᱥᱮ ᱵᱟᱝ, ᱦᱮᱸ, ᱥᱮᱪᱮᱫ ᱟᱠᱟᱱᱟ ᱵᱚᱱ ᱥᱮ ᱥᱮᱪᱮᱫ ᱨᱮᱱᱟᱜ ᱫᱚᱨᱠᱟᱨ ᱡᱟᱦᱟᱸ ᱮᱠᱷᱚᱱᱳ ᱞᱟᱹᱠᱛᱤ ᱢᱮᱱᱟᱜ ᱟᱠᱟᱫ ᱜᱮᱭᱟ, ᱡᱟᱦᱟᱸ ᱫᱚ ᱱᱚᱰᱮ ᱞᱟᱹᱭᱮᱫ ᱠᱟᱱᱟᱭ ᱡᱮ ᱚᱱᱠᱟ ᱞᱮᱠᱟᱛᱮ ᱠᱤᱱᱛᱩ ᱡᱟᱦᱟᱸ ᱫᱚ ᱠᱩᱲᱤ ᱦᱚᱯᱚᱱ ᱠᱚ ᱠᱤᱱᱛᱩ ᱥᱮᱬᱟ ᱟᱠᱚ ᱦᱩᱭᱩᱜ ᱛᱟᱵᱚᱱᱟ᱾ ᱡᱟᱦᱟᱸ ᱫᱚ ᱟᱵᱚ ᱢᱤᱫᱴᱟᱝ ᱠᱩᱲᱤ ᱦᱚᱯᱚᱱ ᱦᱚᱸ ᱡᱩᱫᱤ ᱚᱞᱚᱜ ᱯᱟᱲᱦᱟᱣ ᱛᱮ ᱠᱟᱹᱴᱤᱡ ᱞᱟᱦᱟ ᱦᱤᱡᱩᱜ ᱦᱩᱭᱩᱜ ᱛᱟᱵᱚᱱᱟ, ᱮᱵᱚᱝ ᱚᱱᱠᱟᱱᱟᱜ ᱩᱭᱦᱟᱹᱨ ᱵᱷᱟᱵᱽᱱᱟ ᱥᱮ ᱚᱱᱠᱟ ᱢᱚᱛᱚ ᱠᱟᱹᱢᱤ ᱪᱤᱠᱟᱹᱭ ᱦᱩᱭᱩᱜ ᱛᱟᱵᱚᱱᱟ, ᱥᱩᱥᱟᱹᱨ ᱦᱩᱭᱩᱜ ᱛᱟᱵᱚᱱᱟ᱾ ᱡᱟᱦᱟᱸ ᱫᱚ ᱱᱚᱰᱮ ᱜᱩᱢᱫᱟᱹ ᱱᱚᱣᱟ ᱟᱭᱟᱜ ᱥᱠᱩᱞ ᱟᱥᱨᱚᱢ ᱡᱟᱦᱟᱸᱭ ᱵᱮᱱᱟᱣ ᱠᱟᱫᱟ, ᱚᱸᱰᱮ ᱠᱤᱱᱛᱩ ᱱᱤᱛᱚᱜ ᱥᱚᱵᱷᱟᱭ ᱪᱤᱠᱟᱹ ᱠᱟᱫᱟ, ᱢᱤᱫᱴᱟᱝ ᱩᱱᱤ ᱪᱮᱪᱮᱫ ᱫᱟᱹᱭ ᱞᱮᱠᱟᱛᱮ, ᱢᱮᱱᱫᱚ ᱪᱮᱪᱮᱫ ᱫᱟᱹᱭ ᱞᱮᱠᱟᱛᱮ ᱩᱱᱤ ᱟᱛᱳ ᱨᱮᱱ ᱱᱚᱝᱠᱟᱱ ᱛᱤᱨᱞᱟᱹ ᱠᱚᱭ ᱥᱮᱬᱟ ᱟᱠᱚ ᱠᱟᱱᱟ, ᱦᱮᱸ ᱥᱮ᱾ ᱱᱚᱣᱟ ᱫᱚ ᱢᱤᱫᱴᱟᱝ ᱟᱹᱰᱤ ᱢᱟᱨᱟᱝ ᱢᱤᱫᱴᱟᱝ ᱵᱷᱟᱞᱮ ᱠᱟᱹᱢᱤ, ᱡᱟᱦᱟᱸᱭ ᱫᱚ ᱥᱚᱵᱷᱟ ᱠᱤᱱᱛᱩ ᱜᱩᱢᱫᱟᱹ ᱥᱟᱶᱛᱮ ᱦᱮᱡ ᱠᱟᱛᱮᱫ ᱱᱚᱰᱮ ᱛᱟᱦᱮᱱ ᱠᱟᱱᱟᱭ, ᱦᱮᱸ, ᱱᱚᱝᱠᱟᱱ ᱩᱭᱦᱟᱹᱨ ᱵᱷᱟᱵᱽᱱᱟ ᱠᱟᱛᱮᱫ, ᱦᱮᱸ, ᱡᱮ ᱟᱵᱚ ᱱᱤᱛᱚᱜ ᱱᱚᱝᱠᱟ ᱡᱟᱦᱟᱸ ᱫᱚ ᱢᱤᱫᱴᱟᱝ ᱱᱚᱰᱮ ᱢᱤᱫᱴᱟᱝ ᱡᱟᱦᱟᱸ ᱫᱚ ᱢᱤᱫᱴᱟᱝ ᱱᱟᱣᱟ ᱯᱚᱨᱤᱵᱮᱥ ᱨᱮ ᱮᱵᱚᱝ ᱱᱟᱣᱟ ᱞᱮᱠᱟᱛᱮ ᱟᱡ ᱢᱤᱫᱴᱟᱝ ᱟᱨᱚ ᱵᱟᱧᱪᱟᱣ ᱨᱮᱱᱟᱜ ᱢᱤᱫᱴᱟᱝ ᱰᱟᱦᱟᱨ ᱡᱟᱦᱟᱸ ᱫᱚᱭ ᱯᱟᱱᱛᱮ ᱟᱠᱟᱫᱟ᱾ ᱱᱚᱝᱠᱟ ᱟᱹᱰᱤ ᱞᱮᱠᱟᱱ ᱠᱟᱛᱷᱟ ᱜᱩᱢᱫᱟᱹ ᱴᱷᱮᱱ ᱟᱸᱡᱚᱢ ᱟᱠᱟᱫᱟᱭ᱾ ᱜᱩᱢᱫᱟᱹ ᱛᱩᱞᱩᱡ ᱨᱚᱲ ᱞᱟᱸᱫᱟ, ᱨᱚᱲ ᱞᱟᱦᱟ ᱫᱚᱢᱮ ᱞᱟᱡᱟᱣ ᱜᱮ ᱟᱴᱠᱟᱨ ᱟᱠᱟᱫᱟ, ᱢᱮᱱᱠᱷᱟᱱ ᱱᱮᱛᱟᱨ ᱫᱚ ᱜᱟᱞᱢᱟᱨᱟᱣ ᱥᱮ ᱨᱚᱲ ᱞᱟᱸᱫᱟ ᱵᱟᱭ ᱞᱟᱡᱟᱜ ᱠᱟᱱᱟ᱾ ᱱᱚᱣᱟ ᱠᱚ ᱠᱟᱹᱢᱤ ᱥᱚᱵᱷᱟ ᱟᱹᱰᱤ ᱨᱟᱹᱥᱠᱟᱹ ᱜᱮ ᱟᱴᱠᱟᱨ ᱟᱠᱟᱫᱟ᱾ ᱚᱠᱛᱚ ᱦᱚᱸ ᱵᱚᱜᱮ ᱜᱮ ᱯᱟᱨᱚᱢᱚᱜ ᱠᱟᱱᱟ᱾ ᱱᱮᱛᱟᱨ ᱫᱚ ᱥᱚᱵᱷᱟ ᱢᱤᱫ ᱜᱷᱟᱹᱲᱤᱡ ᱦᱚᱸ ᱫᱩᱲᱩᱵ ᱛᱟᱦᱮᱱ ᱵᱟᱝ ᱥᱟᱱᱟᱭᱮᱭᱟ᱾ ᱠᱟᱹᱢᱤ ᱟᱨ ᱠᱟᱹᱢᱤ᱾ ᱱᱚᱣᱟ ᱟᱛᱳ ᱨᱮ ᱟᱹᱰᱤ ᱩᱛᱟᱹᱨ ᱦᱚᱲ, ᱢᱮᱱᱫᱚ ᱠᱷᱮᱨᱣᱟᱞ ᱜᱤᱨᱟᱹᱵᱟᱹᱥᱤ ᱠᱟᱛᱮ ᱢᱮᱱᱟᱜ ᱟᱠᱟᱫ ᱠᱚᱣᱟ᱾ ᱚᱨᱟᱝ, ᱢᱩᱱᱰᱟᱹ, ᱥᱟᱱᱛᱟᱲ, ᱟᱹᱰᱤ ᱞᱮᱠᱟᱱ ᱠᱷᱮᱨᱣᱟᱞ ᱦᱚᱯᱚᱱ ᱥᱩᱨ ᱥᱩᱯᱩᱨ ᱨᱮ ᱢᱮᱱᱟᱜ ᱟᱠᱟᱫ ᱠᱚᱣᱟ᱾ ᱟᱨ ᱨᱟᱡᱽᱟᱹᱨᱤ ᱫᱚᱞ ᱠᱚ ᱵᱷᱳᱴ ᱧᱟᱢ ᱠᱟᱛᱮ ᱥᱚᱨᱠᱟᱨ ᱠᱚ ᱛᱮᱭᱟᱨᱟ᱾ ᱨᱟᱡᱽ ᱨᱟᱯᱟᱡᱽ ᱞᱮᱠᱟ ᱫᱤᱥᱚᱢ ᱠᱚ ᱥᱟᱥᱚᱱᱟ᱾ ᱨᱟᱡᱽ ᱨᱟᱯᱟᱡᱽ ᱞᱮᱠᱟ ᱜᱮᱠᱚ ᱨᱮᱸᱜᱮᱡ ᱢᱟᱹᱱᱢᱤᱭᱟᱜ ᱢᱟᱭᱟᱢ ᱠᱚ ᱨᱚᱰᱚᱡ ᱠᱟᱛᱮᱫ ᱟᱯᱟᱱᱟᱜ ᱰᱟᱦᱟᱨ ᱠᱚ ᱪᱤᱠᱟᱹᱲᱟ᱾ ᱚᱠᱚᱭ ᱦᱚᱸ ᱱᱚᱣᱟ ᱠᱟᱛᱷᱟ ᱫᱚ ᱚᱱᱠᱟ ᱵᱷᱟᱵᱽᱛᱮ ᱵᱟᱠᱚ ᱵᱷᱟᱵᱽᱱᱟ ᱟᱠᱟᱱᱟ᱾ ᱥᱚᱵᱷᱟ ᱱᱩᱱᱫᱤᱱ ᱟᱯᱱᱟᱨᱟᱜ ᱠᱟᱛᱷᱟ ᱜᱮᱭ ᱵᱷᱟᱵᱽᱱᱟ ᱟᱠᱟᱱᱟ, ᱵᱟᱭ ᱵᱷᱟᱵᱽᱱᱟ ᱟᱠᱟᱱᱟ ᱛᱤᱥ ᱦᱚᱸ ᱱᱩᱠᱩ ᱨᱮᱸᱜᱮᱡ ᱢᱟᱹᱱᱢᱤᱭᱟᱜ ᱠᱟᱛᱷᱟ ᱵᱟᱭ ᱵᱷᱟᱵᱽᱱᱟ ᱟᱠᱟᱱᱟ᱾ ᱟᱵᱚᱨᱮᱱ ᱛᱤᱱᱟᱹᱜ ᱦᱚᱲ ᱥᱤᱧ ᱧᱤᱫᱟᱹ ᱠᱷᱟᱴᱟᱣ ᱠᱟᱛᱮᱫ ᱦᱚᱸ ᱵᱟᱨ ᱵᱮᱲᱟ ᱞᱟᱡ ᱵᱤᱭᱳᱜ ᱫᱟᱜ ᱢᱟᱹᱰᱤ ᱵᱟᱠᱚ ᱧᱟᱢ ᱮᱫᱟ᱾ ᱨᱩᱣᱟᱹ ᱦᱟᱹᱥᱩ ᱨᱮ ᱨᱟᱱ ᱠᱤᱨᱤᱧ ᱨᱮᱭᱟᱜ ᱠᱟᱹᱣᱰᱤ ᱵᱟᱹᱱᱩᱜ ᱟᱠᱟᱫ ᱛᱟᱠᱚᱣᱟ᱾ ᱵᱤᱫᱽᱫᱟᱹᱜᱟᱲ ᱛᱮ ᱜᱤᱫᱽᱨᱟᱹ ᱠᱚ ᱠᱳᱞ ᱫᱟᱲᱮᱭᱟᱠᱚᱣᱟ ᱠᱟᱱᱟ᱾ ᱱᱚᱣᱟ ᱠᱚ ᱵᱟᱧᱪᱟᱣ ᱰᱟᱦᱟᱨ ᱫᱚ ᱚᱠᱟᱨᱮ? ᱚᱱᱠᱟᱱ ᱰᱟᱦᱟᱨ ᱜᱮ ᱠᱤ ᱜᱩᱢᱫᱟᱹ ᱞᱮᱠᱟᱱ ᱢᱟᱹᱱᱢᱤ ᱪᱤᱠᱟᱹ ᱛᱟᱠᱚ ᱠᱚ ᱯᱟᱸᱡᱟᱭᱮᱫᱟ? ᱛᱤᱱ ᱡᱩᱜᱽ ᱫᱷᱩᱨᱭᱟᱹ ᱱᱚᱝᱠᱟᱱ ᱛᱟᱲᱟᱢ ᱦᱩᱭᱩᱜ ᱠᱟᱱ ᱛᱟᱠᱚᱣᱟ? ᱱᱚᱣᱟ ᱠᱷᱩᱪᱨᱟᱹ ᱵᱟᱹᱱᱩᱜ ᱛᱟᱭᱟ᱾ ᱛᱮ ᱡᱟᱦᱟᱸ ᱫᱚ ᱞᱟᱹᱭᱫᱟ ᱡᱮ ᱱᱚᱝᱠᱟ ᱞᱮᱠᱟᱱ ᱜᱩᱢᱫᱟᱹ ᱞᱮᱠᱟᱱ ᱦᱚᱲ ᱜᱮ ᱠᱤᱱᱛᱩ ᱱᱚᱝᱠᱟᱱᱟᱜ ᱰᱟᱦᱟᱨ ᱠᱚ ᱯᱟᱸᱡᱟᱭᱮᱫᱟ᱾ ᱦᱮᱸ, ᱛᱤᱱ ᱡᱩᱜᱽ ᱫᱷᱚᱨᱮ ᱱᱚᱣᱟ ᱛᱟᱲᱟᱢ ᱦᱩᱭᱩᱜ ᱛᱟᱠᱚᱣᱟ? ᱥᱚᱵᱷᱟᱣᱟᱜ ᱢᱚᱱᱮᱨᱮ ᱱᱚᱣᱟ ᱠᱩᱠᱞᱤ ᱥᱮᱴᱮᱨ ᱟᱠᱟᱱᱟ᱾ ᱱᱚᱣᱟ ᱠᱟᱨᱛᱮ ᱠᱩᱠᱢᱩᱭ ᱮᱦᱚᱵ ᱟᱠᱟᱫᱟ᱾ ᱱᱤᱭᱟᱹ ᱠᱩᱠᱢᱩ ᱫᱚ ᱟᱯᱱᱟᱨ ᱥᱩᱠ ᱞᱟᱹᱜᱤᱫ ᱫᱚ ᱵᱟᱝ, ᱢᱟᱹᱱᱢᱤᱭᱟᱜ ᱵᱩᱜᱤ ᱞᱟᱹᱜᱤᱫ, ᱢᱟᱹᱱᱢᱤᱭᱟᱜ ᱦᱚᱠ ᱢᱟᱹᱱᱢᱤ ᱛᱟᱞᱟᱨᱮ ᱥᱤᱨᱡᱟᱹᱣ ᱞᱟᱹᱜᱤᱫ᱾ ᱡᱟᱦᱟᱸ ᱫᱚ ᱱᱚᱰᱮ ᱡᱮᱦᱮᱛᱩ ᱢᱤᱫᱴᱟᱝ ᱢᱟᱹᱱᱢᱤ ᱡᱩᱫᱤ ᱥᱮᱪᱮᱫᱚᱜᱼᱟᱭ ᱮᱵᱚᱝ ᱥᱮᱪᱮᱫ ᱛᱟᱞᱟᱛᱮ ᱥᱤᱠᱠᱷᱟ ᱡᱩᱫᱤ ᱦᱟᱢᱮᱴᱟᱭ ᱮᱵᱚᱝ ᱟᱭᱟᱜ ᱡᱟᱦᱟᱸ ᱚᱠᱟ ᱞᱮᱠᱟᱱᱟᱜ ᱞᱟᱹᱠᱛᱤ, ᱟᱭᱟᱜ ᱡᱤᱭᱚᱱ ᱨᱮ ᱚᱠᱟ ᱞᱮᱠᱟ ᱠᱟᱹᱢᱤ ᱞᱟᱹᱠᱛᱤ ᱠᱟᱱᱟ ᱥᱮ ᱚᱠᱟ ᱞᱮᱠᱟᱭ ᱠᱟᱹᱢᱤ ᱞᱮᱠᱷᱟᱱ ᱟᱭᱟᱜ ᱡᱤᱭᱚᱱ ᱟᱨᱦᱚᱸ ᱱᱟᱯᱟᱭ ᱥᱮᱫ ᱮ ᱱᱟᱯᱟᱭᱚᱜ ᱛᱟᱭᱟ, ᱥᱮ ᱟᱵᱚᱣᱟᱜ ᱥᱚᱢᱟᱡᱽ ᱡᱩᱫᱤ ᱡᱟᱦᱟᱸ ᱯᱚᱨᱤᱵᱚᱨᱛᱚᱱ ᱨᱮᱱᱟᱜ ᱠᱟᱛᱷᱟ ᱱᱚᱰᱮ ᱞᱟᱹᱭ ᱮᱫᱟᱭ, ᱦᱮᱸ ᱥᱮ, ᱡᱩᱫᱤ ᱚᱱᱠᱟ ᱞᱮᱠᱟᱛᱮ ᱵᱚᱱ ᱩᱭᱦᱟᱹᱨ ᱵᱷᱟᱵᱽᱱᱟᱭᱟ, ᱦᱮᱸ, ᱯᱨᱚᱛᱤᱴᱤ ᱦᱚᱲ ᱡᱩᱫᱤ ᱟᱵᱚ ᱥᱚᱢᱟᱡᱽ ᱨᱮᱱᱟᱜ ᱥᱮ ᱟᱵᱚ ᱟᱹᱛᱩ ᱨᱮᱱᱟᱜ ᱠᱟᱛᱷᱟ ᱜᱮ ᱡᱩᱫᱤ ᱵᱚᱱ ᱞᱟᱹᱭᱟ, ᱟᱹᱛᱩ ᱤᱫᱤ ᱠᱟᱛᱮᱫ ᱥᱮ ᱟᱵᱚᱨᱮᱱ ᱥᱟᱱᱟᱢ ᱞᱮᱠᱟᱱᱟᱜ ᱠᱟᱹᱢᱤ ᱤᱫᱤ ᱠᱟᱛᱮᱫ ᱟᱹᱛᱩ ᱨᱮᱱᱟᱜ ᱵᱚᱱ ᱩᱭᱦᱟᱹᱨ ᱵᱷᱟᱵᱽᱱᱟᱭᱟ, ᱮᱸᱰᱮᱠᱷᱟᱱ ᱟᱵᱚ ᱟᱹᱛᱩ ᱨᱮᱱᱟᱜ ᱡᱟᱦᱟᱸ ᱚᱱᱟ ᱠᱤᱱᱛᱩ ᱱᱟᱯᱟᱭ ᱢᱤᱫᱴᱟᱝ ᱨᱩᱯᱮ ᱧᱟᱢ ᱫᱟᱲᱮᱭᱟᱜᱼᱟ, ᱦᱮᱸ ᱥᱮ᱾ ᱱᱤᱭᱟᱹ ᱡᱩᱜᱽ ᱨᱮᱭᱟᱜ ᱢᱟᱨᱥᱟᱞ ᱛᱮᱵᱚᱱ ᱟᱨᱥᱟᱞ ᱞᱮᱱᱠᱷᱟᱱ ᱟᱵᱚ ᱥᱚᱢᱟᱡᱽ ᱛᱟᱞᱟᱨᱮ ᱪᱮᱫ ᱵᱚᱱ ᱧᱮᱞ ᱧᱟᱢᱟ? ᱨᱮᱸᱜᱮᱡ, ᱵᱤᱱ ᱥᱮᱪᱮᱫ, ᱟᱸᱫᱷᱟ ᱯᱟᱹᱛᱭᱟᱹᱣ, ᱱᱟᱦᱟᱪᱟᱨ, ᱨᱚᱰᱚᱡ ᱠᱚᱪᱞᱚᱱ ᱫᱚ ᱥᱟᱱᱟᱢᱟᱜ ᱛᱮ ᱱᱮᱛᱟᱨ ᱦᱚᱸ ᱛᱚᱞ ᱜᱮ ᱢᱮᱱᱟᱜ ᱵᱚᱱᱟ᱾ ᱱᱤᱛᱚᱝ ᱠᱤᱱᱛᱩ ᱱᱚᱣᱟ ᱠᱷᱚᱱᱟᱜ ᱠᱤᱱᱛᱩ ᱟᱵᱚ ᱵᱟᱵᱚᱱ ᱩᱰᱩᱠ ᱫᱟᱲᱮ ᱠᱟᱣᱫᱟ, ᱡᱟᱦᱟᱸ ᱫᱚ ᱚᱱᱟᱛᱮ ᱮᱠᱷᱚᱱ ᱦᱚᱸ ᱱᱤᱛᱚᱜ ᱦᱚᱸ ᱠᱤᱱᱛᱩ ᱛᱚᱞ ᱢᱮᱱᱟᱜ ᱟᱠᱟᱫ ᱵᱚᱱᱟ, ᱦᱮᱸ ᱥᱮ᱾ ᱡᱟᱦᱟᱸ ᱫᱚ ᱞᱟᱹᱭᱮᱫ ᱠᱟᱱ ᱵᱟᱵᱚᱱ ᱩᱰᱩᱠ ᱫᱟᱲᱮ ᱞᱮᱱᱠᱷᱟᱱ ᱫᱚ ᱟᱵᱚᱣᱟᱜ ᱡᱟᱦᱟᱸ ᱫᱚ ᱯᱟᱨᱟᱝᱜᱚᱛ ᱥᱮ ᱢᱩᱠᱛᱤ ᱞᱮᱠᱟᱛᱮ ᱵᱟᱵᱚᱱ ᱧᱟᱢᱟ᱾ ᱟᱨ ᱱᱚᱣᱟ ᱫᱚ ᱪᱤᱠᱟᱹ ᱞᱮᱠᱟᱛᱮ ᱠᱟᱱᱟ? ᱡᱮ ᱥᱤᱠᱠᱷᱟ ᱨᱮᱱᱟᱜ ᱚᱵᱷᱟᱵᱽ, ᱦᱮᱸ, ᱛᱚ ᱛᱟᱦᱚᱞᱮ ᱢᱮᱱ ᱫᱚ ᱡᱟᱦᱟᱸ ᱫᱚ ᱥᱤᱠᱠᱷᱟ, ᱚᱱᱟ ᱠᱤᱱᱛᱩ ᱞᱟᱦᱟᱜ ᱦᱩᱭᱩᱜᱼᱟ᱾ ᱱᱚᱣᱟ ᱛᱚᱯᱟᱜ ᱜᱟᱵᱚᱱ ᱪᱤᱠᱟᱹᱛᱮ? ᱱᱚᱣᱟ ᱠᱟᱛᱷᱟ ᱠᱚ ᱟᱹᱰᱤ ᱟᱸᱡᱚᱢ ᱟᱠᱟᱫᱟᱭ ᱜᱩᱢᱫᱟᱹᱣᱟᱜ ᱢᱚᱪᱟᱨᱮ᱾ ᱱᱚᱣᱟ ᱠᱟᱛᱷᱟ ᱠᱚ ᱟᱸᱡᱚᱢ ᱠᱟᱛᱮ ᱥᱚᱵᱷᱟ ᱥᱮᱸᱜᱮᱞ ᱞᱮᱠᱟ ᱢᱟᱭᱟᱢ ᱞᱚᱞᱚ ᱟᱴᱠᱟᱨ ᱟᱠᱟᱫᱟᱭ᱾ ᱜᱩᱡᱩᱜ ᱵᱚᱛᱚᱨ ᱦᱚᱸ ᱦᱤᱲᱤᱧ ᱟᱠᱟᱫᱟᱭ᱾ ᱞᱩᱠᱷᱤᱭᱟᱜ ᱠᱟᱛᱷᱟ ᱢᱚᱱᱮᱨᱮ ᱦᱮᱡ ᱮᱱᱟ᱾ ᱜᱩᱡᱩᱜ ᱞᱟᱦᱟ ᱞᱩᱠᱷᱤ ᱢᱮᱫ ᱢᱩᱠᱷᱟᱹᱱ ᱨᱮᱭᱟᱜ ᱚᱵᱚᱥᱛᱟ ᱩᱭᱦᱟᱹᱨ ᱠᱟᱛᱮ ᱢᱚᱱᱮ ᱟᱹᱰᱤ ᱡᱳᱨ ᱵᱟᱹᱲᱤᱡ ᱮᱱᱟ᱾ ᱢᱤᱫᱴᱟᱝ ᱠᱟᱹᱭᱫᱷᱤ ᱡᱟᱦᱟᱸᱭ ᱜᱩᱢᱫᱟᱹ ᱜᱚᱡ ᱟᱠᱟᱫᱮᱭᱟ, ᱚᱱᱟ ᱠᱟᱛᱷᱟ ᱩᱭᱦᱟᱹᱨ ᱠᱟᱛᱮ ᱩᱱ ᱜᱩᱢᱫᱟᱹ ᱪᱮᱛᱟᱱ ᱨᱮ ᱵᱩᱜᱤ ᱵᱟᱭ ᱟᱴᱠᱟᱨ ᱟᱠᱟᱫ ᱨᱮᱦᱚᱸ, ᱢᱮᱱᱠᱷᱟᱱ ᱱᱤᱛᱚᱜ ᱫᱚᱭ ᱵᱩᱡᱷᱟᱹᱣ ᱮᱫᱟ, ᱱᱚᱣᱟ ᱵᱟᱹᱲᱤᱡ ᱫᱚ ᱵᱟᱝ ᱦᱩᱭ ᱟᱠᱟᱱᱟ᱾ ᱥᱚᱢᱟᱡᱽ ᱨᱮᱱ ᱠᱟᱹᱭᱫᱷᱤ ᱫᱚ ᱱᱤᱝᱠᱟᱹ ᱵᱷᱟᱵᱽᱛᱮ ᱥᱟᱦᱟ ᱜᱮ ᱵᱩᱜᱤᱭᱟ᱾ ᱦᱮᱸ ᱥᱮ, ᱡᱟᱦᱟᱸ ᱫᱚ ᱱᱚᱰᱮ ᱱᱤᱛᱚᱜ ᱚᱱᱟ ᱵᱩᱡᱽ ᱫᱟᱲᱮᱭᱟᱜ ᱠᱟᱱᱟ ᱡᱮ ᱜᱩᱢᱫᱟᱹᱣᱟᱜ ᱡᱟᱦᱟᱸ ᱠᱟᱹᱢᱤ, ᱚᱱᱟ ᱫᱚ ᱠᱤᱱᱛᱩ ᱟᱹᱰᱤ ᱱᱟᱯᱟᱭ ᱮᱵᱚᱝ ᱢᱚᱡᱽ᱾ ᱦᱮᱸ ᱥᱮ, ᱱᱤᱛᱚᱜ ᱡᱟᱦᱟᱸ ᱫᱚ ᱟᱡ ᱥᱮᱪᱮᱫ ᱠᱟᱛᱮᱫ ᱥᱮ ᱥᱤᱠᱷᱱᱟᱹᱛ ᱱᱚᱰᱮ ᱯᱟᱲᱦᱟᱣ ᱯᱟᱲᱦᱟᱣ ᱛᱮ ᱵᱩᱡᱷᱟᱹᱣ ᱫᱟᱲᱮ ᱠᱟᱣᱫᱟᱭ ᱥᱮ ᱱᱤᱛᱚᱜ ᱡᱟᱦᱟᱸ ᱟᱨᱦᱚᱸᱭ ᱵᱩᱡᱷᱟᱹᱣ ᱫᱟᱲᱮᱭᱟᱜ ᱠᱟᱱᱟ ᱡᱮ ᱚᱱᱠᱟᱱ ᱠᱷᱚᱱ ᱢᱟᱹᱱᱢᱤ ᱫᱚ ᱚᱱᱠᱟ ᱠᱟᱛᱮᱫ ᱜᱮ ᱥᱟᱦᱟ ᱵᱷᱟᱜᱮᱭᱟ, ᱡᱟᱦᱟᱸ ᱫᱚᱭ ᱞᱟᱹᱭᱮᱫ ᱠᱟᱱᱟ᱾ ᱠᱟᱹᱭᱫᱷᱤ ᱵᱤᱪᱟᱹᱨ ᱨᱮ ᱢᱚᱫᱚᱱ ᱦᱚᱸ ᱠᱤ ᱠᱟᱹᱭᱫᱷᱤ ᱠᱟᱱᱟᱭ? ᱱᱚᱣᱟ ᱠᱟᱛᱷᱟ ᱵᱷᱟᱵᱽᱱᱟ ᱥᱟᱶ ᱥᱟᱶᱛᱮ ᱦᱚᱲᱢᱚ ᱛᱷᱟᱨ ᱛᱷᱟᱨᱟᱣ ᱜᱮ ᱟᱴᱠᱟᱨ ᱟᱠᱟᱫᱟ᱾ ᱟᱡ ᱦᱚᱸᱛᱚ ᱟᱭᱟᱜ ᱦᱚᱠ ᱠᱷᱚᱱᱟᱜ ᱞᱟᱜᱟ ᱦᱚᱪᱚ ᱟᱠᱟᱱᱟᱭ᱾ ᱟᱡ ᱦᱚᱸᱛᱚ ᱵᱩᱜᱤ ᱥᱟᱺᱦᱤᱡ ᱵᱟᱧᱪᱟᱣ ᱠᱷᱚᱡᱽ ᱞᱮᱫᱟᱭ᱾ ᱮᱸᱰᱮᱠᱷᱟᱱ ᱠᱟᱛᱷᱟ ᱠᱚ ᱩᱭᱦᱟᱹᱨ ᱟᱹᱪᱩᱨ ᱥᱟᱶ ᱥᱟᱶ ᱛᱮᱜᱮ ᱦᱚᱲᱢᱚ ᱟᱹᱰᱤ ᱡᱳᱨᱮ ᱨᱮᱭᱟᱲᱮ ᱟᱴᱠᱟᱨ ᱠᱮᱫᱟ ᱟᱨ ᱱᱚᱣᱟ ᱜᱮ ᱦᱩᱭᱩᱜ ᱨᱮᱭᱟᱜ ᱟᱯᱱᱟᱨ ᱦᱚᱲᱟᱜ ᱡᱟᱦᱟᱸ ᱛᱤᱱᱟᱹᱜ ᱫᱚᱥ ᱛᱟᱦᱮᱱ ᱦᱚᱪᱚᱣᱟᱱ, ᱡᱷᱚᱛᱚ ᱜᱮ ᱴᱷᱤᱠ ᱜᱮᱭᱟ, ᱢᱮᱱᱠᱷᱟᱱ ᱮᱴᱟᱜ ᱢᱟᱹᱱᱢᱤ ᱠᱚ ᱫᱳᱥ ᱞᱮᱠᱷᱟᱱ ᱩᱱᱠᱩ ᱫᱚ ᱠᱟᱭᱫᱤ᱾ ᱚᱱᱟ ᱫᱚ ᱪᱮᱫᱟᱜ? ᱥᱚᱢᱟᱡᱽ ᱨᱮᱫᱚ ᱠᱟᱭᱫᱤ ᱫᱚ ᱠᱟᱭᱫᱤ ᱜᱮ, ᱩᱱᱤᱭᱟᱜ ᱥᱟᱥᱮᱛ ᱡᱟᱹᱨᱩᱲ ᱢᱮᱱᱟᱜ ᱟᱠᱟᱫᱟ, ᱦᱮᱸ ᱥᱮ? ᱡᱟᱦᱟᱸ ᱫᱚ ᱢᱤᱫᱴᱟᱝ ᱱᱚᱰᱮ ᱡᱟᱦᱟᱸ ᱫᱚᱵᱚᱱ ᱟᱯᱳᱥᱟ, ᱡᱩᱫᱤ ᱱᱤᱡᱮᱨᱮᱱ ᱦᱚᱲ ᱥᱮ ᱟᱵᱚ ᱥᱚᱢᱟᱡᱽ ᱨᱮᱱ ᱦᱚᱲ ᱡᱩᱫᱤ ᱡᱟᱦᱟᱸᱭ ᱢᱟᱹᱡᱷᱤ ᱥᱮ ᱟᱛᱳ ᱢᱚᱬᱮ ᱦᱚᱲ ᱨᱮᱱ ᱡᱟᱦᱟᱸᱭ ᱢᱩᱬᱩᱫ ᱠᱷᱚᱱ ᱩᱱᱠᱩ ᱡᱩᱫᱤ ᱠᱚ ᱵᱷᱩᱞᱟ, ᱥᱮ ᱩᱱᱠᱩ ᱫᱚ ᱠᱤᱱᱛᱩ ᱚᱱᱟ ᱨᱮᱱᱟᱜ ᱠᱳᱱᱳ ᱫᱟᱭ ᱥᱮ ᱫᱳᱥ ᱫᱚ ᱠᱤᱱᱛᱩ ᱵᱟᱝᱵᱚᱱ ᱮᱢᱟ ᱠᱚᱣᱟ, ᱱᱚᱣᱟ ᱠᱤᱱᱛᱩ ᱵᱷᱩᱞ ᱠᱟᱱᱟ᱾ ᱥᱮ ᱱᱚᱝᱠᱟ ᱡᱟᱦᱟᱸ ᱞᱮᱠᱟ ᱛᱮᱵᱚᱱ ᱯᱟᱨᱚᱢᱟ, ᱡᱮ ᱚᱱᱠᱟ ᱫᱚ ᱵᱟᱝ ᱠᱟᱱᱟ, ᱫᱳᱥᱤ ᱫᱚ ᱫᱳᱥᱤ ᱜᱮ᱾ ᱟᱨ ᱵᱟᱝᱠᱷᱟᱱ ᱡᱚᱠᱷᱚᱱ ᱱᱤᱡᱮ ᱨᱮᱵᱚᱱ ᱯᱟᱲᱟᱣ ᱞᱮᱱᱠᱷᱟᱱ ᱱᱤᱡᱮᱨᱮᱱ ᱫᱳᱥ ᱫᱚ ᱡᱟᱦᱟᱸ ᱞᱮᱠᱟᱛᱮ ᱯᱟᱨᱚᱢ ᱠᱟᱜ ᱨᱮᱱᱟᱜ ᱵᱚᱱ ᱨᱤᱠᱟᱹᱭᱟ, ᱠᱤᱱᱛᱩ ᱚᱱᱟ ᱫᱚ ᱢᱟᱱᱮ ᱱᱤᱭᱚᱢ ᱵᱚᱦᱤᱨᱵᱷᱩᱛ ᱠᱟᱹᱢᱤ ᱥᱮ ᱵᱟᱹᱲᱤᱡ ᱠᱟᱹᱢᱤ ᱠᱟᱱᱟ ᱢᱮᱱᱛᱮ ᱜᱮ ᱞᱮᱠᱷᱟᱜᱼᱟ, ᱦᱮᱸ ᱥᱮ? ᱛᱚ ᱫᱳᱥ ᱫᱚ ᱥᱟᱱᱟᱢ ᱜᱮ, ᱠᱟᱹᱴᱤᱡ ᱢᱟᱨᱟᱝ ᱫᱚ ᱥᱚᱝ ᱵᱟᱝ ᱠᱟᱱᱟ᱾ ᱛᱚ ᱚᱱᱟ ᱞᱮᱠᱟᱛᱮ ᱱᱚᱰᱮ ᱪᱮᱫ ᱞᱮᱫᱟᱭ, ᱱᱚᱣᱟ ᱠᱟᱛᱷᱟ ᱠᱚ ᱥᱚᱵᱷᱟ ᱟᱡ ᱫᱚ ᱵᱟᱭ ᱵᱷᱟᱵᱽᱱᱟ ᱫᱟᱲᱮᱭᱟᱫᱟ᱾ ᱢᱮᱫ ᱡᱟᱹᱯᱤᱫ ᱠᱟᱛᱮ ᱢᱤᱫ ᱜᱷᱟᱹᱲᱤᱡ ᱛᱷᱤᱨ ᱮᱱᱟ᱾ ᱢᱤᱫ ᱫᱤᱱ ᱥᱮᱛᱟᱜ ᱵᱮᱲᱟ ᱨᱟᱹᱛᱩ ᱦᱟᱲᱟᱢ ᱟᱪᱷᱟᱲ ᱠᱟᱪᱷᱟᱲ ᱞᱟᱡ ᱦᱟᱹᱥᱩ ᱠᱮᱫᱮᱭᱟ᱾ ᱜᱩᱢᱫᱟᱹ ᱚᱲᱟᱜ ᱨᱮᱜᱮᱭ ᱛᱟᱦᱮᱸ ᱠᱟᱱᱟ᱾ ᱦᱚᱲ ᱡᱚᱜᱟᱲ ᱠᱟᱛᱮ ᱡᱟᱦᱟᱸ ᱞᱮᱠᱟᱛᱮ ᱤᱫᱤ ᱠᱮᱫᱮᱭᱟ ᱠᱚ ᱥᱴᱮᱥᱚᱱ ᱥᱩᱨ ᱢᱤᱫᱴᱟᱝ ᱢᱟᱨᱟᱝ ᱦᱟᱥᱯᱟᱛᱟᱞ ᱛᱮ᱾ ᱚᱸᱰᱮ ᱠᱚ ᱵᱷᱚᱨᱛᱤ ᱠᱮᱫᱮᱭᱟ᱾ ᱥᱚᱵᱷᱟ ᱦᱚᱸᱭ ᱪᱟᱞᱟᱣ ᱞᱮᱱᱟ ᱥᱚᱸᱜᱮᱛᱮ᱾ ᱦᱟᱥᱯᱟᱛᱟᱞ ᱨᱮ ᱟᱹᱰᱤ ᱜᱷᱟᱹᱲᱤᱡ ᱮ ᱛᱟᱦᱮᱸ ᱠᱟᱱᱟ᱾ ᱛᱟᱨᱟᱥᱤᱧ ᱥᱮᱫ ᱟᱨᱦᱚᱸ ᱨᱩᱣᱟᱹᱲ ᱦᱤᱡᱩᱜ ᱮ ᱨᱤᱠᱟᱹ ᱠᱮᱫᱟ᱾ ᱨᱟᱹᱛᱩ ᱦᱟᱲᱟᱢ ᱦᱟᱥᱯᱟᱛᱟᱞ ᱨᱮ ᱵᱷᱚᱨᱛᱤ ᱢᱤᱫ ᱜᱷᱟᱹᱲᱤᱡ ᱛᱟᱭᱚᱢ ᱜᱮᱭ ᱪᱮᱴᱷᱟᱭᱮᱱᱟ᱾ ᱢᱮᱱᱠᱷᱟᱱ ᱚᱱᱟ ᱦᱤᱞᱳᱜ ᱰᱟᱠᱛᱟᱨ ᱵᱟᱠᱚ ᱟᱲᱟᱜ ᱞᱮᱫᱮᱭᱟ᱾ ᱞᱮᱫᱮᱛᱮ ᱜᱩᱢᱫᱟᱹ ᱛᱩᱞᱩᱡ ᱥᱴᱮᱥᱚᱱ ᱥᱮᱫ ᱮ ᱛᱟᱲᱟᱢ ᱠᱮᱫᱟ᱾ ᱛᱟᱲᱟᱢ ᱛᱟᱲᱟᱢ ᱛᱮ ᱜᱩᱢᱫᱟᱹ ᱜᱮᱭ ᱢᱮᱱ ᱠᱮᱫᱟ, "ᱦᱤᱞᱤ, ᱢᱤᱫᱴᱟᱝ ᱠᱟᱛᱷᱟᱧ ᱢᱮᱛᱟᱢ ᱠᱟᱱᱟ, ᱪᱮᱫ ᱦᱚᱸ ᱟᱞᱚᱢ ᱢᱚᱱᱮᱭᱟ᱾ ᱠᱟᱛᱷᱟ ᱦᱩᱭᱩᱜ ᱠᱟᱱᱟ, ᱡᱟᱹᱱᱤᱡ ᱤᱧᱟᱹᱜ ᱛᱟᱲᱟᱢ ᱰᱟᱦᱟᱨ ᱵᱟᱧᱪᱟᱣ ᱰᱟᱦᱟᱨ ᱵᱩᱜᱤ ᱵᱟᱢ ᱟᱴᱠᱟᱨ ᱮᱫᱟ᱾ ᱤᱧᱟᱹᱜ ᱵᱟᱧᱪᱟᱣ ᱰᱟᱦᱟᱨ ᱟᱹᱰᱤ ᱦᱚᱲᱟᱜ ᱠᱷᱚᱱᱟᱜ ᱜᱮ ᱡᱩᱫᱟᱹ ᱜᱮᱭᱟ᱾ ᱚᱱᱟᱛᱤᱧ ᱢᱮᱱᱮᱫ ᱛᱟᱦᱮᱸᱫ, ᱟᱢᱟᱜ ᱵᱚᱭᱚᱥ ᱦᱚᱸᱛᱚ ᱵᱮᱥᱤ ᱵᱟᱝ ᱦᱩᱭ ᱟᱠᱟᱱᱟ᱾ ᱥᱟᱢᱟᱝ ᱨᱮ ᱟᱹᱰᱤ ᱡᱷᱟᱹᱞ ᱰᱟᱦᱟᱨ ᱵᱟᱹᱠᱤ ᱢᱮᱱᱟᱜ ᱛᱟᱢᱟ᱾ ᱡᱩᱫᱤ ᱟᱢᱨᱮᱱ ᱚᱲᱟᱜ ᱦᱚᱲ ᱴᱷᱮᱱ ᱨᱩᱣᱟᱹᱲ ᱪᱟᱞᱟᱜ ᱠᱷᱟᱱ, ᱟᱨ ᱵᱟᱝᱠᱷᱟᱱ ᱡᱟᱦᱟᱸ ᱨᱮ ᱟᱨᱦᱚᱸ ᱥᱚᱝᱥᱟᱨ ᱨᱮᱭᱟᱜ ᱟᱸᱥ ᱛᱟᱦᱮᱱ ᱠᱷᱟᱱ, ᱤᱧᱤᱧ ᱨᱤᱠᱤᱲ ᱫᱟᱲᱮᱭᱟᱜᱼᱟ᱾" ᱦᱮᱸ ᱥᱮ, ᱱᱚᱰᱮ ᱠᱤᱱᱛᱩ ᱜᱩᱢᱫᱟᱹ ᱠᱤᱱᱛᱩ ᱱᱚᱝᱠᱟᱱᱟᱜ ᱠᱟᱛᱷᱟ ᱥᱚᱵᱷᱟ ᱴᱷᱮᱱᱮ ᱢᱮᱱᱮᱫ ᱠᱟᱱᱟ᱾ ᱛᱚ ᱥᱚᱵᱷᱟ ᱠᱟᱛᱷᱟ ᱠᱚ ᱟᱸᱡᱚᱢ ᱠᱮᱫᱟ, ᱛᱟᱲᱟᱢ ᱛᱟᱲᱟᱢ ᱛᱮ ᱜᱩᱢᱫᱟᱹ ᱥᱮᱫ ᱠᱚᱭᱚᱜ ᱠᱮᱫᱟ, ᱵᱟᱹᱭ ᱵᱟᱹᱭ ᱛᱮᱭ ᱢᱮᱱ ᱠᱮᱫᱟ, "ᱟᱢ ᱴᱷᱮᱱ ᱦᱮᱡ ᱠᱟᱛᱮᱫ ᱟᱢᱟᱜ ᱟᱢ ᱟᱹᱰᱤ ᱢᱟᱨᱟᱝ ᱚᱥᱩᱵᱤᱫᱷᱟ ᱨᱤᱧ ᱧᱩᱨ ᱟᱠᱟᱫ ᱢᱮᱭᱟ, ᱚᱱᱟ ᱫᱚ ᱮᱠᱟᱞ ᱥᱟᱹᱨᱤ ᱠᱟᱛᱷᱟ᱾ ᱜᱩᱢᱫᱟᱹᱭ ᱢᱮᱱ ᱠᱮᱫᱟ, ᱵᱟᱝ ᱦᱤᱞᱤ, ᱚᱱᱠᱟᱱ ᱠᱟᱛᱷᱟ ᱫᱚ ᱟᱞᱚᱢ ᱢᱮᱱᱟ, ᱤᱧ ᱫᱚ ᱵᱩᱜᱤ ᱢᱚᱱᱮ ᱠᱟᱛᱮ ᱛᱮᱜᱮ ᱱᱚᱣᱟ ᱠᱟᱛᱷᱟ ᱢᱮᱛᱟᱫ ᱢᱮᱭᱟ, ᱠᱟᱛᱷᱟ ᱞᱟᱝ ᱢᱮᱛᱟᱫ ᱢᱮᱭᱟ᱾ ᱪᱮᱫ ᱦᱚᱸ ᱟᱞᱚᱢ ᱢᱚᱱᱮᱭᱟ, ᱟᱢ ᱦᱮᱡ ᱠᱟᱛᱮ ᱤᱧᱟᱹᱜ ᱛᱚ ᱟᱹᱰᱤ ᱢᱟᱨᱟᱝ ᱥᱩᱵᱤᱫᱷᱟ ᱜᱮ ᱦᱩᱭ ᱟᱠᱟᱱᱟ᱾ ᱱᱚᱣᱟ ᱮᱞᱟᱠᱟ ᱨᱮᱱ ᱢᱟᱹᱱᱢᱤ ᱟᱢ ᱧᱟᱢ ᱠᱟᱛᱮ ᱛᱤᱱᱟᱹᱜ ᱠᱚ ᱨᱟᱹᱥᱠᱟᱹ ᱟᱠᱟᱱᱟ ᱟᱨ ᱛᱤᱱᱟᱹᱜ ᱠᱚ ᱵᱮᱥ ᱟᱠᱟᱱᱟ, ᱵᱮᱥ ᱟᱢ ᱟᱠᱟᱱᱟ, ᱦᱮᱸ, ᱚᱱᱟ ᱫᱚ ᱡᱟᱹᱱᱤᱡ ᱵᱩᱜᱤ ᱜᱮᱢ ᱵᱟᱰᱟᱭᱟ᱾ ᱛᱚᱵᱮ ᱥᱚᱢᱟᱡᱽ, ᱥᱚᱝᱥᱟᱨ, ᱡᱟᱶᱟᱭ, ᱜᱤᱫᱽᱨᱟᱹ, ᱥᱩᱠ ᱫᱩᱠ, ᱥᱩᱠ ᱫᱩᱞᱟᱹᱲ ᱥᱟᱱᱟᱢ ᱜᱮᱛᱚ ᱥᱟᱱᱟᱢ ᱦᱚᱲ ᱜᱮᱠᱚ ᱠᱷᱚᱡᱟ᱾ ᱚᱱᱟᱛᱮ ᱱᱤᱭᱟᱹ ᱠᱟᱛᱷᱟ ᱫᱚᱧ ᱢᱮᱛᱟᱫ ᱢᱮᱭᱟ, ᱟᱢ ᱫᱚ ᱡᱤᱭᱚᱱ ᱵᱷᱳᱨ ᱱᱚᱰᱮᱢ ᱛᱟᱦᱮᱱ ᱨᱮᱦᱚᱸ ᱤᱧᱟᱹᱜ ᱚᱥᱩᱵᱤᱫᱷᱟ ᱵᱟᱝ ᱦᱩᱭᱩᱜᱼᱟ᱾ ᱛᱚᱵᱮ ᱤᱧᱟᱹᱜ ᱡᱤᱭᱚᱱ ᱨᱮᱱᱟᱜ ᱴᱷᱤᱠᱟᱹᱱ ᱵᱟᱹᱱᱩᱜ ᱟᱠᱟᱫᱟ᱾ ᱛᱤᱥ ᱪᱚᱝ ᱚᱠᱚᱭᱟᱜ ᱥᱮᱸᱜᱮᱞ ᱴᱩᱴᱤ ᱛᱮ ᱡᱟᱭᱡᱩᱜᱽ ᱞᱮᱠᱟ ᱥᱟᱦᱮᱫ ᱤᱧ ᱟᱲᱟᱜᱟ, ᱚᱱᱟ ᱫᱚ ᱚᱠᱚᱭᱮ ᱢᱮᱱ ᱫᱟᱲᱮᱭᱟᱜᱼᱟ? ᱩᱱᱫᱚ ᱟᱢ ᱛᱟᱦᱮᱱᱟᱢ ᱪᱤᱠᱟᱹᱛᱮ ᱱᱚᱰᱮ? ᱡᱟᱦᱟᱸ ᱫᱚ ᱠᱤᱱᱛᱩ ᱡᱟᱦᱟᱸ ᱫᱚ ᱢᱤᱫᱴᱟᱝ ᱜᱩᱢᱫᱷᱟᱹ, ᱚᱱᱟ ᱫᱚ ᱴᱷᱤᱠ ᱜᱮ ᱵᱟᱰᱟᱭᱟᱭ ᱡᱮ ᱟᱭᱟᱜ ᱡᱟᱦᱟᱸ ᱞᱮᱠᱟᱱ ᱠᱟᱹᱢᱤ ᱠᱟᱱᱟ᱾ ᱛᱚ ᱢᱤᱫ ᱫᱤᱱ ᱵᱟᱝ ᱢᱤᱫ ᱫᱤᱱ ᱦᱚᱭᱛᱳ ᱱᱚᱝᱠᱟᱱ ᱚᱵᱚᱥᱛᱷᱟ ᱦᱩᱭ ᱫᱟᱲᱮᱭᱟᱜᱼᱟ ᱥᱮ ᱦᱩᱭᱩᱜ ᱜᱮᱭᱟ ᱥᱮ ᱵᱟᱝ ᱦᱩᱭ ᱫᱟᱲᱮᱭᱟᱜᱼᱟ᱾ ᱛᱚ ᱱᱚᱝᱠᱟᱱᱟᱜ ᱢᱤᱫᱴᱟᱝ ᱡᱟᱦᱟᱸ ᱠᱟᱛᱷᱟᱭ ᱞᱟᱹᱭᱮᱫ ᱠᱟᱱᱟ ᱡᱮ ᱟᱭᱟᱜ ᱡᱟᱦᱟᱸ ᱠᱟᱹᱢᱤ ᱠᱟᱱᱟ, ᱦᱚᱭᱛᱳ ᱱᱚᱝᱠᱟᱱ ᱢᱤᱫᱴᱟᱝ ᱤᱱᱠᱟᱣᱩᱱᱴᱟᱨ ᱵᱷᱟᱵᱽᱛᱮ ᱥᱮ ᱡᱚᱠᱷᱚᱱ ᱜᱩᱞᱤᱛᱮ ᱡᱟᱦᱟᱸᱭᱟᱜ ᱛᱮᱜᱮ ᱡᱚᱠᱷᱚᱱ ᱛᱚᱠᱷᱚᱱᱮ ᱪᱤᱠᱟᱹ ᱜᱚᱡ ᱫᱟᱲᱮᱭᱟᱜᱼᱟ᱾ ᱛᱚ ᱛᱟᱦᱚᱞᱮ ᱩᱱ ᱫᱚ ᱱᱚᱰᱮ ᱫᱚ ᱟᱢ ᱛᱟᱦᱮᱱᱟᱢ ᱪᱤᱠᱟᱹᱛᱮ? ᱱᱚᱰᱮ ᱡᱟᱦᱟᱸ ᱥᱚᱵᱷᱟᱭ ᱢᱮᱛᱟᱭ ᱠᱟᱱᱟ ᱡᱮ ᱟᱢ ᱫᱚ ᱱᱤᱛᱚᱜ ᱫᱚ ᱵᱚᱞᱛᱮ ᱵᱟᱠᱷᱟᱱ ᱤᱧ ᱡᱩᱫᱤᱧ ᱵᱟᱧᱪᱟᱣ ᱛᱟᱦᱮᱱᱟ, ᱠᱤᱱᱛᱩ ᱟᱢᱟᱜ ᱫᱚ ᱤᱧ ᱴᱷᱮᱱ ᱱᱚᱰᱮ ᱛᱟᱦᱮᱸ ᱠᱟᱛᱮ ᱠᱳᱱᱳ ᱚᱥᱩᱵᱤᱫᱷᱟ ᱤᱧᱟᱹᱜ ᱫᱚ ᱵᱟᱝ ᱦᱩᱭᱩᱜᱼᱟ᱾ ᱦᱮᱸ, ᱟᱨ ᱡᱟᱦᱟᱸ ᱫᱚ ᱟᱢ ᱱᱚᱰᱮ ᱛᱟᱦᱮᱸ ᱠᱟᱛᱮ ᱟᱢ ᱟᱹᱰᱤ ᱟᱭᱢᱟ ᱦᱚᱲ ᱠᱚ ᱩᱯᱨᱩᱢ ᱟᱠᱟᱫ ᱢᱮᱭᱟ, ᱥᱮ ᱟᱢᱟᱜ ᱟᱹᱰᱤ ᱦᱚᱲ ᱠᱚ ᱠᱩᱥᱤᱭᱟᱢ ᱠᱟᱱᱟ ᱥᱮᱠᱚ ᱵᱮᱥᱟᱢ ᱠᱟᱱᱟ, ᱦᱮᱸ, ᱚᱱᱟ ᱞᱮᱠᱟ ᱛᱮᱦᱚᱸ ᱠᱤᱱᱛᱩ ᱤᱧᱟᱹᱜ ᱫᱚ ᱚᱥᱩᱵᱤᱫᱷᱟ ᱵᱟᱹᱱᱩᱜ ᱟᱠᱟᱫᱟ, ᱟᱢᱟᱜ ᱦᱚᱸ ᱠᱤᱱᱛᱩ ᱱᱚᱰᱮ ᱛᱟᱦᱮᱸ ᱨᱮᱱᱟᱜ ᱫᱚ ᱵᱟᱹᱱᱩᱜᱼᱟ᱾ ᱟᱞᱮ ᱛᱤᱨᱞᱟᱹ ᱦᱚᱯᱚᱱ ᱱᱩᱱᱟᱹᱜ ᱦᱩᱰᱤᱧ ᱫᱚ ᱟᱞᱚᱯᱮ ᱢᱚᱱᱮ ᱞᱮᱭᱟ, ᱟᱞᱮ ᱦᱚᱸ ᱟᱯᱮ ᱞᱮᱠᱟ ᱥᱚᱦᱞᱮ ᱛᱮ ᱛᱤᱸᱜᱩ ᱞᱮ ᱨᱤᱠᱟᱹ ᱫᱟᱲᱮᱭᱟᱜᱼᱟ᱾ ᱱᱚᱣᱟ ᱥᱚᱢᱟᱡᱽ ᱵᱚᱫᱚᱞ ᱨᱮᱭᱟᱜ ᱠᱟᱛᱷᱟ ᱦᱚᱸ ᱟᱞᱮ ᱦᱚᱸᱞᱮ ᱵᱷᱟᱵᱽᱱᱟ ᱫᱟᱲᱮᱭᱟᱜᱼᱟ᱾ ᱦᱮᱸ ᱥᱮ, ᱡᱟᱦᱟᱸ ᱱᱚᱰᱮ ᱢᱤᱫᱴᱟᱝ ᱥᱚᱵᱷᱟ ᱢᱤᱫᱴᱟᱝ ᱤᱢᱯᱚᱨᱴᱮᱱᱴ ᱠᱟᱛᱷᱟ ᱱᱚᱰᱮ ᱡᱟᱦᱟᱸᱭ ᱞᱟᱹᱭᱮᱫ ᱠᱟᱱᱟ, ᱱᱚᱣᱟ ᱦᱚᱸ ᱠᱤᱱᱛᱩ ᱱᱳᱴ ᱫᱚᱦᱚᱭ ᱛᱟᱵᱚᱱ ᱯᱮ, ᱦᱮᱸ ᱥᱮ᱾ ᱡᱮ ᱟᱞᱮ ᱦᱚᱸ ᱛᱤᱨᱞᱟᱹ ᱦᱚᱯᱚᱱ ᱱᱩᱱᱟᱹᱜ ᱦᱩᱰᱤᱧ ᱟᱞᱚᱯᱮ ᱢᱚᱱᱮ ᱞᱮᱭᱟ, ᱟᱞᱮ ᱦᱚᱸ ᱟᱯᱮ ᱞᱮᱠᱟᱜᱮ ᱥᱚᱦᱚᱡᱚ ᱛᱮ ᱛᱤᱸᱜᱩ ᱨᱤᱠᱟᱹ ᱞᱮ ᱫᱟᱲᱮᱭᱟᱜᱼᱟ, ᱱᱚᱣᱟ ᱥᱚᱢᱟᱡᱽ ᱵᱚᱫᱚᱞ ᱨᱮᱭᱟᱜ ᱠᱟᱛᱷᱟ ᱞᱮ ᱵᱷᱟᱵᱽᱱᱟ ᱫᱟᱲᱮᱭᱟᱜᱼᱟ᱾ ᱛᱚ ᱱᱚᱝᱠᱟᱱᱟᱜ ᱠᱟᱛᱷᱟ ᱡᱟᱦᱟᱸ ᱫᱚ ᱱᱚᱰᱮ ᱱᱚᱣᱟ ᱤᱢᱯᱚᱨᱴᱮᱱᱴ ᱠᱟᱛᱷᱟ ᱠᱟᱱᱟ, ᱛᱚ ᱱᱚᱣᱟ ᱠᱟᱛᱷᱟ ᱚᱠᱚᱭᱮ ᱢᱮᱱ ᱞᱮᱫ ᱠᱟᱱᱟ, ᱦᱮᱸ ᱥᱮ? ᱛᱚ ᱮᱸᱰᱮᱠᱷᱟᱱ ᱤᱧ ᱜᱮ ᱤᱠᱟᱹ ᱠᱚᱭ ᱠᱟᱱᱟ᱾ ᱜᱩᱢᱫᱟᱹᱭ ᱞᱟᱹᱭᱫᱟ, ᱵᱟᱝ, ᱤᱠᱟᱹ ᱫᱚ ᱵᱟᱝ, ᱟᱢ ᱫᱚ ᱥᱟᱹᱨᱤ ᱠᱟᱛᱷᱟ ᱜᱮᱢ ᱢᱮᱱ ᱟᱠᱟᱫᱟ᱾ ᱨᱚᱲ ᱨᱚᱲ ᱛᱮ ᱥᱴᱮᱥᱚᱱ ᱛᱮᱠᱤᱱ ᱦᱮᱡ ᱮᱱᱟ᱾ ᱵᱟᱨ ᱦᱚᱲ ᱜᱮᱠᱤᱱ ᱛᱷᱤᱨ ᱞᱮᱱᱟ ᱥᱴᱮᱥᱚᱱ ᱥᱩᱨ᱾ ᱧᱮᱞᱮᱠᱤᱱ ᱢᱚᱬᱮ ᱛᱩᱨᱩᱭ ᱜᱚᱴᱟᱝ ᱢᱟᱹᱱᱢᱤ ᱚᱠᱚᱭ ᱪᱚᱝ ᱜᱳᱞ ᱥᱟᱺᱦᱤᱡ ᱛᱮᱠᱚ ᱜᱷᱮᱨᱟᱣ ᱟᱠᱟᱫᱮᱭᱟ᱾ ᱢᱤᱫ ᱦᱚᱲ ᱢᱮᱱ ᱠᱮᱫᱟᱭ, ᱡᱟᱹᱱᱤᱡ ᱱᱩᱭ ᱦᱚᱲ ᱫᱚ ᱟᱫᱚ ᱵᱟᱭ ᱵᱟᱧᱪᱟᱜᱼᱟ, ᱢᱟᱭᱟᱢ ᱜᱮᱭ ᱩᱞᱟᱹᱭᱫᱟ᱾ ᱩᱱᱠᱩᱣᱟᱜ ᱠᱟᱛᱷᱟ ᱟᱸᱡᱚᱢ ᱠᱟᱛᱮ ᱥᱚᱵᱷᱟᱭ ᱢᱮᱱ ᱠᱮᱫᱟ, ᱪᱤᱠᱟᱹ ᱟᱠᱟᱱᱟᱭ ᱩᱱᱤ ᱦᱚᱲ? ᱪᱚᱞᱚ ᱥᱮ ᱞᱟᱝ ᱪᱟᱞᱟᱜᱼᱟ᱾ ᱜᱩᱢᱫᱟᱹᱭ ᱢᱮᱱ ᱠᱮᱫᱟ, ᱪᱚᱞᱚ ᱛᱚᱵᱮ ᱞᱟᱝ ᱧᱮᱞ ᱟᱹᱜᱩ ᱞᱮᱜᱮ᱾ ᱥᱴᱮᱥᱚᱱ ᱨᱮ ᱛᱤᱸᱜᱩ ᱠᱟᱛᱮ ᱦᱚᱭᱛᱳ ᱟᱹᱠᱤᱱ ᱱᱚᱝᱠᱟᱱᱟᱜ ᱠᱟᱛᱷᱟ ᱡᱟᱦᱟᱸ ᱠᱤᱱ ᱱᱚᱰᱮ ᱠᱤᱱ ᱵᱟᱲᱟᱭ ᱠᱮᱫᱟ ᱵᱚᱱ ᱡᱮ ᱱᱚᱣᱟ ᱠᱚᱠᱤᱱ ᱜᱟᱞᱢᱟᱨᱟᱣᱮᱫ ᱛᱟᱦᱮᱸ ᱠᱟᱱᱟ, ᱡᱮ ᱟᱹᱠᱤᱱᱟᱜ ᱡᱤᱭᱚᱱ ᱨᱮᱱᱟᱜ, ᱦᱮᱸ, ᱯᱚᱨᱚᱵᱚᱨᱛᱤ ᱟᱜᱟᱢ ᱩᱭᱦᱟᱹᱨ ᱵᱷᱟᱵᱽᱱᱟ, ᱛᱚ ᱚᱱᱠᱟᱱᱟᱜ ᱠᱟᱛᱷᱟ᱾ ᱛᱚ ᱩᱱ ᱚᱠᱛᱚ ᱨᱮᱜᱮ ᱵᱟᱨ ᱦᱚᱲ ᱜᱮ ᱥᱩᱨ ᱛᱮᱠᱤᱱ ᱪᱟᱞᱟᱣ ᱮᱱᱟ, ᱧᱮᱞᱮᱭᱟᱠᱤᱱ ᱟᱹᱠᱤᱱ ᱢᱤᱫ ᱠᱚᱲᱟ ᱦᱚᱯᱚᱱ ᱚᱸᱰᱮ ᱚᱲᱮᱡ ᱟᱨ ᱠᱩᱭᱩ ᱞᱟᱴᱷᱟ ᱟᱠᱟᱱ ᱡᱟᱢᱟ ᱯᱮᱱᱴ ᱦᱚᱨᱚᱜ ᱠᱟᱛᱮ ᱛᱟᱵᱮᱨ ᱠᱟᱛᱮ ᱜᱤᱛᱤᱡ ᱟᱠᱟᱱᱟ, ᱢᱟᱭᱟᱢ ᱩᱰᱩᱠᱚᱜ ᱠᱟᱱᱟ ᱢᱚᱪᱟ ᱠᱷᱚᱱᱟᱜ᱾ ᱥᱚᱵᱷᱟ ᱵᱩᱜᱤ ᱥᱟᱺᱦᱤᱡ ᱧᱮᱞ ᱠᱟᱛᱮ ᱦᱟᱲᱟᱜ ᱠᱟᱛᱮ ᱢᱚᱪᱟ ᱠᱷᱚᱱ ᱥᱟᱰᱮ ᱩᱰᱩᱠ ᱮᱱᱟ ᱛᱟᱭᱟ, ᱚᱠᱚᱭ ᱜᱩᱢᱫᱟᱹ, ᱴᱷᱟᱹᱣᱠᱟᱹᱭᱮ ᱠᱟᱱᱟᱢ ᱥᱮ ᱪᱮᱛᱟ? ᱥᱚᱵᱷᱟ ᱟᱫᱚ ᱵᱟᱭ ᱢᱮᱱ ᱫᱟᱲᱮᱭᱟᱫᱟ, ᱩᱱᱤ ᱨᱩᱜᱤ ᱥᱮᱫ ᱠᱚᱭᱚᱜ ᱦᱟᱹᱯᱤ ᱨᱮᱜᱮᱭ ᱛᱟᱦᱮᱸᱭᱮᱱᱟ᱾ ᱜᱩᱢᱫᱟᱹ ᱪᱟᱞᱟᱣ ᱠᱟᱛᱮ ᱵᱩᱜᱤ ᱥᱟᱺᱦᱤᱡ ᱧᱮᱞ ᱠᱟᱛᱮ ᱦᱟᱦᱟᱲᱟᱜ ᱠᱟᱛᱮ ᱢᱮᱱ ᱠᱮᱫᱟ, ᱫᱟᱫᱟ, ᱫᱟᱫᱟ ᱟᱜ ᱱᱚᱝᱠᱟᱱ ᱚᱵᱚᱥᱛᱷᱟ ᱦᱩᱭ ᱟᱠᱟᱱ ᱛᱟᱭᱟ᱾ ᱛᱟᱲᱟᱛᱟᱲᱤ ᱦᱚᱵᱚᱨ ᱨᱟᱠᱟᱵ ᱨᱮᱭᱟᱜ ᱮ ᱨᱤᱠᱟᱹ ᱠᱮᱫᱟ᱾ ᱢᱚᱫᱚᱱᱟᱜ ᱜᱮᱭᱟᱱ ᱵᱟᱝ ᱛᱟᱦᱮᱸ ᱠᱟᱱᱟ᱾ ᱜᱩᱢᱫᱟᱹ ᱟᱨᱦᱚᱸᱭ ᱢᱮᱱ ᱠᱮᱫᱟ, ᱜᱮᱭᱟᱱ ᱵᱟᱹᱱᱩᱜ ᱟᱠᱟᱫ ᱛᱟᱭᱟ, ᱪᱚᱞᱚ ᱚᱲᱟᱜ ᱛᱮᱞᱟᱝ ᱤᱫᱤᱭᱮᱭᱟ, ᱱᱩᱭ ᱫᱚ ᱤᱧ ᱫᱟᱫᱟ ᱠᱟᱱᱟ᱾ ᱥᱚᱵᱷᱟ ᱵᱚᱦᱚᱜ ᱫᱚᱞᱮ ᱠᱟᱛᱮ ᱢᱮᱱ ᱠᱮᱫᱟ, ᱵᱟᱲᱟᱭᱟᱹᱧ᱾ ᱜᱩᱢᱫᱟᱹ ᱥᱚᱵᱷᱟᱭ ᱠᱩᱞᱤ ᱠᱮᱫᱮᱭᱟ, ᱱᱩᱭ ᱠᱤ ᱟᱢᱮᱢ ᱩᱨᱩᱢᱮᱭᱟ? ᱥᱚᱵᱷᱟ ᱵᱚᱦᱚᱜ ᱫᱚᱞᱮ ᱠᱟᱛᱮ, ᱵᱚᱦᱚᱜ ᱛᱤᱨᱩᱵ ᱠᱟᱛᱮ ᱢᱮᱫ ᱫᱟᱜ ᱡᱚᱨᱚ ᱠᱮᱫᱟᱭ᱾ ᱜᱩᱢᱫᱟᱹ ᱟᱨᱦᱚᱸᱭ ᱥᱚᱵᱷᱟᱭ ᱠᱩᱞᱤ ᱠᱮᱫᱮᱭᱟ, ᱱᱩᱭ ᱛᱩᱞᱩᱡ ᱫᱚ ᱟᱢᱟᱜ ᱪᱮᱫ ᱞᱮᱠᱟᱱ ᱥᱚᱢᱯᱚᱨᱠᱚ? ᱥᱚᱵᱷᱟ ᱨᱟᱜ ᱨᱟᱜ ᱛᱮᱭ ᱢᱮᱱ ᱠᱮᱫᱟ, ᱩᱭᱦᱟᱹᱨ ᱢᱮᱱᱟᱜ ᱛᱟᱢᱟ, ᱢᱤᱫ ᱫᱤᱱ ᱢᱮᱛᱟᱫ ᱢᱮ ᱛᱟᱦᱮᱸᱫ, ᱤᱧ ᱫᱚ ᱦᱤᱞᱤ ᱢᱮᱱᱛᱮ ᱦᱚᱦᱚᱣᱟᱹᱧ ᱢᱮ᱾ ᱜᱩᱢᱫᱟᱹ ᱦᱟᱦᱟᱲᱟᱜ ᱠᱟᱛᱮ ᱢᱮᱱ ᱠᱮᱫᱟᱭ, ᱥᱟᱱᱟᱢ ᱠᱟᱛᱷᱟ ᱵᱟᱰᱟᱭ ᱠᱟᱛᱮ ᱦᱚᱸ ᱤᱧ ᱴᱷᱮᱱ ᱪᱩᱠᱩ ᱨᱮᱜᱮᱢ ᱛᱟᱦᱮᱸ ᱠᱟᱱᱟ᱾ ᱪᱮᱫᱟᱜ ᱱᱩᱱ ᱫᱟᱱᱟᱝ ᱢᱮᱱᱟᱢᱟ, ᱵᱟᱢ ᱥᱚᱫᱚᱨ ᱟᱠᱟᱱᱟ ᱤᱧ ᱴᱷᱮᱱ? ᱥᱚᱵᱷᱟ ᱨᱟᱜ ᱞᱟᱦᱟ ᱨᱮᱜᱮ ᱨᱟᱜ ᱞᱟᱦᱟᱭ ᱟᱨᱦᱚᱸ ᱚᱱᱠᱟ ᱠᱟᱛᱷᱟ ᱵᱟᱭ ᱢᱮᱱ ᱫᱟᱲᱮᱭᱟᱫᱟ᱾ ᱜᱩᱢᱫᱟᱹ ᱟᱨᱦᱚᱸ ᱵᱟᱹᱭ ᱵᱟᱹᱭᱛᱮ ᱨᱮᱭᱟᱲ ᱜᱮᱭ ᱢᱮᱱᱟ, ᱵᱟᱹᱦᱩ, ᱱᱤᱛᱚᱜ ᱨᱟᱜ ᱨᱮᱭᱟᱜ ᱚᱠᱛᱚ ᱫᱚ ᱵᱟᱹᱱᱩᱜ ᱟᱠᱟᱫᱟ᱾ ᱡᱟᱦᱟᱸ ᱞᱮᱠᱟᱛᱮ ᱫᱟᱫᱟ ᱵᱟᱧᱪᱟᱣ ᱜᱮ ᱦᱩᱭᱩᱜᱼᱟ᱾ ᱢᱟ ᱠᱟᱴᱟ ᱥᱮᱫ ᱥᱟᱵ ᱢᱮ᱾ ᱟᱹᱰᱤ ᱩᱛᱟᱹᱨ ᱦᱚᱲ ᱠᱚ ᱚᱸᱰᱮ ᱠᱚ ᱡᱟᱣᱨᱟ ᱜᱚᱫ ᱞᱮᱱᱟ᱾ ᱡᱚᱛᱚ ᱠᱚ ᱠᱚᱭᱚᱜ ᱟᱠᱟᱫᱟ ᱥᱚᱵᱷᱟ ᱟᱨ ᱜᱩᱢᱫᱟᱹ᱾ ᱵᱟᱹᱭ ᱵᱟᱹᱭᱛᱮ ᱢᱚᱫᱚᱱ ᱥᱴᱮᱥᱚᱱ ᱵᱷᱤᱛᱨᱤ ᱤᱫᱤ ᱠᱟᱛᱮ ᱨᱮᱞ ᱜᱟᱹᱰᱤ ᱨᱮᱠᱤᱱ ᱫᱮᱡ ᱠᱮᱫᱮᱭᱟ ᱚᱲᱟᱜ ᱛᱮᱠᱤᱱ ᱤᱫᱤ ᱞᱟᱹᱜᱤᱫ᱾ ᱥᱚᱵᱷᱟᱣᱟᱜ ᱨᱚᱲ ᱟᱫ ᱟᱠᱟᱱ ᱛᱟᱭᱟ᱾ ᱮᱥᱠᱟᱨ ᱠᱚᱭᱚᱜ ᱟᱠᱟᱫᱟᱭ᱾ ᱢᱚᱫᱽᱱᱟ ᱢᱮᱫᱦᱟ ᱥᱮᱫ᱾ ᱵᱷᱟᱵᱽᱱᱟᱜ ᱠᱟᱱᱟᱭ ᱪᱮᱫ ᱞᱮᱠᱟᱱ ᱦᱚᱲ, ᱪᱮᱫ ᱞᱮᱠᱟ ᱪᱟᱵᱟ ᱟᱠᱟᱱᱟᱭ᱾ ᱨᱮᱞ ᱜᱟᱹᱰᱤ ᱫᱚᱞᱮᱜ ᱠᱟᱱᱟ, ᱚᱱᱟ ᱥᱟᱶ ᱥᱟᱶᱛᱮ ᱥᱚᱵᱷᱟᱣᱟᱜ ᱢᱚᱱᱮ ᱡᱤᱣᱤ ᱦᱚᱸ ᱫᱚᱞᱮᱜ ᱠᱟᱱᱟ᱾ ᱥᱚᱵᱷᱟ ᱟᱨ ᱜᱩᱢᱫᱟᱹ ᱢᱚᱫᱚᱱ ᱚᱲᱟᱜ ᱛᱮᱠᱤᱱ ᱟᱹᱜᱩ ᱠᱮᱫᱮᱭᱟ᱾ ᱵᱩᱜᱤ ᱰᱟᱠᱛᱟᱨ ᱟᱹᱜᱩ ᱦᱩᱭ ᱟᱠᱟᱱᱟ ᱠᱳᱞᱠᱟᱛᱟ ᱠᱷᱚᱱᱟᱜ᱾ ᱚᱲᱟᱜ ᱠᱳᱞᱠᱟᱛᱟ ᱠᱷᱚᱱᱟᱜ ᱰᱟᱠᱛᱟᱨ ᱟᱹᱜᱩ ᱨᱮᱭᱟᱜ ᱫᱟᱲᱮ ᱫᱚ ᱵᱟᱹᱱᱩᱜ ᱟᱠᱟᱫᱟ ᱜᱩᱢᱫᱟᱹ ᱟᱨ ᱥᱚᱵᱷᱟᱣᱟᱜ᱾ ᱢᱮᱱᱠᱷᱟᱱ ᱜᱩᱢᱫᱟᱹ ᱨᱮᱱ ᱢᱤᱫ ᱜᱟᱛᱮ ᱠᱚᱲᱟ ᱠᱳᱞᱠᱟᱛᱟ ᱨᱮᱭ ᱰᱟᱠᱛᱟᱨᱤᱜᱼᱟ᱾ ᱩᱱᱤᱜᱮ ᱜᱩᱢᱫᱟᱹ ᱠᱷᱚᱵᱚᱨ ᱟᱫᱮ ᱛᱟᱦᱮᱸ ᱠᱟᱱᱟᱭ᱾ ᱜᱩᱢᱫᱟᱹᱣᱟᱜ ᱠᱷᱚᱵᱚᱨ ᱧᱟᱢ ᱥᱟᱶ ᱥᱟᱶᱛᱮ ᱩᱱᱤ ᱰᱟᱠᱛᱟᱨ ᱦᱮᱡ ᱟᱠᱟᱱᱟᱭ᱾ ᱵᱩᱜᱤ ᱵᱟᱥᱟᱦᱤᱡ ᱧᱮᱞ ᱵᱟᱲᱟ ᱠᱟᱛᱮ ᱨᱟᱱᱮ ᱮᱢᱟᱫᱮ ᱛᱟᱦᱮᱸᱫ᱾ ᱠᱤᱪᱷᱩ ᱫᱤᱱ ᱵᱷᱤᱛᱨᱤ ᱨᱮᱜᱮ ᱪᱮᱴᱷᱟᱭᱮᱱᱟ᱾ ᱛᱚᱵᱮ ᱟᱨᱦᱚᱸ ᱠᱤᱪᱷᱩ ᱫᱤᱱ ᱨᱟᱱ ᱫᱚ ᱡᱚᱢ ᱤᱫᱤ ᱦᱩᱭᱩᱜᱼᱟ ᱛᱟᱭᱟ ᱢᱚᱫᱚᱱ᱾ ᱡᱮ ᱦᱤᱞᱳᱜ ᱯᱳᱭᱞᱳ ᱜᱮᱭᱟᱱ ᱦᱮᱡ ᱯᱚᱨ, ᱦᱮᱸ, ᱮ ᱠᱚᱭᱚᱜ ᱠᱮᱫᱟ, ᱩᱱᱫᱚ ᱥᱚᱵᱷᱟ ᱜᱮ ᱯᱳᱞᱞᱳᱭ ᱧᱮᱞ ᱧᱟᱢ ᱦᱚᱪᱚᱭᱮᱱᱟ᱾ ᱥᱚᱵᱷᱟ ᱥᱮᱫ ᱠᱚᱭᱚᱜ ᱛᱟᱭᱚᱢ ᱟᱹᱰᱤ ᱦᱟᱦᱟᱲᱟᱜ ᱠᱟᱛᱮ ᱢᱚᱫᱚᱱᱮ ᱢᱮᱱ ᱠᱮᱫᱟ, ᱢᱮᱱ ᱠᱮᱫᱟ ᱜᱩᱢᱫᱟᱹ ᱥᱮᱫ ᱠᱚᱭᱚᱜ ᱠᱟᱛᱮᱫ ᱡᱮ, "ᱟᱢ ᱱᱚᱰᱮᱢ ᱥᱟᱹᱨᱤᱜᱮ ᱵᱟᱧᱪᱟᱣ ᱢᱤᱱᱟᱹᱧᱟ ᱛᱚ? ᱤᱧ ᱫᱚ ᱚᱠᱟᱨᱮ ᱢᱤᱱᱟᱹᱧᱟ?" ᱜᱩᱢᱫᱟᱹ ᱵᱚᱦᱚᱜ ᱥᱩᱨ ᱨᱮ ᱛᱤᱸᱜᱩ ᱞᱮᱱᱟᱭ, ᱢᱮᱱ ᱠᱮᱫᱟᱭ, "ᱦᱮᱸ ᱫᱟᱫᱟ, ᱟᱢ ᱫᱚ ᱵᱟᱧᱪᱟᱣ ᱜᱮ ᱢᱮᱱᱟᱢᱟ ᱟᱨ ᱵᱩᱜᱤ ᱡᱟᱭᱜᱟ ᱨᱮᱜᱮ ᱢᱮᱱᱟᱢᱟ᱾" ᱢᱚᱫᱚᱱ ᱟᱹᱪᱩᱨ ᱠᱟᱛᱮ ᱜᱩᱢᱫᱟᱹ ᱥᱮᱫ ᱠᱚᱭᱚᱜ ᱠᱮᱫᱟᱭ, "ᱦᱚᱯᱚᱱ, ᱟᱢ ᱱᱚᱰᱮ ᱢᱮᱱᱟᱢᱟ, ᱪᱮᱫ ᱞᱮᱠᱟ ᱢᱮᱱᱟᱢᱟ ᱦᱚᱯᱚᱱ?" ᱜᱩᱢᱫᱟᱹ, "ᱤᱧ ᱫᱚ ᱵᱩᱜᱤ ᱜᱮ ᱢᱤᱱᱟᱹᱧᱟ, ᱟᱢ ᱫᱚ ᱵᱮᱥᱤ ᱟᱞᱚᱢ ᱨᱚᱲᱟ ᱫᱟᱫᱟ᱾ ᱰᱟᱠᱛᱟᱨᱮ ᱢᱟᱱᱟ ᱟᱠᱟᱫᱟ᱾" ᱢᱚᱫᱚᱱ, "ᱪᱮᱫᱟᱜ, ᱪᱮᱫᱟᱜ ᱟᱵᱮᱱ ᱫᱚᱵᱮᱱ ᱵᱟᱧᱪᱟᱣ ᱠᱤᱫᱤᱧᱟ ᱵᱚᱠᱚᱧ? ᱤᱧ ᱫᱚ ᱜᱩᱡᱩᱜ ᱜᱤᱧ ᱠᱷᱚᱡᱽ ᱞᱮᱫᱟ᱾ ᱤᱧ ᱫᱚ ᱠᱟᱹᱭᱫᱷᱤ ᱵᱚᱠᱚᱧ, ᱤᱧ ᱫᱚ ᱜᱩᱡᱩᱜ ᱜᱤᱧ ᱠᱷᱚᱡᱽ ᱞᱮᱫᱟ, ᱪᱟᱜ ᱯᱮ ᱵᱟᱧᱪᱟᱣ ᱨᱩᱣᱟᱹᱲ ᱠᱤᱫᱤᱧᱟ?" ᱥᱚᱵᱷᱟᱣᱟᱜ ᱠᱟᱛᱷᱟ ᱱᱚᱝᱠᱟᱱᱟᱜ ᱟᱸᱡᱚᱢ ᱠᱟᱛᱮᱫ ᱡᱟᱦᱟᱸ ᱫᱚ ᱱᱚᱰᱮᱭ ᱩᱭᱦᱟᱹᱨᱮᱫ ᱠᱟᱱᱟ᱾ ᱦᱮᱸ, ᱛᱚ ᱡᱟᱦᱟᱸ ᱫᱚ ᱦᱩᱭᱩᱜ ᱠᱟᱱᱟ ᱡᱮ ᱱᱚᱝᱠᱟᱭ ᱞᱟᱹᱭᱮᱫ ᱠᱟᱱᱟ, ᱦᱮᱸ᱾ ᱛᱟᱯᱚᱨᱮ ᱢᱚᱫᱚᱱ, "ᱪᱮᱫᱟᱜ ᱟᱵᱮᱱ ᱫᱚᱵᱮᱱ ᱵᱟᱧᱪᱟᱣ ᱠᱤᱫᱤᱧᱟ?" ᱱᱚᱝᱠᱟᱭ ᱞᱟᱹᱭᱮᱫ ᱠᱟᱱᱟ᱾ "ᱪᱟ ᱯᱮ ᱵᱟᱧᱪᱟᱣ ᱨᱩᱣᱟᱹᱲ ᱠᱤᱫᱤᱧᱟ᱾" ᱥᱚᱵᱷᱟᱣᱟᱜ ᱠᱟᱛᱷᱟ ᱠᱚᱜᱮ ᱵᱟᱭ ᱨᱚᱲ ᱞᱮᱫᱟ᱾ ᱜᱩᱢᱫᱟᱹ ᱦᱚᱸ ᱛᱷᱤᱨ ᱜᱮ ᱛᱟᱦᱮᱸ ᱠᱟᱱᱟᱭ᱾ ᱚᱱᱟ ᱚᱠᱛᱚ ᱨᱟᱹᱛᱩ ᱦᱟᱲᱟᱢ ᱦᱮᱞᱳ᱾ ᱦᱮᱸ᱾ হ্যাঁ, ওটা বলে দিন, ওটা চলে গেছে হয়তো। হ্যাঁ, হ্যাঁ। ᱛᱚ ᱡᱟᱦᱟᱸ ᱱᱚᱰᱮ ᱵᱚᱱ ᱧᱮᱞᱮᱫ ᱠᱟᱱᱟ ᱡᱮ ᱛᱚ ᱢᱚᱱᱫᱚᱱᱟᱜ ᱡᱟᱦᱟᱸ ᱞᱮᱠᱟ ᱚᱵᱚᱥᱛᱷᱟ ᱦᱩᱭ ᱠᱟᱱᱟ ᱮᱵᱚᱝ ᱢᱩᱪᱟᱹᱫ ᱨᱮ ᱡᱟᱦᱟᱸ ᱫᱚ ᱮᱵᱚᱝ ᱢᱩᱪᱟᱹᱫ ᱨᱮᱜᱮ ᱱᱚᱣᱟ ᱫᱚ ᱜᱟᱢᱟᱢ ᱨᱮᱱᱟᱜ, ᱦᱮᱸ ᱥᱮ᱾ ᱛᱚ ᱱᱚᱰᱮ ᱡᱟᱦᱟᱸ ᱵᱚᱱ ᱧᱮᱞᱮᱫ ᱠᱟᱱᱟ ᱡᱮ ᱡᱟᱦᱟᱸ ᱫᱚ ᱨᱟᱛᱩ ᱦᱟᱲᱟᱢ ᱴᱷᱮᱱ ᱠᱷᱚᱱᱟᱜ ᱡᱟᱦᱟᱸ ᱠᱷᱚᱵᱚᱨ ᱧᱟᱢ ᱠᱟᱛᱮᱫ, ᱨᱟᱛᱩ ᱦᱟᱲᱟᱢ ᱡᱟᱦᱟᱸ ᱦᱟᱥᱯᱟᱛᱟᱞ ᱨᱮᱠᱚ ᱵᱷᱚᱨᱛᱤ ᱠᱮᱫᱮ ᱠᱷᱟᱱ, ᱤᱱᱟᱹ ᱯᱚᱨᱮ ᱡᱟᱦᱟᱸ ᱫᱚ ᱚᱱᱟ ᱥᱴᱮᱥᱚᱱ ᱥᱩᱨ ᱨᱮᱜᱮ ᱠᱤᱱᱛᱩ ᱡᱟᱦᱟᱸ ᱫᱚ ᱥᱳᱵᱷᱟ ᱟᱨ ᱢᱚᱱᱫᱚᱱ, ᱥᱳᱵᱷᱟ ᱫᱟ ᱟᱨ ᱜᱩᱢ ᱫᱟᱹᱠᱤᱱ ᱧᱟᱢ ᱠᱮᱫᱮᱭᱟ ᱡᱟᱦᱟᱸ ᱫᱚ ᱢᱚᱱᱫᱚᱱ᱾ ᱩᱱᱤ ᱡᱟᱦᱟᱸ ᱫᱚ ᱟᱹᱜᱩ ᱠᱟᱛᱮ ᱰᱟᱠᱛᱟᱨ ᱠᱤᱱ ᱫᱮᱠᱷᱟᱣ ᱮ ᱠᱟᱱᱟ, ᱢᱮᱱᱫᱚ ᱜᱩᱢᱫᱟᱹ ᱨᱮᱱ ᱜᱟᱛᱮ ᱢᱤᱫ ᱦᱚᱲ ᱡᱟᱦᱟᱸᱭ ᱫᱚ ᱰᱟᱠᱛᱟᱨ ᱠᱟᱱᱟᱭ, ᱛᱚ ᱩᱱᱤ ᱰᱟᱠᱛᱟᱨ ᱧᱮᱞ ᱠᱟᱛᱮ ᱡᱮ ᱩᱱᱤ ᱫᱚ ᱪᱤᱠᱟᱹ ᱨᱟᱱ ᱵᱟᱱ ᱮᱵᱚᱝ ᱪᱤᱠᱤᱛᱥᱟ ᱠᱟᱛᱮ ᱜᱮ ᱪᱤᱠᱟᱹ ᱵᱮᱥ ᱮᱵᱚᱝ ᱜᱮᱭᱟᱱ ᱦᱮᱡ ᱠᱟᱣᱫᱮᱭᱟ᱾ ᱢᱚᱱᱫᱚᱱ ᱨᱟᱛᱩ ᱥᱮᱫ ᱠᱚᱭᱚᱜ ᱠᱟᱛᱮ ᱢᱮᱱ ᱠᱮᱫᱟ, "ᱟᱢ ᱫᱚ ᱚᱠᱚᱭ ᱠᱟᱱᱟᱢ ᱵᱟᱹᱧ ᱵᱟᱰᱟᱭᱟ, ᱛᱚᱵᱮ ᱦᱚᱯᱚᱱ ᱵᱟ ᱦᱚᱲ ᱜᱮᱢ ᱦᱩᱭᱩᱜᱼᱟ ᱡᱟᱹᱱᱤᱡ᱾" ᱨᱟᱛᱩᱭ ᱞᱟᱹᱭᱫᱟ, "ᱦᱮᱸ, ᱤᱧ ᱫᱚ ᱦᱚᱯᱚᱱ ᱵᱟ ᱜᱮ ᱢᱚᱱᱫᱚᱱ ᱵᱟ, ᱤᱧ ᱫᱚ ᱥᱟᱹᱨᱤᱜᱮ ᱥᱚᱢᱟᱡᱽ ᱨᱮᱱ ᱠᱟᱹᱭᱫᱷᱤ ᱠᱟᱹᱱᱟᱹᱧ, ᱚᱱᱟ ᱛᱮᱜᱮ ᱥᱳᱵᱷᱟ ᱞᱮᱠᱟᱱ ᱠᱩᱲᱤ ᱦᱚᱯᱚᱱ ᱠᱟᱱᱟ ᱠᱟᱹᱥᱛᱤ ᱟᱠᱟᱫᱮᱭᱟ᱾" ᱦᱮᱸᱥᱮ? ᱟᱨ ᱛᱮᱦᱮᱧ ᱩᱱᱤᱭᱟᱜ ᱫᱟᱭᱟ ᱛᱮᱜᱮ ᱡᱤᱣᱤ ᱧᱟᱢ ᱨᱩᱣᱟᱹᱲ ᱠᱮᱫᱟ, ᱤᱧ ᱫᱚ ᱛᱷᱤᱨ ᱛᱟᱦᱮᱱᱟᱹᱧ ᱪᱤᱠᱟᱹᱛᱮ? ᱜᱩᱢᱫᱟᱹᱭ ᱢᱮᱱ ᱠᱮᱫᱟ ᱨᱟᱹᱜᱤ ᱧᱚᱜ, ᱟᱨ ᱛᱷᱤᱨᱚᱜ ᱢᱮᱥᱮ ᱫᱟᱫᱟ᱾ ᱢᱚᱫᱚᱱ ᱢᱮᱫ ᱫᱟᱜ ᱞᱤᱸᱜᱤᱭᱮᱱᱟ᱾ ᱢᱚᱫᱚᱱ ᱵᱟᱹᱭ ᱵᱟᱹᱭᱛᱮ ᱥᱳᱵᱷᱟ ᱥᱮᱫ ᱠᱚᱭᱚᱜ ᱠᱟᱛᱮ ᱢᱮᱱᱟ, ᱮ ᱜᱚ, ᱤᱠᱟᱹ ᱠᱟᱹᱧ ᱢᱮ, ᱤᱧᱟᱹᱝ ᱥᱟᱱᱟᱢ ᱠᱟᱹᱭ ᱞᱟᱹᱜᱤᱫ ᱤᱧ ᱫᱚ ᱤᱠᱟᱹ ᱠᱚᱭᱮᱫᱟ᱾ ᱤᱠᱟᱹ ᱠᱟᱹᱭ ᱨᱮᱭᱟᱜ ᱤᱠᱟᱹ ᱵᱟᱹᱱᱩᱜ ᱟᱠᱟᱫᱟ, ᱮᱱ ᱨᱮᱦᱚᱸ ᱟᱢ ᱴᱷᱮᱱ ᱛᱮᱦᱮᱧ ᱤᱧᱟᱹᱜ ᱤᱠᱟᱹ ᱠᱚᱭᱮᱫᱟ᱾ ᱥᱳᱵᱷᱟ ᱵᱚᱦᱚᱜ ᱛᱤᱨᱩᱵ ᱠᱟᱛᱮ ᱪᱮᱫ ᱮ ᱢᱮᱱᱟ? ᱡᱟᱦᱟᱸ ᱫᱚ ᱞᱟᱹᱭᱫᱟᱭ, ᱵᱟᱝᱢᱟ ᱦᱩᱜᱽᱞᱤ ᱨᱤᱭᱟᱹ ᱠᱳᱛ ᱡᱷᱚᱛᱚ ᱦᱚᱲ ᱥᱟᱢᱟᱝ ᱨᱮᱫᱚ ᱵᱟᱠᱚ ᱨᱟᱜᱟ᱾ ᱥᱳᱵᱷᱟ ᱢᱚᱱᱮ ᱠᱮᱴᱮᱡ ᱠᱟᱛᱮ ᱵᱟᱹᱭ ᱵᱟᱹᱭᱛᱮ ᱢᱮᱱ ᱠᱮᱫᱟ, ᱟᱢ ᱡᱟᱦᱟᱸᱢ ᱵᱚᱜᱮᱢ ᱵᱩᱡᱷᱟᱹᱣ ᱟᱠᱟᱫᱟ, ᱟᱢᱮᱢ ᱠᱟᱹᱢᱤ ᱟᱠᱟᱫᱟ, ᱚᱱᱟ ᱞᱟᱹᱜᱤᱫ ᱤᱠᱟᱹ ᱠᱚᱭ ᱨᱮᱭᱟᱜ ᱪᱮᱫ ᱵᱟᱹᱱᱩᱜ ᱟᱠᱟᱫᱟ᱾ ᱠᱟᱛᱷᱟ ᱠᱚ ᱢᱮᱱ ᱠᱟᱛᱮ ᱥᱳᱵᱷᱟ ᱮᱴᱟᱜ ᱥᱮᱫ ᱠᱚᱭᱚᱜ ᱠᱮᱫᱟ᱾ ᱢᱚᱫᱚᱱᱮ ᱢᱮᱱᱟ, ᱱᱚᱣᱟ ᱨᱟᱹᱜᱤ ᱨᱮᱭᱟᱜ ᱠᱟᱛᱷᱟ᱾ ᱥᱳᱵᱷᱟ, ᱵᱟᱝ, ᱱᱚᱣᱟ ᱫᱚ ᱨᱟᱹᱜᱤ ᱨᱮᱭᱟᱜ ᱠᱟᱛᱷᱟ ᱫᱚ ᱵᱟᱝ ᱠᱟᱱᱟ, ᱱᱚᱣᱟ ᱫᱚ ᱮᱠᱟᱞ ᱥᱟᱹᱨᱤ ᱠᱟᱛᱷᱟ᱾ ᱞᱟᱦᱟ ᱵᱮᱥ ᱞᱮᱱ ᱢᱮ, ᱚᱱᱟ ᱛᱟᱭᱚᱢ ᱱᱟ ᱦᱚᱭ ᱢᱤᱫ ᱫᱤᱱ ᱜᱟᱞᱢᱟᱨᱟᱣ ᱦᱩᱭᱩᱜᱼᱟ᱾ ᱢᱚᱫᱚᱱ ᱚᱱᱟ ᱠᱟᱛᱷᱟ ᱠᱚᱫᱚ ᱟᱫᱚ ᱵᱟᱭ ᱨᱚᱲ ᱞᱮᱫᱟ᱾ ᱠᱩᱢ ᱫᱚ ᱦᱮᱸ, ᱚᱱᱟᱜᱮ ᱵᱚᱨᱚᱝ ᱵᱩᱜᱤᱜᱼᱟ, ᱱᱤᱛ ᱱᱚᱣᱟ ᱵᱟᱠᱷᱨᱟ ᱛᱮ ᱵᱟᱝ ᱨᱚᱲ ᱜᱮ ᱵᱩᱜᱤᱜᱼᱟ᱾ ᱡᱚᱛᱚ ᱠᱚ ᱛᱷᱤᱨ ᱮᱱᱟ, ᱚᱠᱚᱭ ᱦᱚᱸ ᱚᱠᱚᱭᱟᱜ ᱠᱟᱛᱷᱟ ᱵᱟᱝ ᱠᱚ ᱢᱮᱱ ᱞᱮᱫᱟ, ᱵᱚᱪᱚ ᱠᱚ ᱵᱩᱡᱷᱟᱹᱣ ᱠᱮᱫᱟ᱾ ᱛᱤᱨᱤ ᱯᱩᱨᱩᱥ ᱨᱚᱯᱚᱲ ᱨᱮᱭᱟᱜ ᱢᱤᱫᱴᱟᱝ ᱟᱞᱟᱫᱟ ᱚᱠᱛᱚ ᱨᱮᱭᱟᱜ ᱡᱟᱹᱨᱩᱲ ᱢᱮᱱᱟᱜ ᱟᱠᱟᱫᱟ᱾ ᱥᱚᱵᱷᱟ ᱠᱟᱛᱷᱟ ᱠᱚ ᱨᱟᱹᱜᱤ ᱵᱟᱦᱟᱲᱮ ᱢᱮᱱ ᱠᱮᱫ ᱨᱮᱦᱚᱸ ᱵᱩᱜᱤ ᱵᱟᱭ ᱟᱴᱠᱟᱨ ᱞᱮᱫᱟ᱾ ᱱᱤᱛᱚᱜ ᱟᱹᱰᱤ ᱞᱮᱠᱟᱱ ᱵᱷᱟᱵᱽᱱᱟ ᱥᱮᱴᱮᱨ ᱟᱠᱟᱱᱟ, ᱮᱱ ᱨᱮᱦᱚᱸ ᱥᱚᱵᱷᱟ ᱚᱠᱟ ᱠᱟᱛᱷᱟ ᱦᱚᱸ ᱟᱢᱞᱤ ᱵᱟᱭ ᱮᱢᱚᱜ ᱠᱟᱱᱟ᱾ ᱢᱤᱫᱴᱟᱝ ᱜᱮᱞᱟᱥ ᱥᱟᱵ ᱠᱟᱛᱮ ᱮᱴᱟᱜ ᱚᱲᱟᱜ ᱛᱮ ᱪᱟᱞᱟᱣ ᱮᱱᱟ᱾ ᱞᱟᱦᱟ ᱠᱷᱚᱱᱟᱜ ᱱᱮᱛᱟᱨ ᱫᱚ ᱢᱚᱱᱮ ᱫᱚ ᱠᱮᱴᱮᱡ ᱨᱮᱭᱟᱜ ᱫᱟᱲᱮ ᱟᱨᱡᱟᱣ ᱟᱠᱟᱫᱟ᱾ ᱥᱟᱱᱟᱢᱟᱜ ᱵᱩᱡᱷᱟᱹᱣ ᱨᱮᱭᱟᱜ ᱫᱟᱲᱮ ᱦᱩᱭ ᱟᱠᱟᱱ ᱛᱟᱭᱟ᱾ ᱢᱚᱱᱮ ᱢᱚᱱᱮ ᱛᱮᱭ ᱨᱤᱠᱟᱹ ᱠᱮᱫᱟ, ᱛᱤᱥ ᱦᱚᱸ ᱟᱡ ᱫᱚ ᱢᱚᱫᱚᱱ ᱥᱟᱶ ᱵᱟᱭ ᱨᱩᱣᱟᱹᱲ ᱪᱟᱞᱟᱜᱼᱟ᱾ ᱮᱱᱦᱚᱸ ᱪᱮᱫᱟᱜ ᱪᱚᱝ ᱟᱹᱰᱤ ᱞᱮᱠᱟᱱ ᱵᱷᱟᱵᱽᱱᱟ ᱵᱟᱭ ᱠᱚᱴᱟ ᱜᱤᱰᱤ ᱫᱟᱲᱮ ᱟᱠᱟᱫᱟ᱾ ᱦᱮᱸᱥᱮ? ᱵᱟᱭ ᱠᱚᱴᱟ ᱫᱟᱲᱮ ᱜᱤᱰᱤ ᱠᱟᱫᱟ᱾ ᱱᱚᱰᱮ ᱢᱚᱫᱚᱱ ᱢᱤᱫ ᱪᱟᱸᱫᱚ ᱞᱮᱠᱟᱭ ᱦᱩᱭᱩᱜ ᱠᱟᱱᱟ, ᱞᱮᱠᱟᱭ ᱦᱩᱭᱩᱜ ᱱᱟ᱾ ᱮᱠᱟᱞ ᱵᱮᱥ ᱩᱛᱟᱹᱨ ᱟᱠᱟᱱᱟᱭ᱾ ᱵᱟᱦᱨᱮ ᱠᱚᱨᱮ ᱜᱚᱴᱟᱭ ᱟᱹᱪᱩᱨ ᱫᱟᱲᱮᱭᱟᱜ ᱠᱟᱱᱟ, ᱥᱟᱱᱟᱢ ᱦᱚᱲ ᱥᱟᱶ ᱞᱟᱸᱫᱟ ᱠᱟᱛᱮ ᱨᱚᱲ ᱫᱟᱲᱮᱭᱟᱜ ᱠᱟᱱᱟ᱾ ᱦᱚᱲᱢᱚ ᱞᱟᱦᱟ ᱠᱷᱚᱱᱟᱜ ᱪᱤᱠᱟᱹᱲ ᱟᱠᱟᱱ ᱛᱟᱭᱟ᱾ ᱠᱟᱹᱢᱤ ᱨᱮᱭᱟᱜ ᱫᱟᱲᱮ ᱦᱚᱸ ᱵᱟᱹᱭ ᱵᱟᱹᱭ ᱛᱮ ᱥᱟᱧᱪᱟᱣ ᱟᱠᱟᱫᱟ᱾ ᱚᱲᱟᱜ ᱛᱮ ᱪᱟᱞᱟᱜ ᱨᱮᱭᱟᱜ ᱟᱸᱥ ᱨᱟᱹᱛᱩ ᱦᱟᱲᱟᱢ ᱴᱷᱮᱱ ᱯᱨᱚᱠᱟᱥ ᱟᱠᱟᱫᱟ᱾ ᱢᱚᱫᱚᱱ ᱥᱚᱵᱷᱟ ᱥᱟᱶ ᱥᱟᱨᱟᱫᱤᱱ ᱨᱚᱲ ᱨᱮᱭᱟᱜ ᱮ ᱨᱤᱠᱟᱹ ᱟᱠᱟᱫᱟ, ᱢᱮᱱᱠᱷᱟᱱ ᱥᱚᱵᱷᱟ ᱜᱮ ᱥᱟᱨᱟᱫᱤᱱ ᱥᱟᱦᱟᱜ ᱠᱚᱜ ᱠᱟᱱᱟᱭ᱾ ᱥᱚᱵᱷᱟ ᱪᱮᱫᱟᱜ ᱪᱚᱝ ᱞᱟᱦᱟ ᱞᱮᱠᱟ ᱢᱚᱱᱮ ᱠᱷᱟᱨᱥᱟᱞᱟᱜ ᱥᱟᱺᱦᱤᱡ ᱨᱚᱲ ᱵᱟᱭ ᱵᱩᱡᱷᱟᱹᱣᱮᱫ ᱠᱟᱱᱟ᱾ ᱢᱚᱫᱚᱱ ᱡᱮ ᱠᱚᱴᱟ ᱫᱤᱱ ᱵᱤᱪᱷᱱᱟᱹ ᱟᱨ ᱵᱤᱪᱷᱱᱟᱹ ᱨᱮᱭ ᱠᱟᱴᱟᱣ ᱟᱠᱟᱫᱟ, ᱚᱱᱟ ᱠᱚᱴᱟ ᱫᱤᱱ ᱥᱚᱵᱷᱟ ᱥᱤᱧ ᱧᱤᱫᱟᱹ ᱢᱚᱫᱚᱱᱮ ᱡᱚᱛᱚᱱ ᱟᱠᱟᱫᱮᱭᱟ᱾ ᱟᱹᱠᱤᱱ ᱛᱟᱞᱟᱨᱮ ᱡᱟᱦᱟᱸ ᱯᱷᱟᱨᱟᱠ ᱥᱮᱴᱮᱨ ᱟᱠᱟᱱᱟ, ᱚᱱᱟ ᱵᱟᱭ ᱵᱩᱡᱷᱟᱹᱣ ᱦᱚᱪᱚ ᱟᱠᱟᱫᱮᱭᱟ᱾ ᱛᱚᱵᱮ ᱢᱚᱫᱚᱱ ᱚᱵᱚᱥᱛᱷᱟ ᱱᱤᱛᱚᱜ ᱫᱚ ᱚᱱᱠᱟ ᱵᱟᱹᱱᱩᱜᱼᱟ, ᱚᱱᱟᱛᱮ ᱥᱚᱵᱷᱟ ᱥᱟᱺᱜᱤᱧ ᱧᱚᱜ ᱨᱮᱜᱮᱭ ᱛᱟᱦᱮᱱ ᱠᱟᱱᱟ᱾ ᱱᱤᱛᱚᱜ ᱥᱚᱵᱷᱟᱭ ᱵᱩᱡᱷᱟᱹᱣ ᱟᱠᱟᱫᱟ ᱡᱮ ᱢᱚᱫᱚᱱ ᱪᱮᱫ ᱢᱮᱢᱮᱱ ᱞᱟᱹᱜᱤᱫᱚᱜ ᱠᱟᱱᱟ᱾ ᱢᱤᱫ ᱫᱤᱱ ᱛᱟᱨᱟᱥᱤᱧ ᱵᱮᱲᱟ ᱥᱚᱵᱷᱟ ᱩᱱᱫᱚ ᱱᱟᱹᱠᱤᱡᱚᱜ ᱠᱟᱱ ᱛᱟᱦᱮᱸᱫ᱾ ᱢᱚᱫᱚᱱ ᱵᱟᱦᱨᱮ ᱠᱷᱚᱱᱟᱜ ᱦᱮᱡ ᱠᱟᱛᱮ ᱥᱚᱵᱷᱟ ᱥᱩᱨ ᱨᱮᱭ ᱫᱩᱲᱩᱵ ᱮᱱᱟ᱾ ᱥᱚᱵᱷᱟ ᱚᱱᱟ ᱞᱮᱠᱟᱛᱮᱭ ᱥᱟᱦᱟᱜ ᱧᱚᱜ ᱮᱱᱟ, ᱦᱮᱸᱥᱮ᱾ ᱥᱟᱦᱟᱜ ᱧᱚᱜ ᱠᱟᱱ ᱦᱮᱡ ᱠᱟᱛᱮ ᱪᱮᱫ ᱞᱮᱫᱟ ᱢᱚᱫᱚᱱ, ᱚᱱᱟ ᱧᱮᱞ ᱠᱟᱛᱮ ᱢᱮᱱᱟ, "ᱟᱢ ᱫᱚ ᱡᱟᱹᱱᱤᱡ ᱮᱠᱟᱞ ᱵᱟᱢ ᱤᱠᱟᱹ ᱫᱟᱲᱮ ᱠᱟᱣᱫᱤᱧᱟ᱾" ᱥᱚᱵᱷᱟ ᱵᱚᱦᱚᱜ ᱩᱵ ᱛᱚᱞ ᱛᱮ ᱢᱮᱱᱟᱭ, "ᱟᱢ ᱦᱚᱸᱛᱚ ᱦᱟᱱᱮ ᱮᱱ ᱦᱤᱞᱳᱜ ᱢᱚᱱᱮ ᱞᱟᱝ ᱤᱠᱟᱹ ᱟᱠᱟᱫ ᱢᱮᱭᱟ, ᱤᱠᱟᱹ ᱠᱚᱭ ᱨᱮᱱᱟᱜ ᱪᱮᱫ ᱦᱚᱸ ᱵᱟᱹᱱᱩᱜ ᱟᱠᱟᱫᱟ᱾" ᱟᱨ ᱚᱱᱟ ᱠᱟᱛᱷᱟ ᱫᱚ ᱵᱟᱫ ᱠᱟᱜ ᱢᱮ᱾ ᱢᱚᱫᱚᱱ ᱢᱟᱹᱦᱤᱨ ᱥᱟᱺᱦᱤᱡ ᱮ ᱢᱮᱱᱟ, ᱵᱟᱝ ᱵᱟᱫ ᱞᱮᱠᱷᱟᱱ ᱛᱚ ᱵᱟᱝ ᱜᱟᱱᱚᱜᱼᱟ᱾ ᱵᱟᱰᱟᱭᱟᱹᱧ ᱤᱧ ᱤᱠᱟᱹ ᱠᱚᱭ ᱨᱮᱭᱟᱜ ᱦᱚᱸ ᱰᱟᱦᱟᱨ ᱵᱟᱹᱱᱩᱜ ᱟᱠᱟᱫᱟ᱾ ᱮᱱ ᱨᱮᱦᱚᱸ ᱤᱠᱟᱹ ᱵᱟᱭ ᱠᱚᱭ ᱠᱟᱛᱮᱫ ᱵᱟᱹᱧ ᱛᱟᱦᱮᱸ ᱫᱟᱲᱮ ᱠᱟᱫᱟ᱾ ᱥᱚᱵᱷᱟ ᱰᱮᱨᱟ ᱛᱮ ᱠᱚᱭᱚᱜ ᱠᱟᱛᱮ ᱢᱮᱱᱟ, ᱱᱚᱣᱟ ᱠᱟᱛᱷᱟ ᱡᱚᱠᱷᱚᱱᱮᱢ ᱢᱮᱱ ᱮᱫᱟ, ᱩᱱᱫᱚ ᱤᱧ ᱦᱚᱸ ᱱᱤᱭᱟᱹ ᱠᱟᱛᱷᱟ ᱜᱤᱧ ᱢᱮᱛᱟᱢ ᱠᱟᱱᱟ, ᱤᱧ ᱫᱚ ᱟᱹᱰᱤ ᱞᱟᱦᱟ ᱨᱮᱜᱮᱧ ᱤᱠᱟᱹ ᱟᱠᱟᱫ ᱢᱮᱭᱟ᱾ ᱟᱨ ᱚᱱᱟᱛᱮ ᱟᱢ ᱪᱮᱛᱟᱱ ᱠᱷᱚᱱᱟᱜ ᱤᱧᱟᱹᱜ ᱥᱟᱱᱟᱢ ᱦᱚᱠ ᱦᱚᱧ ᱨᱟᱪᱟᱜ ᱪᱷᱟᱰᱟᱣ ᱟᱠᱟᱫᱟ, ᱟᱢᱟᱜ ᱛᱟᱲᱟᱢ ᱰᱟᱦᱟᱨ ᱠᱷᱚᱱᱟᱜ ᱦᱚᱧ ᱥᱟᱦᱟᱣ ᱟᱠᱟᱱᱟ᱾ ᱢᱚᱫᱚᱱ ᱦᱟᱦᱟᱲᱟᱜ ᱠᱟᱛᱮ ᱢᱮᱱᱟ, ᱜᱟᱛᱮ, ᱟᱢᱟᱜ ᱫᱚ ᱱᱤᱝᱠᱟᱹᱱ ᱠᱟᱛᱷᱟ ᱢᱚᱱᱮ ᱢᱮᱱ ᱨᱮᱭᱟᱜ ᱱᱤᱛᱚᱜ ᱫᱚ ᱦᱚᱠ ᱢᱮᱱᱟᱜ ᱛᱟᱢᱟ᱾ ᱚᱱᱟ ᱞᱟᱹᱜᱤᱫ ᱛᱮ ᱤᱧ ᱜᱤᱧ ᱫᱟᱭᱤ ᱠᱟᱱᱟ᱾ ᱥᱚᱵᱷᱟ, ᱵᱟᱝ, ᱟᱢ ᱫᱚᱢ ᱫᱟᱭᱤ ᱵᱟᱝ ᱠᱟᱱᱟᱢ᱾ ᱤᱧᱟᱹᱜ ᱢᱚᱞᱚᱝ ᱨᱮ ᱡᱟᱦᱟᱸ ᱚᱞ ᱛᱟᱦᱮᱸ ᱠᱟᱱᱟ, ᱚᱱᱟ ᱜᱮ ᱜᱷᱚᱴᱟᱣ ᱟᱠᱟᱱᱟ᱾ ᱚᱱᱟ ᱞᱟᱹᱜᱤᱫ ᱢᱚᱱᱮ ᱨᱮ ᱦᱩᱭᱩᱜ ᱯᱟᱯ ᱨᱮᱭᱟᱜ ᱪᱮᱫ ᱦᱚᱸ ᱵᱟᱹᱱᱩᱜ ᱟᱠᱟᱫᱟ᱾ ᱟᱨ ᱱᱤᱛᱚᱜ ᱚᱱᱟ ᱠᱚ ᱵᱟᱝ ᱩᱠᱷᱟᱹᱱ ᱜᱮ ᱵᱩᱜᱤᱭᱟ᱾ ᱡᱟᱦᱟᱸ ᱯᱟᱨᱚᱢ ᱟᱠᱟᱱᱟ, ᱚᱱᱟ ᱵᱟᱝ ᱯᱟᱹᱜᱩᱨ ᱨᱩᱣᱟᱹᱲ ᱵᱩᱜᱤᱭᱟ᱾ ᱡᱟᱦᱟᱸ ᱵᱟᱱᱟ ᱦᱚᱲ ᱜᱮᱞᱟᱝ ᱦᱤᱲᱤᱧ ᱟᱠᱟᱫᱟ, ᱚᱱᱟ ᱠᱚ ᱩᱠᱷᱟᱹᱱ ᱞᱮᱠᱷᱟᱱ ᱟᱢᱟᱜ ᱠᱚᱥᱴᱚ ᱜᱮ ᱵᱟᱹᱲᱛᱤᱜᱼᱟ᱾ ᱦᱮᱸᱥᱮ? ᱢᱚᱱᱮ ᱨᱮ ᱠᱟᱭᱫᱤ ᱫᱚ ᱡᱟᱦᱟᱸ ᱫᱚ ᱮᱱ ᱨᱮᱦᱚᱸ ᱟᱭᱟᱜ ᱢᱤᱫ ᱵᱟᱨ ᱠᱟᱛᱷᱟ ᱢᱮᱱ ᱥᱟᱶ ᱠᱟᱛᱮ ᱪᱮᱫ ᱞᱮᱫᱟᱭ ᱡᱮ ᱠᱟᱭᱫᱤ ᱢᱮᱱᱛᱮ ᱫᱚ ᱵᱟᱞᱟᱝ ᱥᱟᱵ ᱜᱚᱴᱟ ᱟᱠᱟᱫ ᱢᱮᱭᱟ, ᱚᱱᱟᱛᱮ ᱤᱧ ᱴᱷᱮᱱ ᱩᱱᱟᱹᱜ ᱦᱩᱰᱤᱧ ᱢᱚᱱᱮ ᱨᱮᱭᱟᱜ ᱪᱮᱫ ᱦᱚᱸ ᱵᱟᱹᱱᱩᱜ ᱟᱠᱟᱫᱟ᱾ ᱟᱨ ᱚᱱᱠᱟ ᱠᱟᱛᱷᱟ ᱠᱚᱫᱚ ᱵᱟᱫ ᱠᱟᱜ ᱢᱮ, ᱦᱮᱸᱥᱮ᱾ ᱤᱱᱟᱹ ᱯᱚᱨᱮ ᱡᱟᱦᱟᱸ ᱫᱚ ᱱᱚᱰᱮ ᱱᱚᱣᱟ ᱜᱟᱢᱟᱢ ᱫᱚ ᱠᱤᱱᱛᱩ ᱪᱤᱠᱟᱹ ᱟᱠᱟᱱᱟ, ᱪᱟᱵᱟ ᱟᱠᱟᱱᱟ᱾ ᱱᱚᱜᱼᱚᱭ ᱱᱚᱰᱮ ᱢᱮᱱᱟᱜ ᱟᱠᱟᱫᱟ ᱡᱟᱦᱟᱸ ᱫᱚ ᱟᱨ ᱛᱤᱱᱟᱹᱜ ᱢᱤᱫᱴᱟᱝ ᱵᱟᱨᱭᱟ ᱯᱟᱛᱟ ᱜᱟᱱ ᱢᱮᱱᱟᱜ ᱟᱠᱟᱫᱟ, ᱦᱮᱸᱥᱮ᱾ ᱛᱟᱨᱯᱚᱨᱮ ᱱᱚᱰᱮ ᱡᱟᱦᱟᱸ ᱢᱮᱱᱟᱜ ᱟᱠᱟᱫᱟ ᱛᱚ ᱪᱟᱵᱟ ᱞᱮᱠᱟᱜᱮ, ᱛᱚ ᱟᱨ ᱠᱟᱹᱴᱤᱡ ᱪᱩᱞᱩᱝ ᱢᱮᱱᱟᱜᱼᱟ, ᱛᱚ ᱱᱚᱰᱮ ᱵᱚᱱ ᱯᱟᱲᱦᱟᱣ ᱢᱩᱪᱟᱹᱫ ᱠᱟᱜ ᱜᱮ, ᱦᱮᱸᱥᱮ᱾ ᱡᱟᱦᱟᱸ ᱫᱚ ᱱᱚᱰᱮ ᱞᱟᱹᱭᱫᱟᱭ ᱡᱮ ᱱᱚᱰᱮ ᱞᱟᱹᱭᱫᱟᱭ ᱡᱮ ᱚᱸᱰᱮ ᱠᱤᱱ ᱞᱟᱹᱭᱫᱟ ᱡᱮ ᱪᱤᱠᱟᱹ, ᱱᱚᱣᱟᱴᱟᱜ ᱯᱟᱛᱟ ᱡᱟᱦᱟᱸ ᱫᱚ ᱱᱚᱰᱮ ᱞᱮᱫᱟᱭ ᱢᱚᱱᱮ ᱠᱟᱭᱫᱤ ᱫᱚ, ᱥᱚᱵᱷᱟ, ᱤᱧ ᱴᱷᱮᱱ ᱟᱢ ᱴᱷᱮᱱ ᱠᱳᱭᱯᱷᱚᱛ ᱵᱟᱹᱧ ᱠᱷᱚᱡᱚᱜ ᱠᱟᱱᱟ᱾ ᱟᱨ ᱟᱢ ᱛᱤᱥ ᱦᱚᱸ ᱠᱟᱭᱫᱤ ᱢᱮᱱᱛᱮ ᱵᱟᱞᱟᱝ ᱥᱟᱵ ᱜᱚᱴᱟ ᱟᱠᱟᱫ ᱢᱮᱭᱟ᱾ ᱦᱮᱸ ᱥᱮ, ᱱᱚᱣᱟᱴᱟᱜ ᱠᱟᱛᱷᱟ ᱱᱚᱰᱮ ᱞᱟᱹᱭᱫᱟᱭ, ᱛᱚᱵᱮ ᱪᱟᱵᱟ ᱟᱠᱟᱱᱟ, ᱵᱩᱜᱤ ᱟᱠᱟᱱᱟ, ᱟᱠᱷᱟᱱ ᱟᱢ ᱫᱚ ᱱᱤᱛᱚᱜ ᱵᱷᱟᱵᱽᱛᱮ ᱵᱟᱞᱟᱝ ᱧᱟᱢ ᱨᱩᱣᱟᱹᱲ ᱠᱮᱢᱟ᱾ ᱟᱨ ᱤᱧᱟᱹᱜ ᱠᱟᱹᱭ ᱨᱮᱭᱟᱜ ᱠᱟᱛᱷᱟ ᱱᱚᱝᱠᱟ ᱵᱷᱟᱵᱽᱛᱮ ᱵᱟᱹᱧ ᱵᱷᱟᱵᱽᱱᱟ ᱫᱟᱲᱮ ᱠᱮᱭᱟ᱾ ᱥᱚᱵᱷᱟ, ᱠᱟᱛᱷᱟ ᱠᱚ ᱟᱸᱡᱚᱢ ᱠᱟᱛᱮ ᱢᱚᱱᱮ ᱟᱹᱰᱤ ᱡᱳᱨ ᱠᱮᱴᱮᱡ ᱨᱮᱭᱟᱜ ᱮ ᱨᱤᱠᱟᱹ ᱠᱮᱫᱟ᱾ ᱵᱟᱹᱭ ᱵᱟᱹᱭ ᱛᱮ ᱢᱮᱱᱟ, ᱡᱟᱦᱟᱸ ᱵᱟᱱᱟᱢ ᱛᱚᱯᱟᱜ ᱟᱠᱟᱱᱟ, ᱚᱱᱟ ᱠᱷᱚᱱ ᱨᱟᱹᱲ ᱫᱚ ᱵᱟᱝ ᱨᱟᱣᱟᱜᱼᱟ᱾ ᱢᱟᱥᱮ ᱞᱟᱹᱭ ᱢᱮ, ᱡᱟᱦᱟᱸ 5 ᱥᱮᱨᱢᱟ ᱛᱟᱭᱚᱢ ᱨᱮᱧ ᱟᱫ ᱦᱚᱴᱚ ᱟᱠᱟᱫᱟ, ᱚᱱᱟ ᱟᱢ ᱠᱤᱢ ᱨᱩᱣᱟᱹᱲ ᱫᱟᱲᱮᱭᱟᱛᱤᱧᱟ? ᱡᱟᱦᱟᱸ ᱨᱟᱹᱥᱠᱟᱹ ᱢᱚᱱᱮᱨᱮ ᱛᱟᱦᱮᱸ ᱠᱟᱱᱟ, ᱚᱱᱟ ᱠᱤᱢ ᱨᱩᱣᱟᱹᱲ ᱫᱟᱲᱮᱭᱟᱜᱼᱟ? ᱱᱟᱹᱭ ᱫᱟᱜ ᱡᱚᱠᱷᱚᱱ ᱵᱟᱝ ᱟᱹᱛᱩᱜᱼᱟ, ᱩᱱᱫᱚ ᱚᱱᱟ ᱫᱟᱜ ᱨᱮ ᱥᱩᱲᱟᱹ ᱥᱮᱭᱟᱞᱚᱢ ᱡᱟᱱᱟᱢᱚᱜᱼᱟ᱾ ᱯᱩᱞᱤ ᱧᱩᱨᱦᱟᱹ ᱠᱟᱛᱮ ᱱᱟᱹᱭ ᱯᱮᱨᱮᱡᱚᱜᱼᱟ᱾ ᱵᱳᱦᱮᱞ ᱰᱟᱦᱟᱨ ᱛᱮ ᱡᱟᱸᱜᱮ ᱫᱟᱨᱟᱢ ᱥᱮᱴᱮᱨᱚᱜᱼᱟ᱾ ᱢᱚᱫᱚᱱ, ᱵᱟᱱᱟᱢ ᱛᱚᱯᱟᱜ ᱞᱮᱱᱠᱷᱟᱱ ᱚᱱᱟ ᱵᱟᱱᱟᱢ ᱨᱮᱭᱟᱜ ᱛᱟᱨ, ᱛᱟᱸᱵᱟ ᱛᱟᱨ ᱯᱟᱞᱴᱟᱣ ᱦᱩᱭᱩᱜᱼᱟ᱾ ᱵᱳᱦᱮᱞ ᱫᱟᱜ ᱨᱮ ᱥᱩᱲᱟᱹ ᱥᱟᱭᱞᱚᱢ ᱡᱟᱱᱟᱢ ᱞᱮᱱᱠᱷᱟᱱ ᱚᱱᱟ ᱫᱚ ᱯᱷᱟᱨᱪᱟ ᱦᱩᱭᱩᱜᱼᱟ᱾ ᱦᱮᱸ, ᱥᱚᱵᱷᱟ ᱞᱟᱹᱭᱫᱟ, ᱵᱟᱝ, ᱵᱟᱝ, ᱤᱧ ᱫᱚ ᱚᱦᱚ ᱠᱮᱭᱟ, ᱤᱧ ᱫᱚ ᱤᱠᱟᱹ ᱠᱟᱹᱧ ᱢᱮ᱾ ᱤᱧ ᱱᱤᱛᱚᱜ ᱡᱟᱦᱟᱸᱧ ᱦᱤᱲᱤᱧ ᱟᱠᱟᱫᱟ, ᱚᱱᱟ ᱫᱚ ᱚᱦᱚᱧ ᱠᱩᱠᱢᱩ ᱨᱩᱣᱟᱹᱲ ᱠᱮᱭᱟ᱾ ᱟᱢ ᱫᱚ ᱨᱩᱣᱟᱹᱲ ᱪᱟᱞᱟᱜ ᱢᱮ ᱮᱥᱠᱟᱨ ᱜᱮ᱾ ᱚᱱᱟ ᱚᱠᱛᱚ ᱢᱤᱨᱩ ᱞᱟᱞᱩᱣᱟᱜ ᱛᱤ ᱥᱟᱵ ᱠᱟᱛᱮᱭ ᱵᱚᱞᱚᱱᱟ᱾ ᱢᱤᱨᱩ ᱢᱮᱱᱟᱭ, ᱯᱷᱩᱞ, ᱟᱢ ᱫᱚ ᱱᱚᱣᱟ ᱠᱟᱨᱛᱮ ᱟᱨᱦᱚᱸ ᱠᱩᱠᱢᱩ ᱦᱩᱭᱩᱜ ᱛᱟᱢᱟ, ᱱᱟᱣᱟ ᱠᱟᱨᱛᱮ ᱥᱟᱱᱟᱢᱟᱜ ᱛᱚᱞ ᱡᱚᱦᱚᱲᱟᱣ ᱦᱩᱭᱩᱜ ᱛᱟᱢᱟ᱾ ᱱᱚᱣᱟ ᱫᱚ ᱤᱧᱟᱹᱜ ᱟᱨᱫᱟᱥ᱾ ᱦᱮᱸᱥᱮ, ᱟᱹᱰᱤ ᱡᱳᱨ ᱪᱤᱠᱟᱹ, ᱟᱹᱰᱤ ᱡᱳᱨ ᱦᱟᱦᱟᱲᱟᱜ ᱠᱟᱛᱮ ᱢᱤᱨᱩᱭ ᱥᱮᱫ ᱮ ᱠᱚᱭᱚᱜᱟ᱾ ᱧᱮᱞᱮᱭᱟᱭ ᱢᱤᱨᱩ ᱢᱤᱫ ᱛᱤ ᱛᱮ ᱞᱟᱞᱩᱭ ᱥᱟᱵ ᱟᱠᱟᱫᱮᱭᱟ ᱟᱨ ᱢᱤᱫ ᱛᱤ ᱛᱮ ᱞᱟᱞᱩᱣᱟᱜ ᱢᱚᱪᱟᱭ ᱵᱮᱫ ᱟᱠᱟᱫᱟ᱾ ᱥᱚᱵᱷᱟ ᱢᱤᱨᱩᱭ ᱠᱩᱞᱤ ᱠᱮᱫᱮᱭᱟ, ᱯᱷᱩᱞ, ᱟᱢ? ᱢᱤᱨᱩ, ᱦᱮᱸ, ᱤᱧ ᱜᱮ᱾ ᱪᱮᱫᱟᱜ, ᱤᱧ ᱫᱚ ᱵᱟᱹᱧ ᱦᱮᱡ ᱫᱟᱲᱮᱭᱟᱜ ᱛᱮ ᱥᱮ ᱟᱢᱮᱢ ᱦᱤᱲᱤᱧ ᱟᱠᱟᱫᱤᱧᱟ? ᱤᱧ ᱦᱚᱧ ᱦᱤᱲᱤᱧ ᱫᱟᱲᱮ ᱟᱠᱟᱢᱟ? ᱥᱚᱵᱷᱟ ᱞᱟᱹᱭᱫᱟ, ᱵᱟᱝ, ᱚᱱᱟ ᱠᱟᱛᱷᱟ ᱫᱚ ᱵᱟᱝ᱾ ᱛᱚᱵᱮ ᱥᱚᱵᱷᱟ ᱱᱚᱣᱟ ᱠᱟᱛᱷᱟ ᱢᱩᱪᱟᱹᱫ ᱞᱟᱦᱟ ᱨᱮᱜᱮ ᱢᱚᱫᱚᱱ ᱢᱩᱞᱩᱡ ᱢᱟᱪᱷᱟ ᱞᱟᱸᱫᱟ ᱠᱟᱛᱮ ᱢᱮᱱᱟ, ᱤᱧ ᱜᱮ ᱩᱱᱤ ᱫᱚ ᱦᱤᱡᱩᱜ ᱤᱧ ᱢᱮᱱ ᱠᱟᱣᱫᱮᱭᱟ, ᱵᱟᱲᱟᱭᱟᱹᱧ ᱩᱱᱤ ᱠᱟᱛᱷᱟ ᱫᱚ ᱛᱤᱥ ᱦᱚᱸ ᱚᱦᱚᱢ ᱴᱷᱮᱞᱟᱣ ᱠᱮᱭᱟ᱾ ᱥᱚᱵᱷᱟ ᱞᱚᱜᱚᱱᱮ ᱵᱮᱨᱮᱫ ᱮᱱᱟ᱾ ᱢᱤᱨᱩ ᱥᱩᱨ ᱛᱮ ᱪᱟᱞᱟᱣ ᱠᱟᱛᱮ ᱞᱟᱞᱩ ᱦᱚᱵᱚᱨ ᱨᱟᱠᱟᱵ ᱠᱟᱛᱮᱭ ᱪᱚᱜ ᱟᱫᱮᱭᱟ᱾ ᱥᱚᱵᱷᱟ ᱢᱮᱫ ᱫᱟᱜ ᱵᱟᱭ ᱵᱟᱛᱟᱣ ᱫᱟᱲᱮᱭᱟᱫᱟ, ᱵᱟᱨ ᱴᱷᱚᱯ ᱢᱮᱫ ᱫᱟᱜ ᱞᱤᱸᱜᱤ ᱟᱬᱜᱚᱭᱮᱱᱟ᱾ ᱞᱟᱞᱩ ᱞᱟᱹᱜᱤᱫ ᱟᱹᱰᱤ ᱫᱷᱟᱣ ᱢᱚᱱᱮ ᱵᱟᱹᱲᱤᱡ ᱟᱠᱟᱱ ᱛᱟᱭᱟ ᱥᱚᱵᱷᱟᱣᱟᱜ᱾ ᱱᱤᱛ ᱥᱩᱨ ᱨᱮ ᱧᱟᱢ ᱠᱟᱛᱮ ᱨᱟᱹᱥᱠᱟᱹ ᱛᱮ ᱢᱮᱫ ᱫᱟᱜ ᱞᱤᱸᱜᱤᱜ ᱛᱟᱭᱟ᱾ ᱟᱹᱰᱤ ᱜᱷᱟᱹᱲᱤᱡ ᱵᱟᱭ ᱨᱚᱲ ᱫᱟᱲᱮᱭᱟᱫᱟ᱾ ᱞᱟᱞᱩ ᱥᱚᱵᱷᱟ ᱥᱮᱫ ᱠᱚᱭᱚᱜ ᱠᱟᱛᱮᱭ ᱢᱮᱱᱟ, ᱯᱷᱩᱞ ᱟᱭᱳ, ᱪᱮᱫᱟᱜ ᱮᱢ ᱵᱟᱹᱜᱤ ᱠᱟᱣᱫᱤᱧᱟ? ᱟᱫᱚ ᱚᱠᱟᱛᱮ ᱵᱟᱞᱟᱝ ᱪᱟᱞᱟᱣ ᱦᱚᱪᱚᱣᱟᱢᱟ? ᱥᱚᱵᱷᱟᱣᱟᱜ ᱢᱚᱱᱮ ᱵᱷᱤᱛᱨᱤ ᱨᱮ ᱟᱞᱜᱟ ᱪᱟᱵᱟᱭᱮᱱᱟ᱾ ᱞᱟᱞᱩ ᱦᱟᱹᱲᱩᱵ ᱠᱟᱛᱮ ᱟᱨᱦᱚᱸᱭ ᱨᱟᱜ ᱠᱮᱫᱟ᱾ ᱵᱩᱡᱷᱟᱹᱣ ᱠᱮᱫᱟᱭ ᱢᱟᱭᱟ ᱥᱤᱠᱲᱤ ᱫᱚ ᱱᱚᱝᱠᱟᱱ ᱜᱮᱭᱟ, ᱚᱱᱟ ᱛᱚᱯᱟᱜ ᱫᱚ ᱟᱡᱷᱟᱴ ᱜᱮᱭᱟ᱾ ᱥᱚᱵᱷᱟ ᱵᱟᱹᱭ ᱵᱟᱹᱭ ᱛᱮᱭ ᱢᱮᱱᱟ, ᱢᱟᱹᱭ ᱫᱚ ᱚᱠᱟ ᱨᱮᱵᱤᱱ ᱫᱚᱦᱚ ᱦᱚᱴᱚ ᱟᱠᱟᱫᱮᱭᱟ? ᱞᱟᱞᱩ, ᱩᱱᱤ ᱫᱚ ᱤᱧ ᱵᱟᱵᱟ ᱴᱷᱮᱱ᱾ ᱥᱚᱵᱷᱟ, ᱟᱢ ᱵᱟᱵᱟ ᱫᱚ ᱚᱠᱟᱨᱮ ᱢᱮᱱᱟᱭᱟ? ᱢᱤᱨᱩ ᱞᱟᱡᱟᱣ ᱛᱮ ᱚᱲᱟᱜ ᱛᱮ ᱵᱟᱭ ᱦᱮᱡ ᱫᱟᱲᱮᱭᱟᱜ ᱠᱟᱱᱟ᱾ ᱠᱩᱰᱟᱹᱢ ᱨᱮ ᱢᱟᱹᱭ ᱦᱚᱵᱚᱨ ᱠᱟᱛᱮᱭ ᱛᱤᱸᱜᱩ ᱟᱠᱟᱱᱟ᱾ ᱥᱳᱵᱷᱟ ᱚᱱᱟ ᱠᱟᱛᱷᱟ ᱟᱸᱡᱚᱢ ᱠᱟᱛᱮ ᱟᱡ ᱜᱮ ᱞᱟᱡᱟᱣ ᱮ ᱵᱩᱡᱷᱟᱹᱣ ᱠᱮᱫᱟ᱾ ᱥᱳᱵᱷᱟ ᱞᱟᱞᱩ ᱦᱚᱵᱚᱨ ᱠᱷᱚᱱᱟᱜ ᱟᱬᱜᱚ ᱠᱟᱛᱮ ᱢᱮᱛᱟ ᱫᱮᱭᱟ, "ᱫᱳ ᱵᱟᱹᱵᱩ, ᱟᱢ ᱵᱟᱵᱟ ᱥᱟᱵ ᱟᱹᱜᱩᱭᱮᱢ᱾" ᱞᱟᱞᱩ ᱫᱟᱹᱲ ᱥᱮᱱ ᱮᱱᱟ᱾ ᱥᱳᱵᱷᱟ ᱟᱨᱦᱚᱸᱭ ᱢᱮᱱᱟ, "ᱤᱥ, ᱢᱟᱥᱮ ᱧᱮᱞᱮ ᱢᱮ, ᱟᱫᱚ ᱫᱩᱲᱩᱵ ᱜᱮ ᱵᱟᱞᱟᱝ ᱢᱮᱛᱟᱫ ᱠᱚᱣᱟ ᱠᱟᱣᱫ ᱢᱮᱭᱟ᱾ ᱢᱟ ᱫᱩᱲᱩᱵ ᱢᱮ ᱢᱤᱨᱩ᱾" "ᱦᱮᱸ, ᱫᱩᱲᱩᱵ ᱠᱟᱹᱱᱟᱹᱧ᱾" ᱢᱤᱨᱩ ᱫᱩᱲᱩᱵ ᱮᱱᱟᱭ᱾ ᱱᱚᱛᱮ ᱞᱟᱞᱩ ᱡᱚᱞᱮᱥᱚᱨ ᱥᱟᱵ ᱟᱹᱜᱩ ᱠᱮᱫᱮᱭᱟ᱾ ᱡᱚᱞᱮᱥᱚᱨᱟᱜ ᱵᱚᱦᱚᱜ ᱛᱤᱨᱩᱵ ᱠᱟᱛᱮᱭ ᱵᱚᱞᱚᱭᱮᱱᱟ᱾ ᱥᱳᱵᱷᱟ ᱯᱟᱹᱴᱤ ᱟᱴᱮᱫ ᱠᱟᱛᱮᱫ ᱢᱮᱱᱟᱭ, "ᱢᱟ ᱥᱟᱱᱟᱢ ᱠᱚᱜᱮ ᱫᱩᱲᱩᱵ ᱯᱮ᱾" ᱡᱚᱛᱚ ᱜᱮ ᱫᱩᱲᱩᱵ ᱮᱱᱟ᱾ ᱡᱚᱞᱮᱥᱚᱨ ᱴᱷᱮᱱ ᱠᱷᱚᱱ ᱢᱟᱹᱭ ᱮ ᱦᱟᱛᱟᱣ ᱠᱮᱫᱮᱭᱟ᱾ ᱥᱳᱵᱷᱟ ᱢᱟᱹᱭ ᱦᱮᱢ ᱠᱟᱛᱮᱭ ᱪᱚᱜ ᱟᱫᱮᱭᱟ᱾ ᱡᱚᱞᱮᱥᱚᱨ ᱵᱟᱹᱭ ᱵᱟᱹᱭ ᱛᱮ ᱵᱚᱦᱚᱜ ᱛᱩᱞ ᱠᱟᱛᱮ ᱢᱮᱱᱟ, "ᱟᱢᱟᱝ ᱥᱟᱢᱟᱝ ᱨᱮ ᱛᱤᱸᱜᱩ ᱨᱮᱱᱟᱜ ᱤᱧᱟᱹᱜ ᱫᱟᱲᱮ ᱵᱟᱹᱱᱩᱜ ᱟᱠᱟᱫᱟ᱾ ᱮᱱᱦᱚᱸ ᱡᱩᱫᱤ ᱤᱠᱟᱹ ᱠᱟᱹᱧ ᱠᱷᱚᱭ, ᱤᱠᱟᱹ ᱠᱷᱟᱱ ᱵᱩᱜᱤᱜᱼᱟ᱾" ᱥᱳᱵᱷᱟ, "ᱵᱟᱝ, ᱤᱠᱟᱹ ᱠᱚᱭ ᱨᱮᱭᱟᱜ ᱡᱟᱹᱨᱩᱲ ᱵᱟᱹᱱᱩᱜ ᱟᱠᱟᱫᱟ᱾ ᱟᱨ ᱡᱟᱦᱟᱸ ᱜᱷᱚᱴᱚᱱᱟ ᱜᱷᱚᱴᱟᱣ ᱟᱠᱟᱱᱟ, ᱚᱱᱟ ᱞᱟᱹᱜᱤᱫ ᱟᱢ ᱮᱥᱠᱟᱨ ᱫᱟᱭᱤ ᱫᱚᱢ ᱵᱟᱝ ᱠᱟᱱᱟ, ᱚᱱᱟ ᱫᱚᱧ ᱦᱤᱲᱤᱧ ᱠᱟᱜ ᱢᱮ᱾" ᱱᱩᱱ ᱜᱷᱟᱹᱲᱤᱡ ᱢᱚᱫᱚᱱ ᱛᱷᱤᱨ ᱜᱮᱭ ᱛᱟᱦᱮᱸ ᱠᱟᱱᱟ᱾ ᱥᱳᱵᱷᱟ ᱡᱚᱞᱮᱥᱚᱨᱟᱜ ᱠᱟᱛᱷᱟ ᱚᱠᱟ ᱠᱟᱛᱷᱟ ᱠᱚ ᱵᱟᱭ ᱵᱩᱡᱷᱟᱹᱣ ᱫᱟᱲᱮᱭᱟᱫᱟ ᱟᱨ ᱵᱩᱡᱷᱟᱹᱣ ᱨᱮᱭᱟᱜ ᱦᱚᱸ ᱵᱟᱭ ᱨᱤᱠᱟᱹ ᱞᱮᱫᱟ᱾ ᱢᱮᱱᱠᱷᱟᱱ ᱠᱟᱛᱷᱟ ᱨᱟᱣᱟᱞ ᱞᱟᱹᱜᱤᱫ ᱮ ᱢᱮᱱᱟ, "ᱮᱸᱰᱮᱠᱷᱟᱱ ᱟᱹᱰᱤ ᱫᱤᱱ ᱛᱟᱭᱚᱢ ᱥᱟᱱᱟᱢ ᱠᱚᱜᱮ ᱟᱨᱦᱚᱸ ᱢᱤᱫᱴᱮᱱ ᱵᱚᱱ ᱧᱟᱯᱟᱢ ᱮᱱᱟ᱾ ᱟᱫᱚ ᱥᱟᱱᱟᱢ ᱜᱮ ᱱᱟᱯᱟᱭ ᱜᱮᱭᱟ ᱛᱚ?" ᱡᱚᱞᱮᱥᱚᱨ, "ᱦᱳᱭ, ᱥᱟᱱᱟᱢ ᱜᱮ ᱱᱟᱯᱟᱭ ᱜᱮᱭᱟ᱾" ᱢᱤᱨᱩ ᱟᱫᱚ ᱱᱟᱦᱟᱜ ᱟᱭᱟᱜ ᱦᱚᱲᱢᱚ ᱪᱮᱫ ᱞᱮᱠᱟ ᱢᱮᱱᱟᱜᱼᱟ, ᱚᱱᱟ ᱠᱚᱭ ᱠᱩᱞᱤ ᱵᱟᱲᱟ ᱠᱮᱫᱮᱭᱟ᱾ ᱛᱟᱨᱯᱚᱨᱮ ᱩᱱ ᱚᱠᱛᱚ ᱜᱩᱢᱫᱟᱹ ᱟᱨ ᱟᱹᱛᱩ ᱦᱟᱲᱟᱢ ᱛᱟᱹᱠᱤᱱ ᱠᱤᱱ ᱵᱚᱞᱚᱱᱟ᱾ ᱥᱳᱵᱷᱟ ᱢᱤᱫ ᱜᱷᱤᱲ ᱛᱮ ᱞᱚᱴᱟ ᱫᱟᱜ ᱟᱹᱜᱩ ᱠᱟᱛᱮ ᱡᱚᱞᱮᱥᱚᱨ ᱥᱟᱢᱟᱝ ᱨᱮᱭ ᱫᱚᱲᱚᱢ ᱠᱮᱫᱟ᱾ ᱨᱟᱹᱛᱩ ᱥᱟᱶ ᱟᱨ ᱜᱩᱢᱫᱟᱹ ᱥᱟᱶ ᱟᱨ ᱥᱟᱱᱟᱢ ᱜᱮᱠᱚ ᱩᱯᱨᱩᱢᱮᱱᱟ᱾ ᱥᱳᱵᱷᱟ ᱨᱟᱹᱛᱩ ᱦᱟᱲᱟᱢ ᱥᱮᱫ ᱯᱳᱭᱞᱳ, ᱯᱚᱨᱮ ᱜᱩᱢᱫᱟᱹ ᱥᱮᱫ ᱛᱤᱸᱜᱩ ᱠᱟᱛᱮ ᱢᱮᱱᱟ, "ᱩᱱᱤ ᱛᱚ ᱦᱚᱯᱚᱱ ᱵᱟ ᱦᱚᱲ ᱠᱟᱱᱟᱭ ᱟᱨ ᱩᱱᱤ ᱫᱚ ᱤᱨᱤᱞᱤᱧ ᱠᱚᱲᱟ᱾" ᱜᱚᱰ ᱡᱚᱦᱟᱨ ᱦᱩᱭᱮᱱ, ᱥᱟᱱᱟᱢ ᱜᱮ ᱞᱟᱸᱫᱟ ᱟᱛᱮᱫ ᱠᱚ ᱨᱚᱲ ᱠᱮᱫᱟ᱾ ᱢᱤᱨᱩ ᱜᱩᱢᱫᱟᱹ ᱥᱮᱫ ᱠᱚᱭᱚᱜ ᱠᱟᱛᱮ ᱢᱮᱱᱟ, "ᱳ, ᱩᱱᱤ ᱜᱮ ᱮᱨᱮᱞ ᱢᱮ?" ᱥᱳᱵᱷᱟ ᱞᱟᱹᱭᱫᱟ, "ᱦᱳᱭ ᱢᱤᱨᱩ ᱵᱷᱟᱹᱭ, ᱟᱢ ᱠᱚᱲᱟ ᱦᱚᱯᱚᱱ ᱡᱚᱠᱷᱚᱱ ᱟᱹᱞᱤᱧᱟᱜ ᱯᱟᱞᱞᱟ ᱨᱮᱢ ᱯᱟᱲᱟᱣ ᱟᱠᱟᱱᱟ, ᱩᱱᱫᱚ ᱟᱢ ᱯᱟᱨᱟᱝᱜᱚᱛ ᱵᱟᱹᱱᱩᱜ ᱟᱠᱟᱫᱼᱟ᱾ ᱛᱩᱨ ᱵᱟᱪᱷᱟ 5 ᱢᱟᱦᱟ ᱵᱷᱤᱛᱨᱤ ᱨᱮᱜᱮ ᱠᱟᱥᱠᱚᱢ ᱴᱚᱲᱠᱚ ᱞᱤᱧ ᱜᱚᱜ ᱟᱢᱟ, ᱵᱩᱡᱷᱟᱹᱣ ᱠᱮᱫᱟᱢ?" ᱡᱚᱛᱚ ᱞᱟᱸᱫᱟ ᱠᱟᱛᱮᱫ ᱜᱩᱢᱫᱟᱹ ᱢᱩᱞᱩᱡ ᱢᱟᱪᱷᱟ ᱞᱟᱸᱫᱟᱭ ᱨᱟᱹᱛᱩᱭ ᱢᱮᱱᱟ, "ᱦᱮᱸ ᱭᱳ, ᱚᱱᱟᱴᱟᱜ ᱵᱮᱱ ᱠᱟᱹᱢᱤ ᱫᱟᱲᱮᱭᱟᱜ ᱠᱷᱟᱱ ᱟᱹᱰᱤ ᱱᱟᱯᱟᱭᱚᱜᱼᱟ᱾" ᱛᱟᱨᱯᱚᱨᱮ ᱡᱟᱦᱟᱸ ᱫᱚ ᱱᱚᱰᱮ ᱢᱤᱫᱴᱟᱝ ᱱᱟᱣᱟ ᱢᱤᱫᱴᱟᱝ ᱢᱩᱪᱟᱹᱫ ᱨᱮᱱᱟᱜ ᱯᱟᱴ ᱨᱮ ᱡᱟᱦᱟᱸ ᱫᱚ ᱱᱚᱰᱮ ᱵᱚᱱ ᱧᱮᱞᱮᱫ ᱠᱟᱱᱟ ᱡᱮ ᱥᱟᱱᱟᱢ ᱠᱚ ᱫᱩᱲᱩᱵ ᱢᱤᱫ ᱠᱟᱱᱟ, ᱟᱨ ᱱᱚᱣᱟ ᱞᱮᱠᱟ ᱛᱮᱜᱮ ᱱᱚᱰᱮ ᱱᱚᱣᱟ ᱜᱟᱢᱟᱢ ᱦᱚᱸ ᱠᱤᱱᱛᱩ ᱢᱩᱪᱟᱹᱫᱚᱜ ᱠᱟᱱᱟ᱾ ᱛᱚ ᱱᱚᱣᱟ ᱞᱮᱠᱟᱛᱮ ᱱᱚᱣᱟ ᱡᱟᱦᱟᱸ ᱜᱟᱢᱟᱢ ᱢᱟ ᱯᱟᱲᱦᱟᱣ ᱦᱩᱭᱱᱟ, ᱮᱵᱚᱝ ᱥᱮ ᱡᱟᱦᱟᱸ ᱞᱮᱠᱟᱱᱟᱜ ᱠᱩᱠᱞᱤ ᱠᱚ, ᱚᱠᱟᱴᱟᱜ ᱟᱱᱰᱟᱨᱞᱟᱭᱤᱱ ᱠᱚ ᱠᱩᱠᱞᱤ ᱠᱚ, ᱚᱠᱟ ᱚᱠᱟᱴᱟᱜ ᱵᱷᱮᱨᱤ ᱵᱷᱮᱨᱤ ᱤᱢᱯᱚᱨᱴᱮᱱᱴ ᱠᱩᱠᱞᱤ ᱠᱚ ᱡᱟᱦᱟᱸ ᱠᱚ ᱞᱟᱹᱭ ᱦᱩᱭ ᱠᱟᱱᱟ, ᱚᱱᱟ ᱠᱚ ᱢᱚᱡᱽ ᱛᱮ ᱟᱨᱚ ᱨᱤᱯᱤᱴ ᱠᱟᱛᱮ ᱯᱟᱲᱦᱟᱜ ᱛᱟᱵᱚᱱ ᱯᱮ᱾ ᱡᱟᱦᱟᱸᱭ ᱠᱚ ᱱᱚᱣᱟ ᱮᱠᱷᱚᱱᱳ ᱪᱮᱱᱮᱞ ᱟᱹᱣᱨᱤ ᱯᱮ ᱥᱟᱵᱥᱠᱨᱟᱭᱤᱵᱟ, ᱮᱠᱷᱚᱱᱳ ᱥᱟᱵᱥᱠᱨᱟᱭᱤᱵ ᱛᱟᱵᱚᱱ ᱯᱮ, ᱥᱮᱭᱟᱨ ᱛᱟᱵᱚᱱ ᱯᱮ ᱥᱮ᱾ ᱟᱨ ᱱᱚᱝᱠᱟᱱᱟᱜ ᱯᱚᱨᱚᱵᱚᱨᱛᱤ ᱠᱷᱮᱛᱨᱮ ᱟᱨ ᱢᱤᱫᱴᱟᱝ ᱡᱟᱦᱟᱸ ᱜᱟᱭᱟᱱ ᱢᱮᱱᱟᱜ ᱟᱠᱟᱫᱟ ᱨᱟᱹᱦᱤ ᱨᱟᱣᱟᱜ ᱠᱟᱱᱟ, ᱤᱱᱟᱹ ᱯᱚᱨᱚᱵᱚᱨᱛᱤ ᱨᱮ ᱚᱱᱟ ᱫᱚ ᱡᱟᱦᱟᱸ ᱫᱚ ᱮᱢᱥᱤᱠᱤᱭᱩ ᱠᱩᱠᱞᱤ ᱠᱚ ᱵᱮᱱᱟᱣ ᱟᱠᱟᱱᱟ, ᱛᱚ ᱚᱱᱟ ᱫᱚ ᱠᱤᱱᱛᱩ ᱰᱟᱭᱨᱮᱠᱴ ᱮᱢᱥᱤᱠᱤᱭᱩ ᱠᱩᱠᱞᱤ ᱮᱵᱚᱝ ᱚᱱᱟ ᱨᱮᱱᱟᱜ ᱡᱟᱦᱟᱸ ᱠᱷᱟᱴᱚ ᱢᱟᱪᱷᱟᱛᱮ ᱥᱟᱨ ᱠᱟᱛᱷᱟ ᱵᱚᱱ ᱯᱟᱲᱦᱟᱜᱼᱟ᱾ ᱦᱮᱸ, ᱟᱨ ᱪᱮᱫ ᱪᱮᱫ ᱥᱟᱛᱟᱢ ᱚᱱᱟ ᱜᱟᱭᱟᱱ ᱨᱮ ᱢᱮᱱᱟᱜ ᱟᱠᱟᱫᱟ, ᱚᱠᱚᱭ ᱪᱩᱨᱤᱛ ᱠᱚ ᱢᱮᱱᱟᱜ ᱟᱠᱟᱫ ᱠᱚᱣᱟ, ᱩᱱᱠᱩᱣᱟᱜ ᱪᱩᱨᱤᱛ ᱠᱚ ᱤᱫᱤ ᱠᱟᱛᱮ ᱵᱚᱱ ᱜᱟᱞᱢᱟᱨᱟᱣᱟ, ᱡᱟᱛᱮ ᱡᱮᱦᱮᱛᱩ ᱚᱠᱛᱚ ᱵᱟᱹᱱᱩᱜ ᱟᱠᱟᱫᱟ᱾ ᱛᱚ ᱢᱟ ᱮᱱᱠᱷᱟᱱ ᱛᱮᱦᱮᱧᱟᱜ ᱡᱟᱦᱟᱸ ᱞᱟᱭᱤᱵᱷ ᱠᱞᱟᱥ ᱱᱚᱰᱮ ᱜᱤᱧ ᱢᱩᱪᱟᱹᱫ ᱮᱫᱟ᱾ ᱟᱨ ᱚᱱᱟ ᱞᱮᱠᱟᱛᱮ ᱟᱨᱚ ᱜᱟᱯᱟ ᱥᱮ ᱫᱤᱱᱟᱹᱢ ᱫᱤᱱ ᱜᱮ ᱥᱮᱛᱟᱜ 8 ᱵᱟᱡᱟᱜ ᱠᱷᱚᱱᱟᱜ ᱞᱟᱭᱤᱵᱷ ᱠᱞᱟᱥ ᱫᱚ ᱦᱩᱭᱩᱜᱼᱟ, ᱦᱮᱸ ᱥᱮ᱾ ᱡᱩᱫᱤ ᱠᱳᱱᱳ ᱠᱟᱨᱚᱱ ᱛᱮ ᱞᱟᱭᱤᱵᱷ ᱠᱞᱟᱥ ᱵᱟᱝ ᱦᱩᱭᱩᱜᱼᱟ, ᱛᱚ ᱚᱱᱟ ᱵᱤᱵᱷᱤᱱᱱᱚ ᱠᱟᱨᱚᱱ ᱛᱮ ᱦᱚᱭᱛᱳ ᱡᱟᱦᱟᱱᱟᱜ ᱢᱤᱫᱴᱟᱝ ᱠᱟᱨᱚᱱ ᱛᱮ ᱦᱚᱭᱛᱳ ᱚᱱᱟ ᱦᱚᱛᱮᱡ ᱛᱮ ᱵᱟᱝ ᱦᱩᱭᱩᱜᱼᱟ, ᱟᱨ ᱵᱟᱠᱷᱟᱱ ᱞᱟᱭᱤᱵᱷ ᱠᱞᱟᱥ ᱫᱚ ᱫᱤᱱᱟᱹᱢ ᱫᱤᱱ ᱥᱮᱛᱟᱜ 8ᱴᱟ ᱠᱷᱚᱱᱟᱜ ᱮᱛᱚᱦᱚᱵᱚᱜᱼᱟ, ᱦᱮᱸ ᱥᱮ᱾ ᱢᱟ ᱮᱱᱠᱷᱟᱱ ᱛᱚ ᱱᱚᱣᱟ ᱞᱮᱠᱟᱛᱮ ᱛᱮᱦᱮᱧᱟᱜ ᱡᱟᱦᱟᱸ ᱞᱟᱭᱤᱵᱷ ᱠᱞᱟᱥ ᱱᱚᱰᱮ ᱜᱤᱧ ᱢᱩᱪᱟᱹᱫ ᱮᱫᱟ᱾